ᱥᱟᱹᱜᱩᱱ ᱡᱚᱦᱟᱨ, ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧᱟᱜ ᱡᱟᱦᱟᱸ ᱵᱤᱥᱚᱭ ᱠᱟᱱᱟ, ᱱᱚᱣᱟ ᱫᱚ ᱦᱩᱭᱩᱜ ᱠᱟᱱᱟ समाज में सामाजिक और संवैधानिक काम कैसे करें, ᱢᱟᱱᱮ ᱥᱚᱢᱟᱡᱽ ᱨᱮ ᱥᱟᱢᱟᱡᱤᱠ ᱟᱨ ᱥᱚᱝᱵᱤᱫᱷᱟᱱᱤᱠ ᱠᱟᱹᱢᱤ ᱡᱩᱣᱟᱹᱱ ᱠᱚᱲᱟ ᱠᱚ ᱟᱨ ᱡᱩᱣᱟᱹᱱ ᱠᱩᱲᱤ ᱜᱤᱫᱽᱨᱟᱹ ᱠᱚ ᱚᱠᱟ ᱞᱮᱠᱟ ᱠᱚ ᱠᱟᱹᱢᱤᱭᱟ᱾ ᱡᱟᱦᱟᱸ ᱞᱮᱠᱟ ᱟᱵᱚ ᱫᱚ ᱥᱟᱱᱛᱟᱲ ᱥᱚᱢᱟᱡᱽ ᱨᱤᱱ ᱦᱚᱲ ᱠᱟᱱᱟ ᱵᱚᱱ, ᱥᱟᱱᱛᱟᱲ ᱥᱚᱢᱟᱡᱽ ᱨᱤᱱ ᱦᱚᱲ ᱠᱟᱱᱟ ᱵᱚᱱ, ᱮᱱᱠᱷᱟᱱ ᱟᱵᱚᱣᱟᱜ ᱥᱚᱢᱟᱡᱽ ᱨᱮ ᱪᱮᱫ ᱞᱮᱠᱟ ᱟᱵᱚ ᱥᱟᱢᱟᱡᱤᱠ ᱟᱨ ᱥᱚᱝᱵᱤᱫᱷᱟᱱᱤᱠ ᱵᱚᱱ ᱠᱟᱹᱢᱤᱭᱟ, ᱱᱚᱣᱟ ᱵᱟᱰᱟᱭ ᱟᱹᱰᱤ ᱞᱟᱹᱠᱛᱤᱭᱟ᱾ ᱟᱹᱰᱤ ᱦᱚᱲ ᱠᱚ ᱢᱮᱱ ᱜᱮᱭᱟ ᱠᱤ ᱤᱧ ᱫᱚ ᱥᱟᱢᱟᱡᱤᱠ ᱥᱩᱥᱟᱹᱨᱤᱭᱟᱹ ᱠᱟᱹᱱᱟᱹᱧ, ᱫᱚᱨᱚᱫᱤᱭᱟᱹ ᱠᱟᱹᱱᱟᱹᱧ, ᱥᱟᱢᱟᱡᱤᱠ ᱩᱭᱦᱟᱹᱨ ᱠᱟᱛᱮ ᱤᱧ ᱠᱟᱹᱢᱤᱭᱮᱫᱼᱟ, ᱟᱹᱰᱤ ᱦᱚᱲ ᱠᱚ ᱢᱮᱱ ᱜᱮᱭᱟ᱾ ᱢᱮᱱᱠᱷᱟᱱ ᱥᱟᱢᱟᱡᱤᱠ ᱠᱟᱹᱢᱤ ᱨᱮᱱᱟᱜ ᱛᱟᱹᱨᱤᱠᱟ ᱪᱮᱫ ᱠᱟᱱᱟ? ᱟᱨ ᱥᱚᱝᱵᱤᱫᱷᱟᱱᱤᱠ ᱪᱮᱫ ᱞᱮᱠᱟᱢ ᱠᱟᱹᱢᱤᱭᱟ? ᱠᱷᱟᱹᱞᱤ ᱢᱮᱱ ᱜᱤᱰᱤ ᱛᱮ ᱠᱟᱹᱢᱤ ᱜᱟᱱᱚᱜᱼᱟ ᱪᱮ ᱚᱱᱟ ᱨᱮᱱᱟᱜ ᱢᱤᱫᱴᱤᱡ ᱵᱟᱭ ᱯᱨᱚᱥᱮᱥ ᱛᱟᱦᱮᱸ ᱫᱚᱨᱠᱟᱨᱚᱜ ᱠᱟᱱᱟ? ᱡᱟᱦᱟᱸᱭ ᱜᱮ ᱡᱩᱫᱤ ᱥᱟᱢᱟᱡᱤᱠ ᱵᱚᱱ ᱠᱟᱹᱢᱤᱭᱟ, ᱚᱱᱟ ᱨᱮ ᱠᱤᱪᱷᱩ ᱜᱟᱱ ᱟᱹᱞᱤᱧᱟᱜ ᱦᱤᱥᱟᱹᱵ ᱛᱮ ᱟᱹᱞᱤᱧ ᱚᱱᱟ ᱞᱤᱧ ᱯᱚᱭᱮᱱᱴ ᱞᱤᱧ ᱧᱟᱢ ᱟᱠᱟᱜᱼᱟ ᱟᱨ ᱞᱤᱧ ᱯᱟᱸᱡᱟ ᱧᱟᱢ ᱟᱠᱟᱜᱼᱟ ᱟᱨ ᱚᱱᱠᱟ ᱛᱮ ᱟᱹᱞᱤᱧ ᱞᱤᱧ ᱠᱟᱹᱢᱤ ᱟᱹᱜᱩ ᱟᱠᱟᱜᱼᱟ᱾ ᱟᱫᱚ ᱡᱩᱫᱤ ᱟᱯᱮ ᱦᱚᱸ ᱱᱚᱝᱠᱟ ᱯᱮ ᱠᱟᱹᱢᱤᱭᱟ, ᱮᱱᱠᱷᱟᱱ ᱱᱚᱣᱟ ᱨᱮᱱᱟᱜ ᱠᱟᱹᱦᱤ ᱱᱟ ᱠᱟᱹᱦᱤ ᱯᱷᱟᱭᱫᱟ ᱢᱮᱱᱟᱜᱼᱟ ᱟᱨ ᱦᱤᱡᱩᱜ ᱠᱟᱱ ᱫᱤᱱ ᱱᱚᱣᱟ ᱨᱮᱱᱟᱜ ᱵᱮᱥ ᱟᱯᱮ ᱠᱚ ᱢᱮᱥᱮᱡᱽ ᱯᱮ ᱧᱟᱢᱟ᱾ ᱦᱤᱡᱩᱜ ᱠᱟᱱ ᱫᱤᱱ ᱢᱤᱫᱴᱤᱡ ᱠᱞᱤᱭᱟᱨᱚᱜᱼᱟ, ᱵᱷᱤᱡᱚᱱ ᱢᱤᱥᱚᱱ ᱡᱟᱦᱟᱸ ᱜᱮ ᱢᱮᱱᱟᱜᱼᱟ, ᱚᱱᱟ ᱠᱞᱤᱭᱟᱨᱚᱜᱼᱟ᱾ ᱚᱱᱟ ᱠᱷᱟᱹᱛᱤᱨ ᱛᱮ ᱟᱹᱞᱤᱧ ᱞᱤᱧ ᱟᱥᱟᱭᱟ ᱛᱮᱦᱮᱧ ᱡᱟᱦᱟᱸ ᱛᱤᱱᱟᱹᱝ ᱜᱮ ᱢᱮᱱᱟᱜ ᱟᱠᱟᱫ ᱵᱚᱱᱟ, ᱥᱟᱱᱟᱢ ᱠᱚ ᱛᱮᱦᱮᱧᱟᱜ ᱱᱚᱣᱟ ᱡᱩᱢ ᱮᱯᱞᱤᱠᱮᱥᱚᱱ ᱨᱮ ᱡᱟᱦᱟᱸ ᱜᱮᱵᱚᱱ ᱡᱟᱨᱣᱟ ᱧᱟᱯᱟᱢ ᱟᱠᱟᱱ, ᱥᱟᱱᱟᱢ ᱠᱚᱴᱷᱮᱱ ᱟᱹᱞᱤᱧᱟᱜ ᱦᱩᱞ ᱡᱚᱦᱟᱨ ᱠᱟᱛᱮᱫ ᱛᱮᱦᱮᱧᱟᱜ ᱵᱤᱥᱚᱭ ᱨᱮ ᱜᱟᱞᱚᱪ ᱵᱚᱱ ᱮᱦᱚᱵᱟ᱾ ᱟᱨ ᱡᱟᱦᱟᱸᱭᱟᱜ ᱡᱟᱦᱟᱸ ᱜᱮ ᱠᱩᱠᱞᱤ ᱛᱟᱦᱮᱱᱟ, ᱟᱯᱮ ᱠᱩᱠᱞᱤ ᱯᱮ ᱫᱚᱦᱚ ᱫᱟᱲᱮᱭᱟᱜᱼᱟ᱾ ᱞᱮᱠᱤᱱ ᱚᱱᱟ ᱢᱟᱲᱟᱝ ᱨᱮ ᱟᱵᱚ ᱴᱚᱯᱤᱠ ᱵᱷᱤᱛᱤᱨ ᱨᱮ ᱡᱟᱦᱟᱸ ᱜᱮ ᱟᱹᱞᱤᱧ ᱯᱟᱥᱴᱟ ᱥᱮᱫ ᱠᱷᱚᱱ ᱞᱤᱧ ᱞᱟᱹᱭᱟ, ᱚᱱᱟ ᱵᱚᱱ ᱟᱸᱡᱚᱢ ᱢᱟ, ᱴᱷᱤᱠᱟ? ᱟᱨ ᱪᱮᱥᱴᱟᱭᱟᱞᱤᱧ ᱟᱹᱞᱤᱧ ᱯᱟᱥᱴᱟ ᱥᱮᱫ ᱠᱷᱚᱱ ᱠᱚᱢ ᱠᱷᱚᱱ ᱠᱚᱢ ᱥᱚᱢᱚᱭ ᱛᱮ ᱱᱟᱯᱟᱭ ᱛᱮᱞᱤᱧ ᱞᱟᱹᱭ ᱯᱩᱨᱟᱹᱣ ᱟᱯᱮᱭᱟ᱾ ᱟᱨ ᱤᱱᱟᱹ ᱯᱚᱨᱮ ᱯᱷᱤᱨ ᱟᱯᱮ ᱚᱱᱟ ᱡᱤᱱᱤᱥ ᱜᱟᱹᱦᱤᱨ ᱛᱮ ᱟᱨᱚ ᱚᱫᱷᱭᱟᱭᱚᱱ ᱠᱟᱛᱮ ᱟᱹᱞᱤᱧ ᱞᱟᱹᱭ ᱨᱩᱣᱟᱹᱲ ᱟᱹᱞᱤᱧ ᱯᱮ, ᱴᱷᱤᱠᱟ? ᱟᱫᱚ ᱪᱚᱞᱚ, ᱟᱯᱮ ᱴᱷᱮᱱ ᱟᱹᱞᱤᱧ ᱞᱤᱧ ᱟᱥᱟᱭᱟ ᱮᱦᱚᱵ ᱫᱚ ᱠᱤ ᱟᱯᱮ ᱪᱮᱫ, ᱢᱟᱱᱮ, ᱥᱟᱢᱟᱡᱤᱠ ᱟᱨ ᱥᱟᱝᱵᱤᱫᱷᱟᱱᱤᱠ ᱡᱩᱫᱤ ᱠᱟᱹᱢᱤ ᱨᱮᱱᱟᱝ ᱢᱮᱱᱟᱜᱼᱟ, ᱮᱱᱠᱷᱟᱱ ᱚᱠᱟ ᱞᱮᱠᱟ ᱠᱟᱹᱢᱤ ᱯᱮ ᱮᱦᱚᱵᱟ ᱟᱨ ᱪᱮᱫ ᱞᱮᱠᱟ ᱯᱮ ᱮᱦᱚᱵᱟ? ᱡᱟᱦᱟᱸᱭ ᱜᱮ ᱢᱤᱫ ᱵᱟᱨ ᱦᱚᱲ ᱡᱩᱫᱤ ᱯᱮ ᱵᱟᱲᱟᱭᱟ, ᱮᱱᱠᱷᱟᱱ ᱞᱟᱹᱭ ᱛᱟᱵᱚᱱ ᱯᱮ ᱱᱚᱰᱮ, ᱞᱟᱹᱭ ᱛᱟᱵᱚᱱ ᱯᱮ, ᱛᱟᱠᱤ ᱟᱵᱚ ᱵᱚᱱ ᱟᱸᱡᱚᱢᱟ᱾ ᱟᱨ ᱯᱷᱤᱨ ᱟᱹᱞᱤᱧ ᱢᱟ ᱱᱟᱦᱟᱜ ᱞᱤᱧ ᱞᱟᱹᱭ ᱜᱮᱭᱟ, ᱟᱫᱚ 5-10 ᱢᱤᱱᱤᱴ ᱟᱹᱞᱤᱧ ᱥᱚᱢᱚᱭ ᱟᱯᱮ ᱞᱤᱧ ᱮᱢᱟ ᱯᱮ ᱠᱟᱱᱟ᱾ ᱡᱩᱫᱤ ᱟᱯᱮ ᱴᱷᱮᱱ ᱡᱟᱦᱟᱱᱟᱜ ᱚᱱᱠᱟᱱᱟᱜ ᱵᱤᱪᱟᱹᱨ ᱠᱚ ᱢᱮᱱᱟᱜᱼᱟ, ᱠᱟᱹᱢᱤ ᱨᱮᱱᱟᱝ ᱦᱚᱨ ᱠᱚ ᱢᱮᱱᱟᱜᱼᱟ, ᱰᱟᱦᱟᱨ ᱠᱚ ᱢᱮᱱᱟᱜᱼᱟ, ᱥᱟᱢᱟᱡᱤᱠ ᱟᱨ ᱥᱟᱝᱵᱤᱫᱷᱟᱱᱤᱠ ᱥᱚᱢᱟᱡᱽ ᱨᱮ ᱪᱮᱫ ᱞᱮᱠᱟ ᱵᱚᱱ ᱠᱟᱹᱢᱤᱭᱟ, ᱱᱚᱣᱟ ᱨᱮᱱᱟᱝ ᱡᱩᱫᱤ ᱢᱮᱱᱟᱜᱼᱟ, ᱮᱱᱠᱷᱟᱱ ᱟᱯᱮ ᱯᱮ ᱞᱟᱹᱭ ᱥᱚᱫᱚᱨ ᱫᱟᱲᱮᱭᱟᱜᱼᱟ᱾ ᱢᱟᱥᱮ ᱡᱩᱫᱤ ᱡᱟᱦᱟᱸᱭ ᱠᱚ ᱢᱮᱱᱟᱜ ᱯᱮᱭᱟ, ᱮᱱᱠᱷᱟᱱ ᱟᱱᱢᱤᱭᱩᱴ ᱯᱮ ᱟᱨ ᱛᱟᱵᱚᱱ ᱞᱟᱹᱭ ᱮᱦᱚᱵ ᱯᱮ᱾ ᱦᱮᱸ, ᱡᱚᱦᱟᱨ ᱫᱟᱫᱟ᱾ ᱡᱚᱦᱟᱨ ᱜᱮ, ᱡᱚᱦᱟᱨ ᱜᱮ᱾ ᱦᱮᱞᱳ᱾ ᱦᱮᱸ, ᱢᱟᱥᱮ᱾ ᱛᱚ ᱤᱧ ᱯᱟᱦᱴᱟ ᱠᱷᱚᱱᱤᱧ ᱢᱮᱱ ᱠᱟᱱᱟ, ᱟᱵᱚ ᱡᱩᱫᱤ ᱟᱵᱚ ᱥᱚᱢᱟᱡᱽ ᱢᱟᱲᱟᱝ ᱠᱷᱚᱱ ᱵᱚ ᱞᱟᱦᱟᱭᱟ, ᱪᱮ ᱵᱚ ᱤᱫᱤᱭᱟ, ᱛᱚ ᱚᱱᱟ ᱨᱮᱭᱟᱜ ᱟᱹᱞᱤᱧᱟᱜ ᱢᱮᱱ ᱞᱮᱠᱟᱛᱮ ᱫᱚ, ᱟᱹᱞᱤᱧ ᱫᱚ ᱟᱵᱚ ᱡᱟᱦᱟᱸ ᱱᱤᱛᱚᱜ ᱟᱹᱛᱩ ᱫᱤᱥᱚᱢ ᱨᱮᱱ ᱦᱚᱲ ᱠᱟᱱ ᱜᱮᱭᱟ ᱵᱚ ᱡᱚᱛᱚ ᱜᱮ, ᱛᱚ ᱟᱜᱟᱨ ᱥᱚᱢᱟᱡᱽ ᱵᱚ ᱢᱟᱲᱟᱝ ᱠᱷᱚᱱ ᱵᱚ ᱞᱟᱦᱟᱭᱟ, ᱛᱚ ᱟᱹᱞᱤᱧᱟᱜ ᱫᱚ ᱩᱫᱽᱫᱮᱥ ᱠᱟᱱᱟ ᱟᱹᱛᱩ ᱫᱤᱥᱚᱢ ᱜᱮ᱾ ᱟᱹᱛᱩ ᱫᱤᱥᱚᱢ ᱟᱜᱟᱨ ᱵᱚ ᱢᱚᱡᱽᱵᱩᱛᱮᱭᱟ, ᱥᱚᱢᱟᱡᱽ ᱨᱮᱭᱟᱜ ᱵᱚ ᱠᱮᱴᱮᱡᱟ, ᱮᱱᱠᱷᱟᱱ ᱢᱟ ᱡᱚᱛᱚ ᱢᱚᱛᱞᱚᱵ ᱟᱵᱚ ᱟᱹᱛᱩ ᱵᱚ ᱠᱮᱴᱮᱡᱟ, ᱛᱟᱨᱯᱚᱨᱮ ᱟᱵᱚ ᱢᱟᱣᱡᱟ, ᱚᱱᱠᱟ ᱚᱱᱠᱟ ᱛᱮᱵᱚ ᱠᱮᱴᱮᱡ ᱞᱮᱠᱷᱟᱱ ᱜᱮ ᱟᱵᱚ ᱡᱟᱦᱟᱸ ᱟᱹᱫᱤᱵᱟᱹᱥᱤ ᱠᱚ ᱢᱮᱱᱟᱜ ᱵᱚᱣᱟ, ᱩᱱᱠᱩ ᱡᱚᱛᱚ ᱵᱚ ᱞᱚᱠᱥᱢᱚᱱ, ᱪᱚᱞᱚ, ᱟᱹᱰᱤ ᱟᱹᱰᱤ ᱥᱟᱨᱦᱟᱣ᱾ ᱟᱹᱛᱩ ᱫᱚ ᱚᱠᱟ ᱞᱮᱠᱟ ᱛᱮᱵᱚᱱ ᱠᱮᱴᱮᱡᱟ? ᱟᱹᱛᱩ ᱫᱚ ᱢᱮᱱ ᱫᱚ ᱚᱱᱟ ᱠᱟᱱᱟ, ᱟᱵᱚ ᱢᱟᱹᱡᱷᱤ ᱠᱚ ᱢᱮᱱᱟᱜ ᱠᱚᱣᱟ, ᱢᱩᱸᱰᱷᱟᱹ ᱠᱚ ᱢᱮᱱᱟᱜ ᱠᱚᱣᱟ, ᱩᱱᱠᱩ ᱥᱟᱞᱟᱜ ᱢᱟᱱᱮ ᱟᱵᱚ ᱥᱟᱢᱟᱡᱤᱠ ᱨᱮᱭᱟᱜ ᱵᱮᱵᱟᱹᱲᱤᱡ ᱠᱟᱹᱢᱤ ᱠᱚ ᱦᱩᱭᱩᱜ ᱠᱟᱱᱟ, ᱚᱱᱟ ᱠᱚ ᱟᱵᱚ ᱵᱚ ᱢᱟᱱᱮ ᱫᱩᱲᱩᱵ ᱠᱟᱛᱮ, ᱢᱟᱱᱮ ᱜᱨᱟᱢ ᱥᱚᱵᱷᱟ, ᱟᱹᱛᱩ ᱫᱩᱲᱩᱵ ᱠᱚ, ᱫᱩᱲᱩᱵ ᱠᱟᱛᱮ ᱡᱟᱦᱟᱸ ᱜᱮ ᱭᱩᱣᱟ ᱠᱚ ᱢᱮᱱᱟᱜ ᱠᱚᱣᱟ ᱟᱨ ᱭᱩᱣᱛᱤ ᱠᱚ ᱢᱮᱱᱟᱜ ᱠᱚᱣᱟ, ᱦᱟᱲᱟᱢ ᱠᱚ ᱢᱮᱱᱟᱜ ᱠᱚᱣᱟ, ᱩᱱᱠᱩ ᱴᱷᱮᱱ ᱥᱟᱢᱟᱡᱤᱠ ᱨᱮᱭᱟᱜ ᱵᱤᱪᱟᱨ ᱵᱚ, ᱟᱜᱟᱨ ᱵᱚ ᱚᱱᱟ ᱠᱚ ᱫᱚᱦᱚᱭᱟ ᱚᱸᱰᱮ ᱫᱚ ᱟᱵᱚ ᱢᱟᱱᱮ ᱚᱱᱟ ᱤᱭᱟᱹ ᱠᱟᱛᱮ ᱟᱵᱚ ᱵᱚ ᱠᱮᱴᱮᱡᱟ, ᱚᱱᱮ ᱚᱱᱠᱟ ᱤᱧᱟᱹᱜ ᱵᱤᱪᱟᱨ ᱫᱚ ᱠᱟᱱᱟ᱾ ᱪᱚᱞᱚ, ᱟᱹᱰᱤ ᱡᱚᱵᱚᱨᱡᱚᱥᱛ᱾ ᱟᱹᱰᱤ ᱟᱹᱰᱤ ᱥᱟᱨᱦᱟᱣ ᱞᱚᱠᱥᱢᱚᱱ ᱵᱚᱭᱦᱟ, ᱟᱹᱰᱤ ᱱᱟᱯᱟᱭ᱾ ᱟᱨᱚ ᱢᱟᱥᱮ ᱡᱟᱦᱟᱸᱭ ᱠᱚ ᱢᱮᱱᱟᱜ ᱵᱚᱱᱟ, ᱡᱟᱦᱟᱸᱭ ᱠᱚ ᱚᱱᱠᱟ ᱡᱩᱫᱤ ᱵᱚᱱ ᱞᱟᱹᱭ ᱥᱟᱱᱟᱭᱮᱫ ᱵᱚᱱᱟ, ᱡᱟᱦᱟᱸᱭ ᱠᱷᱚᱱ ᱟᱭᱰᱤᱭᱟ ᱮᱱᱰ ᱟᱭᱰᱤᱭᱳᱞᱚᱡᱤ ᱱᱚᱣᱟ ᱫᱚᱵᱚᱱ ᱢᱮᱛᱟᱜᱼᱟ, ᱥᱚᱢᱟᱡᱽ ᱨᱮ ᱠᱟᱹᱢᱤ ᱞᱟᱹᱜᱤᱫ ᱟᱭᱰᱤᱭᱟ ᱡᱩᱫᱤ ᱟᱯᱮ ᱴᱷᱮᱱ ᱢᱮᱱᱟᱜᱼᱟ, ᱟᱯᱮ ᱯᱮ ᱞᱟᱹᱭ ᱫᱟᱲᱮᱭᱟᱜᱼᱟ᱾ ᱦᱮᱸ, ᱵᱟᱹᱵᱩ ᱪᱟᱸᱫ, ᱢᱮᱱ ᱵᱤᱱ᱾ ᱪᱮᱫᱟᱜ ᱠᱤ ᱚᱠᱛᱚ ᱠᱚᱢ ᱜᱮᱭᱟ, ᱟᱫᱚ ᱚᱱᱟ ᱛᱮᱞᱤᱧ ᱞᱟᱹᱭᱟ ᱠᱤ ᱢᱟ ᱡᱟᱦᱟᱸ ᱛᱤᱱᱟᱹᱜ ᱥᱚᱸᱜᱮ ᱵᱚᱱ ᱞᱟᱹᱭ ᱫᱟᱲᱮᱭᱟᱜᱼᱟ, ᱩᱱᱟᱹᱜ ᱵᱮᱥᱚᱜᱚᱜᱼᱟ᱾ ᱥᱚᱢᱟᱡᱽ ᱨᱮ ᱪᱮᱫ ᱞᱮᱠᱟ ᱵᱚᱱ ᱠᱟᱹᱢᱤᱭᱟ? ᱥᱚᱢᱟᱡᱽ ᱵᱷᱤᱛᱤᱨ ᱨᱮ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱞᱮᱠᱟ ᱠᱚ ᱠᱟᱹᱢᱤ ᱛᱮ ᱥᱚᱢᱟᱡᱽ ᱥᱟᱶᱛᱟ ᱠᱚ ᱞᱟᱦᱟᱭᱟᱠᱚ, ᱪᱮ ᱵᱟᱝ ᱥᱚᱢᱟᱡᱽ ᱥᱟᱶᱛᱟ ᱨᱮ ᱢᱤᱫᱴᱤᱡ ᱱᱟᱣᱟ ᱡᱤᱱᱤᱥ ᱪᱮ, ᱢᱟᱱᱮ ᱥᱟᱢᱟᱡᱤᱠ ᱟᱨ ᱥᱟᱢᱵᱤᱫᱷᱟᱱᱤᱠ, ᱥᱟᱢᱟᱡᱤᱠ ᱫᱚ ᱪᱮᱫ ᱪᱮᱫ ᱠᱚ ᱟᱨ ᱥᱟᱢᱵᱤᱫᱷᱟᱱᱤᱠ ᱫᱚ ᱪᱮᱫ ᱪᱮᱫ ᱠᱚᱵᱚᱱ ᱠᱟᱹᱢᱤ ᱫᱟᱲᱮᱭᱟᱜᱼᱟ? ᱡᱩᱫᱤ ᱟᱯᱮ ᱯᱮ ᱞᱟᱹᱭ ᱫᱟᱲᱮᱭᱟᱜ ᱠᱷᱟᱱ ᱡᱟᱦᱟᱸᱭ ᱠᱚ, ᱮᱱᱠᱷᱟᱱ ᱞᱟᱹᱭ ᱵᱩᱴᱟᱹ ᱵᱩᱴᱤ ᱨᱮᱱᱟᱝ ᱵᱚᱱ ᱪᱮᱥᱴᱟᱭᱟ᱾ ᱢᱟᱥᱮ᱾ ᱡᱮᱛᱮ ᱦᱚᱲ ᱜᱮ ᱨᱚᱲ ᱨᱮᱱᱟᱝ ᱫᱟᱣ ᱫᱚ ᱢᱮᱱᱟᱜᱼᱟ, ᱚᱠᱚᱭ ᱦᱚᱸ ᱢᱟᱱᱟ ᱫᱚ ᱵᱟᱹᱱᱩᱜ ᱟᱹᱱᱤᱡ᱾ ᱢᱟ ᱛᱟᱵᱚᱱ, ᱟᱞᱚᱯᱮ ᱞᱟᱡᱟᱣ ᱵᱚᱛᱚᱨᱚᱜᱼᱟ᱾ ᱱᱚᱣᱟ ᱯᱞᱮᱴᱯᱷᱚᱨᱢ ᱠᱟᱱᱟ, ᱟᱹᱰᱤ ᱢᱟᱨᱟᱝ ᱯᱞᱮᱴᱯᱷᱚᱨᱢ ᱠᱟᱱᱟ᱾ ᱱᱚᱣᱟ ᱱᱟᱦᱟᱜ, ᱱᱚᱣᱟ ᱵᱷᱤᱰᱤᱭᱳ ᱫᱚ ᱱᱟᱦᱟᱜ ᱤᱭᱩᱴᱤᱭᱩᱵ ᱨᱮᱵᱚᱱ ᱰᱟᱞᱟᱣᱟ᱾ ᱟᱹᱰᱤ ᱦᱚᱲᱟᱜ ᱚᱱᱟ ᱰᱤᱢᱟᱱᱰ ᱛᱟᱦᱮᱸᱜᱼᱟ, ᱛᱮᱦᱮᱧᱟᱜ ᱵᱷᱤᱰᱤᱭᱳ ᱫᱚ ᱩᱱᱠᱩ ᱠᱚ ᱤᱭᱩᱴᱤᱭᱩᱵ ᱨᱮᱠᱚ ᱧᱟᱢ ᱠᱟᱱᱟ ᱠᱤ ᱫᱟᱫᱟ, ᱥᱚᱢᱟᱡᱽ ᱨᱮ ᱱᱟᱣᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱞᱮᱠᱟ ᱞᱮ ᱠᱟᱹᱢᱤᱭᱟ ᱟᱨ ᱪᱮᱫ ᱪᱮᱫ ᱞᱮ ᱠᱟᱹᱢᱤᱭᱟ, ᱚᱱᱟ ᱠᱚ ᱢᱮᱱᱮᱫᱼᱟ ᱠᱚ ᱠᱚᱢ ᱥᱮ ᱠᱚᱢ ᱟᱞᱮ ᱵᱷᱤᱰᱤᱭᱳ ᱢᱟᱫᱽᱫᱷᱚᱢ ᱛᱮ ᱟᱸᱡᱚᱢ ᱥᱟᱱᱟᱭᱮᱫ ᱞᱮ ᱛᱟᱦᱮᱸᱫ᱾ ᱤᱧ ᱢᱮᱱ, ᱴᱷᱤᱠ ᱜᱮᱭᱟ, ᱚᱱᱟ ᱤᱫᱤ ᱠᱟᱛᱮ ᱵᱚᱱ ᱜᱟᱞᱢᱟᱨᱟᱜᱼᱟ, ᱪᱮᱫ ᱪᱮᱫ ᱵᱚᱱ ᱠᱟᱹᱢᱤᱭᱟ, ᱚᱠᱟ ᱫᱚ ᱥᱟᱢᱵᱤᱫᱷᱟᱱᱤᱠ, ᱚᱠᱟ ᱫᱚ ᱥᱟᱢᱟᱡᱤᱠ, ᱪᱮᱫ ᱞᱮᱠᱟ ᱵᱚᱱ ᱠᱟᱹᱢᱤᱭᱟ᱾ ᱟᱫᱚ ᱡᱩᱫᱤ ᱡᱟᱦᱟᱸᱭ ᱠᱚᱴᱷᱮᱱ ᱟᱭᱰᱤᱭᱟ ᱢᱮᱱᱟᱜᱼᱟ, ᱨᱚᱲ ᱫᱟᱲᱮᱭᱟᱜᱼᱟ ᱵᱚᱱ᱾ ᱡᱟᱦᱟᱸ ᱞᱮᱠᱟ ᱞᱚᱠᱥᱢᱚᱱ ᱦᱮᱢᱵᱨᱚᱢ ᱜᱚᱢᱠᱮ ᱛᱟᱹᱠᱤᱱ ᱠᱤᱱ ᱨᱚᱲ ᱠᱮᱜᱼᱟ ᱠᱤ ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱵᱮᱵᱚᱥᱛᱷᱟ ᱨᱮᱱ ᱦᱟᱲᱟᱢ ᱦᱟᱯᱲᱟᱢ ᱠᱚᱴᱷᱮᱱ ᱠᱩᱞᱤ ᱵᱩᱡᱷᱟᱹᱣ ᱠᱟᱛᱮᱫ ᱜᱮ ᱢᱟᱲᱟᱝ ᱥᱮᱫ ᱡᱟᱦᱟᱱᱟᱜ ᱵᱚᱱ ᱠᱟᱹᱢᱤᱭᱟ᱾ ᱟᱫᱚ ᱪᱮᱫ ᱠᱚᱵᱚᱱ ᱠᱩᱞᱤ ᱠᱚᱣᱟ, ᱚᱱᱟ ᱦᱚᱸ ᱵᱟᱭ ᱞᱟᱹᱭ ᱞᱮᱫᱟ᱾ ᱯᱷᱮᱨ ᱩᱱᱤ ᱦᱚᱸ ᱟᱹᱰᱤ ᱡᱚᱵᱚᱨᱡᱚᱥᱛ ᱮ ᱥᱮᱴᱮᱨ ᱞᱮᱱ ᱜᱮᱭᱟ᱾ ᱟᱨ 3 ᱢᱤᱱᱤᱴ ᱢᱮᱱᱟᱜᱼᱟ ᱟᱯᱮ ᱴᱷᱮᱱ, ᱤᱥᱠᱮ ᱵᱟᱫ ᱫᱚ ᱯᱷᱤᱨ ᱟᱹᱞᱤᱧ ᱜᱮ ᱱᱟᱦᱟᱜ ᱨᱚᱲ ᱞᱤᱧ ᱮᱦᱚᱵᱟ᱾ ᱛᱚ ᱚᱱᱟ ᱢᱟᱲᱟᱝ ᱨᱮ ᱡᱩᱫᱤ ᱡᱟᱦᱟᱸᱭ ᱠᱚ ᱟᱯᱮ ᱨᱚᱲ ᱥᱟᱱᱟᱭᱮᱫ ᱯᱮᱭᱟ ᱛᱟᱵᱚᱱ, ᱨᱚᱲ ᱟᱯᱮ᱾ ᱟᱨ ᱤᱥᱠᱮ ᱵᱟᱫ ᱡᱟᱦᱟᱸᱭ ᱠᱚᱴᱷᱮᱱ ᱠᱚᱯᱤ ᱠᱤᱛᱟᱹᱵ ᱵᱟᱹᱱᱩᱜ ᱮᱱᱠᱷᱟᱱ ᱫᱚ ᱠᱚᱯᱤ ᱠᱤᱛᱟᱹᱵ ᱟᱹᱜᱩ ᱡᱩᱛ ᱠᱟᱜ ᱯᱮ, ᱴᱷᱤᱠᱟ? ᱠᱚᱯᱤ ᱠᱤᱛᱟᱹᱵ ᱟᱹᱜᱩ ᱠᱟᱜ ᱯᱮ᱾ ᱛᱮᱦᱮᱧᱟᱜ ᱥᱮᱥᱚᱱ ᱫᱚ ᱟᱹᱰᱤ ᱤᱢᱯᱚᱨᱴᱮᱱᱴ ᱜᱮᱭᱟ ᱟᱨ ᱟᱹᱰᱤ ᱡᱟᱹᱨᱩᱨᱤ ᱜᱮᱭᱟ᱾ ᱥᱚᱢᱟᱡᱽ ᱨᱮ ᱥᱟᱢᱵᱤᱫᱷᱟᱱᱤᱠ ᱟᱨ ᱥᱟᱢᱟᱡᱤᱠ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱞᱮᱠᱟ ᱠᱚ ᱠᱟᱹᱢᱤᱭᱟ, ᱡᱟᱦᱟᱸᱛᱮ ᱢᱟᱹᱡᱷᱤ ᱠᱚ, ᱯᱟᱨᱜᱟᱱᱟ ᱠᱚ, ᱪᱮ ᱟᱨᱚ ᱡᱟᱦᱟᱸ ᱜᱮ ᱟᱵᱚᱣᱟᱜ ᱵᱮᱵᱚᱥᱛᱷᱟ ᱢᱮᱱᱟᱜ ᱟᱠᱟᱫᱟ, ᱱᱚᱣᱟ ᱦᱚᱸ ᱵᱟ ᱦᱤᱨᱤᱡ ᱯᱟᱹᱥᱤᱨᱚᱜᱼᱟ ᱟᱨ ᱟᱨᱚ ᱠᱮᱴᱮᱡᱚᱜᱼᱟ᱾ ᱦᱮᱸ, ᱫᱮᱵᱤᱞᱟᱞ ᱥᱚᱨᱮᱱ ᱜᱚᱢᱠᱮ ᱢᱮᱱᱮᱫᱼᱟ, ᱡᱟᱦᱟᱱᱟᱜ ᱢᱮᱱ ᱥᱟᱱᱟᱭᱮᱫ ᱵᱤᱱᱟ? ᱟᱨ 2 ᱢᱤᱱᱤᱴ ᱢᱮᱱᱟᱜᱼᱟ, ᱡᱩᱫᱤ ᱟᱯᱮ ᱡᱟᱦᱟᱸᱭ ᱠᱚ ᱨᱚᱲ ᱥᱟᱱᱟᱭᱮᱫ ᱯᱮᱭᱟ, ᱤᱱᱟᱹ ᱯᱚᱨᱮ ᱫᱚ ᱟᱹᱞᱤᱧ ᱞᱤᱧ ᱮᱦᱚᱵᱟ ᱱᱟᱦᱟᱜ᱾ ᱡᱩᱫᱤ ᱟᱯᱮᱭᱟᱜ ᱡᱟᱦᱟᱱᱟᱜ ᱢᱮᱱ ᱨᱮᱱᱟᱜ ᱢᱮᱱᱟᱜᱼᱟ, ᱛᱚ ᱨᱚᱲ ᱯᱮ ᱛᱟᱵᱚᱱ᱾ ᱡᱟᱦᱟᱸᱭ ᱡᱟᱦᱟᱸ ᱞᱮᱠᱟ ᱜᱮ ᱟᱭᱰᱤᱭᱟᱥ ᱮᱱᱰ ᱟᱭᱰᱤᱭᱳᱞᱚᱡᱤ ᱢᱮᱱᱟᱜᱼᱟ, ᱟᱯᱮ ᱯᱮ ᱵᱟᱲᱟᱭᱟ ᱱᱚᱝᱠᱟ ᱦᱩᱭᱩᱜ ᱫᱚᱨᱠᱟᱨ, ᱦᱟᱱᱠᱟ ᱦᱩᱭᱩᱜ ᱫᱚᱨᱠᱟᱨ, ᱚᱱᱟ ᱟᱯᱮ ᱞᱟᱹᱭ ᱯᱮ᱾ ᱢᱟᱥᱮ ᱥᱚᱢᱟᱡᱽ ᱥᱩᱥᱟᱹᱨᱤᱭᱟᱹ ᱠᱚ ᱛᱟᱵᱚᱱ, ᱚᱠᱚᱭ ᱠᱚ ᱥᱚᱢᱟᱡᱽ ᱥᱩᱥᱟᱹᱨᱤᱭᱟᱹ ᱠᱟᱱᱟ ᱯᱮ, ᱫᱚᱨᱚᱫᱤᱭᱟᱹ ᱠᱟᱱᱟ ᱯᱮ, ᱪᱮᱫ ᱞᱮᱠᱟ ᱵᱚᱱ ᱠᱟᱹᱢᱤᱭᱟ ᱥᱚᱢᱟᱡᱽ ᱨᱮ? ᱥᱚᱢᱟᱡᱽ ᱢᱟ ᱡᱮᱛᱮ ᱦᱚᱲᱟᱜ ᱠᱟᱱᱟ, ᱪᱮᱫ ᱞᱮᱠᱟ ᱵᱚᱱ ᱠᱟᱹᱢᱤᱭᱟ? ᱚᱠᱚᱭ ᱠᱚᱯᱮ ᱩᱭᱦᱟᱹᱨ ᱥᱮᱴᱮᱨ ᱫᱟᱲᱮᱭᱟᱜ ᱠᱟᱱᱟ ᱠᱷᱟᱱ ᱞᱟᱹᱭ ᱯᱮ ᱛᱟᱵᱚᱱ᱾ ᱦᱮᱸ, ᱚᱢᱤᱛ ᱜᱚᱢᱠᱮ, ᱢᱮᱱ ᱵᱤᱱ᱾ ᱦᱮᱞᱳ᱾ ᱢᱮᱱ ᱵᱤᱱ, ᱢᱮᱱ ᱵᱤᱱ᱾ ᱥᱟᱱᱟᱢ ᱠᱚ ᱡᱚᱦᱟᱨ ᱜᱮ᱾ ᱟᱹᱞᱤᱧ ᱦᱟᱸᱜ ᱞᱤᱧ ᱢᱮᱱ ᱧᱚᱜᱮᱜᱼᱟ ᱱᱚᱣᱟ ᱵᱟᱨᱮ ᱠᱚᱛᱮ ᱠᱟᱹᱡ᱾ ᱟᱨ ᱱᱚᱣᱟ ᱞᱮᱠᱟᱛᱮ ᱠᱟᱹᱢᱤ ᱦᱚᱨᱟ ᱫᱚ ᱟᱹᱞᱤᱧᱟᱜ ᱩᱭᱦᱟᱹᱨ ᱫᱚ, ᱡᱟᱦᱟᱸ ᱟᱵᱚ ᱥᱚᱢᱟᱡᱽ ᱨᱮ ᱛᱟᱵᱚᱱ ᱡᱟᱦᱟᱸ ᱢᱮᱱᱟᱜᱼᱟ ᱟᱵᱚᱣᱟᱜ ᱯᱚᱨᱚᱢᱯᱚᱨᱟ, ᱡᱟᱦᱟᱸ ᱢᱟᱹᱡᱷᱤ ᱵᱮᱵᱚᱥᱛᱷᱟ, ᱢᱟᱱᱮ ᱥᱮᱫᱟᱭ ᱠᱷᱚᱱ ᱡᱟᱦᱟᱸ ᱨᱩᱰᱷᱤ ᱯᱨᱚᱛᱷᱟ, ᱡᱟᱦᱟᱸ ᱟᱫᱚ ᱟᱵᱚ ᱡᱟᱦᱟᱸ ᱟᱹᱫᱤᱵᱟᱹᱥᱤᱭᱟᱹᱛ ᱡᱟᱦᱟᱸ ᱯᱨᱟᱠᱨᱤᱛᱤᱠ ᱥᱚᱢᱵᱚᱱᱫᱷᱤᱛ ᱡᱟᱦᱟᱸ ᱛᱤᱱᱟᱹᱜ ᱡᱩᱲᱟᱹᱣ ᱢᱮᱱᱟᱜ ᱵᱚᱱᱟ ᱥᱮᱫᱟᱭ ᱠᱷᱚᱱᱟᱜ, ᱢᱟᱱᱮ ᱢᱩᱞᱵᱟᱥᱤ ᱠᱷᱚᱱᱟᱜ, ᱟᱵᱚ ᱫᱚ ᱫᱷᱟᱨᱟᱛᱟᱞ ᱠᱷᱚᱱ ᱜᱮ ᱡᱚᱛᱚᱱᱟᱜ ᱚᱸᱰᱮ ᱜᱮ ᱛᱟᱵᱚᱱ ᱯᱩᱨᱩᱵ ᱦᱚᱸ, ᱢᱟᱨᱟᱝ ᱯᱩᱨᱩᱵ ᱫᱚ ᱟᱹᱛᱩ ᱴᱚᱞᱟ ᱨᱮᱜᱮ, ᱡᱩᱢᱤᱫ ᱫᱟᱲᱮ ᱜᱮ, ᱟᱨ ᱚᱸᱰᱮ ᱠᱷᱚᱱᱟᱜ ᱜᱮ ᱟᱵᱚ ᱡᱟᱦᱟᱸ ᱛᱤᱱᱟᱹᱜ ᱥᱚᱝᱵᱤᱫᱷᱟᱱᱤᱠ ᱚᱫᱷᱤᱠᱟᱨ ᱦᱚᱸᱵᱚᱱ ᱧᱟᱢ ᱟᱠᱟᱫᱼᱟ, ᱚᱱᱟ ᱠᱚ ᱢᱟᱱᱮ ᱟᱵᱚ ᱡᱟᱹᱢᱤᱱᱤ ᱥᱛᱚᱨ ᱠᱷᱚᱱ ᱜᱮ ᱢᱟᱱᱮ ᱡᱚᱴᱟᱣ ᱠᱟᱛᱮ, ᱯᱩᱨᱩᱵ ᱠᱚ ᱡᱚᱴᱟᱣ ᱠᱟᱛᱮ ᱟᱨ ᱵᱮᱥ ᱟᱨ ᱵᱟᱹᱲᱤᱡ ᱵᱤᱪᱟᱹᱨ ᱟᱪᱟᱨ ᱠᱟᱛᱮ ᱜᱮ ᱟᱵᱚᱣᱟᱜ ᱡᱟᱦᱟᱸ ᱥᱤᱥᱴᱮᱢ ᱵᱮᱱᱟᱣ ᱟᱠᱟᱱᱟ ᱢᱟᱹᱡᱷᱤ ᱵᱮᱵᱚᱥᱛᱷᱟ ᱨᱮ, ᱡᱟᱦᱟᱸ ᱛᱤᱱᱟᱹᱜ ᱛᱟᱵᱚᱱ ᱢᱟᱹᱡᱷᱤ ᱵᱮᱵᱚᱥᱛᱷᱟ ᱨᱮ ᱢᱮᱱᱟᱜᱼᱟ, ᱩᱱᱠᱩ ᱠᱚ ᱦᱚᱲ ᱢᱟᱫᱽᱫᱷᱚᱢ ᱛᱮᱜᱮ ᱟᱵᱚ ᱠᱚ ᱱᱚᱣᱟ ᱡᱤᱱᱤᱥ ᱫᱚ ᱦᱩᱱᱟᱹᱝ ᱠᱟᱹᱢᱤ ᱨᱮᱱᱟᱜ ᱞᱟᱹᱠᱛᱤ ᱠᱟᱱᱟ᱾ ᱟᱨ ᱠᱟᱹᱢᱤᱭᱟᱵᱚᱱ, ᱟᱨ ᱢᱟᱲᱟᱝ ᱥᱮᱫ ᱦᱚᱸ ᱡᱟᱦᱟᱸ ᱛᱤᱱᱟᱹᱜ ᱟᱵᱚ ᱥᱚᱝᱵᱤᱫᱷᱟᱱᱤᱠ ᱚᱫᱷᱤᱠᱟᱨ ᱡᱟᱦᱟᱸ ᱛᱤᱱᱟᱹᱜ ᱚᱞ ᱛᱚᱞ ᱨᱮ ᱢᱮᱱᱟᱜᱼᱟ, ᱚᱱᱟ ᱠᱚ ᱚᱱᱩᱨᱩᱯ ᱛᱮᱜᱮ ᱵᱚᱱ ᱠᱟᱹᱢᱤ ᱢᱟ ᱦᱩᱱᱟᱹᱝ᱾ ᱟᱨ ᱱᱚᱣᱟ ᱨᱮ ᱡᱟᱦᱟᱸ ᱛᱤᱱᱟᱹᱜ ᱞᱟᱹᱠᱛᱤ ᱟᱵᱚᱱ ᱠᱩᱲᱤ ᱠᱚᱲᱟ ᱟᱨ ᱥᱟᱶᱛᱮ ᱟᱹᱛᱩ ᱴᱚᱞᱟ ᱨᱮ ᱡᱟᱦᱟᱸ ᱛᱤᱱᱟᱹᱜ ᱛᱟᱵᱚᱱ ᱥᱤᱥᱴᱮᱢ ᱢᱮᱱᱟᱜᱼᱟ, ᱢᱟᱹᱡᱷᱤ ᱠᱚ, ᱡᱚᱜᱽ ᱢᱟᱹᱡᱷᱤ ᱠᱚ, ᱜᱚᱰᱮᱛ ᱠᱚ, ᱯᱟᱨᱟᱱᱤᱠ ᱠᱚ, ᱟᱨ ᱥᱟᱶᱛᱮ ᱟᱵᱚ ᱟᱹᱛᱩ ᱴᱚᱞᱟ ᱵᱷᱚᱫᱨᱟᱱ ᱠᱚ ᱛᱟᱵᱚᱱ, ᱡᱚᱛᱚ ᱜᱮ ᱱᱚᱣᱟ ᱨᱮ ᱵᱤᱪᱟᱹᱨ ᱨᱮᱱᱟᱜ ᱦᱚᱠ ᱫᱚ ᱫᱚᱨᱠᱟᱨ ᱠᱟᱱᱟ, ᱠᱩᱲᱤ ᱠᱚᱲᱟ ᱛᱮ᱾ ᱟᱨ ᱪᱮᱫ ᱠᱟᱱᱟ ᱥᱟᱹᱦᱨᱤ ᱡᱤᱱᱤᱥ, ᱚᱱᱟᱨᱮ ᱪᱮᱫ ᱯᱨᱩᱯᱷ ᱢᱮᱱᱟᱜᱼᱟ, ᱚᱱᱟᱨᱮ ᱞᱮᱠᱷᱟ ᱡᱚᱠᱷᱟ ᱠᱟᱛᱮ ᱜᱮ ᱢᱟᱲᱟᱝ ᱥᱮᱫ ᱵᱚᱱ ᱛᱟᱲᱟᱢᱟ, ᱦᱮᱸ ᱥᱮ᱾ ᱟᱨ ᱡᱟᱦᱟᱱᱟᱜ ᱟᱵᱚ ᱚᱫᱷᱤᱠᱟᱨ ᱥᱚᱨᱠᱟᱨ ᱯᱟᱦᱴᱟ ᱥᱮᱫ ᱠᱷᱚᱱᱟᱜ ᱠᱟᱹᱱᱩᱱ ᱡᱟᱦᱟᱸ ᱢᱮᱱᱟᱜᱼᱟ, ᱚᱱᱟ ᱚᱱᱩᱨᱩᱯ ᱛᱮᱜᱮ ᱠᱟᱹᱢᱤ ᱨᱮᱱᱟᱜ ᱦᱚᱸ ᱞᱟᱹᱠᱛᱤ ᱠᱟᱱᱟ, ᱦᱮᱸ ᱪᱮ᱾ ᱚᱱᱠᱟ ᱛᱮᱵᱚᱱ ᱠᱟᱹᱢᱤᱭᱟ ᱦᱩᱱᱟᱹᱝ, ᱟᱨ ᱛᱚᱵᱮ ᱮᱱᱟᱝ ᱟᱵᱚ ᱦᱚᱠ ᱚᱫᱷᱤᱠᱟᱨ ᱦᱚᱸᱵᱚᱱ ᱧᱟᱢᱟ᱾ ᱢᱤᱫᱴᱟᱝ ᱯᱞᱮᱴᱯᱷᱚᱨᱢ ᱨᱮ ᱡᱩᱢᱤᱫ ᱠᱟᱛᱮ ᱵᱚᱱ ᱛᱟᱲᱟᱢᱟ, ᱛᱚᱵᱮ ᱮᱱᱟᱝ ᱜᱮ᱾ ᱟᱨ ᱪᱚᱞᱚ, ᱟᱹᱰᱤ ᱟᱹᱰᱤ ᱥᱟᱨᱦᱟᱣ ᱚᱢᱤᱛ ᱜᱚᱢᱠᱮ, ᱟᱹᱰᱤ ᱟᱹᱰᱤ ᱥᱟᱨᱦᱟᱣ ᱟᱹᱵᱤᱱᱟᱜ ᱞᱟᱹᱭ ᱞᱟᱹᱜᱤᱫ᱾ ᱟᱹᱰᱤ ᱱᱟᱯᱟᱭ ᱜᱮᱵᱤᱱ ᱞᱟᱹᱭ ᱠᱮᱜᱼᱟ, ᱢᱚᱡᱽ ᱜᱮ᱾ ᱟᱨ ᱢᱟᱥᱮ ᱚᱠᱚᱭ ᱠᱚ ᱞᱟᱥᱴ ᱟᱣᱟᱨ ᱨᱮ ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱᱟ, ᱟᱨ ᱵᱟᱠᱷᱟᱱ ᱱᱟᱜ ᱯᱷᱤᱨ ᱟᱹᱞᱤᱧ ᱞᱤᱧ ᱮᱦᱚᱵᱮᱜᱼᱟ ᱱᱟᱜ, ᱟᱨ ᱤᱥᱠᱮ ᱵᱟᱫ ᱫᱚ ᱯᱷᱤᱨ ᱟᱹᱞᱤᱧ ᱡᱩᱫᱤ ᱞᱤᱧ ᱮᱦᱚᱵᱟ, ᱮᱱᱠᱷᱟᱱ ᱫᱚ ᱱᱟᱜ ᱯᱷᱤᱨ 45 ᱢᱤᱱᱤᱴ ᱜᱟᱱ ᱟᱥᱯᱟᱥ ᱱᱟᱜ ᱥᱚᱢᱚᱭ ᱵᱟᱯᱮ ᱧᱟᱢᱟ᱾ ᱤᱥᱠᱮ ᱵᱟᱫ ᱠᱟᱜᱚᱡᱽ ᱠᱚᱞᱚᱢ ᱠᱚ ᱥᱟᱵ ᱡᱩᱛ ᱠᱟᱜ ᱯᱮ ᱛᱟᱵᱚᱱ, ᱴᱷᱤᱠ ᱜᱮᱭᱟ? ᱟᱨ ᱟᱹᱞᱤᱧ ᱞᱤᱧ ᱞᱟᱹᱭᱟ, ᱚᱱᱟ ᱚᱞ ᱛᱚᱞ ᱯᱮ ᱟᱯᱮ ᱠᱷᱟᱛᱟ ᱯᱚᱛᱚᱵ ᱨᱮ, ᱟᱨ ᱜᱟᱯᱟ ᱢᱮᱭᱟᱝ ᱠᱷᱚᱱ ᱜᱮ ᱟᱯᱮ ᱟᱹᱛᱩ ᱴᱚᱞᱟ ᱨᱮ ᱠᱟᱹᱢᱤ ᱮᱦᱚᱵ ᱯᱮ᱾ ᱟᱨ ᱡᱩᱫᱤ ᱡᱟᱦᱟᱸᱭ ᱠᱚ ᱥᱤᱨᱤᱯ ᱨᱚᱲ ᱟᱸᱡᱚᱢ ᱥᱩᱢᱩᱝ ᱜᱮ ᱢᱮᱱᱟᱜ ᱵᱚᱱᱟ, ᱮᱱᱠᱷᱟᱱ ᱩᱱᱠᱩ ᱞᱤᱧ ᱢᱮᱱᱟ, ᱟᱯᱮ ᱮᱴᱟᱜᱟᱜ ᱠᱟᱹᱢᱤ ᱠᱚᱨᱮ ᱞᱟᱜᱟᱜ ᱯᱮ ᱵᱷᱟᱹᱭ, ᱚᱱᱟ ᱟᱹᱰᱤ ᱦᱩᱲᱩ ᱛᱚᱞ ᱠᱚ ᱪᱟᱞᱟᱜ ᱯᱮ ᱵᱚᱨᱪᱚᱢ, ᱚᱱᱟ ᱠᱚᱨᱮ ᱡᱟᱹᱥᱛᱤ ᱥᱚᱢᱚᱭ ᱮᱢ ᱯᱮ᱾ ᱡᱟᱦᱟᱸ ᱦᱚᱲ ᱡᱟᱦᱟᱸ ᱞᱟᱭᱤᱱ ᱨᱤᱱᱤᱡ ᱵᱟᱝ ᱠᱟᱱᱟᱭ, ᱩᱱᱤ ᱫᱚ ᱚᱱᱟ ᱦᱚᱲ ᱞᱟᱭᱤᱱ ᱨᱮ ᱵᱟᱝ ᱦᱤᱡᱩᱜ ᱫᱚᱨᱠᱟᱨᱚᱜ ᱠᱟᱱᱟ᱾ ᱥᱟᱢᱟᱡᱤᱠ ᱞᱟᱭᱤᱱ ᱨᱤᱱᱤᱡ ᱦᱚᱲ ᱠᱟᱱᱟᱭ, ᱮᱱᱠᱷᱟᱱ ᱫᱚ ᱥᱟᱢᱟᱡᱤᱠ ᱠᱟᱹᱢᱤ ᱨᱤᱱᱤᱡ ᱫᱚ ᱥᱚᱢᱟᱡᱽ ᱨᱤᱱᱤᱡ ᱠᱟᱛᱷᱟ ᱠᱚ ᱟᱸᱡᱚᱢ ᱫᱚᱨᱠᱟᱨᱚᱜ ᱠᱟᱱᱟ᱾ ᱟᱨ ᱡᱟᱦᱟᱸ ᱵᱟᱠᱷᱟᱱ ᱪᱤᱠᱟᱹᱜ ᱠᱟᱱᱟ ᱥᱮ, ᱵᱮᱯᱷᱤᱡᱩᱞ ᱴᱟᱭᱤᱢ ᱣᱮᱥᱴ ᱫᱚ ᱵᱟᱝ ᱫᱚᱨᱠᱟᱨᱚᱜ ᱠᱟᱱᱟ, ᱴᱷᱤᱠ ᱜᱮᱭᱟ? ᱟᱫᱚ ᱠᱷᱮᱨ, ᱪᱚᱞᱚ, ᱟᱹᱰᱤ ᱟᱹᱰᱤ ᱥᱟᱨᱦᱟᱣ ᱡᱚᱛᱚ ᱦᱚᱲ ᱜᱮ, ᱟᱹᱰᱤ ᱱᱟᱯᱟᱭ᱾ ᱚᱢᱤᱛ ᱜᱚᱢᱠᱮ ᱛᱤᱠᱤᱱ ᱦᱚᱸ ᱟᱹᱰᱤ ᱱᱟᱯᱟᱭ ᱠᱤᱱ ᱢᱮᱱ ᱠᱮᱜᱼᱟ ᱠᱤ ᱥᱚᱢᱟᱡᱽ ᱨᱮᱜᱮ, ᱥᱚᱢᱟᱡᱽ ᱨᱮ, ᱢᱮᱱᱠᱷᱟᱱ ᱥᱚᱢᱟᱡᱽ ᱨᱮᱢᱟ ᱥᱚᱢᱟᱡᱽ ᱨᱮ ᱠᱟᱹᱢᱤ ᱞᱟᱹᱜᱤᱫ ᱜᱮᱵᱚᱱ ᱢᱮᱱᱮᱜᱼᱟ, ᱟᱫᱚ ᱪᱮᱫ ᱞᱮᱠᱟ ᱵᱚᱱ ᱠᱟᱹᱢᱤᱭᱟ? ᱛᱮᱦᱮᱧ ᱟᱵᱚᱣᱟᱜ ᱥᱚᱢᱟᱡᱽ ᱨᱮ ᱡᱟᱦᱟᱸ ᱜᱮ ᱢᱤᱫᱴᱤᱡ ᱮᱦᱚᱵ ᱢᱮᱱ ᱠᱮᱜᱼᱟ ᱵᱚᱱ ᱰᱷᱟᱸᱪᱟ, ᱢᱟᱹᱡᱷᱤ ᱯᱟᱨᱜᱟᱱᱟ᱾ ᱮᱱᱠᱷᱟᱱ ᱡᱮᱛᱮ ᱠᱷᱚᱱ ᱢᱟᱲᱟᱝ ᱢᱟ ᱟᱵᱚ ᱵᱟᱲᱟᱭ ᱫᱚᱨᱠᱟᱨ ᱠᱟᱱᱟ, ᱟᱵᱚ ᱢᱤᱫᱴᱤᱡ ᱟᱹᱛᱩ ᱨᱮᱵᱚᱱ ᱛᱟᱦᱮᱱᱟ᱾ ᱯᱚᱭᱮᱱᱴ ᱚᱞ ᱤᱫᱤ ᱯᱮ ᱱᱟᱜ ᱛᱟᱵᱚᱱ, ᱴᱷᱤᱠ ᱜᱮᱭᱟ? ᱟᱵᱚ ᱫᱚ ᱟᱹᱛᱩ ᱨᱮᱵᱚᱱ ᱛᱟᱦᱮᱱᱟ᱾ ᱚᱠᱟ ᱨᱮᱵᱚᱱ ᱛᱟᱦᱮᱱᱟ? ᱟᱹᱛᱩ ᱨᱮ᱾ ᱮᱠᱫᱚᱢ ᱡᱮᱛᱮ ᱦᱚᱲ ᱚᱱᱟ ᱫᱚ ᱫᱷᱮᱭᱟᱱ ᱯᱩᱨᱣᱚᱠ ᱟᱸᱡᱚᱢ ᱠᱟᱜ ᱯᱮ᱾ ᱟᱵᱚ ᱚᱠᱟ ᱨᱮᱵᱚᱱ ᱛᱟᱦᱮᱱᱟ, ᱚᱱᱟ ᱫᱚ ᱫᱷᱮᱭᱟᱱ ᱠᱟᱜ ᱯᱮ᱾ ᱟᱵᱚ ᱫᱚ ᱟᱹᱛᱩ ᱨᱮᱵᱚᱱ ᱛᱟᱦᱮᱱᱟ, ᱴᱷᱤᱠ ᱜᱮᱭᱟ? ᱟᱨ ᱱᱚᱣᱟ ᱫᱷᱮᱭᱟᱱ ᱠᱟᱛᱮ, ᱮᱠᱫᱚᱢ ᱱᱟᱜ ᱫᱷᱮᱭᱟᱱ ᱠᱟᱛᱮ ᱟᱸᱡᱚᱢ ᱯᱮ, ᱟᱹᱰᱤ ᱪᱮᱦᱨᱟ ᱯᱮ ᱵᱩᱡᱷᱟᱹᱜᱼᱟ᱾ ᱟᱨ ᱟᱹᱞᱤᱧ ᱞᱤᱧ ᱪᱮᱥᱴᱟᱭᱟᱞᱤᱧ ᱟᱯᱮ ᱯᱩᱨᱟᱹ ᱱᱟᱯᱟᱭ ᱥᱟᱺᱦᱤᱡ ᱵᱩᱡᱷᱟᱹᱣ ᱨᱮᱱᱟᱝ, ᱟᱨ ᱟᱹᱞᱤᱧ ᱞᱤᱧ ᱪᱮᱥᱴᱟᱭᱟ ᱠᱤ ᱟᱹᱞᱤᱧ ᱯᱟᱥᱴᱟ ᱥᱮᱫ ᱠᱷᱚᱱ ᱡᱟᱦᱟᱸ ᱛᱤᱱᱟᱹᱝ ᱦᱩᱭ ᱫᱟᱲᱮᱭᱟᱜᱼᱟ, ᱩᱱᱟᱹᱜ ᱟᱹᱞᱤᱧ ᱪᱮᱦᱨᱟ ᱥᱟᱺᱦᱤᱡ ᱞᱤᱧ ᱞᱟᱹᱭ ᱟᱵᱚᱱᱟ, ᱴᱷᱤᱠᱟ? ᱱᱚᱣᱟ ᱫᱚ ᱦᱩᱭᱩᱜ ᱠᱟᱱᱟ ᱟᱹᱛᱩ ᱨᱮᱱᱟᱝ ᱱᱟᱠᱥᱟ, ᱴᱷᱤᱠᱟ? ᱱᱚᱣᱟ ᱫᱚ ᱥᱟᱯᱳᱡ ᱤᱧ ᱠᱟᱛᱷᱟᱭᱮᱫᱼᱟ, ᱱᱚᱣᱟ ᱫᱚ ᱪᱮᱫ ᱠᱟᱱᱟ? ᱱᱚᱣᱟ ᱫᱚ ᱠᱟᱱᱟ ᱪᱮᱫ? ᱯᱚᱸᱰᱮ ᱦᱟᱥᱟ᱾ ᱱᱚᱣᱟ ᱫᱚ ᱯᱚᱸᱰᱮ ᱦᱟᱥᱟ ᱟᱹᱛᱩ ᱠᱟᱱᱟ, ᱴᱷᱤᱠᱟ? ᱱᱚᱣᱟ ᱯᱚᱸᱰᱮ ᱦᱟᱥᱟ ᱟᱹᱛᱩ ᱨᱮ ᱢᱤᱫᱴᱤᱡ ᱥᱳᱥᱟᱞ ᱥᱤᱥᱴᱮᱢ ᱢᱮᱱᱟᱜᱼᱟ, ᱴᱷᱤᱠ ᱜᱮᱭᱟ? ᱡᱟᱦᱟᱸ ᱛᱤᱱᱟᱹᱜ ᱜᱮ ᱟᱹᱫᱤᱵᱟᱹᱥᱤ, ᱥᱟᱱᱛᱟᱲ, ᱞᱟᱲᱠᱟ, ᱢᱟᱦᱞᱮ, ᱢᱩᱰᱟᱹ, ᱡᱮᱛᱮ ᱟᱹᱛᱩ ᱨᱮ ᱥᱳᱥᱟᱞ ᱥᱤᱥᱴᱮᱢ ᱛᱟᱦᱮᱱᱟ, ᱴᱷᱤᱠ ᱜᱮᱭᱟ? ᱚᱱᱟ ᱥᱳᱥᱟᱞ ᱥᱤᱥᱴᱮᱢ ᱫᱚ ᱟᱵᱚ ᱫᱚ ᱪᱮᱫ ᱵᱚᱱ ᱢᱮᱛᱟᱜᱟᱜ ᱠᱟᱱᱟ? ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱥᱤᱥᱴᱮᱢ, ᱦᱮᱸ ᱥᱮ? ᱟᱵᱚ ᱫᱚᱵᱚᱱ ᱢᱮᱛᱟᱜ ᱠᱟᱱᱟ᱾ ᱱᱚᱣᱟ ᱨᱮᱫᱚ ᱚᱠᱚᱭ ᱠᱚᱠᱚ ᱛᱟᱦᱮᱱᱟ? ᱡᱮᱛᱮ ᱦᱚᱲ ᱜᱮ ᱱᱚᱣᱟ ᱫᱚ ᱯᱟᱞᱮ ᱵᱚᱱ ᱵᱟᱲᱟᱭ ᱜᱮᱭᱟ᱾ ᱟᱨ ᱡᱩᱫᱤ ᱡᱟᱦᱟᱸᱭ ᱠᱚ ᱵᱟᱵᱚᱱ ᱵᱟᱲᱟᱭᱟ, ᱮᱱᱠᱷᱟᱱ ᱫᱚᱵᱚᱱ ᱵᱟᱲᱟᱭ ᱫᱚᱨᱠᱟᱨᱚᱜ ᱠᱟᱱᱟ ᱠᱤ ᱢᱟᱹᱡᱷᱤ ᱯᱟᱨᱜᱟᱱᱟ ᱥᱤᱥᱴᱮᱢ ᱢᱤᱫᱴᱤᱡ ᱟᱹᱛᱩ ᱨᱮ ᱛᱟᱦᱮᱱᱟ, ᱛᱚᱵᱮ ᱮᱱᱟᱝ ᱜᱮ ᱚᱱᱟ ᱟᱹᱛᱩ ᱪᱟᱞᱟᱜᱼᱟ᱾ ᱭᱟ ᱡᱩᱫᱤ ᱟᱨᱚ ᱟᱹᱫᱤᱵᱟᱹᱥᱤ, ᱮᱴᱟᱜ ᱟᱹᱫᱤᱵᱟᱹᱥᱤ ᱠᱟᱱᱟᱭ, ᱮᱱᱠᱷᱟᱱ ᱫᱚ ᱢᱟᱱᱠᱤ ᱢᱩᱱᱰᱟ, ᱰᱷᱚᱠᱞᱚ ᱥᱚᱦᱚᱨ, ᱯᱟᱲᱟ ᱨᱟᱡᱟ, ᱡᱟᱦᱟᱸ ᱜᱮ ᱟᱨᱚ ᱮᱴᱟᱜ ᱮᱴᱟᱜ ᱠᱚ ᱢᱮᱱᱟᱜ ᱠᱚᱣᱟ, ᱩᱱᱠᱩᱣᱟᱜ ᱦᱚᱸ ᱟᱠᱚᱣᱟᱜ ᱥᱤᱥᱴᱮᱢ ᱢᱮᱱᱟᱜᱼᱟ, ᱩᱱᱠᱩᱣᱟᱜ ᱦᱚᱸ ᱟᱠᱚᱣᱟᱜ ᱟᱹᱛᱩ ᱨᱮ ᱥᱤᱥᱴᱮᱢ ᱢᱮᱱᱟᱜᱼᱟ᱾ ᱮᱱᱠᱷᱟᱱ ᱡᱮᱛᱮ ᱠᱷᱚᱱ ᱢᱟᱲᱟᱝ ᱫᱚ ᱦᱩᱭᱩᱜ ᱫᱚᱨᱠᱟᱨᱚᱜ ᱠᱟᱱᱟ, ᱡᱩᱫᱤ ᱟᱹᱫᱤᱵᱟᱹᱥᱤ ᱟᱹᱛᱩ ᱠᱟᱱᱟ, ᱮᱱᱠᱷᱟᱱ ᱚᱱᱟ ᱟᱹᱛᱩ ᱨᱮᱱᱟᱜ ᱧᱩᱛᱩᱢ ᱦᱩᱭᱩᱜ ᱫᱚᱨᱠᱟᱨᱚᱜ ᱠᱟᱱᱟ᱾ ᱤᱱᱟᱹ ᱯᱚᱨᱮ ᱚᱱᱟ ᱟᱹᱛᱩ ᱨᱮᱱᱟᱜ ᱵᱮᱵᱚᱥᱛᱷᱟ ᱦᱩᱭᱩᱜ ᱫᱚᱨᱠᱟᱨᱚᱜ ᱠᱟᱱᱟ᱾ ᱟᱨ ᱚᱱᱟ ᱟᱹᱛᱩ ᱨᱮᱱᱟᱜ ᱵᱮᱵᱚᱥᱛᱷᱟ ᱨᱮ ᱡᱩᱫᱤ ᱥᱟᱱᱛᱟᱲ ᱟᱹᱛᱩ ᱠᱟᱱᱟ, ᱮᱱᱠᱷᱟᱱ ᱡᱮᱛᱮ ᱠᱷᱚᱱ ᱯᱩᱭᱞᱩ ᱢᱟ ᱢᱟᱹᱡᱷᱤ ᱵᱟᱵᱟ, ᱢᱟᱹᱡᱷᱤ ᱵᱟᱵᱟ ᱦᱩᱭᱩᱜ ᱫᱚᱨᱠᱟᱨ᱾ ᱚᱱᱠᱟᱜᱮ ᱚᱵᱞᱤᱠ ᱢᱟᱹᱡᱷᱤ ᱟᱭᱳ, ᱴᱷᱤᱠ ᱜᱮᱭᱟ, ᱱᱚᱝᱠᱟ ᱦᱩᱭᱩᱜ ᱫᱚᱨᱠᱟᱨ, ᱴᱷᱤᱠ ᱜᱮᱭᱟ᱾ ᱱᱚᱝᱠᱟᱛᱮ ᱟᱵᱚ ᱵᱚᱱ ᱧᱮᱞᱟ, ᱱᱚᱣᱟ ᱡᱤᱱᱤᱥ ᱠᱚᱵᱚᱱ ᱧᱮᱞ ᱧᱟᱢᱮᱜᱼᱟ᱾ ᱟᱨ ᱟᱹᱰᱤ ᱱᱟᱯᱟᱭ ᱜᱮ ᱱᱚᱣᱟ ᱡᱤᱱᱤᱥ ᱜᱚᱴᱟ ᱵᱷᱟᱨᱚᱛ ᱡᱟᱠᱟᱛ ᱨᱮ ᱡᱟᱦᱟᱸ ᱨᱮᱜᱮ ᱥᱟᱱᱛᱟᱲ ᱥᱚᱢᱟᱡᱽ ᱨᱮᱱᱟᱜ ᱟᱹᱛᱩ ᱢᱮᱱᱟᱜᱼᱟ, ᱡᱮᱛᱮ ᱟᱹᱛᱩ ᱨᱮᱜᱮ ᱟᱵᱚ ᱱᱚᱣᱟ ᱵᱚᱱ ᱧᱮᱞ ᱫᱟᱲᱮᱭᱟᱜ ᱠᱟᱱᱟ᱾ ᱡᱩᱫᱤ ᱵᱟᱵᱚᱱ ᱧᱮᱞ ᱟᱠᱟᱫ ᱮᱱᱠᱷᱟᱱ ᱦᱟᱸᱜ ᱟᱞᱟᱜᱽ ᱠᱟᱛᱷᱟ ᱠᱟᱱᱟ, ᱵᱟᱠᱷᱟᱱ ᱟᱹᱞᱤᱧ ᱞᱤᱧ ᱩᱭᱦᱟᱹᱨᱮᱜᱼᱟ ᱱᱚᱣᱟ ᱫᱚ ᱢᱟᱹᱡᱷᱤ ᱟᱭᱳ ᱱᱟᱜ, ᱦᱮᱸ, ᱥᱚᱨᱤ, ᱢᱟᱹᱡᱷᱤ ᱟᱭᱳ᱾ ᱪᱮᱫᱟᱜ ᱠᱤ ᱟᱵᱚ ᱫᱚᱵᱚᱱ ᱢᱮᱱᱟ ᱟᱭᱳ ᱵᱟᱵᱟ ᱜᱮ ᱫᱮᱥ ᱫᱩᱱᱤᱭᱟᱹ ᱫᱚᱠᱚ ᱪᱟᱞᱟᱣᱟ᱾ ᱟᱨ ᱟᱵᱚ ᱥᱚᱢᱟᱡᱽ ᱨᱮ ᱟᱭᱳ ᱵᱟᱵᱟ ᱫᱚ ᱱᱩᱠᱩ ᱟᱹᱰᱤ ᱢᱟᱨᱟᱝ, ᱢᱤᱫᱴᱤᱡ ᱟᱹᱛᱩ ᱨᱤᱱᱤᱡ ᱟᱭᱳ ᱵᱟᱵᱟ, ᱢᱤᱫᱴᱤᱡ ᱯᱷᱮᱢᱤᱞᱤ ᱨᱤᱱᱤᱡ ᱟᱭᱳ ᱵᱟᱵᱟ ᱫᱚ ᱦᱩᱭᱩᱜ ᱠᱟᱱᱟᱭ ᱟᱭᱳ ᱟᱨ ᱵᱟᱵᱟ ᱠᱤᱱ ᱦᱩᱭᱩᱜ ᱠᱟᱱᱟ᱾ ᱢᱮᱱᱠᱷᱟᱱ ᱢᱤᱫᱴᱤᱡ ᱟᱹᱛᱩ ᱨᱤᱱᱤᱡ ᱫᱚ ᱚᱠᱚᱭ ᱠᱟᱱᱟ ᱟᱭᱳ ᱵᱟᱵᱟ? ᱢᱟᱹᱡᱷᱤ ᱟᱭᱳ ᱟᱨ ᱢᱟᱹᱡᱷᱤ ᱵᱟᱵᱟ, ᱱᱩᱠᱤᱱ ᱫᱚ ᱟᱵᱚ ᱟᱹᱛᱩ ᱨᱤᱱ ᱠᱟᱱᱟ ᱠᱤᱱ᱾ ᱪᱮᱫ ᱱᱩᱠᱤ ᱮᱠᱞᱟ ᱛᱮᱜᱮ ᱚᱲᱟᱜ ᱫᱩᱣᱟᱹᱨ ᱪᱟᱞᱟᱜᱼᱟ? ᱵᱟᱝ᱾ ᱮᱱᱠᱷᱟᱱ ᱡᱮᱛᱮ ᱠᱷᱚᱱ ᱯᱷᱟᱨᱥᱴ ᱚᱯᱷ ᱚᱞ ᱫᱚ ᱥᱳᱥᱟᱞ ᱥᱤᱥᱴᱮᱢ ᱨᱮᱱᱟᱜ ᱡᱟᱦᱟᱸ ᱢᱮᱠᱟᱱᱤᱡᱚᱢ ᱠᱟᱱᱟ, ᱡᱟᱦᱟᱸ ᱟᱛᱳ ᱨᱮᱜᱮ ᱡᱮᱛᱮ ᱠᱷᱚᱱ ᱯᱷᱟᱨᱥᱴ ᱧᱮᱞ ᱧᱟᱢᱮᱜᱼᱟ ᱵᱚᱱ ᱥᱮ ᱵᱟᱝᱜᱮ? ᱢᱟᱥᱮ ᱦᱟᱸ ᱦᱩᱸ ᱧᱚᱜ ᱯᱮ ᱠᱟᱹᱡ᱾ ᱦᱚᱸ, ᱦᱚᱸ, ᱧᱮᱞ ᱧᱟᱢᱚᱜ ᱧᱮᱞ ᱧᱟᱢᱚᱜ ᱠᱟᱱᱟ᱾ ᱮᱱᱠᱷᱟᱱ ᱧᱮᱞ ᱧᱟᱢᱚᱜ ᱠᱟᱱᱟ, ᱦᱳᱭ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ᱾ ᱮᱱᱠᱷᱟᱱ ᱡᱮᱛᱮ ᱠᱷᱚᱱ ᱢᱟᱲᱟᱝ ᱫᱚ ᱥᱟᱱᱛᱟᱲ ᱥᱚᱢᱟᱡᱽ ᱨᱮᱱᱟᱜ ᱠᱟᱱᱟ, ᱭᱟ ᱞᱟᱲᱠᱟ, ᱢᱟᱦᱞᱮ, ᱢᱩᱰᱟᱹ ᱡᱟᱦᱟᱸᱭᱟᱜ ᱠᱟᱱ ᱜᱮ, ᱟᱵᱚ ᱟᱛᱳ ᱨᱮ ᱟᱵᱚᱣᱟᱜ ᱥᱳᱥᱟᱞ ᱥᱤᱥᱴᱮᱢ ᱨᱮ ᱢᱟᱹᱡᱷᱤ ᱟᱭᱳ, ᱢᱟᱹᱡᱷᱤ ᱵᱟᱵᱟ, ᱱᱟᱭᱠᱮ ᱟᱭᱳ, ᱱᱟᱭᱠᱮ ᱵᱟᱵᱟ, ᱱᱟᱭᱠᱮ ᱵᱟᱵᱟ, ᱦᱮᱸ ᱪᱮ, ᱚᱵᱞᱤᱠ ᱚᱸᱰᱮ ᱫᱚ ᱱᱟᱦᱟᱜ ᱱᱟᱭᱠᱮ ᱟᱭᱳ᱾ ᱦᱮᱸ ᱥᱮ, ᱱᱚᱝᱠᱟ ᱡᱮᱛᱮ ᱥᱤᱥᱴᱮᱢ ᱨᱮ ᱟᱵᱚ ᱫᱚᱠᱚ ᱚᱱᱟ ᱠᱚ ᱛᱟᱦᱮᱱ ᱜᱮᱭᱟ ᱠᱚ᱾ ᱟᱨ ᱱᱩᱠᱩ ᱠᱚ ᱛᱟᱦᱮᱱᱟ, ᱛᱚᱵᱮ ᱮᱱᱟᱝ ᱜᱮ ᱟᱵᱚᱣᱟᱜ ᱚᱲᱟᱜ ᱫᱩᱣᱟᱹᱨ ᱫᱚ ᱢᱟᱱᱮ ᱪᱟᱞᱟᱜᱼᱟ᱾ ᱴᱷᱤᱠ ᱜᱮᱭᱟ, ᱱᱩᱭ ᱛᱟᱦᱮᱸ ᱫᱚᱨᱠᱟᱨ᱾ ᱤᱱᱟᱹ ᱯᱚᱨᱮ ᱟᱨᱚ ᱮᱠᱴᱩ ᱟᱨ ᱢᱤᱫᱴᱤᱡ ᱯᱚᱫ ᱢᱮᱱᱟᱜᱼᱟ, ᱯᱟᱨᱟᱱᱤᱠ ᱟᱭᱳ, ᱯᱟᱨᱟᱱᱤᱠ ᱵᱟᱵᱟ᱾ ᱵᱟᱵᱟ ᱚᱵᱞᱤᱠ ᱟᱭᱳ᱾ ᱴᱷᱤᱠ ᱜᱮᱭᱟ, ᱱᱩᱠᱩ ᱠᱚᱣᱟᱜ ᱮᱠ ᱮᱠ ᱦᱚᱲᱟᱜ, ᱡᱮᱛᱮ ᱦᱚᱲᱟᱜ ᱠᱟᱹᱢᱤ ᱢᱮᱱᱟᱜᱼᱟ᱾ ᱡᱮᱛᱮ ᱠᱷᱚᱱ ᱯᱷᱟᱨᱥᱴ ᱚᱯᱷ ᱚᱞ ᱫᱚ ᱡᱟᱦᱟᱸ ᱥᱤᱥᱴᱮᱢ ᱜᱮ, ᱡᱟᱦᱟᱸ ᱛᱤᱱᱟᱹᱜ ᱢᱟᱨᱟᱝ ᱥᱤᱥᱴᱮᱢ ᱜᱮ ᱛᱟᱦᱮᱱ ᱢᱟ, ᱵᱚᱰᱤ ᱛᱟᱭ ᱡᱟᱵ ᱛᱟᱠ ᱠᱮᱴᱮᱡ ᱵᱟᱭ ᱛᱟᱦᱮᱱᱟ, ᱛᱟᱵ ᱛᱟᱠ ᱫᱚ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟᱜ ᱢᱮ ᱵᱟᱹᱵᱩ, ᱡᱟᱦᱟᱱᱟᱜ ᱜᱮᱢ ᱢᱮᱱ ᱠᱮᱫ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱮᱱᱠᱷᱟᱱ ᱱᱚᱝᱠᱟ ᱛᱮᱵᱚᱱ ᱧᱮᱞᱟ, ᱢᱟᱹᱡᱷᱤ ᱯᱟᱨᱜᱟᱱᱟ ᱥᱤᱥᱴᱮᱢ ᱨᱮ, ᱛᱮᱦᱮᱧ ᱫᱚ ᱯᱨᱮᱡᱮᱱᱴᱮᱥᱚᱱ ᱵᱟᱹᱧ ᱫᱮᱠᱷᱟᱣ ᱟᱯᱮ ᱠᱟᱱᱟ, ᱛᱮᱦᱮᱧ ᱫᱚ ᱨᱟᱯᱞᱤᱧ ᱞᱟᱹᱭ ᱟᱯᱮ ᱠᱟᱱᱟ, ᱛᱟᱠᱤ ᱟᱯᱮ ᱵᱩᱡᱷᱟᱹᱣ ᱫᱟᱲᱮᱭᱟᱜ ᱯᱮ᱾ ᱯᱨᱮᱡᱮᱱᱴᱮᱥᱚᱱ ᱠᱟᱛᱮ ᱫᱚ ᱟᱨᱚ ᱵᱮᱥ ᱯᱮ ᱵᱩᱡᱷᱟᱹᱣᱟ, ᱢᱮᱱᱠᱷᱟᱱ ᱟᱯᱮ ᱵᱩᱡᱷᱟᱹᱣ ᱫᱟᱲᱮᱭᱟᱜ ᱞᱮᱠᱟ ᱜᱮ ᱛᱮᱦᱮᱧ ᱫᱚ ᱱᱟᱦᱟᱜ ᱤᱧ ᱞᱟᱹᱭ ᱟᱯᱮ ᱠᱟᱱᱟ᱾ ᱨᱟᱯ, ᱮᱠᱫᱚᱢ ᱨᱟᱯ᱾ ᱱᱚᱣᱟ ᱫᱚ ᱟᱹᱰᱤ ᱚᱱᱟ ᱱᱚᱨᱢᱟᱞ, ᱢᱟᱱᱮ ᱜᱟᱞᱢᱟᱨᱟᱣ ᱠᱟᱱᱟ ᱛᱮᱦᱮᱧ ᱫᱚ, ᱯᱟᱲᱦᱟᱣ ᱫᱚ ᱵᱟᱝ ᱠᱟᱱᱟ, ᱱᱚᱣᱟ ᱫᱚ ᱜᱟᱞᱢᱟᱨᱟᱣ ᱠᱟᱱᱟ᱾ ᱚᱱᱟ ᱠᱷᱟᱹᱛᱤᱨ ᱵᱟᱨ ᱵᱟᱨ ᱵᱚᱱ, ᱮᱱᱠᱷᱟᱱ ᱱᱚᱝᱠᱟᱛᱮ ᱢᱟᱹᱡᱷᱤ ᱵᱟᱵᱟ ᱫᱚᱨᱠᱟᱨ, ᱢᱟᱹᱡᱷᱤ ᱟᱭᱳ ᱫᱚᱨᱠᱟᱨ᱾ ᱚᱱᱟ ᱡᱟᱦᱟᱸ ᱜᱮ ᱱᱟᱦᱟᱜ ᱥᱯᱮᱞᱤᱝ ᱠᱚ ᱢᱤᱥᱴᱮᱠᱚᱜᱼᱟ, ᱟᱞᱚ ᱯᱮ ᱤᱭᱟᱹᱭᱟ ᱛᱟᱵᱚᱱ, ᱦᱮᱸ᱾ ᱪᱮᱫᱟᱜ ᱠᱤ ᱱᱟᱦᱟᱜ ᱛᱷᱚᱲᱟ ᱥᱟ ᱤᱧ ᱫᱚ ᱩᱱᱟᱹᱜ ᱤᱭᱟᱹ ᱠᱟᱛᱮ ᱫᱚ ᱦᱟᱸᱜ ᱵᱟᱹᱧ ᱤᱭᱟᱹᱭᱮᱜᱼᱟ᱾ ᱢᱟᱹᱡᱷᱤ ᱟᱭᱳ, ᱢᱟᱹᱡᱷᱤ ᱵᱟᱵᱟ, ᱱᱚᱝᱠᱟᱛᱮ ᱟᱵᱚ ᱫᱚᱨᱠᱟᱨ᱾ ᱱᱚᱰᱮ ᱟᱯᱮ ᱢᱟᱹᱡᱷᱤ ᱟᱭᱳ ᱠᱟᱭ ᱜᱤᱭᱟᱹᱧ, ᱵᱟᱠᱷᱟᱱ ᱟᱯᱮ ᱟᱨᱚ ᱯᱮ ᱟᱹᱲᱤᱥᱚᱜᱼᱟ᱾ ᱢᱟᱹᱡᱷᱤ ᱟᱭᱳ, ᱢᱟᱹᱡᱷᱤ ᱵᱟᱵᱟ, ᱱᱟᱭᱠᱮ ᱟᱭᱳ, ᱱᱟᱭᱠᱮ ᱵᱟᱵᱟ, ᱯᱟᱨᱟᱱᱤᱠ ᱵᱟᱵᱟ, ᱯᱟᱨᱟᱱᱤᱠ ᱟᱭᱳ, ᱴᱷᱤᱠ ᱜᱮᱭᱟ᱾ ᱤᱱᱟᱹ ᱯᱚᱨᱮ ᱟᱨᱚ ᱟᱵᱚ ᱥᱚᱢᱟᱡᱽ ᱨᱮ ᱢᱮᱱᱟᱜ ᱠᱚᱣᱟ ᱜᱚᱰᱮᱛ, ᱜᱚᱰᱮᱛ ᱵᱟᱵᱟ ᱚᱵᱞᱤᱠ ᱟᱭᱳ, ᱴᱷᱤᱠ ᱜᱮᱭᱟ᱾ ᱱᱩᱠᱤᱱ ᱦᱚᱸ ᱟᱹᱰᱤ ᱞᱟᱹᱠᱛᱤ ᱜᱮ, ᱱᱩᱠᱤᱱ ᱵᱮᱜᱚᱨ ᱫᱚ ᱠᱟᱹᱢᱤ ᱠᱚᱫᱚ ᱵᱟᱝ ᱦᱩᱭᱩᱜᱼᱟ᱾ ᱱᱩᱠᱩ ᱠᱚ ᱟᱹᱰᱤ ᱟᱵᱚ ᱥᱚᱢᱟᱡᱽ ᱨᱮᱱ ᱟᱹᱰᱤ ᱚᱱᱟ ᱢᱮᱱ ᱰᱷᱟᱸᱪᱟ ᱠᱟᱱᱟ ᱠᱚ᱾ ᱱᱩᱠᱩ ᱵᱟᱠᱚ ᱛᱟᱦᱮᱱᱟ, ᱟᱢ ᱢᱟᱹᱡᱷᱤ ᱯᱟᱨᱜᱟᱱᱟ ᱵᱮᱵᱚᱥᱛᱷᱟ ᱛᱮ ᱵᱟᱢ ᱠᱮᱴᱮᱡ ᱫᱟᱲᱮᱭᱟᱜᱼᱟ ᱥᱚᱢᱟᱡᱽ ᱥᱟᱶᱛᱟ ᱚᱲᱟᱜ ᱫᱩᱣᱟᱹᱨ ᱛᱟᱢ᱾ ᱟᱨ ᱢᱤᱫᱴᱤᱡ ᱠᱤᱱ ᱛᱟᱦᱮᱱᱟ ᱡᱚᱜᱽ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ ᱠᱚᱢᱟ ᱚᱵᱞᱤᱠ ᱟᱭᱳ᱾ ᱱᱩᱠᱩ ᱠᱚᱫᱚ ᱟᱵᱚᱣᱟᱜ ᱥᱚᱢᱟᱡᱽ ᱨᱤᱱ ᱢᱩᱞ ᱡᱟᱲ ᱠᱟᱱᱟ ᱠᱚ, ᱵᱟᱠᱚ ᱢᱮᱱᱟ ᱨᱮᱦᱮᱫ ᱠᱟᱱᱟ ᱠᱚ᱾ ᱮᱱᱠᱷᱟᱱ ᱡᱮᱛᱮ ᱠᱷᱚᱱ ᱯᱷᱟᱨᱥᱴ ᱚᱯᱷ ᱚᱞ ᱡᱟᱦᱟᱸᱭ ᱜᱮ ᱡᱟᱦᱟᱸ ᱟᱹᱛᱩ ᱨᱮ ᱢᱮᱱᱟᱜ ᱵᱚᱱᱟ᱾ ᱦᱮᱞᱳ᱾ ᱢᱮᱱ ᱵᱤᱱ ᱜᱚᱝᱠᱮ᱾ ᱦᱮᱞᱳ᱾ ᱢᱮᱱ ᱵᱤᱱ᱾ ᱦᱮᱸ, ᱢᱮᱱᱫᱟᱞᱤᱧ᱾ ᱦᱮᱞᱳ᱾ ᱢᱮᱱ ᱵᱤᱱ, ᱢᱮᱱ ᱵᱤᱱ, ᱟᱞᱚᱵᱤᱱ ᱛᱷᱤᱨᱚᱜᱼᱟ᱾ ᱜᱚᱝᱠᱮ, ᱢᱮᱱᱫᱟᱞᱤᱧ ᱥᱮ ᱢᱟᱱᱮ ᱚᱠᱟ ᱠᱚ ᱟᱹᱛᱩ ᱨᱮ ᱥᱮ ᱜᱚᱰᱮᱛ ᱠᱚ ᱟᱨ ᱚᱠᱟ ᱠᱚ ᱜᱚᱰᱮᱛ ᱵᱟᱠᱚ ᱛᱟᱦᱮᱱ ᱠᱟᱱᱟ, ᱡᱚᱜᱽ ᱢᱟᱹᱡᱷᱤ ᱠᱟᱹᱢᱤ ᱠᱚ ᱠᱟᱹᱢᱤᱭᱮᱫᱟ᱾ ᱜᱚᱰᱮᱛ ᱟᱨ ᱡᱚᱜᱽ ᱢᱟᱹᱡᱷᱤ ᱫᱚ ᱪᱮᱫ ᱵᱷᱮᱜᱟᱨ ᱢᱮᱱᱟᱜᱼᱟ? ᱟᱞᱟᱜᱽ ᱟᱞᱟᱜᱽ ᱠᱟᱹᱢᱤ ᱢᱮᱱᱟᱜᱼᱟ᱾ ᱯᱟᱲᱦᱟᱜ ᱟᱵᱚᱱ, ᱟᱸᱡᱚᱢ ᱟᱵᱚᱱ, ᱟᱸᱡᱚᱢ ᱯᱩᱨᱟᱹᱣ ᱞᱮᱵᱤᱱ᱾ ᱛᱮᱦᱮᱧ ᱯᱟᱦᱞᱟ ᱯᱟᱞᱮ ᱠᱞᱟᱥ ᱵᱤᱱ ᱮᱴᱮᱱᱰ ᱟᱠᱟᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱸᱡᱚᱢ ᱯᱩᱨᱟᱹᱣ ᱵᱤᱱ, ᱮᱠᱫᱚᱢ ᱢᱚᱡᱟ ᱵᱤᱱ ᱵᱩᱡᱷᱟᱹᱣᱟ ᱱᱟᱜ᱾ ᱵᱟᱠᱚ ᱢᱮᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱪᱚᱞᱚ, ᱟᱹᱰᱤ ᱟᱹᱰᱤ ᱥᱟᱨᱦᱟᱣ᱾ ᱱᱚᱝᱠᱟᱛᱮ ᱱᱚᱣᱟ ᱫᱚ ᱥᱟᱢᱟᱡᱤᱠ ᱰᱷᱟᱸᱪᱟ ᱠᱟᱱᱟ᱾ ᱡᱮᱛᱮ ᱠᱷᱚᱱ ᱯᱮᱦᱞᱟ ᱠᱟᱹᱢᱤ ᱫᱚ ᱡᱟᱦᱟᱸᱭ ᱜᱮ ᱥᱚᱢᱟᱡᱽ ᱨᱮ ᱦᱚᱲᱮ ᱢᱮᱱᱮᱫᱼᱟ ᱥᱚᱢᱟᱡᱽ ᱤᱧ ᱠᱟᱹᱢᱤᱭᱟ, ᱮᱱᱠᱷᱟᱱ ᱩᱱᱤ ᱠᱩᱞᱤᱭᱮᱢᱮ, ᱦᱮᱸ, ᱢᱟᱹᱡᱷᱤ ᱵᱮᱵᱚᱥᱛᱷᱟᱢ ᱵᱟᱲᱟᱭᱟ? ᱡᱟᱦᱟᱸᱭ ᱜᱮ ᱱᱟᱜ ᱡᱩᱫᱤ ᱢᱮᱱᱟ ᱤᱧ ᱥᱚᱢᱟᱡᱽ ᱨᱤᱧ ᱠᱟᱹᱢᱤᱭᱟ, ᱦᱮᱸ, ᱢᱟᱱᱠᱤ ᱢᱩᱱᱰᱟ ᱵᱮᱵᱚᱥᱛᱷᱟᱢ ᱵᱟᱲᱟᱭᱟ? ᱟᱢ ᱩᱱᱤ ᱠᱩᱞᱤᱭᱮᱢᱟ᱾ ᱛᱟᱠᱤ ᱩᱱᱤ ᱛᱚᱵᱮ ᱮᱱᱟᱝ ᱜᱮ ᱩᱱᱤ ᱴᱷᱤᱠ ᱨᱤᱭᱮᱞᱟᱭᱤᱡᱽ ᱫᱟᱲᱮᱭᱟᱜᱼᱟ ᱠᱤ ᱵᱟᱝ, ᱤᱧ ᱥᱟᱹᱨᱤᱜᱮ ᱥᱚᱢᱟᱡᱽ ᱨᱤᱧ ᱠᱟᱹᱢᱤ ᱠᱟᱱᱟ ᱥᱮ ᱵᱟᱹᱧ ᱠᱟᱹᱢᱤ ᱠᱟᱱᱟ᱾ ᱱᱤᱡᱮᱨᱟᱜ ᱵᱮᱵᱚᱥᱛᱷᱟ ᱟᱢ ᱵᱟᱲᱟᱭᱟᱢ ᱥᱮ ᱵᱟᱢ ᱵᱟᱲᱟᱭᱟ, ᱚᱱᱟ ᱤᱢᱯᱚᱨᱴᱮᱱᱴᱟ᱾ ᱮᱱᱠᱷᱟᱱ ᱱᱤᱡᱮᱨᱟᱜ ᱵᱮᱵᱚᱥᱛᱷᱟ ᱢᱟᱱᱞᱤᱭᱟ ᱟᱵᱚ ᱥᱟᱱᱛᱟᱲ ᱥᱚᱢᱟᱡᱽ ᱨᱮᱱᱟᱜ ᱵᱚᱱ ᱠᱟᱛᱷᱟᱭᱟ, ᱮᱱᱠᱷᱟᱱ ᱥᱟᱱᱛᱟᱲ ᱥᱚᱢᱟᱡᱽ ᱨᱮᱫᱚ ᱱᱩᱠᱩ ᱠᱚᱫᱚ ᱢᱮᱱᱞᱤ ᱢᱚᱬᱮ ᱦᱚᱲ ᱡᱟᱦᱟᱸ ᱵᱚᱱ ᱢᱮᱱ, ᱮᱱᱠᱷᱟᱱ ᱢᱚᱬᱮ ᱦᱚᱲ ᱨᱮ ᱱᱩᱠᱩ ᱠᱚᱫᱚ ᱠᱟᱹᱢᱤ ᱢᱚᱬᱮ ᱦᱚᱲ ᱠᱟᱱᱟ ᱠᱚ, ᱟᱹᱛᱩ ᱪᱟᱪᱞᱟᱣ ᱠᱚ ᱢᱚᱬᱮ ᱠᱚ ᱠᱟᱱᱟ ᱠᱚ᱾ ᱱᱩᱠᱩ ᱵᱟᱠᱚ ᱛᱟᱦᱮᱱᱟ ᱢᱤᱫᱴᱤᱡ ᱟᱹᱛᱩ ᱨᱮ, ᱮᱱᱠᱷᱟᱱ ᱟᱹᱰᱤ ᱢᱩᱥᱠᱤᱞ ᱜᱮᱭᱟ᱾ ᱢᱟᱱᱮ ᱚᱱᱟ ᱫᱚ ᱥᱟᱹᱦᱤ ᱰᱷᱟᱝ ᱛᱮᱫᱚ ᱵᱟᱝ ᱪᱟᱞᱟᱜᱼᱟ᱾ ᱟᱹᱛᱩ ᱪᱟᱞᱟᱣ ᱫᱚ ᱪᱟᱞᱟᱜᱼᱟ, ᱞᱮᱠᱤᱱ ᱚᱱᱟ ᱫᱚ ᱡᱟᱦᱟᱸ ᱵᱟᱭ ᱯᱨᱚᱥᱮᱥ ᱵᱚᱱ ᱢᱮᱛᱟᱜᱼᱟ, ᱚᱱᱠᱟᱛᱮ ᱵᱟᱭ ᱪᱟᱞᱟᱜᱼᱟ᱾ ᱠᱷᱟᱱ ᱯᱷᱟᱨᱥᱴ ᱚᱯᱷ ᱚᱞ ᱫᱚ ᱱᱩᱠᱩ ᱦᱩᱭᱩᱜ ᱫᱚᱨᱠᱟᱨ, ᱚᱱᱟ ᱟᱹᱛᱩ ᱨᱮ ᱢᱤᱫᱴᱤᱡ ᱢᱟᱹᱡᱷᱤ ᱵᱟᱵᱟ ᱦᱩᱭᱩᱜ ᱫᱚᱨᱠᱟᱨ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱯᱟᱨᱟᱱᱤᱠ ᱵᱟᱵᱟ, ᱯᱟᱨᱟᱱᱤᱠ ᱟᱭᱳ, ᱜᱚᱰᱮᱛ ᱵᱟᱵᱟ, ᱜᱚᱰᱮᱛ ᱟᱭᱳ, ᱟᱨ ᱡᱚᱜᱽ ᱢᱟᱹᱡᱷᱤ ᱵᱟᱵᱟ, ᱡᱚᱜᱽ ᱢᱟᱹᱡᱷᱤ ᱟᱭᱳ᱾ ᱟᱨ ᱤᱥᱠᱮ ᱵᱟᱫ ᱵᱷᱚᱫᱨᱟᱝ ᱠᱚ, ᱪᱮ ᱟᱨᱦᱚᱸ ᱞᱟᱥᱮᱨ ᱦᱟᱛᱟᱝ ᱠᱚ, ᱜᱟᱹᱠᱷᱩᱲ ᱠᱚ, ᱯᱩᱨᱩᱫᱷᱩᱞ ᱠᱚ, ᱟᱨ ᱱᱩᱠᱩ ᱠᱚᱫᱚ ᱠᱚ ᱛᱟᱦᱮᱱ ᱜᱮᱭᱟ ᱟᱛᱩ ᱨᱮ, ᱮᱠᱥᱯᱤᱨᱤᱭᱮᱱᱥ ᱟᱱ ᱦᱚᱲ ᱡᱟᱦᱟᱸᱭ ᱵᱚᱱ ᱢᱮᱱᱮᱫ ᱠᱚᱣᱟ, ᱱᱩᱠᱩ ᱠᱚ ᱛᱟᱦᱮᱱ ᱜᱮᱭᱟ᱾ ᱡᱟᱦᱟᱸ ᱞᱮᱠᱟ ᱮᱱᱟᱝ ᱱᱩᱠᱤᱱ ᱜᱚᱢᱠᱮ ᱛᱟᱹᱠᱤᱱ ᱠᱤᱱ ᱢᱮᱱ ᱠᱮᱭᱟ, ᱠᱟᱹᱢᱤ ᱪᱮᱫ ᱠᱚ ᱠᱟᱱᱟ ᱛᱟᱠᱚ, ᱱᱚᱣᱟ ᱵᱟᱲᱟᱭ ᱫᱚᱨᱠᱟᱨ ᱠᱟᱱᱟ ᱟᱵᱚ᱾ ᱛᱮᱦᱮᱧ ᱡᱩᱫᱤ ᱥᱟᱶᱛᱟ ᱵᱚᱱ ᱱᱟᱯᱟᱭ ᱞᱟᱹᱜᱤᱫ ᱠᱟᱱᱟ, ᱮᱱᱠᱷᱟᱱ ᱢᱤᱫᱴᱤᱡ ᱦᱚᱲᱟᱜ ᱠᱟᱹᱢᱤ ᱪᱮᱫ ᱠᱟᱱᱟ ᱱᱚᱣᱟ ᱵᱟᱢ ᱵᱟᱲᱟᱭᱟ, ᱮᱱᱠᱷᱟᱱ ᱥᱟᱶᱛᱟ ᱪᱤᱠᱟᱢ ᱞᱟᱦᱟᱭᱟ? ᱤᱧᱟᱹᱜ ᱢᱮᱲᱦᱮᱫ ᱛᱩᱞ ᱠᱟᱹᱢᱤ ᱠᱟᱱᱟ, ᱩᱱᱤ ᱠᱚᱲᱟ ᱦᱟᱜ ᱦᱟᱥᱟ ᱞᱟ ᱠᱟᱹᱢᱤ ᱠᱟᱱᱟ, ᱮᱱᱠᱷᱟᱱ ᱚᱱᱟ ᱵᱟᱲᱟᱭ ᱫᱚᱨᱠᱟᱨ ᱛᱚ, ᱚᱠᱚᱭᱟᱜ ᱫᱚ ᱪᱮᱫ ᱠᱟᱹᱢᱤ ᱠᱟᱱᱟ᱾ ᱡᱩᱫᱤ ᱥᱚᱢᱟᱡᱽ ᱵᱚᱱ ᱞᱟᱦᱟᱭᱟ ᱵᱚᱱ ᱪᱮ ᱵᱚᱱ ᱵᱟᱧᱪᱟᱣ, ᱥᱚᱢᱟᱡᱽ ᱫᱚ ᱵᱟᱵᱚᱱ ᱵᱟᱧᱪᱟᱣ, ᱥᱚᱢᱟᱡᱽ ᱫᱚ ᱚᱞᱨᱮᱰᱤ ᱵᱟᱧᱪᱟᱣ ᱜᱮᱭᱟ, ᱥᱮᱫᱟᱭ ᱠᱷᱚᱱ ᱜᱮ ᱟᱵᱚᱣᱟᱜ ᱥᱚᱢᱟᱡᱽ ᱫᱚ ᱵᱟᱧᱪᱟᱣ ᱜᱮᱭᱟ, ᱚᱠᱚᱭ ᱦᱚᱸ ᱵᱟᱠᱚ ᱪᱟᱵᱟ ᱫᱟᱲᱮᱭᱟᱜᱼᱟ᱾ ᱱᱩᱠᱩ ᱡᱩᱫᱤ ᱟᱢᱟᱜ ᱟᱛᱩ ᱨᱮ ᱢᱮᱱᱟᱜ ᱠᱚᱣᱟ, ᱚᱸᱰᱮ ᱫᱚ ᱚᱠᱚᱭ ᱦᱚᱸ ᱵᱟᱭ ᱪᱟᱵᱟ ᱫᱟᱲᱮᱭᱟᱜᱼᱟ᱾ ᱟᱨ ᱱᱩᱠᱩ ᱡᱩᱫᱤ ᱥᱟᱹᱦᱤ ᱛᱮᱠᱚ ᱠᱟᱹᱢᱤᱭᱟ ᱟᱨ ᱚᱱᱟ ᱥᱩᱛᱩᱜ ᱨᱮ ᱴᱮᱸᱰᱟ ᱠᱚ, ᱪᱮ ᱚᱱᱟ ᱥᱩᱛᱩᱜ ᱨᱮ ᱡᱟᱦᱟᱸ ᱡᱩᱣᱟᱹᱱ ᱠᱚᱲᱟ ᱠᱚ ᱱᱟᱦᱟᱜ ᱵᱚᱱ ᱢᱮᱱᱮᱫ ᱠᱚᱵᱚᱱ, ᱱᱩᱠᱩ ᱡᱟᱦᱟᱸᱭ ᱠᱚᱲᱟ ᱠᱚᱵᱚᱱ ᱢᱳᱴᱤᱵᱷᱮᱴ ᱮᱫ ᱠᱚᱣᱟ ᱠᱤ ᱵᱷᱟᱹᱭ ᱟᱵᱚᱣᱟᱜ ᱥᱚᱢᱟᱡᱽ ᱨᱮ ᱟᱵᱚ ᱠᱟᱹᱢᱤ ᱯᱮ, ᱮᱱᱠᱷᱟᱱ ᱱᱩᱠᱩ ᱠᱚ ᱡᱩᱫᱤ ᱠᱚ ᱠᱟᱹᱢᱤᱭᱟ, ᱮᱱᱠᱷᱟᱱ ᱫᱚ ᱚᱸᱰᱮ ᱫᱚ ᱚᱠᱚᱭ ᱦᱚᱲ ᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱮᱱᱠᱷᱟᱱ ᱢᱟᱹᱡᱷᱤ ᱵᱟᱵᱟᱣᱟᱜ ᱠᱟᱹᱢᱤ ᱵᱚᱱ ᱵᱟᱲᱟᱭ ᱜᱮᱭᱟ, ᱡᱩᱫᱤ ᱡᱟᱦᱟᱸᱭ ᱠᱚ ᱵᱟᱵᱚᱱ ᱵᱟᱲᱟᱭᱟ, ᱮᱱᱠᱷᱟᱱ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚ ᱥᱟᱱᱛᱟᱲ ᱦᱩᱭ ᱠᱟᱛᱮ ᱡᱩᱫᱤ ᱢᱟᱹᱡᱷᱤ ᱵᱟᱵᱟᱣᱟᱜ ᱠᱟᱹᱢᱤ ᱵᱟᱵᱚᱱ ᱵᱟᱲᱟᱭᱟ, ᱮᱱᱠᱷᱟᱱ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱠᱷᱮᱨ, ᱚᱱᱟ ᱫᱩᱠ ᱠᱷᱚᱱ ᱦᱚᱸ ᱟᱵᱚ ᱵᱚᱱ ᱚᱰᱚᱠ ᱠᱚᱣᱟ᱾ ᱥᱮᱫᱟᱭ ᱫᱚ ᱞᱟᱹᱞᱟᱹᱭ ᱦᱚᱲ ᱵᱟᱠᱚ ᱛᱟᱦᱮᱸᱜᱼᱟ, ᱱᱤᱛᱚᱜ ᱫᱚ ᱟᱵᱚ ᱵᱚᱱ ᱞᱟᱹᱭ ᱟᱠᱚ ᱠᱟᱱᱟ ᱠᱤ ᱢᱟᱹᱡᱷᱤᱭᱟᱜ ᱪᱮᱫ ᱠᱟᱹᱢᱤ ᱠᱟᱱᱟ, ᱱᱟᱭᱠᱮᱭᱟᱜ ᱠᱟᱹᱢᱤ ᱪᱮᱫ ᱠᱟᱱᱟ, ᱯᱟᱨᱟᱱᱤᱠ ᱜᱚᱰᱮᱛᱟᱜ ᱪᱮᱫ ᱠᱟᱹᱢᱤ ᱠᱟᱱᱟ᱾ ᱟᱨ ᱱᱚᱣᱟ ᱤᱫᱤ ᱠᱟᱛᱮᱫ ᱟᱵᱚ ᱯᱩᱨᱟᱹ ᱜᱮ ᱱᱟᱦᱟᱜ ᱠᱟᱹᱡ ᱫᱚ ᱵᱟᱹᱧ ᱢᱮᱱᱟ, ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱝ ᱜᱮ ᱠᱟᱹᱢᱤ ᱠᱟᱹᱥᱱᱤ ᱢᱮᱱᱟᱜᱼᱟ, ᱱᱚᱣᱟ ᱠᱚᱦᱚᱸ ᱡᱮᱛᱮ ᱠᱚᱲᱟ ᱜᱤᱫᱽᱨᱟᱹ ᱜᱮᱵᱚᱱ ᱞᱟᱹᱭ ᱟᱠᱚ ᱠᱟᱱᱟ᱾ ᱮᱱᱠᱷᱟᱱ ᱡᱮᱛᱮ ᱠᱷᱚᱱ ᱫᱚ ᱵᱟᱲᱟᱭ ᱜᱮᱭᱟᱵᱚᱱ, ᱢᱟᱹᱡᱷᱤ ᱵᱟᱵᱟᱣᱟᱜ ᱠᱟᱹᱢᱤ ᱫᱚ ᱠᱟᱱᱟ ᱟᱹᱛᱩ ᱥᱟᱢᱴᱟᱣ ᱫᱚᱦᱚ᱾ ᱡᱟᱱᱟᱢ ᱠᱷᱚᱱ ᱜᱩᱡᱩᱜ ᱦᱟᱹᱵᱤᱡ ᱚᱱᱟ ᱟᱹᱛᱩ ᱨᱮ ᱡᱟᱦᱟᱸᱭ ᱦᱚᱲ ᱜᱮ ᱛᱟᱦᱮᱱᱟᱭ, ᱩᱱᱤᱭᱟᱜ ᱡᱟᱱᱟᱢ ᱠᱷᱚᱱ ᱜᱩᱡᱩᱜ ᱦᱟᱹᱵᱤᱡ ᱥᱟᱱᱟᱢᱟᱜ ᱠᱟᱹᱢᱤ ᱦᱚᱨᱟ, ᱟᱨ ᱚᱱᱟ ᱟᱹᱛᱩ ᱚᱠᱟ ᱞᱮᱠᱟᱛᱮ ᱱᱟᱯᱟᱭ ᱛᱟᱦᱮᱱᱟ, ᱟᱞᱚ ᱠᱚ ᱱᱮᱭᱟᱣ ᱛᱟᱯᱟᱢᱚᱜ ᱢᱟ, ᱟᱞᱚ ᱠᱚ ᱠᱷᱟᱹᱯᱟᱹᱨᱤᱭᱟᱹᱜ ᱢᱟ, ᱟᱞᱚ ᱠᱚ ᱮᱯᱮᱨᱮᱸᱰᱮᱜ ᱢᱟ, ᱟᱞᱚ ᱠᱚ ᱨᱮᱯᱮᱡ ᱢᱟ, ᱱᱚᱣᱟ ᱡᱮᱛᱮ ᱠᱟᱹᱢᱤ ᱫᱚ ᱩᱱᱤ ᱢᱟᱹᱡᱷᱤ ᱵᱟᱵᱟᱣᱟᱜ ᱠᱟᱱᱟ, ᱠᱤ ᱩᱱᱠᱩ ᱥᱟᱱᱛᱤ ᱛᱮ ᱡᱮᱛᱮ ᱦᱚᱲᱮ ᱫᱚᱦᱚ ᱠᱟᱠᱚᱣᱟ, ᱩᱱᱠᱩ ᱫᱩᱠ ᱠᱷᱚᱱ ᱟᱡ ᱮ ᱵᱟᱧᱪᱟᱣ ᱠᱚᱣᱟ, ᱡᱮᱛᱮ ᱦᱚᱲ ᱱᱟᱭ ᱨᱮ ᱱᱟᱯᱟᱭ ᱨᱮ ᱫᱚᱦᱚ ᱠᱚᱣᱟᱭ᱾ ᱱᱚᱝᱠᱟ ᱱᱚᱣᱟ ᱟᱹᱛᱩ ᱨᱤᱱᱤᱡ ᱢᱟᱹᱡᱷᱤ᱾ ᱚᱱᱠᱟᱜᱮ ᱱᱟᱭᱠᱮ ᱵᱟᱵᱟᱣᱟᱜ ᱠᱟᱹᱢᱤ ᱫᱚ ᱠᱟᱱᱟ ᱛᱟᱭ ᱡᱮᱛᱮ ᱦᱚᱲ ᱞᱟᱹᱜᱤᱫ, ᱚᱱᱟ ᱜᱚᱨᱟᱢ ᱞᱟᱹᱜᱤᱫ ᱮ ᱵᱚᱸᱜᱟ ᱵᱩᱨᱩᱭᱟ᱾ ᱤᱧ ᱞᱟᱹᱜᱤᱫ ᱥᱮ ᱟᱢ ᱞᱟᱹᱜᱤᱫ ᱫᱚ ᱵᱟᱝ ᱜᱮ, ᱚᱱᱟ ᱜᱚᱨᱟᱢ ᱞᱟᱹᱜᱤᱫ ᱮ ᱠᱟᱹᱢᱤᱭᱟ᱾ ᱚᱱᱟ ᱜᱚᱨᱟᱢ ᱨᱮ ᱥᱟᱱᱟᱢ ᱡᱤᱣᱤ ᱡᱤᱭᱟᱹᱞᱤ, ᱡᱤᱱᱛᱤ ᱯᱤᱯᱤᱲᱤᱭᱟᱹᱝ, ᱡᱟᱦᱟᱸ ᱜᱮᱵᱚᱱ ᱪᱟᱥᱵᱟᱥᱮᱫ, ᱱᱟᱞᱦᱟ ᱛᱩᱢᱟᱹᱞᱮᱫ ᱵᱚᱱ, ᱚᱱᱟ ᱜᱚᱨᱟᱢ ᱵᱷᱤᱛᱤᱨ ᱨᱮ ᱡᱮᱛᱮ ᱦᱚᱲ ᱱᱟᱭ ᱟᱨ ᱱᱟᱯᱟᱭ ᱠᱚ ᱛᱟᱦᱮᱱ ᱢᱟ, ᱱᱚᱣᱟ ᱤᱫᱤ ᱠᱟᱛᱮ ᱱᱟᱭᱠᱮ ᱵᱟᱵᱟ ᱫᱚᱠᱤᱱ ᱵᱚᱸᱜᱟ ᱵᱩᱨᱩᱭᱟ᱾ ᱚᱱᱟ ᱫᱚ ᱟᱹᱰᱤ ᱯᱟᱨᱯᱷᱮᱠᱴ᱾ ᱩᱱᱠᱤᱱ ᱫᱚ ᱟᱹᱰᱤ ᱜᱮ ᱥᱚ ᱥᱤᱬᱤᱡ ᱪᱮ ᱟᱹᱭᱴᱷᱟᱹ ᱡᱩᱴᱷᱟᱹ ᱦᱚᱸ ᱵᱟᱹᱨᱩᱱ ᱜᱮ ᱛᱟᱦᱮᱱᱟ᱾ ᱟᱛᱳ ᱴᱚᱞᱟ ᱨᱮᱦᱚᱸ ᱱᱟᱭᱠᱮ ᱵᱟᱵᱟ ᱫᱚ ᱚᱱᱟ ᱡᱟᱜ ᱡᱚᱴᱮᱫ ᱦᱟᱺᱰᱤ ᱦᱚᱸ ᱵᱟᱠᱚ ᱮᱢᱟᱭᱟ᱾ ᱩᱱᱤ ᱫᱚ ᱟᱹᱰᱤ ᱱᱤᱨᱚᱲᱟᱜ ᱜᱮᱠᱚ, ᱢᱟᱱᱮ ᱪᱮᱫ ᱞᱮᱠᱟᱧ ᱢᱮᱱᱟ, ᱩᱱᱤ ᱞᱟᱹᱜᱤᱫ ᱫᱚ ᱟᱞᱟᱜᱽ ᱜᱮ ᱚᱱᱟ ᱴᱩᱠᱩᱡ ᱨᱮᱠᱚ ᱫᱚᱦᱚ ᱠᱟᱜᱼᱟ, ᱭᱟ ᱴᱩᱠᱩᱡ ᱠᱷᱚᱱ ᱥᱟᱦᱟᱭᱟᱠᱚ, ᱠᱟᱹᱡ ᱪᱩᱞᱩᱝ ᱠᱟᱹᱡ ᱵᱷᱮᱜᱟᱨ ᱠᱟᱛᱮ ᱠᱚ ᱮᱢᱟ᱾ ᱢᱟᱹᱡᱷᱤ ᱢᱚᱬᱮ ᱦᱚᱲ ᱞᱟᱹᱜᱤᱫ ᱫᱚ ᱟᱞᱟᱜᱽ ᱴᱩᱠᱩᱡ ᱛᱟᱦᱮᱱᱟ, ᱚᱱᱟ ᱨᱮᱱᱟᱜ ᱮᱦᱚᱵ ᱛᱮᱫ ᱠᱚ ᱮᱢᱟᱦᱟᱭᱟ ᱢᱟᱹᱡᱷᱤ ᱵᱟᱵᱟ ᱥᱮ ᱱᱟᱭᱠᱮ ᱵᱟᱵᱟ ᱫᱚᱠᱚ ᱮᱢᱟ ᱠᱤᱱᱟ᱾ ᱢᱟᱹᱱ ᱦᱟᱺᱰᱤ ᱠᱟᱱᱟ ᱚᱱᱟ ᱠᱚᱫᱚ ᱡᱮᱛᱮ᱾ ᱮᱱᱠᱷᱟᱱ ᱱᱚᱝᱠᱟ ᱛᱮᱠᱚ ᱠᱟᱹᱢᱤᱭᱟ᱾ ᱮᱱᱠᱷᱟᱱ ᱚᱱᱠᱟᱜᱮ ᱯᱟᱨᱟᱱᱤᱠ ᱵᱟᱵᱟ ᱦᱚᱸ ᱟᱹᱛᱩ ᱨᱮᱱᱟᱝ ᱵᱤᱪᱟᱨᱚᱠ᱾ ᱯᱟᱨᱟᱱᱤᱠ ᱵᱟᱵᱟ ᱫᱚ ᱟᱹᱛᱩ ᱨᱤᱱᱤᱡ ᱵᱤᱪᱟᱨᱚᱠ ᱠᱟᱱᱟᱭ, ᱡᱟᱦᱟᱸ ᱯᱟᱨᱟᱱᱤᱠ ᱦᱟᱲᱟᱢ ᱦᱚᱸᱠᱚ ᱢᱮᱛᱟᱦᱟᱭᱟ᱾ ᱴᱷᱤᱠ ᱜᱮᱭᱟ, ᱟᱹᱰᱤ ᱟᱹᱰᱤ ᱡᱟᱭᱜᱟ ᱨᱮ ᱢᱟᱹᱡᱷᱤ ᱦᱟᱲᱟᱢ ᱦᱚᱸᱠᱚ ᱢᱮᱱᱟ, ᱢᱟᱹᱡᱷᱤ ᱵᱟᱵᱟ ᱦᱚᱸ ᱢᱟᱹᱡᱷᱤ ᱦᱟᱲᱟᱢ ᱦᱚᱸ ᱢᱤᱫᱴᱤᱡ ᱡᱤᱱᱤᱥ ᱠᱟᱱ ᱜᱮᱭᱟ᱾ ᱚᱱᱟ ᱫᱚ ᱟᱯᱟᱱ ᱟᱹᱯᱤᱱ ᱦᱚᱦᱚ ᱨᱮᱱᱟᱝ ᱢᱤᱫᱴᱤᱡ ᱛᱟᱹᱨᱤᱠᱟ ᱠᱟᱱᱟ᱾ ᱢᱟᱹᱡᱷᱤ ᱵᱟᱵᱟ ᱫᱚ ᱚᱱᱟ ᱛᱮᱵᱚᱱ ᱢᱮᱱᱟ, ᱪᱮᱫᱟᱜ ᱠᱤ ᱩᱱᱤ ᱫᱚ ᱟᱵᱚᱨᱮᱱ ᱯᱮᱭᱟ ᱟᱯᱟᱛ ᱢᱮᱱᱟᱜ ᱠᱚᱣᱟ᱾ ᱢᱤᱫᱴᱤᱡ ᱫᱚ ᱡᱟᱱᱟᱢ ᱟᱯᱟᱛ, ᱢᱤᱫᱴᱤᱡ ᱫᱚ ᱢᱟᱹᱡᱷᱤ ᱵᱟᱵᱟ ᱟᱨ ᱢᱤᱫᱴᱤᱡ ᱫᱚ ᱯᱟᱨᱜᱟᱱᱟ ᱵᱟᱵᱟ᱾ ᱥᱚᱢᱟᱡᱽ ᱨᱤᱱ ᱵᱟᱨ ᱫᱷᱟᱯ ᱨᱤᱱ ᱵᱟᱵᱟ ᱢᱮᱱᱟᱜ ᱠᱚᱣᱟ᱾ ᱮᱱᱠᱷᱟᱱ ᱱᱚᱝᱠᱟᱛᱮ ᱱᱩᱠᱩ ᱫᱚ ᱟᱵᱚᱣᱟᱜ ᱯᱮ ᱫᱷᱟᱯ ᱨᱮ ᱢᱮᱱᱟᱜ ᱠᱚᱣᱟ᱾ ᱟᱫᱚ ᱡᱟᱦᱟᱸᱭ ᱠᱚ ᱢᱤᱭᱩᱴ ᱢᱮᱱᱟᱜ ᱯᱮ, ᱢᱤᱭᱩᱴ ᱠᱟᱜ ᱯᱮ ᱛᱟᱵᱚᱱ, ᱟᱞᱚ ᱯᱮ ᱦᱟᱞᱞᱟ ᱜᱩᱞᱞᱟᱹ ᱦᱟᱛᱟᱲᱟ, ᱦᱮᱸ, ᱛᱟᱠᱤ ᱟᱸᱡᱚᱢᱟᱵᱚᱱ ᱪᱮᱦᱨᱟ ᱥᱟᱺᱦᱤᱡ ᱛᱮ᱾ ᱮᱱᱠᱷᱟᱱ ᱱᱚᱝᱠᱟ ᱛᱮᱵᱚᱱ ᱱᱚᱣᱟ ᱵᱚᱱ ᱧᱮᱞ ᱫᱟᱲᱮᱭᱟᱜᱼᱟ, ᱟᱵᱚᱣᱟᱜ ᱥᱚᱢᱟᱡᱽ ᱨᱮ ᱱᱚᱣᱟ ᱠᱚ ᱢᱮᱱᱟᱜ ᱟᱠᱟᱫᱟ᱾ ᱯᱟᱨᱟᱱᱤᱠ ᱵᱟᱵᱟ ᱫᱚ ᱡᱮᱛᱮ ᱦᱚᱲ ᱜᱮᱵᱚᱱ ᱵᱟᱲᱟᱭᱟ, ᱯᱚᱨᱚᱠᱟᱭ, ᱢᱟᱱᱮ ᱪᱮᱫ ᱫᱚ ᱵᱮᱥᱟᱜ ᱠᱟᱱᱟ, ᱪᱮᱫ ᱫᱚ ᱵᱟᱹᱲᱤᱡᱟᱜ ᱠᱟᱱᱟ, ᱚᱠᱟ ᱫᱚ ᱟᱹᱛᱩ ᱨᱮ ᱦᱩᱭᱩᱜ ᱫᱚᱨᱠᱟᱨ, ᱚᱠᱟ ᱫᱚ ᱵᱟᱝ ᱦᱩᱭᱩᱜ ᱫᱚᱨᱠᱟᱨ᱾ ᱟᱹᱰᱤ ᱟᱹᱰᱤ ᱡᱟᱭᱜᱟ ᱨᱮ ᱱᱚᱝᱠᱟ ᱜᱮ ᱢᱟᱹᱡᱷᱤ ᱵᱟᱵᱟ ᱟᱡᱟᱜ ᱠᱤᱪᱷᱩ ᱜᱟᱱ ᱱᱚᱝᱠᱟᱱᱟᱜ ᱵᱟᱭ ᱦᱩᱫᱤᱥ ᱫᱤᱥᱟᱹ ᱫᱟᱲᱮᱭᱟᱜᱼᱟ, ᱮᱱᱠᱷᱟᱱ ᱟᱫᱚ ᱯᱟᱨᱟᱱᱤᱠ ᱵᱟᱵᱟ ᱴᱷᱮᱱ ᱚᱱᱟ ᱠᱤᱱ ᱛᱩᱞᱟᱹ ᱵᱤᱪᱟᱹᱨᱟ, ᱢᱟᱥᱮ ᱱᱚᱣᱟ ᱫᱚ ᱵᱮᱥᱚᱜᱚᱜᱼᱟ ᱥᱮ ᱵᱟᱭ ᱵᱮᱥᱚᱜᱚᱜᱼᱟ ᱟᱹᱛᱩ ᱦᱚᱲ ᱞᱟᱹᱜᱤᱫ ᱫᱚ? ᱮᱱᱠᱷᱟᱱ ᱵᱟᱝ, ᱱᱚᱣᱟ ᱫᱚ ᱵᱮᱥᱚᱜᱚᱜ ᱜᱮᱭᱟ᱾ ᱮᱱᱠᱷᱟᱱ ᱚᱱᱟ ᱠᱷᱟᱹᱛᱤᱨ ᱛᱮ ᱚᱱᱠᱟ ᱯᱚᱨᱚᱠᱤᱡ, ᱢᱟᱱᱮ ᱡᱟᱦᱟᱸ ᱡᱤᱱᱤᱥ ᱜᱮ ᱵᱮᱥᱟᱜ ᱵᱟᱹᱲᱤᱡᱟᱜ ᱯᱚᱨᱚᱠᱤᱡ ᱠᱟᱱᱟᱭ ᱯᱟᱨᱟᱱᱤᱠ ᱵᱟᱵᱟ ᱫᱚ᱾ ᱟᱨ ᱥᱚᱢᱟᱡᱽ ᱨᱮ ᱱᱟᱯᱟᱭᱚᱜ ᱞᱟᱹᱜᱤᱫ ᱟᱡ ᱮ ᱠᱟᱹᱢᱤᱭᱟ᱾ ᱱᱚᱣᱟ ᱫᱚ ᱯᱟᱨᱟᱱᱤᱠ ᱵᱟᱵᱟᱣᱟᱜ ᱠᱟᱹᱢᱤ ᱠᱟᱱᱟ᱾ ᱟᱨ ᱜᱚᱰᱮᱛ ᱵᱟᱵᱟ ᱫᱚ ᱟᱹᱛᱩ ᱨᱮᱱᱟᱝ ᱠᱷᱚᱵᱚᱨ, ᱡᱟᱦᱟᱸ ᱞᱮᱠᱟ ᱟᱵᱚ ᱴᱚᱞᱟ ᱨᱮ ᱡᱚᱜᱽ ᱢᱟᱹᱡᱷᱤ ᱡᱟᱦᱟᱸ ᱮᱱᱟᱝ ᱮ ᱢᱮᱱ ᱠᱮᱜᱼᱟ, ᱜᱚᱰᱮᱛᱟᱜ ᱪᱮᱫ ᱠᱟᱹᱢᱤ ᱠᱟᱱᱟ, ᱟᱨ ᱢᱟᱱᱮ ᱜᱚᱰᱮᱛᱟᱜ ᱪᱮᱫ ᱠᱟᱹᱢᱤ ᱠᱟᱱᱟ ᱟᱨ ᱡᱚᱜᱽ ᱢᱟᱹᱡᱷᱤᱭᱟᱜ ᱪᱮᱫ ᱠᱟᱹᱢᱤ ᱠᱟᱱᱟ᱾ ᱡᱚᱜᱽ ᱢᱟᱹᱡᱷᱤ ᱫᱚ ᱴᱚᱞᱟ ᱨᱮᱠᱚ ᱛᱟᱦᱮᱱᱟ, ᱢᱮᱱᱠᱷᱟᱱ ᱱᱩᱠᱩ ᱡᱚᱜᱽ ᱢᱟᱹᱡᱷᱤ ᱴᱷᱮᱱ ᱢᱟᱹᱡᱷᱤ ᱵᱟᱵᱟ ᱠᱷᱚᱵᱚᱨ ᱪᱮᱠᱟᱭ ᱵᱷᱮᱡᱟᱭᱟ? ᱡᱮᱛᱮ ᱴᱚᱞᱟ ᱨᱮᱠᱚ ᱛᱟᱦᱮᱱᱟ᱾ ᱢᱟᱱ ᱞᱤᱭᱟᱹ, ᱟᱞᱮ ᱱᱚᱰᱮ 21ᱴᱤ ᱴᱚᱞᱟ ᱢᱮᱱᱟᱜᱼᱟ, ᱟᱵ 21 ᱴᱚᱞᱟ ᱨᱮ ᱠᱷᱚᱵᱚᱨ ᱵᱷᱮᱡᱟ ᱨᱮᱱᱟᱜ ᱢᱮᱱᱟᱜᱼᱟ᱾ ᱡᱮᱛᱮ ᱢᱟᱱᱮ ᱱᱩᱠᱩ ᱢᱟᱹᱡᱷᱤ ᱤᱭᱟᱹ ᱴᱷᱮᱱ, ᱡᱚᱜᱽ ᱢᱟᱹᱡᱷᱤ ᱵᱟᱵᱟ ᱴᱷᱮᱱ᱾ ᱮᱱᱠᱷᱟᱱ ᱚᱠᱚᱭ ᱠᱷᱚᱵᱚᱨᱮ ᱥᱮᱴᱮᱨᱟ? ᱱᱩᱭ ᱡᱮ ᱜᱚᱰᱮᱛ, ᱱᱩᱭ ᱫᱚ ᱥᱯᱮᱥᱟᱞ ᱢᱟᱹᱡᱷᱤ ᱵᱟᱵᱟ ᱦᱟᱜ ᱠᱷᱚᱵᱚᱨ ᱡᱮᱛᱮ ᱡᱚᱜᱽ ᱢᱟᱹᱡᱷᱤ ᱴᱷᱮᱱ ᱪᱮ ᱯᱩᱲᱥᱤ ᱯᱮᱲᱟ ᱠᱚ ᱡᱟᱦᱟᱸ ᱛᱤᱱᱟᱹᱜ ᱠᱚ ᱛᱟᱦᱮᱱᱟ, ᱯᱩᱲᱥᱤ ᱯᱮᱲᱟ ᱠᱚ ᱴᱷᱮᱱ ᱱᱩᱭ ᱠᱷᱚᱵᱚᱨᱮ ᱥᱮᱴᱮᱨᱟ᱾ ᱱᱚᱣᱟ ᱫᱚ ᱜᱚᱰᱮᱛᱟᱜ ᱠᱟᱹᱢᱤ ᱠᱟᱱᱟ᱾ ᱜᱚᱰᱮᱛᱟᱜ ᱠᱟᱹᱢᱤ ᱫᱚ ᱪᱮᱫ ᱠᱟᱱᱟ? ᱮ ᱡᱮ ᱢᱮᱱ ᱫᱟᱲᱮᱭᱟᱜᱼᱟ ᱵᱚᱱ, ᱱᱩᱭ ᱫᱚ ᱢᱤᱰᱤᱭᱟ ᱯᱨᱚᱵᱷᱟᱨᱤ ᱠᱟᱱᱟᱭ, ᱢᱤᱰᱤᱭᱟ ᱦᱟᱜ ᱮ ᱠᱟᱹᱢᱤᱭᱟ᱾ ᱦᱮᱸ, ᱟᱨ ᱱᱚᱰᱮ ᱠᱷᱚᱱ ᱦᱟᱸᱰᱮ ᱠᱷᱚᱵᱚᱨᱮ ᱞᱟᱹᱭ ᱟᱠᱚᱣᱟ, ᱢᱟ ᱢᱟᱹᱡᱷᱤ ᱵᱟᱵᱟ ᱱᱚᱝᱠᱟᱭ ᱢᱮᱱ ᱟᱠᱟᱜᱼᱟ, ᱱᱚᱣᱟ ᱡᱤᱱᱤᱥ ᱡᱚᱜᱽ ᱢᱟᱹᱡᱷᱤ ᱵᱟᱵᱟ ᱠᱚ ᱴᱚᱞᱟ ᱨᱮ ᱟᱵᱚ ᱯᱮ ᱠᱟᱹᱢᱤᱭᱟ, ᱴᱚᱞᱟ ᱨᱮ ᱫᱩᱲᱩᱵ ᱯᱮ ᱫᱚᱦᱚᱭᱟ, ᱱᱚᱝᱠᱟ ᱢᱟᱹᱡᱷᱤ ᱵᱟᱵᱟᱭ ᱟᱫᱮᱥ ᱟᱠᱟᱜᱼᱟ ᱥᱮ ᱢᱟᱹᱡᱷᱤ ᱵᱟᱵᱟᱭ ᱞᱟᱹᱭ ᱟᱠᱟᱜᱼᱟ᱾ ᱱᱚᱣᱟ ᱫᱚ ᱜᱚᱰᱮᱛᱟᱜ ᱠᱟᱹᱢᱤ ᱠᱟᱱᱟ᱾ ᱴᱷᱤᱠᱟᱹ ᱠᱮᱜᱼᱟ ᱵᱚᱱ ᱱᱤᱛᱚᱜ ᱜᱚᱰᱮᱛᱟᱜ ᱪᱮᱫ ᱠᱟᱹᱢᱤ ᱠᱟᱱᱟ᱾ ᱟᱨ ᱡᱚᱜᱽ ᱢᱟᱹᱡᱷᱤᱭᱟᱜ ᱫᱚ ᱡᱮᱛᱮ ᱠᱷᱚᱱ ᱡᱟᱹᱥᱛᱤ ᱠᱟᱹᱢᱤ ᱢᱮᱱᱟᱜᱼᱟ᱾ ᱡᱚᱜᱽ ᱢᱟᱹᱡᱷᱤᱭᱟᱜ ᱫᱚ ᱵᱟᱨᱭᱟ ᱫᱟᱲᱮ ᱢᱮᱱᱟᱜᱼᱟ, ᱴᱷᱤᱠ ᱜᱮᱭᱟ? ᱢᱤᱫᱴᱤᱡ ᱢᱟ ᱡᱚᱜᱽ, ᱢᱚᱛᱞᱚᱵ ᱡᱚᱲᱟᱣ ᱨᱮᱱᱟᱝ ᱫᱟᱲᱮ, ᱟᱨ ᱫᱚᱥᱟᱨ ᱫᱚ ᱢᱟᱹᱡᱷᱤ᱾ ᱱᱚᱰᱮ ᱵᱟᱨᱭᱟ ᱡᱤᱱᱤᱥ ᱧᱮᱞ ᱯᱮ ᱱᱟᱜ᱾ ᱱᱚᱰᱮ ᱵᱟᱨᱭᱟ ᱡᱤᱱᱤᱥ ᱢᱮᱱᱟᱜᱼᱟ, ᱟᱵᱚ ᱵᱚᱱ ᱧᱮᱞ ᱫᱟᱲᱮᱭᱟᱜᱼᱟ᱾ ᱱᱚᱰᱮ ᱚᱱᱟᱞᱤᱧ ᱫᱮᱠᱷᱟᱣ ᱟᱯᱮ ᱠᱟᱱᱟ᱾ ᱱᱚᱜᱼᱚᱭ ᱢᱤᱫᱴᱤᱡ ᱫᱚ ᱦᱩᱭᱩᱜ ᱠᱟᱱᱟ ᱡᱚᱜᱽ᱾ ᱡᱚᱜᱽ ᱢᱚᱛᱞᱚᱵ ᱯᱮ ᱵᱟᱲᱟᱭᱟ? ᱡᱚᱲᱟᱣ᱾ ᱴᱷᱤᱠ ᱜᱮᱭᱟ? ᱟᱨ ᱢᱤᱫᱴᱤᱡ ᱫᱚ ᱦᱩᱭᱩᱜ ᱠᱟᱱᱟ, ᱟᱨ ᱢᱤᱫᱴᱤᱡ ᱫᱚ ᱦᱩᱭᱩᱜ ᱠᱟᱱᱟ ᱢᱟᱹᱡᱷᱤ᱾ ᱱᱚᱰᱮ ᱟᱨᱚ ᱢᱤᱫᱴᱤᱡ ᱯᱚᱫ ᱢᱮᱱᱟᱜᱼᱟ, ᱵᱟᱨᱭᱟ ᱯᱚᱫ ᱢᱮᱱᱟᱜᱼᱟ ᱧᱩᱛᱩᱢ ᱨᱮᱜᱮ, ᱢᱤᱫᱴᱤᱡ ᱧᱩᱛᱩᱢ ᱨᱮᱜᱮ ᱵᱟᱨᱭᱟ ᱯᱚᱫ ᱢᱮᱱᱟᱜᱼᱟ᱾ ᱚᱱᱟ ᱠᱷᱟᱹᱛᱤᱨ ᱛᱮ ᱱᱩᱭᱟᱜ ᱠᱟᱹᱢᱤ ᱫᱚ ᱰᱷᱮᱨ ᱢᱮᱱᱟᱜᱼᱟ, ᱵᱟᱹᱠᱤ ᱦᱚᱲ ᱠᱷᱚᱱ ᱡᱟᱹᱥᱛᱤ ᱠᱟᱹᱢᱤ ᱢᱮᱱᱟᱜᱼᱟ᱾ ᱟᱨ ᱱᱚᱣᱟ ᱵᱟᱵᱟ ᱢᱟ ᱡᱮᱛᱮ ᱦᱚᱲ ᱴᱷᱮᱱ ᱜᱮ ᱵᱟᱵᱟ ᱢᱮᱱᱟᱜᱼᱟ᱾ ᱮᱱᱠᱷᱟᱱ ᱱᱩᱭ ᱴᱷᱮᱱ ᱫᱚ ᱵᱟᱹᱠᱤ ᱦᱚᱲ ᱠᱷᱚᱱ ᱰᱷᱮᱨ ᱠᱟᱹᱢᱤ ᱢᱮᱱᱟᱜᱼᱟ᱾ ᱪᱮᱫ ᱞᱮᱠᱟᱛᱮ ᱠᱟᱹᱢᱤ ᱢᱮᱱᱟᱜᱼᱟ, ᱚᱱᱟ ᱦᱚᱧ ᱞᱟᱹᱭ ᱟᱯᱮ ᱠᱟᱱᱟ᱾ ᱡᱮᱛᱮ ᱟᱹᱛᱩ ᱡᱟᱠ ᱡᱚᱜᱟᱣ ᱠᱟᱛᱮ, ᱢᱟᱱᱮ ᱴᱚᱞᱟ ᱡᱟᱠ ᱡᱚᱜᱟᱣ ᱠᱟᱛᱮ ᱮ ᱫᱚᱦᱚ ᱠᱟᱜᱼᱟ᱾ ᱚᱠᱚᱭ ᱚᱲᱟᱜ ᱨᱮ ᱥᱮᱸᱜᱮᱞ ᱡᱩᱞᱩᱜ ᱠᱟᱱᱟ, ᱵᱟᱭ ᱡᱩᱞᱩᱜ ᱠᱟᱱᱟ, ᱚᱠᱚᱭ ᱫᱟᱠᱟᱭ ᱡᱚᱢᱮᱜᱼᱟ, ᱵᱟᱭ ᱡᱚᱢᱮᱜᱼᱟ, ᱚᱠᱚᱭ ᱪᱮᱫ ᱮ ᱪᱮᱠᱟᱭᱮᱜᱼᱟ, ᱜᱤᱫᱽᱨᱟᱹᱭ ᱚᱞᱚᱜ ᱠᱟᱱᱟ, ᱵᱟᱭ ᱚᱞᱚᱜ ᱠᱟᱱᱟ, ᱴᱷᱤᱠ ᱜᱮᱭᱟ, ᱱᱮᱛᱟᱨᱟᱜ ᱰᱮᱴ ᱨᱮ ᱵᱟᱠᱚ ᱠᱟᱹᱢᱤ ᱠᱟᱱᱟ, ᱟᱞᱟᱜᱽ ᱠᱟᱛᱷᱟ ᱠᱟᱱᱟ᱾ ᱵᱟᱠᱷᱟᱱ ᱚᱨᱤᱡᱤᱱᱟᱞ ᱨᱮ ᱡᱩᱫᱤ ᱵᱚ ᱠᱟᱹᱢᱤ ᱛᱟᱠᱚ ᱵᱚᱱ ᱧᱮᱞᱟ, ᱡᱚᱜᱽ ᱢᱟᱹᱡᱷᱤ ᱵᱟᱵᱟᱣᱟᱜ ᱫᱚ ᱟᱹᱰᱤ ᱰᱷᱮᱨ ᱠᱟᱹᱢᱤ ᱢᱮᱱᱟᱜᱼᱟ, ᱟᱹᱰᱤ ᱰᱷᱮᱨ ᱠᱟᱹᱢᱤ ᱢᱮᱱᱟᱜᱼᱟ, ᱟᱹᱰᱤ ᱰᱷᱮᱨ᱾ ᱮᱱᱠᱷᱟᱱ ᱡᱚᱜᱽ ᱢᱟᱹᱡᱷᱤ ᱫᱚ ᱟᱹᱰᱤ ᱰᱷᱮᱨᱮ ᱠᱟᱹᱢᱤᱭᱟ, ᱠᱟᱹᱡ ᱫᱚ ᱵᱟᱝᱜᱮ, ᱟᱹᱰᱤ ᱰᱷᱮᱨ᱾ ᱮᱱᱠᱷᱟᱱ ᱡᱮᱛᱮ ᱡᱚᱜᱟᱣ ᱠᱟᱛᱮ ᱚᱱᱟ ᱴᱚᱞᱟ ᱨᱤᱱ ᱦᱚᱲ, ᱢᱟᱱᱮ ᱟᱞᱚ ᱠᱚ ᱦᱤᱨᱤᱡ ᱯᱟᱹᱥᱤᱨᱚᱜ ᱢᱟ, ᱩᱱᱠᱩ ᱡᱚᱜᱟᱣ ᱠᱟᱛᱮ ᱫᱚᱦᱚᱭᱟ᱾ ᱩᱯᱚᱨ ᱥᱮ ᱚᱱᱟ ᱢᱟᱹᱡᱷᱤ ᱵᱟᱵᱟ ᱦᱚᱸ ᱚᱱᱟ ᱴᱚᱞᱟ ᱞᱟᱹᱜᱤᱫ ᱟᱡ ᱢᱟᱹᱡᱷᱤ ᱵᱟᱵᱟ ᱦᱚᱸᱭ ᱠᱟᱹᱢᱤ ᱫᱟᱲᱮᱭᱟᱜᱼᱟ᱾ ᱡᱟᱦᱟᱸ ᱞᱮᱠᱟ ᱵᱟᱯᱞᱟᱭ ᱛᱚᱨᱟᱣ ᱫᱟᱲᱮᱭᱟᱜᱼᱟ, ᱵᱷᱟᱸᱰᱟᱱᱮ ᱛᱚᱨᱟᱣ ᱫᱟᱲᱮᱭᱟᱜᱼᱟ, ᱪᱷᱩᱛ ᱪᱷᱟᱹᱴᱭᱟᱹᱨ, ᱢᱚᱨᱱᱟ ᱜᱚᱨᱱᱟ ᱡᱮᱛᱮᱱᱟᱜ ᱮ ᱛᱚᱨᱟᱣ ᱫᱟᱲᱮᱭᱟᱜᱼᱟ ᱢᱟᱹᱡᱷᱤ ᱵᱟᱵᱟ ᱢᱟᱱᱮ ᱞᱟᱹᱭ ᱠᱟᱛᱮ᱾ ᱚᱱᱟ ᱴᱚᱞᱟ ᱨᱮᱱᱟᱝ ᱫᱚ ᱯᱷᱩᱞ ᱯᱟᱣᱟᱨ ᱨᱮ ᱛᱟᱦᱮᱱᱟᱭ ᱢᱟᱹᱡᱷᱤ ᱵᱟᱵᱟ᱾ ᱤᱵᱷᱮᱱ ᱡᱩᱫᱤ ᱞᱟᱹᱠᱛᱤ ᱯᱟᱲᱟᱜᱼᱟ, ᱮᱱᱠᱷᱟᱱ ᱱᱚᱰᱮ ᱟᱨᱦᱚᱸ ᱢᱤᱫᱴᱤᱡ ᱚᱱᱟ ᱯᱚᱫ ᱢᱮᱱᱟᱜᱼᱟ᱾ ᱦᱮᱸ, ᱚᱱᱟ ᱱᱚᱰᱮ ᱯᱚᱫ ᱢᱮᱱᱟᱜᱼᱟ, ᱡᱚᱜᱽ ᱯᱟᱨᱟᱱᱤᱠ ᱵᱟᱵᱟ, ᱡᱚᱜᱽ ᱯᱟᱨᱟᱱᱤᱠ ᱵᱟᱵᱟ ᱚᱵᱽᱞᱤᱠ ᱟᱭᱳ᱾ ᱱᱩᱭᱟᱜ ᱞᱟᱛᱟᱨ ᱨᱮ ᱱᱩᱠᱤᱱ ᱠᱤᱱ ᱦᱩᱭ ᱫᱟᱲᱮᱭᱟᱜᱼᱟ᱾ ᱡᱩᱫᱤ ᱡᱟᱦᱟᱸ ᱨᱮ ᱟᱹᱰᱤ ᱰᱷᱮᱨ ᱠᱟᱹᱢᱤ ᱯᱟᱲᱟᱜᱼᱟ, ᱱᱩᱭᱟᱜ ᱞᱟᱛᱟᱨ ᱨᱮ ᱱᱚᱣᱟ ᱫᱚ ᱛᱟᱦᱮᱱᱟ᱾ ᱡᱚᱜᱽ ᱯᱟᱨᱟᱱᱤᱠ ᱟᱨ ᱡᱚᱜᱽ ᱯᱟᱨᱟᱱᱤᱠ ᱟᱭᱳ ᱟᱨ ᱵᱟᱵᱟ, ᱢᱟᱹᱡᱷᱤ, ᱢᱟᱱᱮ ᱡᱚᱜᱽ ᱢᱟᱹᱡᱷᱤ ᱵᱟᱵᱟᱣᱟᱜ ᱞᱟᱛᱟᱨ ᱨᱮᱠᱤᱱ ᱛᱟᱦᱮᱱᱟ᱾ ᱡᱩᱫᱤ ᱟᱹᱛᱩ ᱰᱷᱮᱨ ᱢᱟᱨᱟᱝ ᱜᱮᱭᱟ, ᱴᱚᱞᱟ ᱛᱟᱭ ᱢᱟᱨᱟᱝ ᱜᱮᱭᱟ, ᱟᱡ ᱨᱤᱱ ᱦᱚᱯᱚᱱ ᱛᱟᱭ ᱠᱚ ᱢᱟᱨᱟᱝ ᱜᱮᱭᱟ, ᱮᱱᱠᱷᱟᱱ ᱱᱩᱭ ᱱᱚᱝᱠᱟᱛᱮ ᱥᱟᱢᱵᱲᱟᱣᱟᱭ᱾ ᱮᱱᱠᱷᱟᱱ ᱱᱚᱣᱟ ᱫᱚ ᱦᱩᱭᱱᱟ ᱥᱳᱥᱟᱞ ᱥᱤᱥᱴᱮᱢ᱾ ᱮᱱᱠᱷᱟᱱ ᱢᱟᱱᱮ ᱟᱵᱚᱣᱟᱜ ᱥᱚᱢᱟᱡᱽ ᱨᱮ ᱡᱟᱦᱟᱸᱭ ᱜᱮ ᱥᱚᱢᱟᱡᱽ ᱨᱮᱵᱚᱱ ᱠᱟᱹᱢᱤᱭᱟ, ᱡᱮᱛᱮ ᱠᱷᱚᱱ ᱢᱟᱲᱟᱝ ᱚᱠᱟ ᱨᱮᱵᱚᱱ ᱠᱟᱹᱢᱤᱭᱟ? ᱡᱮᱛᱮᱱᱟᱜ ᱟᱯᱟᱱ ᱟᱹᱯᱤᱱ ᱟᱹᱛᱩ ᱨᱮᱜᱮ ᱵᱚᱱ ᱠᱟᱹᱢᱤᱭᱟ᱾ ᱡᱮᱛᱮ ᱟᱯᱟᱱ ᱟᱹᱯᱤᱱ ᱟᱹᱛᱩ ᱨᱮᱵᱚᱱ ᱠᱟᱹᱢᱤᱭᱟ, ᱴᱷᱤᱠᱟ? ᱡᱮᱛᱮ ᱟᱯᱟᱱ ᱟᱹᱯᱤᱱ, ᱚᱠᱚᱭ ᱦᱚᱸ ᱟᱞᱮ ᱟᱹᱛᱩ ᱵᱟᱯᱮ ᱦᱤᱡᱩᱜᱼᱟ ᱱᱟᱦᱟᱜ, ᱤᱧ ᱦᱚᱸ ᱟᱯᱮ ᱟᱹᱛᱩ ᱫᱚ ᱵᱟᱹᱧ ᱪᱟᱞᱟᱜᱼᱟ᱾ ᱟᱵᱚ ᱫᱚ ᱥᱤᱨᱤᱯ ᱟᱭᱰᱤᱭᱟ ᱵᱚᱱ ᱥᱮᱭᱟᱨᱮᱜᱼᱟ᱾ ᱱᱚᱰᱮᱱᱟᱜ ᱟᱭᱰᱤᱭᱟ ᱟᱹᱞᱤᱧ ᱞᱟᱹᱭ ᱟᱯᱮ ᱠᱟᱱᱟ, ᱟᱯᱮᱭᱟᱜ ᱟᱭᱰᱤᱭᱟ ᱟᱹᱞᱤᱧ ᱞᱤᱧ ᱟᱸᱡᱚᱢᱮᱜᱼᱟ᱾ ᱮᱱᱠᱷᱟᱱ ᱱᱚᱣᱟ ᱢᱟ ᱦᱩᱭᱱᱟ ᱥᱟᱢᱟᱡᱤᱠ ᱰᱷᱟᱸᱪᱟ᱾ ᱡᱮᱛᱮ ᱠᱷᱚᱱ ᱢᱟᱲᱟᱝ ᱫᱚ ᱟᱵᱚ ᱠᱟᱹᱢᱤ ᱡᱚᱠᱷᱚᱱ ᱜᱮᱵᱚᱱ ᱮᱦᱚᱵᱟ, ᱩᱱ ᱡᱚᱠᱷᱚᱱ ᱟᱵᱚ ᱱᱚᱣᱟ ᱵᱟᱲᱟᱭ ᱫᱚᱨᱠᱟᱨᱚᱜ ᱠᱟᱱᱟ ᱠᱤ ᱟᱵᱚᱣᱟᱜ ᱥᱚᱢᱟᱡᱽ ᱨᱮᱱᱟᱝ ᱥᱟᱢᱟᱡᱤᱠ ᱰᱷᱟᱸᱪᱟ ᱪᱮᱫ ᱠᱟᱱᱟ, ᱟᱨ ᱚᱱᱟ ᱤᱫᱤ ᱠᱟᱛᱮ ᱟᱵᱚᱣᱟᱜ ᱛᱤᱱᱟᱹᱜ ᱱᱚᱞᱮᱡᱽ ᱢᱮᱱᱟᱜᱼᱟ᱾ ᱛᱮᱦᱮᱧ ᱚᱱᱟ ᱱᱚᱞᱮᱡᱽ ᱜᱮ ᱟᱵᱚ ᱫᱚ ᱞᱟᱦᱟ ᱥᱮᱫ ᱮ ᱤᱫᱤ ᱵᱚᱱᱟ᱾ ᱮᱱᱠᱷᱟᱱ ᱡᱩᱫᱤ ᱥᱚᱢᱟᱡᱽ ᱨᱮ ᱱᱚᱣᱟ ᱛᱟᱵᱤᱱ ᱠᱮᱴᱮᱡ ᱮᱱᱟ, ᱢᱟᱱᱮ ᱯᱩᱨᱟᱹ ᱱᱚᱞᱮᱡᱽ ᱦᱮᱡ ᱮᱱᱟ ᱠᱤ ᱥᱚᱢᱟᱡᱽ ᱨᱮ ᱱᱩᱠᱩ ᱱᱩᱠᱩ ᱦᱚᱲ ᱠᱚ ᱛᱟᱦᱮᱱᱟ, ᱟᱞᱮ ᱟᱹᱛᱩ ᱨᱮ ᱱᱩᱠᱩ ᱠᱚ ᱢᱮᱱᱟᱜ ᱠᱚᱣᱟ ᱥᱮ ᱵᱟᱝ, ᱚᱱᱟ ᱫᱚ ᱚᱠᱚᱭ ᱥᱟᱶ ᱵᱤᱱ ᱜᱟᱞᱢᱟᱨᱟᱣᱟ? ᱢᱟᱹᱡᱷᱤ ᱵᱟᱵᱟ ᱥᱟᱶ ᱵᱤᱱ ᱜᱟᱞᱢᱟᱨᱟᱣᱟ᱾ ᱚᱫᱷᱤᱠᱟᱝᱥ ᱱᱤᱛᱚᱜ ᱯᱨᱚᱛᱮᱠ ᱟᱹᱛᱩ ᱨᱮ ᱥᱤᱨᱤᱯ ᱡᱚᱜᱽ ᱢᱟᱹᱡᱷᱤ ᱵᱟᱵᱟᱭ ᱛᱟᱦᱮᱱ ᱠᱟᱱᱟ, ᱱᱟᱭᱠᱮ ᱵᱟᱵᱟᱭ ᱛᱟᱦᱮᱱ ᱠᱟᱱᱟ ᱟᱨ ᱢᱟᱹᱡᱷᱤ ᱵᱟᱵᱟᱭ ᱛᱟᱦᱮᱱ ᱠᱟᱱᱟ᱾ ᱯᱮ ᱦᱚᱲ ᱜᱮᱠᱚ ᱛᱟᱦᱮᱱ ᱠᱟᱱᱟ᱾ ᱮᱱᱠᱷᱟᱱ ᱱᱚᱰᱮ ᱪᱤᱠᱟᱹᱜ ᱠᱟᱱᱟ, ᱯᱮ ᱦᱚᱲ ᱛᱮᱫᱚ ᱪᱮᱫ ᱠᱚ ᱠᱟᱹᱢᱤ ᱠᱟᱱᱟ? ᱥᱤᱨᱤᱯ ᱥᱚᱢᱟᱡᱽ ᱨᱮᱱᱟᱜ ᱠᱚ ᱠᱟᱹᱢᱤ ᱠᱟᱱᱟ᱾ ᱜᱚᱡ ᱜᱩᱨ, ᱵᱷᱟᱸᱰᱟᱱ, ᱵᱟᱯᱞᱟ, ᱪᱷᱩᱛ ᱪᱷᱟᱹᱴᱭᱟᱹᱨ, ᱢᱚᱨᱱᱟ ᱜᱷᱚᱨᱱᱟ, ᱱᱤᱭᱟᱹ ᱜᱮᱠᱚ ᱠᱟᱹᱢᱤ ᱠᱟᱱᱟ᱾ ᱮᱱᱠᱷᱟᱱ ᱱᱚᱰᱮ ᱯᱟᱨᱟᱱᱤᱠ ᱵᱟᱵᱟᱣᱟᱜ ᱠᱟᱹᱢᱤ ᱪᱟᱵᱟᱭᱮᱱᱟ, ᱜᱚᱰᱮᱛ ᱵᱟᱵᱟᱣᱟᱜ ᱠᱟᱹᱢᱤ ᱪᱟᱵᱟᱭᱮᱱᱟ, ᱡᱚᱜᱽ ᱯᱟᱨᱟᱱᱤᱠ ᱵᱟᱵᱟᱣᱟᱜ ᱠᱟᱹᱢᱤ ᱛᱟᱭ ᱚᱠᱟᱭᱮᱱᱟ? ᱡᱚᱜᱽ ᱜᱚᱰᱮᱛᱟᱜ ᱠᱟᱹᱢᱤ ᱚᱠᱟᱭᱮᱱᱟ? ᱟᱹᱰᱤᱜᱟᱱ ᱱᱚᱰᱮ ᱟᱨᱦᱚᱸ ᱠᱚ, ᱥᱚᱢᱟᱡᱽ ᱨᱮ ᱟᱨᱦᱚᱸ ᱱᱚᱝᱠᱟᱛᱮ ᱯᱚᱫᱽ ᱢᱮᱱᱟᱜᱼᱟ, ᱡᱟᱦᱟᱸ ᱯᱚᱫᱽ ᱟᱵᱚ ᱵᱚᱱ ᱥᱚᱢᱟᱡᱽ ᱨᱮ ᱢᱮᱱᱟᱜ ᱟᱠᱟᱫ ᱯᱚᱫᱽ ᱠᱟᱱᱟ, ᱱᱚᱣᱟ ᱠᱚᱫᱚ ᱡᱤᱣᱤᱫ ᱜᱮᱭᱟ, ᱢᱮᱱᱠᱷᱟᱱ ᱟᱵᱚ ᱠᱟᱹᱢᱤ ᱵᱟᱵᱚᱱ ᱠᱟᱹᱢᱤᱭᱮᱫ ᱛᱮ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱡᱩᱫᱤ ᱵᱚᱱ ᱱᱚᱣᱟ ᱠᱚᱵᱚᱱ ᱠᱟᱹᱢᱤᱭᱟ, ᱮᱱᱠᱷᱟᱱ ᱵᱚᱱ ᱴᱷᱤᱠᱟᱹᱭᱟ᱾ ᱟᱵᱚ ᱟᱹᱛᱩ ᱨᱮᱵᱚᱱ ᱫᱩᱲᱩᱵᱼᱟ, ᱢᱟᱹᱡᱷᱤ ᱢᱚᱬᱮ ᱦᱚᱲ ᱠᱚ ᱫᱩᱲᱩᱵᱼᱟ, ᱟᱪᱪᱷᱟ, ᱢᱟᱹᱡᱷᱤ ᱵᱟᱵᱟ ᱢᱟ ᱢᱮᱱᱟᱭᱟ, ᱱᱟᱭᱠᱮ ᱵᱟᱵᱟ ᱢᱮᱱᱟᱭᱟ, ᱟᱪᱪᱷᱟ, ᱯᱟᱨᱟᱱᱤᱠ ᱵᱟᱵᱟ ᱫᱚ ᱢᱮᱱᱟᱭᱟ ᱥᱮ ᱵᱟᱝ? ᱚᱠᱚᱭ ᱵᱚᱱ ᱵᱮᱱᱟᱣᱮᱭᱟ? ᱪᱮᱫ ᱞᱮᱠᱟᱱ ᱦᱚᱲ ᱠᱚ ᱯᱟᱨᱟᱱᱤᱠ ᱠᱚ ᱵᱮᱱᱟᱣ ᱠᱚᱣᱟ? ᱡᱟᱦᱟᱸᱭ ᱵᱩᱫᱽᱫᱷᱤᱡᱤᱵᱤ ᱠᱟᱱᱟᱭ, ᱡᱟᱦᱟᱸᱭ ᱥᱚᱢᱟᱡᱽ ᱨᱮ ᱥᱚᱢᱚᱭᱮ ᱮᱢ ᱫᱟᱲᱮᱭᱟᱜᱼᱟ, ᱥᱚᱢᱟᱡᱽ ᱨᱮ ᱥᱮᱛᱟᱜ ᱠᱷᱚᱱ ᱟᱹᱭᱩᱵ ᱦᱟᱹᱵᱤᱡ ᱮ ᱫᱩᱲᱩᱵ ᱫᱟᱲᱮᱭᱟᱜᱼᱟ᱾ ᱡᱮ ᱢᱟᱹᱡᱷᱤ ᱵᱟᱵᱟ ᱵᱟᱭ ᱛᱟᱦᱮᱱᱟ ᱥᱚᱢᱚᱭ ᱨᱮ, ᱯᱟᱨᱟᱱᱤᱠ ᱵᱟᱵᱟ ᱟᱡ ᱠᱟᱹᱢᱤ ᱦᱩᱭ ᱟᱭᱟ ᱚᱱᱟ ᱠᱚ᱾ ᱮᱱᱠᱷᱟᱱ ᱯᱩᱨᱟᱹ ᱚᱱᱟ ᱨᱮᱱᱟᱜ ᱰᱤᱴᱮᱞ ᱥᱴᱨᱟᱠᱪᱟᱨ ᱟᱵᱚ ᱴᱷᱮᱱ ᱢᱮᱱᱟᱜᱼᱟ, ᱵᱮᱱᱟᱣ ᱟᱠᱟᱫ ᱵᱚᱱ᱾ ᱚᱱᱟ ᱫᱷᱟᱯ ᱠᱮ ᱫᱷᱟᱯ ᱪᱮᱫ ᱞᱮᱠᱟ ᱠᱟᱹᱢᱤ ᱦᱩᱭᱩᱜᱼᱟ, ᱱᱚᱣᱟ ᱦᱚᱸᱵᱚᱱ ᱵᱮᱱᱟᱣ ᱟᱠᱟᱫᱼᱟ᱾ ᱟᱨ ᱵᱚᱱ, ᱢᱟᱱᱮ, ᱵᱮᱱᱟᱣ ᱫᱚ ᱪᱮᱫ, ᱢᱟᱱᱮ, ᱚᱞᱨᱮᱰᱤ ᱟᱵᱚᱣᱟᱜ ᱥᱚᱢᱟᱡᱽ ᱨᱮ ᱢᱮᱱᱟᱜᱼᱟ, ᱞᱮᱠᱤᱱ ᱥᱚᱢᱟᱡᱽ ᱨᱮ ᱢᱮᱱᱟᱜᱼᱟ, ᱵᱟᱥ ᱚᱱᱟ ᱟᱵᱚ ᱪᱮᱫ ᱠᱟᱱᱟ, ᱯᱷᱚᱞᱳ ᱵᱟᱵᱚᱱ ᱯᱷᱚᱞᱳᱭᱟ᱾ ᱟᱵᱚ ᱵᱚᱱ ᱪᱮᱥᱴᱟᱭᱟ ᱠᱤ ᱯᱷᱚᱞᱳᱭ ᱢᱟ, ᱚᱱᱟ ᱡᱤᱱᱤᱥ ᱡᱩᱫᱤ ᱵᱚᱱ ᱯᱷᱚᱞᱳ ᱠᱮᱜᱼᱟ, ᱮᱱᱠᱷᱟᱱ ᱟᱵᱚᱣᱟᱜ ᱥᱚᱢᱟᱡᱽ ᱟᱡ ᱛᱮᱜᱮ ᱚᱴᱳᱢᱮᱴᱤᱠᱞᱤ ᱞᱟᱦᱟᱜᱼᱟ᱾ ᱱᱚᱣᱟ ᱫᱚ ᱦᱩᱭᱩᱜ ᱠᱟᱱᱟ ᱥᱟᱢᱟᱡᱤᱠ ᱠᱟᱹᱢᱤ᱾ ᱡᱚᱠᱷᱚᱱ ᱜᱮ ᱥᱚᱢᱟᱡᱽ ᱨᱮᱵᱚᱱ ᱠᱟᱹᱢᱤᱭᱟ, ᱯᱟᱦᱞᱟ ᱫᱚ ᱱᱚᱣᱟ ᱥᱟᱢᱟᱡᱤᱠ ᱥᱤᱥᱴᱮᱢ ᱟᱵᱚᱣᱟᱜ ᱟᱹᱛᱩ ᱨᱮ ᱵᱮᱥ ᱢᱮᱱᱟᱜᱼᱟ ᱥᱮ ᱵᱟᱹᱱᱩᱜ ᱟᱹᱱᱤᱡ, ᱱᱚᱣᱟ ᱫᱚ ᱵᱮᱥᱤᱠ ᱠᱟᱱᱟ᱾ ᱡᱮᱛᱮ ᱠᱷᱚᱱ ᱯᱟᱦᱞᱟ ᱯᱚᱭᱮᱱᱴ ᱱᱟᱢᱵᱟᱨ 1 ᱠᱟᱱᱟ ᱠᱤ ᱥᱟᱢᱟᱡᱤᱠ ᱥᱤᱥᱴᱮᱢ ᱢᱮᱱᱟᱜᱼᱟ ᱥᱮ ᱵᱟᱝ᱾ ᱟᱵ ᱱᱤᱛᱚᱜ ᱱᱚᱣᱟ ᱡᱩᱫᱤ ᱢᱮᱱᱟᱜᱼᱟ, ᱤᱥᱠᱮ ᱵᱟᱫ ᱱᱤᱛᱚᱜ ᱫᱚ ᱟᱨᱦᱚᱸ ᱪᱮᱛᱟᱱ ᱥᱮᱫ ᱵᱚᱱ ᱨᱟᱠᱟᱵᱟ᱾ ᱱᱩᱠᱩ ᱡᱩᱫᱤ ᱢᱮᱱᱟᱜ ᱠᱚᱣᱟ, ᱮᱱᱠᱷᱟᱱ ᱱᱩᱠᱩᱣᱟᱜ ᱪᱮᱫ ᱪᱮᱫ ᱠᱟᱹᱢᱤ ᱠᱟᱱᱟ, ᱱᱚᱣᱟ ᱵᱚᱱ ᱵᱟᱲᱟᱭ ᱠᱮᱜᱼᱟ᱾ ᱟᱵ ᱱᱤᱛᱚᱜ ᱡᱩᱣᱟᱹᱱ ᱠᱚᱲᱟ ᱠᱚᱣᱟᱜ ᱪᱮᱫ ᱵᱷᱟᱹᱜᱤᱫᱟᱨᱤᱛᱟ ᱦᱩᱭᱩᱜᱼᱟ? ᱦᱟᱲᱟᱢ ᱠᱚᱣᱟᱜ ᱵᱟᱯᱞᱟ ᱨᱮ ᱢᱟᱹᱡᱷᱤ ᱵᱟᱵᱟ ᱥᱟᱶᱛᱮ ᱟᱠᱚ ᱪᱟᱹᱰᱤ ᱢᱮᱨᱚᱢ ᱪᱮ ᱦᱟᱱᱟ ᱢᱟᱹᱡᱷᱤ ᱱᱚᱣᱟ ᱢᱟᱹᱡᱷᱤ ᱠᱤᱱ ᱫᱩᱲᱩᱵᱼᱟ᱾ ᱢᱤᱫᱴᱤᱡ ᱩᱫᱟᱦᱚᱨᱚᱱ ᱵᱚᱱ ᱥᱟᱵᱟ, ᱡᱮᱛᱮ ᱦᱚᱲᱟᱜ ᱠᱟᱹᱢᱤ ᱢᱮᱱᱟᱜᱼᱟ, ᱚᱱᱟ ᱞᱟᱭᱤᱠ ᱵᱚᱱ ᱠᱟᱹᱢᱤ ᱠᱟᱱᱟ ᱥᱮ ᱵᱟᱵᱚᱱ ᱠᱟᱹᱢᱤ ᱠᱟᱱᱟ, ᱚᱱᱟ ᱛᱩᱞᱟᱹ ᱦᱩᱭᱩᱜᱼᱟ᱾ ᱤᱥᱠᱮ ᱵᱟᱫ ᱱᱤᱛᱚᱜ ᱡᱟᱦᱟᱸ ᱡᱩᱜᱽ ᱠᱟᱱᱟ, ᱵᱚᱨᱛᱚᱢᱟᱱ ᱡᱟᱦᱟᱸ ᱡᱩᱜᱽ ᱠᱟᱱᱟ, ᱱᱚᱣᱟ ᱡᱩᱜᱽ ᱨᱮ ᱚᱠᱟ ᱞᱮᱠᱟ ᱠᱟᱹᱢᱤ ᱦᱩᱭᱩᱜᱼᱟ? ᱢᱤᱫᱴᱤᱡ 5 ᱥᱟᱞ ᱠᱷᱚᱱ, ᱢᱟᱱᱮ 5 ᱥᱟᱞ ᱫᱚ ᱦᱩᱰᱤᱧ ᱮᱱᱟᱭ, ᱢᱟᱱᱮ 10 ᱥᱟᱞ ᱠᱷᱚᱱ 15 ᱥᱟᱞ ᱠᱩᱲᱤ ᱜᱤᱫᱽᱨᱟᱹ ᱠᱚᱲᱟ ᱜᱤᱫᱽᱨᱟᱹ ᱪᱮᱫ ᱠᱤᱱ ᱠᱟᱹᱢᱤᱭᱟ? 15 ᱥᱟᱞ ᱠᱷᱚᱱ ᱦᱟᱱᱛᱮ ᱪᱮᱛᱟᱱ, ᱢᱟᱱ ᱞᱤᱭᱟ 18-19 ᱥᱟᱞ ᱜᱮᱵᱚᱱ ᱢᱮᱱᱟ, ᱪᱚᱞᱚ 10 ᱥᱟᱞ ᱠᱷᱚᱱ, 10-10 ᱥᱟᱞ ᱵᱚᱱ ᱥᱟᱵᱮᱜᱼᱟ, 10-10 ᱥᱟᱞ ᱵᱚᱱ ᱥᱟᱵᱮᱜᱼᱟ, ᱮᱱᱠᱷᱟᱱ ᱡᱮᱛᱮ ᱦᱚᱲ ᱱᱚᱣᱟ ᱫᱚ ᱫᱷᱮᱭᱟᱱ ᱯᱮ, ᱟᱹᱰᱤ ᱤᱢᱯᱚᱨᱴᱮᱱᱴ ᱜᱮᱭᱟ᱾ 10 ᱥᱟᱞ ᱠᱷᱚᱱ 20 ᱥᱟᱞ ᱠᱚᱲᱟ ᱟᱨ ᱠᱩᱲᱤ ᱪᱮᱫ ᱠᱚ ᱠᱟᱹᱢᱤ ᱠᱟᱱᱟ, ᱱᱚᱣᱟ ᱟᱹᱰᱤ ᱞᱟᱹᱠᱛᱤᱭᱟ᱾ ᱛᱮᱥᱟᱨ ᱨᱮ ᱦᱩᱭᱩᱜ ᱠᱟᱱᱟ 20 ᱥᱟᱞ ᱠᱷᱚᱱ 30 ᱥᱟᱞ ᱠᱚᱲᱟ ᱟᱨ ᱠᱩᱲᱤ ᱪᱮᱫ ᱠᱚ ᱠᱟᱹᱢᱤ ᱠᱟᱱᱟ᱾ ᱛᱮᱥᱟᱨ ᱦᱩᱭᱩᱜ ᱠᱟᱱᱟ 30 ᱥᱟᱞ ᱠᱷᱚᱱ 40 ᱥᱟᱞ ᱠᱚᱲᱟ ᱟᱨ ᱠᱩᱲᱤ ᱪᱮᱫ ᱠᱚ ᱠᱟᱹᱢᱤ ᱠᱟᱱᱟ᱾ 40 ᱥᱟᱞ ᱠᱷᱚᱱ 60 ᱥᱟᱞ, ᱴᱷᱤᱠ ᱜᱮᱭᱟ, ᱱᱚᱛᱮ ᱫᱚᱵᱚᱱ ᱵᱟᱲᱦᱟᱣ ᱧᱚᱜ ᱠᱟᱱᱟ, ᱠᱚᱲᱟ ᱟᱨ ᱠᱩᱲᱤ, ᱦᱟᱲᱟᱢ ᱵᱩᱲᱦᱤ ᱱᱟᱦᱟᱜ ᱵᱚᱱ ᱢᱮᱱᱟ ᱚᱱᱛᱮ ᱫᱚ, ᱞᱮᱠᱤᱱ ᱠᱚᱲᱟ ᱠᱩᱲᱤ ᱨᱮᱜᱮ ᱵᱚᱱ ᱤᱭᱟᱹ ᱠᱟᱜ ᱠᱟᱱᱟ᱾ ᱱᱚᱣᱟ ᱠᱤ ᱛᱮᱦᱮᱧ ᱟᱵᱚ ᱵᱚᱱ ᱵᱟᱲᱟᱭᱟ? ᱡᱩᱫᱤ ᱵᱟᱵᱚᱱ ᱵᱟᱲᱟᱭᱟ, ᱮᱱᱠᱷᱟᱱ ᱵᱟᱲᱟᱭ ᱫᱚᱨᱠᱟᱨ ᱠᱟᱱᱟ᱾ ᱡᱟᱵ ᱛᱟᱠ ᱵᱟᱠᱚ ᱢᱮᱱᱟ ᱥᱚᱢᱟᱡᱽ ᱨᱮ ᱠᱟᱹᱢᱤ ᱠᱟᱱᱟ ᱵᱤᱱ ᱠᱷᱟᱱ, ᱥᱚᱢᱟᱡᱽ ᱨᱮᱱᱟᱜ ᱯᱩᱨᱟᱹ A to Z ᱟᱹᱵᱤᱱ ᱵᱟᱲᱟᱭ ᱫᱚᱨᱠᱟᱨ᱾ ᱟᱵᱚ ᱵᱚᱱ ᱵᱟᱲᱟᱭᱟ, ᱡᱟᱦᱟᱸ ᱨᱮᱜᱮ ᱵᱷᱟᱸᱰᱟᱱ ᱵᱟᱯᱞᱟ ᱦᱩᱭᱩᱜᱼᱟ ᱟᱵᱚᱣᱟᱜ ᱥᱚᱢᱟᱡᱽ ᱨᱮ, ᱥᱟᱢᱟᱡᱤᱠ ᱨᱩᱯ ᱱᱟᱦᱟᱜ ᱱᱤᱛᱚᱜ ᱫᱚᱵᱚᱱ ᱜᱟᱞᱢᱟᱨᱟᱜ ᱠᱟᱱᱟ, ᱫᱟᱜ ᱠᱚ ᱞᱩᱭᱟ, ᱫᱟᱜ ᱠᱚ ᱞᱩᱭᱟ ᱠᱩᱲᱤ ᱜᱤᱫᱽᱨᱟᱹ, ᱟᱨ ᱠᱚᱲᱟ ᱜᱤᱫᱽᱨᱟᱹ ᱠᱚᱫᱚ ᱪᱷᱟᱢᱰᱟ ᱫᱟᱞᱚᱵ᱾ ᱪᱷᱟᱢᱰᱟ ᱫᱟᱞᱚᱵ ᱪᱮ ᱟᱨᱦᱚᱸ ᱡᱟᱦᱟᱱᱟᱜ ᱜᱮ ᱱᱟᱦᱟᱜ ᱚᱱᱠᱟᱱᱟᱜ ᱠᱟᱹᱢᱤ ᱢᱮᱱᱟᱜᱼᱟ᱾ ᱱᱩᱠᱩ ᱫᱚ ᱦᱩᱰᱤᱧ ᱫᱷᱟᱨᱟ ᱠᱚ, ᱩᱱᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱦᱩᱭᱱᱟ᱾ ᱪᱮᱫᱟᱜ ᱠᱤ ᱡᱮᱛᱮ ᱦᱚᱲ ᱫᱚ ᱪᱮᱛᱟᱱ ᱨᱮ ᱵᱟᱵᱚᱱ ᱫᱮᱡ ᱫᱟᱲᱮᱭᱟᱜᱼᱟ, ᱛᱚ ᱚᱱᱟ ᱠᱷᱟᱹᱛᱤᱨ ᱜᱮ ᱦᱩᱰᱤᱧ ᱫᱷᱟᱨᱟ ᱠᱚ ᱪᱮᱛᱟᱱ ᱫᱚᱠᱚ ᱫᱮᱡ ᱦᱚᱪᱚ ᱠᱚᱣᱟ᱾ ᱤᱱᱟᱹ ᱯᱚᱨᱮ ᱟᱵᱚ ᱵᱚᱱ ᱧᱮᱞ ᱠᱚᱣᱟ ᱱᱩᱠᱩ, ᱱᱩᱠᱩ ᱫᱚ ᱟᱹᱰᱤ ᱦᱩᱰᱤᱧ ᱠᱚ ᱴᱷᱮᱱ ᱱᱚᱣᱟᱧ ᱞᱟᱹᱭ ᱠᱮᱫ, ᱱᱚᱣᱟ ᱫᱚ ᱞᱟᱛᱟᱨ ᱨᱮ ᱪᱟᱞᱟᱜᱼᱟ᱾ ᱱᱩᱠᱩ ᱫᱚ ᱚᱠᱚᱭ ᱠᱚ ᱱᱤᱛᱚᱜ ᱦᱚᱸᱯᱮ ᱦᱤᱡᱩᱜ ᱠᱟᱱ ᱜᱮᱭᱟ᱾ ᱱᱚᱝᱠᱟᱛᱮ ᱱᱚᱣᱟ ᱵᱷᱟᱜᱽ ᱨᱮ ᱟᱵᱚ ᱟᱹᱛᱩ ᱨᱮ ᱦᱟᱹᱴᱤᱧ ᱦᱩᱭᱩᱜᱼᱟ᱾ ᱟᱨ ᱡᱮᱛᱮ ᱦᱚᱲ ᱱᱚᱣᱟ ᱠᱟᱛᱮ ᱪᱮᱫ ᱪᱮᱫ ᱠᱚ ᱠᱟᱹᱢᱤᱭᱟ, ᱚᱠᱚᱭ ᱪᱮᱫ ᱠᱚ ᱠᱟᱹᱢᱤᱭᱟ, ᱱᱚᱣᱟ ᱵᱟᱲᱟᱭ᱾ ᱟᱵᱚ ᱜᱤᱫᱽᱨᱟᱹ ᱠᱚᱫᱚ ᱵᱚᱱ ᱵᱟᱲᱟᱭᱟ ᱥᱩᱱᱩᱢ, ᱵᱩᱞᱩᱝ ᱠᱚᱠᱚ ᱮᱢᱚᱜᱼᱟ, ᱤᱭᱟᱹ ᱠᱚᱨᱮ, ᱵᱷᱟᱸᱰᱟᱱ ᱠᱚᱨᱮ ᱵᱚᱱ ᱧᱮᱞ ᱟᱠᱟᱫ ᱠᱚᱣᱟ, ᱵᱟᱯᱞᱟ ᱠᱚᱨᱮ ᱵᱚᱱ ᱧᱮᱞ ᱟᱠᱟᱫ ᱠᱚᱣᱟ, ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ, ᱠᱚᱲᱟ ᱜᱤᱫᱽᱨᱟᱹ ᱠᱚᱫᱚ ᱵᱩᱞᱩᱝ ᱠᱚ, ᱢᱟᱹᱨᱤᱪ ᱠᱚᱠᱚ ᱮᱢᱚᱜᱼᱟ, ᱟᱨ ᱦᱩᱰᱤᱧ ᱫᱷᱟᱨᱟ ᱠᱩᱲᱤ ᱜᱤᱫᱽᱨᱟᱹ ᱠᱚᱫᱚ ᱫᱟᱜ ᱠᱚᱠᱚ ᱮᱢᱚᱜᱼᱟ᱾ ᱟᱨ ᱚᱱᱟ ᱠᱷᱚᱱ ᱥᱮᱬᱟ ᱫᱷᱟᱨᱟ 20 ᱥᱟᱞ ᱠᱷᱚᱱ 30 ᱥᱟᱞ ᱠᱚᱲᱟ ᱜᱤᱫᱽᱨᱟᱹ ᱫᱚ ᱱᱚᱜᱼᱚᱭ ᱱᱚᱣᱟ ᱪᱷᱟᱢᱰᱟ ᱫᱟᱞᱚᱵ, ᱫᱟᱜ ᱞᱩ, ᱱᱚᱣᱟ ᱠᱚᱫᱚ ᱩᱱᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱠᱟᱱᱟ᱾ 30 ᱠᱷᱚᱱ 40 ᱥᱟᱞ ᱠᱚᱲᱟ ᱠᱚ, ᱢᱟᱱᱮ ᱡᱟᱦᱟᱸᱭ ᱠᱚ ᱱᱟᱜ ᱵᱟᱹᱦᱩ ᱵᱟᱯᱞᱟ ᱠᱚᱲᱟ, ᱵᱟᱯᱞᱟ ᱠᱩᱲᱤ ᱠᱟᱱᱟ ᱠᱚ, ᱱᱩᱠᱩ ᱫᱚ ᱯᱮᱲᱟ ᱯᱩᱨᱵᱷᱩ ᱫᱟᱨᱟᱢ ᱨᱮ, ᱪᱮ ᱚᱲᱟᱜ ᱨᱮᱱᱟᱝ ᱟᱨᱦᱚᱸ ᱟᱭᱢᱟ ᱠᱟᱹᱢᱤ ᱠᱚ ᱢᱮᱱᱟᱜᱼᱟ, ᱚᱱᱟ ᱥᱟᱢᱴᱟᱣ ᱨᱮ, ᱫᱟᱠᱟ ᱩᱛᱩ ᱤᱥᱤᱱ ᱨᱮ ᱟᱹᱰᱤ ᱜᱟᱱ ᱠᱟᱹᱢᱤ ᱢᱮᱱᱟᱜᱼᱟ ᱱᱚᱣᱟ ᱨᱮ᱾ ᱟᱨ 40 ᱥᱟᱞ ᱠᱷᱚᱱ 60 ᱥᱟᱞ ᱫᱚᱵᱚᱱ ᱵᱟᱲᱟᱭᱟ, ᱦᱟᱲᱟᱢ ᱠᱚᱫᱚ ᱵᱚᱸᱜᱟ ᱵᱩᱨᱩ ᱠᱟᱹᱢᱤ ᱟᱨ ᱵᱩᱰᱷᱤ ᱠᱚᱫᱚ ᱯᱷᱩᱲᱩᱜ ᱯᱟᱛᱲᱟ ᱠᱚ ᱠᱟᱹᱢᱤᱭᱟ᱾ ᱱᱚᱣᱟ ᱫᱚ ᱵᱮᱥ ᱴᱷᱤᱠ ᱵᱚᱱ ᱵᱟᱲᱟᱭᱟ ᱡᱮᱛᱮ ᱦᱚᱲ᱾ ᱠᱟᱨᱚᱱ ᱱᱚᱣᱟ ᱫᱚ ᱥᱳᱥᱟᱞ ᱥᱤᱥᱴᱮᱢ ᱨᱮᱱᱟᱜ ᱢᱤᱫᱴᱤᱡ ᱥᱴᱨᱟᱠᱪᱟᱨ ᱠᱟᱱᱟ ᱠᱟᱹᱢᱤ ᱨᱮᱱᱟᱝ᱾ ᱛᱚᱵᱮ ᱮᱱᱟᱝ ᱜᱮ ᱟᱵᱚ, ᱮᱱᱠᱷᱟᱱ ᱱᱤᱛᱚᱜ ᱵᱚᱨᱛᱚᱢᱟᱱ ᱨᱮᱢᱟ ᱟᱵᱚ ᱢᱟ ᱠᱮᱴᱨᱤᱱ ᱣᱟᱞᱟ ᱵᱚᱱ ᱟᱹᱜᱩᱭᱮᱫ ᱠᱚᱣᱟ, ᱴᱮᱱᱴ ᱥᱟᱣᱩᱱᱰ ᱵᱚᱱ ᱞᱟᱜᱟᱣᱮᱫᱼᱟ, ᱮᱱᱠᱷᱟᱱ ᱱᱩᱠᱩ ᱦᱚᱲ ᱠᱚᱢᱟ ᱠᱚ ᱵᱮᱠᱟᱨ ᱮᱱᱟ, ᱥᱚᱢᱟᱡᱽ ᱨᱮᱢᱟ ᱠᱚ ᱵᱮᱠᱟᱨ ᱮᱱᱟ᱾ ᱮᱱᱠᱷᱟᱱ ᱱᱩᱠᱩ ᱫᱚ ᱪᱮᱫ ᱠᱚᱠᱚ ᱠᱟᱹᱢᱤᱭᱟ? ᱮᱱᱠᱷᱟᱱ ᱡᱮᱛᱮ ᱦᱚᱲ ᱢᱚᱴᱟᱢᱩᱴᱤ ᱵᱚᱱ ᱧᱮᱞᱟ, ᱡᱟᱫᱟᱛᱟᱨ ᱡᱩᱫᱤ ᱥᱚᱢᱟᱡᱽ ᱨᱮᱵᱚᱱ ᱧᱮᱞᱮᱜᱼᱟ, ᱮᱱᱠᱷᱟᱱ ᱱᱩᱠᱩ ᱦᱚᱸᱠᱚ ᱴᱷᱤᱠ ᱜᱮᱭᱟ᱾ ᱡᱟᱦᱟᱱᱟᱜ ᱢᱮᱱᱟᱜ ᱠᱚᱣᱟ ᱟᱵᱚ ᱥᱚᱢᱟᱡᱽ ᱨᱮ, ᱴᱷᱤᱠ ᱜᱮᱭᱟ᱾ ᱚᱸᱰᱮ ᱪᱮᱫ ᱦᱤᱡᱩᱜ ᱠᱟᱱᱟ? ᱡᱟᱫᱟᱛᱟᱨ ᱡᱩᱫᱤ ᱥᱚᱢᱟᱡᱽ ᱨᱮᱵᱚᱱ ᱧᱮᱞᱟ, ᱛᱤᱱᱟᱹᱜ ᱠᱷᱚᱱ ᱛᱤᱱᱟᱹᱜ ᱠᱚᱲᱟ ᱜᱤᱫᱽᱨᱟᱹ ᱡᱟᱹᱥᱛᱤ ᱥᱚᱢᱟᱡᱽ ᱨᱮ ᱤᱱᱵᱷᱚᱞᱵᱷᱚᱜ ᱫᱚᱨᱠᱟᱨ ᱠᱟᱱᱟ ᱱᱤᱛᱚᱜᱟᱜ ᱰᱮᱴ ᱨᱮ? 20 ᱥᱟᱞ ᱠᱷᱚᱱ ᱤᱧ ᱫᱩᱧ ᱢᱮᱱᱟ 30 ᱥᱟᱞ ᱠᱚᱲᱟ᱾ ᱟᱨ 15 ᱥᱟᱞ ᱠᱷᱚᱱ 25 ᱥᱟᱞ ᱠᱩᱲᱤ ᱡᱩᱫᱤ ᱥᱚᱢᱟᱡᱽ ᱨᱮ ᱫᱷᱮᱭᱟᱱᱮ ᱮᱢᱟ ᱥᱮ, ᱩᱱᱤ ᱦᱚᱲᱟᱜ, ᱩᱱᱤ ᱥᱚᱢᱟᱡᱟᱜ ᱥᱚᱢᱟᱡᱽ ᱥᱟᱶᱛᱟ ᱟᱹᱰᱤ ᱞᱟᱦᱟ ᱥᱮᱫ ᱪᱟᱞᱟᱜᱼᱟ᱾ ᱟᱵ ᱱᱩᱠᱩ 20 ᱥᱟᱞ ᱠᱷᱚᱱ 30 ᱥᱟᱞ ᱮᱵᱷᱨᱮᱡᱽ ᱱᱟᱜ ᱢᱤᱫᱴᱤᱡ ᱨᱮᱥᱤᱭᱳ ᱵᱚᱱ ᱚᱰᱚᱠᱮᱜᱼᱟ, ᱟᱨ 15 ᱥᱟᱞ ᱠᱷᱚᱱ 25 ᱥᱟᱞ ᱡᱩᱫᱤ ᱥᱚᱢᱟᱡᱽ ᱨᱮᱱᱟᱝ ᱵᱷᱮᱞᱩ ᱠᱚ ᱴᱷᱤᱠᱟᱹ ᱫᱟᱲᱮᱭᱟᱜᱼᱟ, ᱤᱧ ᱞᱟᱹᱭᱟᱢ ᱠᱟᱹᱱᱟᱹᱧ, ᱦᱤᱡᱩᱜ ᱠᱟᱱ 10 ᱥᱟᱞ ᱨᱮ ᱢᱤᱫᱴᱤᱡ ᱥᱚᱢᱟᱡᱽ ᱨᱮ ᱥᱟᱠᱟᱨᱟᱛᱢᱚᱠ ᱯᱚᱨᱤᱵᱚᱨᱛᱚᱱ ᱦᱩᱭᱩᱜᱼᱟ᱾ ᱟᱵ ᱱᱩᱠᱩ ᱠᱚᱲᱟ ᱜᱤᱫᱽᱨᱟᱹ, ᱠᱩᱲᱤ ᱜᱤᱫᱽᱨᱟᱹ ᱪᱮᱫ ᱠᱚ ᱠᱟᱹᱢᱤᱭᱟ? ᱥᱚᱢᱟᱡᱽ ᱢᱟ ᱢᱮᱱᱟᱜᱼᱟ, ᱢᱟᱹᱡᱷᱤ ᱯᱟᱨᱜᱟᱱᱟ, ᱜᱚᱰᱮᱛ, ᱯᱟᱨᱟᱱᱤᱠ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱡᱮᱛᱮᱱᱟᱜ ᱦᱩᱭᱩᱜ ᱠᱟᱱᱟ᱾ ᱥᱚᱢᱟᱡᱽ ᱨᱮ ᱡᱟᱦᱟᱸ ᱡᱟᱦᱟᱸ ᱜᱮ ᱠᱟᱹᱢᱤ ᱢᱮᱱᱟᱜᱼᱟ᱾ ᱟᱪᱪᱷᱟ, ᱪᱮᱫ ᱪᱮᱫ ᱠᱟᱹᱢᱤ ᱢᱮᱱᱟᱜᱼᱟ ᱚᱱᱟ ᱵᱚᱱ ᱵᱟᱲᱟᱭᱟ ᱥᱮ ᱵᱟᱝ? ᱮᱱᱠᱷᱟᱱ ᱱᱚᱰᱮ ᱨᱟᱯᱞᱤ ᱢᱤᱫᱴᱤᱡ ᱵᱚᱱ, ᱚᱱᱟ ᱵᱚᱱ ᱤᱭᱟᱹᱭᱟ, ᱚᱞᱟᱵᱚᱱ᱾ ᱡᱮᱛᱮ ᱠᱷᱚᱱ ᱢᱟᱲᱟᱝ ᱢᱟ ᱦᱚᱲᱮ ᱡᱟᱱᱟᱢᱚᱜᱼᱟ, ᱡᱟᱱᱟᱢᱮᱱᱟᱭ ᱩᱱᱤ, ᱤᱱᱟᱹ ᱯᱚᱨᱮ ᱪᱤᱠᱟᱹᱜᱼᱟ? ᱡᱟᱱᱟᱢᱮᱱᱟᱭ, ᱢᱟᱨᱟᱝᱚᱜᱼᱟᱭ, ᱮᱱᱠᱷᱟᱱ ᱫᱚ ᱱᱮᱭᱟᱣ ᱛᱟᱯᱟᱢ ᱦᱩᱭᱩᱜᱼᱟ, ᱮᱱᱠᱷᱟᱱ ᱵᱤᱪᱟᱹᱨ ᱦᱩᱭᱩᱜᱼᱟ, ᱵᱤᱪᱟᱹᱨ᱾ ᱤᱱᱟᱹ ᱯᱚᱨᱮ ᱩᱱᱤᱭᱟᱜ ᱵᱟᱯᱞᱟ ᱦᱩᱭᱩᱜᱼᱟ, ᱵᱟᱯᱞᱟ ᱦᱩᱭᱱᱟ, ᱵᱟᱯᱞᱟᱭᱮᱱ ᱠᱷᱟᱱᱮ ᱥᱟᱸᱜᱮᱭᱮᱱᱟᱭ, ᱮᱱᱠᱷᱟᱱ ᱥᱟᱸᱜᱮᱭᱮᱱᱟᱭ, ᱟᱹᱛᱩ ᱨᱮᱠᱚ ᱥᱟᱸᱜᱮᱭᱮᱱᱟ, ᱜᱤᱫᱽᱨᱟᱹ ᱠᱚ ᱟᱨᱦᱚᱸ ᱠᱚ ᱡᱚᱱᱢᱚᱜᱼᱟ, ᱱᱚᱝᱠᱟ ᱠᱟᱛᱮ᱾ ᱟᱨ ᱞᱟᱥᱴ ᱨᱮ ᱩᱱᱤ ᱵᱟᱯᱞᱟ ᱮᱱᱟᱭ, ᱡᱮᱛᱮᱱᱟᱜ ᱦᱩᱭᱱᱟ, ᱮᱱᱠᱷᱟᱱ ᱩᱱᱤ ᱫᱚ ᱪᱤᱠᱟᱹᱭᱮᱱᱟ? ᱵᱚᱸᱜᱟ ᱵᱩᱨᱩ ᱨᱮ ᱫᱩᱲᱩᱵᱼᱟ᱾ ᱡᱟᱫᱟᱛᱟᱨ ᱵᱚᱱ ᱧᱮᱞ ᱟᱠᱟᱫ ᱠᱚᱣᱟ ᱵᱟᱯᱞᱟ ᱠᱟᱛᱮ ᱵᱚᱸᱜᱟ ᱵᱩᱨᱩ ᱨᱮ ᱩᱱᱤᱭᱟᱜ ᱫᱩᱲᱩᱵ ᱛᱤᱸᱜᱩ ᱦᱩᱭᱩᱜᱼᱟ᱾ ᱱᱚᱣᱟ ᱠᱚ ᱠᱚᱨᱟᱣ ᱯᱚᱨᱮ ᱞᱟᱥᱴ ᱨᱮ ᱦᱚᱲᱮ ᱜᱩᱡᱩᱜᱼᱟ, ᱢᱟᱱᱮ ᱜᱚᱡ ᱜᱩᱨ᱾ ᱴᱷᱤᱠ ᱜᱮᱭᱟ? ᱜᱚᱝᱠᱮ, ᱢᱮᱱ ᱮᱫᱟᱞᱤᱧ ᱛᱷᱚᱲᱟ, ᱦᱮᱞᱳ, ᱦᱮᱞᱳ, ᱢᱮᱱ ᱮᱫᱟᱞᱤᱧ ᱡᱮ ᱤᱠᱟᱹ ᱞᱤᱧ ᱠᱷᱚᱡᱚᱜ ᱠᱟᱱᱟ, ᱛᱷᱚᱲᱟ ᱮᱠᱴᱩ ᱟᱭᱮᱥᱛᱟ ᱢᱮᱱ ᱵᱮᱱ, ᱠᱟᱨᱚᱱ ᱟᱹᱞᱤᱧ ᱱᱚᱣᱟ ᱠᱟᱛᱷᱟ ᱞᱤᱧ ᱱᱳᱴ ᱮᱫᱟ ᱛᱚ, ᱮᱵᱟᱨ ᱛᱤ ᱩᱥᱟᱹᱨᱟ ᱵᱟᱝ ᱪᱟᱞᱟᱜ ᱠᱟᱱᱟ᱾ ᱟᱫᱚ ᱱᱳᱴ ᱤᱫᱤ ᱵᱤᱱ, ᱚᱞ ᱦᱚᱸᱛᱚ ᱞᱤᱧ ᱚᱞᱮᱜᱼᱟ, ᱚᱸᱰᱮ ᱚᱞ ᱧᱮᱞᱚᱜ ᱠᱟᱱ ᱜᱮᱫᱚ᱾ ᱵᱟᱝ, ᱵᱚᱞᱮ ᱚᱞ ᱢᱟ ᱧᱮᱞᱚᱜ ᱠᱟᱱ ᱜᱮ, ᱠᱤᱱᱛᱩ ᱱᱚᱜᱼᱚᱭ ᱡᱮᱢᱚᱱ ᱱᱚᱜᱼᱚᱭ 30 ᱥᱟᱞ ᱠᱷᱚᱱ 40 ᱥᱟᱞ ᱪᱮᱫ ᱮ ᱠᱟᱹᱢᱤᱭᱟ, ᱟᱫᱚ ᱱᱚᱣᱟ ᱵᱚᱞᱮ ᱠᱤᱪᱷᱩ ᱠᱤᱪᱷᱩ ᱟᱨᱠᱤ ᱢᱟᱱᱮ ᱜᱮᱯᱚᱜ, ᱢᱟᱱᱮ ᱤᱠᱟᱹ ᱞᱤᱧ ᱠᱷᱚᱡᱚᱜ ᱠᱟᱱᱟ᱾ ᱡᱟᱭᱦᱳᱠ, ᱟᱫᱚ ᱟᱸᱡᱚᱢ ᱵᱤᱱ ᱥᱮ, ᱟᱸᱡᱚᱢ ᱵᱤᱱ, ᱚᱱᱟ ᱫᱚ ᱪᱮᱫ ᱤᱫᱤᱭᱟ ᱵᱤᱱ ᱱᱟᱜ, ᱚᱱᱟ ᱫᱚ ᱟᱸᱡᱚᱢ ᱵᱤᱱ, ᱪᱮᱫ ᱤᱫᱤᱭᱟ ᱵᱤᱱ, ᱢᱤᱫ ᱫᱤᱱ ᱨᱮᱫᱚ ᱵᱟᱭ ᱪᱮᱪᱮᱫᱟ ᱛᱚ᱾ ᱟᱸᱡᱚᱢ ᱞᱮᱵᱤᱱ ᱢᱟᱲᱟᱝ ᱫᱚ, ᱵᱟᱠᱚ ᱢᱮᱱᱟ, "Good listener will be a great speaker." ᱢᱟᱲᱟᱝ ᱫᱚ ᱟᱸᱡᱚᱢ ᱪᱮᱫᱚᱜ ᱢᱟ, ᱴᱷᱤᱠᱟ? ᱛᱩᱨᱟᱹᱱᱛ ᱛᱩᱨᱟᱹᱱᱛ ᱫᱚ ᱱᱚᱝᱠᱟ ᱫᱚ ᱱᱳᱴ ᱫᱚ ᱵᱟᱵᱤᱱ ᱵᱩᱡᱷᱟᱹᱜᱼᱟ᱾ ᱟᱸᱡᱚᱢ ᱢᱟᱲᱟᱝ ᱪᱮᱫ ᱞᱮᱵᱤᱱ, ᱱᱚᱜᱼᱚᱭ ᱡᱟᱦᱟᱸ ᱞᱮᱠᱟ ᱵᱚᱱ ᱞᱟᱹᱭ ᱤᱫᱤᱭᱟ ᱥᱮ, ᱮᱱᱠᱷᱟᱱ ᱚᱴᱳᱢᱮᱴᱤᱠᱞᱤ ᱵᱤᱱ ᱴᱷᱤᱠᱟᱹ ᱤᱫᱤᱭᱟ, ᱴᱷᱤᱠᱟ? ᱱᱤᱛᱚᱜ ᱦᱩᱭᱱᱟ, ᱢᱟᱱᱮ ᱢᱤᱫᱴᱤᱡ ᱦᱚᱲ ᱡᱟᱱᱟᱢᱚᱜᱼᱟᱭ, ᱡᱟᱱᱟᱢ ᱟᱡᱟᱜ ᱡᱩᱣᱟᱹᱱᱚᱜ ᱛᱮ ᱟᱹᱰᱤᱜᱟᱱ ᱟᱪᱟᱨ ᱵᱤᱪᱟᱹᱨ ᱦᱩᱭᱩᱜᱼᱟ᱾ ᱩᱱᱤ ᱡᱩᱣᱟᱹᱱ ᱮᱱᱟᱭ, ᱮᱱᱠᱷᱟᱱ ᱵᱟᱯᱞᱟ ᱦᱩᱭᱩᱜᱼᱟ᱾ ᱵᱟᱯᱞᱟ ᱮᱱᱠᱷᱟᱱ ᱟᱨᱦᱚᱸ ᱡᱟᱱᱟᱢ ᱨᱩᱣᱟᱹᱲ ᱮᱱᱟᱭ᱾ ᱦᱮᱸ, ᱮᱱᱠᱷᱟᱱ ᱡᱟᱱᱟᱢ ᱫᱚ ᱵᱟᱵᱚᱱ ᱪᱟᱞᱟᱜᱼᱟ᱾ ᱮᱱᱠᱷᱟᱱ ᱩᱱᱤ ᱪᱮᱫ ᱮ ᱪᱤᱠᱟᱹᱭᱟ? ᱵᱟᱯᱞᱟ ᱯᱚᱨᱮ ᱫᱚ ᱵᱚᱸᱜᱟ ᱵᱩᱨᱩ ᱨᱮ ᱩᱱᱤ ᱡᱟᱹᱥᱛᱤ ᱛᱟᱨᱮ ᱥᱩᱨᱩᱜᱼᱟᱭ᱾ ᱟᱨ ᱞᱟᱥᱴ ᱨᱮᱫᱚ ᱦᱚᱲ ᱢᱤᱫᱴᱤᱡ ᱮ ᱜᱩᱡᱩᱜᱼᱟ᱾ ᱱᱚᱣᱟ ᱫᱚ ᱦᱩᱭᱩᱜ ᱠᱟᱱᱟ ᱢᱤᱫᱴᱤᱡ ᱥᱚᱢᱟᱡᱽ ᱨᱮᱱᱟᱜ ᱡᱟᱦᱟᱸ ᱜᱮ ᱰᱷᱟᱸᱪᱟ ᱠᱟᱱᱟ, ᱱᱚᱣᱟ ᱫᱚ ᱡᱮᱛᱮ ᱦᱚᱲ ᱱᱚᱣᱟ ᱟᱫᱷᱟᱨ ᱛᱮᱫᱚ ᱡᱮᱛᱮ ᱦᱚᱲ ᱠᱚ ᱪᱟᱞᱟᱜ ᱜᱮᱭᱟ ᱠᱚ᱾ ᱱᱚᱣᱟ ᱛᱮᱫᱚ ᱚᱠᱚᱭ ᱦᱚᱸ ᱯᱩᱪᱩᱡ ᱫᱚ ᱵᱟᱹᱱᱩᱜ ᱮᱭᱟ, ᱱᱚᱣᱟ ᱡᱤᱱᱤᱥ ᱫᱚ ᱦᱩᱭᱩᱜ ᱜᱮᱭᱟ᱾ ᱮᱱᱠᱷᱟᱱ ᱛᱮᱦᱮᱧ ᱡᱮ ᱱᱩᱠᱩ ᱟᱵᱚᱣᱟᱜ ᱠᱩᱲᱤ ᱜᱤᱫᱽᱨᱟᱹ ᱢᱮᱱᱟᱜ ᱠᱚᱣᱟ, ᱠᱚᱲᱟ ᱜᱤᱫᱽᱨᱟᱹ ᱡᱟᱦᱟᱸ ᱞᱮᱠᱟ 20 ᱠᱷᱚᱱ 30 ᱥᱟᱞ, ᱢᱚᱴᱟᱢᱩᱴᱤ ᱡᱟᱦᱟᱸ ᱛᱤᱱᱟᱹᱜ ᱯᱟᱲᱦᱟᱣ ᱞᱤᱠᱷᱟᱹᱣ ᱢᱮᱱᱟᱜᱼᱟ, ᱢᱟᱱᱮ 1 ᱠᱞᱟᱥ ᱠᱷᱚᱱ, ᱢᱟᱱᱮ ᱦᱩᱭᱱᱟ ᱛᱟᱢ 10 ᱠᱞᱟᱥ, 1 ᱠᱞᱟᱥ ᱠᱷᱚᱱ 10 ᱠᱞᱟᱥ ᱯᱞᱟᱥ 12 class plus graduation plus PG, ᱴᱷᱤᱠ ᱜᱮᱭᱟ? ᱛᱤᱱᱟᱹᱜ ᱥᱟᱞ ᱦᱩᱭᱱᱟ ᱢᱟᱥᱮ? 10, 12, 13, 14, 15, 16, 17, ᱢᱟᱱᱮ 17 ᱥᱟᱞ ᱛᱮ ᱢᱤᱫᱴᱤᱡ ᱦᱚᱲ ᱮᱞᱤᱡᱤᱵᱚᱞ ᱦᱚᱲᱮ ᱵᱮᱱᱟᱜᱼᱟ᱾ ᱯᱞᱟᱥ ᱡᱟᱦᱟᱱᱟᱜ ᱜᱮ ᱠᱚᱢᱯᱤᱴᱤᱥᱚᱱ ᱡᱩᱫᱤ ᱛᱮᱭᱟᱨᱤᱭᱮᱜᱼᱟᱭ, ᱮᱱᱠᱷᱟᱱ 3 ᱥᱟᱞ ᱢᱟᱱ ᱞᱤᱭᱟᱭ ᱯᱨᱮᱠᱴᱤᱥ ᱠᱮᱜᱼᱟ, ᱴᱳᱴᱟᱞ 20 ᱥᱟᱞ᱾ ᱢᱟᱱᱮ 20 ᱥᱟᱞ ᱛᱮᱫᱚ ᱦᱚᱲ ᱢᱤᱫᱴᱤᱡ ᱱᱚᱠᱨᱤ ᱧᱟᱢ ᱫᱟᱲᱮᱭᱟᱜᱼᱟᱭ, ᱱᱚᱠᱨᱤ ᱧᱟᱢ ᱦᱟᱹᱵᱤᱡ ᱦᱚᱸᱭ ᱪᱟᱞᱟᱣ ᱫᱟᱲᱮᱭᱟᱜᱼᱟ ᱡᱩᱫᱤ ᱯᱟᱲᱦᱟᱜ ᱠᱷᱟᱱᱮ ᱴᱷᱤᱠ ᱴᱷᱟᱠ ᱛᱮ᱾ ᱢᱟᱱᱮ ᱟᱡᱟᱜ 20 ᱥᱟᱞ ᱛᱮᱫᱚ ᱦᱚᱲ ᱢᱤᱫᱴᱤᱡ ᱟᱡᱟᱜ ᱱᱚᱠᱨᱤ ᱧᱟᱢ ᱫᱟᱲᱮᱭᱟᱜᱼᱟᱭ, ᱵᱮᱝᱠ ᱨᱮ, ᱨᱮᱞᱣᱮ ᱨᱮ, ᱡᱟᱦᱟᱸ ᱨᱮᱜᱮ, ᱵᱮᱝᱠ, ᱨᱮᱞ, ETC᱾ ᱱᱩᱭ ᱡᱩᱫᱤ ᱪᱟᱦᱟᱣᱟᱭ, ᱮᱱᱠᱷᱟᱱ ᱩᱱᱤ ᱦᱚᱲ ᱱᱚᱠᱨᱤ ᱧᱟᱢ ᱫᱟᱲᱮᱭᱟᱜᱼᱟᱭ᱾ ᱢᱟᱱᱮ ᱠᱷᱟᱱ ᱚᱱᱟ ᱠᱷᱟᱹᱛᱤᱨ ᱤᱧ ᱩᱭᱦᱟᱹᱨ ᱠᱮᱫ ᱜᱮ 20 ᱥᱟᱞ᱾ ᱟᱨ ᱠᱩᱲᱤ ᱠᱚᱫᱚ ᱪᱮᱫᱟᱜ 15 ᱥᱟᱞᱤᱧ ᱤᱭᱟᱹ ᱟᱠᱟᱫᱼᱟ? ᱟᱵᱚ ᱵᱚᱱ ᱧᱮᱞᱟ, ᱱᱚᱣᱟ ᱫᱚ ᱦᱩᱭᱱᱟ ᱠᱚᱲᱟ ᱦᱟᱜ, ᱴᱷᱤᱠ ᱜᱮᱭᱟ᱾ ᱟᱨ ᱱᱚᱰᱮ ᱫᱚ ᱠᱩᱲᱤᱭᱟᱜ, ᱢᱟᱱᱮ ᱢᱤᱫ ᱯᱟᱥᱴᱟ ᱫᱚ ᱢᱮᱱᱟ ᱠᱩᱲᱤ᱾ ᱠᱩᱲᱤ ᱫᱚ ᱪᱮᱫᱟᱜ ᱤᱧ 15 ᱥᱟᱞᱤᱧ ᱤᱭᱟᱹ ᱠᱮᱫᱼᱟ? ᱚᱫᱷᱤᱠᱟᱝᱥ ᱧᱮᱞᱟᱵᱚᱱ 1 ᱠᱞᱟᱥ ᱠᱷᱚᱱ ᱠᱩᱲᱤ ᱜᱤᱫᱽᱨᱟᱹ 10 ᱠᱞᱟᱥ ᱠᱚ ᱯᱟᱲᱦᱟᱜᱼᱟ, ᱟᱹᱰᱤ ᱠᱚᱥᱴᱚ ᱢᱚᱥᱴᱚ ᱛᱮ 12 ᱠᱞᱟᱥ, 12 ᱠᱞᱟᱥ ᱯᱚᱨᱮ ᱫᱚᱠᱚ ᱪᱤᱠᱟ ᱠᱚᱣᱟ? ᱵᱟᱯᱞᱟ ᱠᱚᱣᱟ ᱠᱚ᱾ ᱟᱨ ᱵᱟᱠᱷᱟᱱ ᱟᱹᱰᱤ ᱠᱚᱢ ᱠᱩᱲᱤ ᱢᱮᱱᱟᱜ ᱠᱚᱣᱟ ᱡᱟᱦᱟᱸᱭ ᱠᱚ ᱢᱟᱱᱮ ᱠᱚ ᱤᱱᱴᱟᱨ ᱟᱫᱷᱟ ᱨᱮᱜᱮ ᱠᱚ ᱡᱟᱶᱟᱭ ᱠᱟᱠᱚᱣᱟ᱾ ᱟᱨ ᱵᱟᱠᱷᱟᱱ ᱟᱹᱰᱤ ᱜᱟᱱ ᱪᱚᱞᱚ ᱟᱫᱷᱟ ᱠᱚᱫᱚ ᱠᱚ ᱯᱩᱨᱟᱹᱣ ᱠᱟᱜᱼᱟ᱾ ᱮᱱᱠᱷᱟᱱ ᱚᱱᱟᱛᱮ ᱱᱟᱦᱟᱜ ᱤᱧ ᱩᱭᱦᱟᱹᱨ ᱠᱮᱜᱼᱟ 15 ᱥᱟᱞ᱾ ᱡᱟᱦᱟᱸᱭ ᱠᱚᱠᱚ ᱯᱩᱨᱟᱹᱣᱮᱜᱼᱟ ᱜᱨᱮᱡᱩᱭᱮᱥᱚᱱ, ᱩᱱᱠᱩ ᱫᱚ 15 ᱥᱟᱞ᱾ ᱮᱱᱠᱷᱟᱱ ᱟᱹᱰᱤ ᱠᱚᱢ ᱠᱩᱲᱤ ᱵᱚᱱ ᱧᱮᱞ ᱠᱚᱣᱟ ᱡᱟᱦᱟᱸᱭ ᱠᱚ ᱟᱭᱳ ᱵᱟᱵᱟ ᱠᱚ ᱯᱟᱲᱦᱟᱣ ᱯᱩᱨᱟᱹᱣ ᱦᱚᱪᱚᱭᱮᱫ ᱠᱚᱣᱟ᱾ ᱚᱱᱟᱛᱮ ᱱᱟᱦᱟᱜ 15 ᱥᱟᱞ ᱠᱷᱚᱱ ᱩᱱᱠᱩᱣᱟᱜ ᱫᱚᱧ ᱮᱦᱚᱵ ᱠᱮᱫᱟ᱾ ᱛᱟᱵ ᱛᱟᱠ ᱠᱩᱲᱤ ᱜᱤᱫᱽᱨᱟᱹ ᱫᱚ ᱢᱚᱴᱟᱢᱩᱴᱤ ᱡᱮᱛᱮᱱᱟᱜ ᱛᱮᱠᱚ ᱢᱮᱪᱚᱨᱰ ᱠᱚᱜᱼᱟ, ᱡᱮᱛᱮ ᱞᱮᱠᱟᱱᱟᱜ ᱠᱟᱹᱢᱤ ᱛᱮᱠᱚ ᱢᱮᱪᱚᱨᱰ ᱠᱚᱜᱼᱟ ᱩᱱᱠᱩ ᱫᱚ᱾ ᱢᱟᱱᱮ ᱟᱹᱛᱩ ᱚᱲᱟᱜ ᱨᱮ ᱪᱮᱫ ᱞᱮᱠᱟ ᱠᱚ ᱫᱩᱲᱩᱵ ᱛᱤᱸᱜᱩᱱᱟ, ᱵᱷᱟᱸᱰᱟᱱ, ᱵᱟᱯᱞᱟ, ᱮᱢᱟᱱ ᱛᱮᱢᱟᱱ᱾ ᱪᱮᱫᱟᱜ ᱠᱤ ᱟᱭᱳ ᱵᱟᱵᱟ ᱥᱟᱶ ᱩᱱᱠᱩ ᱫᱚ ᱡᱟᱫᱟᱛᱟᱨ ᱥᱚᱢᱚᱭ, ᱡᱟᱹᱥᱛᱤ ᱥᱚᱢᱚᱭ ᱠᱚ ᱮᱢᱟ᱾ ᱟᱨ ᱟᱹᱛᱩ ᱠᱷᱚᱱ ᱵᱟᱦᱨᱮ ᱡᱟᱹᱥᱛᱤ ᱵᱟᱠᱚ ᱪᱟᱞᱟᱜᱼᱟ᱾ ᱟᱵᱚ ᱡᱟᱦᱟᱸ ᱞᱮᱠᱟ ᱵᱚᱞ ᱮᱱᱮᱡ ᱠᱚ, ᱯᱟᱛᱟ ᱫᱟᱬᱟᱱ ᱠᱚ, ᱠᱩᱲᱤ ᱜᱤᱫᱽᱨᱟᱹ ᱫᱚ ᱩᱱᱟᱹᱜ ᱡᱟᱹᱥᱛᱤ ᱫᱚ ᱠᱚᱲᱟ ᱜᱤᱫᱽᱨᱟᱹ ᱵᱟᱨᱟᱵᱟᱨᱤ ᱫᱚ ᱵᱟᱠᱚ ᱪᱟᱞᱟᱜᱼᱟ᱾ ᱮᱱᱠᱷᱟᱱ ᱚᱱᱟᱛᱤᱧ ᱢᱮᱱ ᱠᱮᱭᱟ, ᱵᱟᱝᱟ, 15 ᱥᱟᱞ ᱢᱤᱫᱴᱤᱡ ᱢᱮᱪᱚᱨᱰ ᱠᱩᱲᱤ ᱜᱤᱫᱽᱨᱟᱹ, ᱟᱵᱚᱣᱟᱜ ᱥᱚᱢᱟᱡᱽ ᱫᱚ ᱢᱮᱪᱚᱨᱰ ᱠᱩᱲᱤ ᱜᱤᱫᱽᱨᱟᱹ 15 ᱥᱟᱞ, ᱟᱨ 15 ᱥᱟᱞ ᱯᱚᱨᱮ ᱫᱚ ᱚᱱᱠᱟᱱ ᱠᱩᱲᱤ ᱜᱤᱫᱽᱨᱟᱹ ᱠᱚᱫᱚ ᱟᱹᱰᱤ ᱰᱷᱮᱨ ᱫᱚᱵᱚᱱ ᱧᱮᱞ ᱟᱠᱟᱫ ᱠᱚᱣᱟ, ᱡᱟᱶᱟᱭ ᱠᱚᱣᱟ ᱠᱚ᱾ ᱟᱹᱰᱤ ᱜᱟᱱ ᱚᱫᱷᱤᱠᱟᱝᱥ ᱧᱮᱞ ᱦᱩᱭ ᱟᱠᱟᱱᱟ, 15, 16, 17 ᱦᱚᱸ ᱵᱟᱠᱚ ᱥᱮᱴᱮᱨ ᱦᱚᱪᱚ ᱠᱷᱟᱱ ᱚᱱᱟ ᱫᱚ ᱟᱹᱰᱤ ᱵᱷᱩᱞ ᱠᱟᱱᱟ᱾ ᱚᱱᱟ ᱠᱷᱟᱹᱛᱤᱨ ᱛᱮ ᱮᱱᱨᱮᱦᱚᱸᱧ ᱥᱟᱵ ᱠᱮᱜᱼᱟ, ᱵᱟᱝᱟ, ᱪᱚᱞᱚ 15 ᱠᱷᱚᱱ 25 ᱥᱟᱞ, 10 ᱥᱟᱞ, ᱱᱩᱠᱩ 10 ᱥᱟᱞ, ᱱᱩᱠᱩ 10 ᱥᱟᱞ, ᱡᱮᱛᱮ ᱦᱚᱲ 10-10 ᱥᱟᱞ, ᱚᱱᱟᱧ ᱥᱟᱵ ᱠᱮᱜᱼᱟ, ᱢᱮᱱᱮᱡᱢᱮᱱᱴ ᱠᱮᱜᱼᱟ᱾ ᱟᱵ ᱱᱩᱠᱩ ᱠᱚᱲᱟ ᱜᱤᱫᱽᱨᱟᱹ ᱟᱨ ᱱᱩᱠᱩ ᱠᱩᱲᱤ ᱜᱤᱫᱽᱨᱟᱹ ᱪᱮᱫ ᱠᱚ ᱠᱟᱹᱢᱤᱭᱟ ᱥᱚᱢᱟᱡᱽ ᱨᱮ? ᱛᱮᱦᱮᱧ ᱱᱩᱠᱩ ᱜᱮᱛᱚ ᱠᱟᱹᱢᱤ ᱫᱚᱨᱠᱟᱨ ᱠᱟᱱᱟ᱾ ᱦᱟᱲᱟᱢ ᱠᱚᱢᱟ ᱟᱹᱛᱩ ᱨᱮᱠᱚ ᱛᱟᱦᱮᱱ ᱠᱟᱱᱟ, ᱪᱟᱥᱮᱜᱼᱟ ᱠᱚ, ᱵᱟᱵᱟ ᱠᱚ ᱛᱟᱵᱚ ᱢᱟᱠᱚ ᱪᱟᱥᱵᱟᱥᱮᱜᱼᱟ, ᱜᱚᱲᱚᱢ ᱦᱟᱲᱟᱢ ᱠᱚᱢᱟ ᱵᱚᱸᱜᱟ ᱵᱩᱨᱩ ᱮᱢᱟᱱ ᱛᱮᱢᱟᱱ ᱡᱮᱛᱮᱱᱟᱜ ᱡᱤᱱᱤᱥ ᱠᱚ ᱵᱟᱧᱪᱟᱣ ᱫᱚᱦᱚᱭᱮᱜᱼᱟ᱾ ᱜᱚᱲᱚᱢ ᱵᱩᱰᱷᱤ ᱠᱚ ᱯᱷᱩᱲᱩᱜ ᱯᱟᱛᱲᱟ ᱮᱢᱟᱱ ᱛᱮᱢᱟᱱ ᱚᱲᱟᱜ ᱨᱮᱱᱟᱜ ᱡᱮᱛᱮᱱᱟᱜ ᱠᱚ ᱠᱟᱹᱢᱤᱭᱮᱫᱼᱟ᱾ ᱚᱱᱠᱟᱜᱮ ᱵᱟᱵᱟ ᱠᱚᱵᱚᱱ ᱧᱮᱞᱮᱫ ᱠᱚᱣᱟ ᱪᱮᱫ ᱞᱮᱠᱟ ᱪᱟᱥᱵᱟᱥ᱾ ᱢᱮᱱᱠᱷᱟᱱ ᱱᱩᱠᱩ ᱡᱮᱛᱮ ᱠᱷᱚᱱ ᱟᱵᱚ ᱯᱷᱳᱠᱟᱥ ᱦᱩᱭᱩᱜᱼᱟ ᱚᱠᱚᱭ ᱴᱷᱮᱱ? ᱦᱟᱸᱰᱮ ᱱᱟᱰᱮ ᱫᱚ ᱵᱟᱝ, ᱥᱚᱢᱟᱡᱽ ᱨᱮ ᱡᱩᱣᱟᱹᱱ ᱠᱚ ᱠᱟᱹᱢᱤ ᱫᱚᱨᱠᱟᱨ᱾ ᱠᱷᱟᱱ ᱱᱤᱛᱚᱜ ᱪᱮᱫ ᱠᱚ ᱠᱟᱹᱢᱤᱭᱟ? ᱡᱩᱫᱤᱧ ᱢᱮᱛᱟᱢᱟ, ᱡᱟᱦᱟᱸᱭ ᱜᱮ ᱢᱮᱱᱟᱭ ᱠᱟᱹᱢᱤᱭᱟᱵᱚᱱ ᱥᱚᱢᱟᱡᱽ ᱨᱮ, ᱥᱚᱢᱟᱡᱽ ᱨᱮ ᱠᱟᱹᱢᱤ, ᱮᱱᱠᱷᱟᱱ ᱤᱧᱤᱧ ᱢᱮᱱᱟ ᱤᱠᱩᱭᱮᱞ ᱴᱩ ᱦᱳᱣᱟᱴ? ᱪᱮᱫ ᱤᱧ ᱠᱟᱹᱢᱤᱭᱟ? ᱢᱟ ᱞᱟᱹᱭᱟᱹᱧ ᱢᱮ᱾ ᱢᱮᱱ ᱢᱟᱢ ᱢᱮᱛᱟᱫᱤᱧᱟ ᱥᱚᱢᱟᱡᱽ ᱨᱮᱢ ᱠᱟᱹᱢᱤᱭᱟ᱾ ᱮ ᱵᱷᱟᱹᱭ, ᱤᱧ ᱱᱚᱜᱼᱚᱭ ᱤᱧ ᱥᱚᱢᱟᱡᱽ ᱛᱮ ᱤᱧᱟᱹᱜ ᱯᱚᱸᱰᱮ ᱦᱟᱥᱟ ᱟᱹᱛᱩ ᱨᱮ ᱢᱮᱱᱟᱜᱼᱟ, ᱤᱧ ᱯᱚᱸᱰᱮ ᱦᱟᱥᱟ ᱟᱹᱛᱩ ᱨᱮ ᱪᱮᱫ ᱤᱧ ᱠᱟᱹᱢᱤᱭᱟ? ᱢᱟ ᱞᱟᱹᱭᱟᱹᱧ ᱢᱮ᱾ ᱡᱟᱦᱟᱸᱭ ᱜᱮ ᱮᱭᱟ ᱡᱟᱦᱟᱸᱭ ᱟᱹᱛᱩ ᱛᱟᱵᱚᱱ ᱢᱮᱱᱟᱜᱼᱟ, ᱱᱩᱱᱟᱹᱜ ᱰᱷᱮᱨ ᱡᱤᱱᱤᱥ ᱤᱧ ᱞᱟᱹᱭᱟᱫ ᱯᱮᱭᱟ᱾ ᱮᱱᱠᱷᱟᱱ ᱱᱤᱛᱚᱜ ᱱᱩᱠᱩ ᱞᱟᱥᱴ ᱨᱮᱵᱚᱱ ᱦᱮᱡ ᱮᱱᱟ, ᱟᱵᱚ ᱴᱷᱮᱱ ᱢᱟᱱᱞᱤᱭᱟᱹ ᱟᱹᱛᱩ ᱨᱮ 15 ᱥᱟᱞ ᱠᱷᱚᱱ 25 ᱥᱟᱞ ᱠᱩᱲᱤ ᱜᱤᱫᱽᱨᱟᱹ ᱢᱮᱱᱟᱜ ᱠᱚᱣᱟ, ᱢᱟᱱᱞᱤᱭᱟᱹ ᱵᱟᱵᱚᱱ ᱡᱟᱶᱟᱭ ᱞᱮᱫ ᱠᱚᱣᱟ, ᱯᱟᱲᱦᱟᱣ ᱞᱤᱠᱷᱟᱹᱣ ᱠᱮᱫ ᱠᱚᱣᱟ ᱵᱚᱱ ᱟᱹᱰᱤ ᱠᱮᱴᱮᱡ᱾ ᱪᱮᱫᱟᱜ ᱠᱤ ᱢᱤᱫᱴᱤᱡ ᱦᱚᱲᱟᱜ ᱟᱭᱩ, ᱠᱚᱲᱟᱣᱟᱜ ᱟᱭᱩ ᱵᱚᱱ ᱵᱟᱲᱟᱭ ᱜᱮᱭᱟ᱾ ᱱᱤᱛᱚᱜᱟᱜ ᱰᱮᱴ ᱨᱮ ᱡᱩᱫᱤ ᱵᱚᱱ ᱧᱮᱞᱮ ᱮᱱᱠᱷᱟᱱ ᱥᱟᱱᱛᱟᱲ ᱠᱚᱫᱚ 70 ᱥᱟᱞ ᱦᱟᱹᱵᱤᱡ ᱫᱚ ᱡᱤᱣᱤᱫ ᱠᱚ ᱛᱟᱦᱮᱱ ᱠᱟᱱ ᱜᱮᱭᱟ, ᱚᱵᱞᱤᱠ᱾ ᱟᱨ ᱟᱵᱚ ᱠᱩᱲᱤ ᱠᱚᱦᱚᱸ ᱡᱟᱹᱥᱛᱤ ᱜᱚᱫᱚᱜ ᱜᱮᱭᱟ ᱠᱚ᱾ ᱠᱩᱲᱤ ᱠᱚᱫᱚ ᱵᱚᱱ ᱧᱮᱞ ᱠᱚᱣᱟ 75 ᱦᱟᱹᱵᱤᱡ ᱠᱚ ᱡᱤᱣᱤᱫ ᱛᱟᱦᱮᱱ ᱜᱚᱫᱚᱜ ᱜᱮᱭᱟ ᱠᱚ᱾ ᱮᱱᱠᱷᱟᱱ ᱟᱵᱚ ᱡᱟᱹᱨᱩᱨᱟᱛ ᱪᱮᱫ ᱠᱟᱱᱟ? ᱢᱚᱛᱞᱚᱵ ᱩᱱᱟᱹᱜ ᱜᱤᱫᱽᱨᱟᱹ ᱨᱮᱵᱚᱱ ᱵᱟᱯᱞᱟᱜ ᱠᱟᱱᱟ, ᱢᱟᱱᱮ 15 ᱥᱟᱞ ᱨᱮᱜᱮ ᱠᱩᱲᱤ ᱜᱤᱫᱽᱨᱟᱹ ᱠᱚᱵᱚᱱ ᱡᱟᱶᱟᱭᱮᱫ ᱠᱚᱣᱟ᱾ ᱡᱟᱵ ᱢᱤᱫᱴᱤᱡ ᱠᱩᱲᱤ ᱭᱟ ᱢᱤᱫᱴᱤᱡ ᱦᱚᱲ ᱩᱱᱤ 75 ᱥᱟᱞ ᱦᱟᱹᱵᱤᱡ ᱮ ᱛᱟᱦᱮᱱᱟ, ᱟᱨ ᱵᱟᱲᱟᱭᱟᱵᱚᱱ ᱡᱚᱱᱚᱱ ᱥᱚᱠᱛᱤ, ᱡᱟᱦᱟᱸ ᱜᱮ ᱠᱩᱲᱤᱭᱟᱜ ᱡᱚᱱᱚᱱ ᱥᱚᱠᱛᱤ ᱛᱟᱦᱮᱱᱟ 45 ᱦᱟᱹᱵᱤᱡ ᱤᱭᱟᱨᱥ ᱦᱟᱹᱵᱤᱡ ᱠᱚ ᱩᱱᱠᱩ ᱠᱚ ᱜᱤᱫᱽᱨᱟᱹ ᱠᱚ ᱡᱟᱱᱟᱢ ᱫᱟᱲᱮᱭᱟᱠᱚ ᱜᱮᱭᱟ᱾ 45 ᱦᱟᱹᱵᱤᱡ ᱜᱤᱫᱽᱨᱟᱹ ᱠᱚ ᱡᱟᱱᱟᱢ ᱫᱟᱲᱮᱭᱟᱠᱚᱣᱟ᱾ ᱮᱱᱠᱷᱟᱱ ᱟᱵᱚ ᱪᱮᱫ ᱩᱱᱟᱹᱜ ᱦᱚᱨᱚᱵᱚᱨᱚ ᱢᱮᱱᱟᱜᱼᱟ ᱠᱤ ᱩᱱᱠᱩ 15 ᱥᱟᱞ ᱨᱮᱜᱮ ᱵᱚᱱ ᱡᱟᱶᱟᱭ ᱠᱟᱠᱚ ᱠᱟᱱᱟ? ᱦᱮᱸᱥᱮ? ᱮᱱᱠᱷᱟᱱ ᱴᱷᱤᱠ ᱜᱮᱭᱟ, ᱚᱱᱟ ᱠᱚᱫᱚ ᱵᱟᱫ ᱨᱮᱱᱟᱜ ᱡᱤᱱᱤᱥ ᱠᱟᱱᱟ, ᱚᱱᱟ ᱫᱚ ᱵᱟᱫ ᱠᱟᱹᱢᱤ ᱨᱮᱱᱟᱜ ᱡᱤᱱᱤᱥ ᱠᱟᱱᱟ᱾ ᱞᱮᱠᱤᱱ ᱟᱹᱞᱤᱧᱟᱜ ᱢᱮᱱ ᱫᱚ ᱠᱟᱱᱟ ᱠᱤ ᱱᱩᱠᱩ ᱡᱟᱦᱟᱸᱭ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱱᱩᱜᱼᱩ ᱱᱩᱠᱩ ᱪᱮᱫ ᱠᱚ ᱠᱟᱹᱢᱤᱭᱟ? ᱱᱤᱛᱚᱜ ᱫᱚ ᱱᱚᱣᱟ ᱨᱮᱵᱚᱱ ᱫᱷᱮᱭᱟᱱᱟ, ᱡᱮᱛᱮ ᱠᱷᱚᱱ ᱤᱢᱯᱚᱨᱴᱮᱱᱴ ᱚᱱᱟ ᱯᱷᱳᱠᱟᱥ ᱠᱟᱱᱟ᱾ ᱱᱚᱜᱼᱚᱭ ᱱᱚᱰᱮ ᱵᱚᱱ ᱦᱤᱡᱩᱜᱼᱟ ᱡᱮᱛᱮ ᱦᱚᱲ, ᱱᱚᱰᱮ ᱛᱟᱵᱚ ᱫᱷᱮᱭᱟᱱ ᱯᱮ᱾ ᱱᱩᱜᱼᱩ ᱱᱩᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱱ ᱥᱟᱵ ᱧᱟᱢ ᱠᱮᱫ ᱠᱚᱣᱟ ᱥᱚᱢᱟᱡᱽ ᱨᱮ, ᱮᱱᱠᱷᱟᱱ ᱫᱚ ᱱᱟᱦᱟᱜ ᱵᱚᱱ ᱜᱟᱱ ᱟᱠᱟᱜᱼᱟ, ᱡᱮᱛᱮᱱᱟᱜ ᱠᱟᱹᱢᱤ ᱵᱚᱱ ᱫᱟᱲᱮᱭᱟᱜᱼᱟ᱾ ᱡᱟᱦᱟᱸ ᱞᱮᱠᱟ ᱥᱚᱢᱟᱡᱽ ᱨᱮ ᱡᱟᱱᱟᱢ ᱦᱩᱭᱩᱜ ᱠᱟᱱ ᱜᱮᱭᱟ, ᱡᱟᱱᱟᱢᱚᱜ ᱠᱟᱱ ᱠᱷᱟᱱ ᱠᱚ ᱡᱟᱦᱟᱸ ᱦᱤᱞᱳᱜ ᱜᱮ ᱡᱟᱱᱟᱢ ᱮᱱᱟᱭ, ᱮᱱᱠᱷᱟᱱ ᱟᱵᱚ ᱵᱚᱱ ᱢᱟᱹᱡᱷᱤ ᱢᱚᱬᱮ ᱦᱚᱲ ᱵᱚᱱ ᱞᱟᱹᱭ ᱟᱠᱚᱣᱟ, ᱢᱟᱱᱮ ᱢᱟᱹᱡᱷᱤ ᱵᱟᱵᱟ ᱵᱚᱱ ᱠᱷᱚᱵᱚᱨ ᱟᱭᱟ, ᱠᱷᱚᱵᱚᱨ ᱟᱫᱮᱭᱟ ᱵᱚᱱ, ᱢᱚᱠᱷᱤᱠ ᱨᱮᱜᱮ ᱪᱟᱞᱟᱜ ᱠᱟᱱᱟ᱾ ᱮᱱᱠᱷᱟᱱ ᱡᱩᱣᱟᱹᱱ ᱠᱚᱲᱟ ᱠᱚ ᱡᱩᱫᱤ ᱠᱚ ᱛᱟᱦᱮᱱᱟ ᱟᱹᱛᱩ ᱨᱮ, ᱮᱱᱠᱷᱟᱱ ᱩᱱᱠᱩ ᱠᱚᱲᱟ ᱫᱚ ᱱᱚᱣᱟ ᱡᱤᱱᱤᱥ ᱠᱚ ᱚᱞ ᱫᱟᱲᱮᱭᱟᱜᱼᱟ ᱦᱩᱱᱟᱹᱝ, ᱢᱟᱹᱡᱷᱤ ᱵᱟᱵᱟ ᱴᱷᱮᱱ ᱪᱟᱞᱟᱣ ᱠᱟᱛᱮ ᱱᱚᱣᱟ ᱫᱚ ᱦᱩᱱᱟᱹᱝ ᱨᱮᱡᱤᱥᱴᱟᱨ ᱨᱮ ᱚᱞ, ᱢᱟᱱᱮ ᱛᱤᱥᱮ ᱡᱟᱱᱟᱢ ᱮᱱᱟ, ᱚᱠᱚᱭ ᱩᱱᱤᱭᱟᱜ ᱪᱮᱫ, ᱢᱟᱱᱮ ᱚᱠᱚᱭ ᱦᱚᱯᱚᱱ ᱠᱟᱱᱟᱭ, ᱟᱭᱳᱣᱟᱜ ᱧᱩᱛᱩᱢ ᱪᱮᱫ, ᱵᱟᱵᱟᱣᱟᱜ ᱧᱩᱛᱩᱢ ᱪᱮᱫ, ᱡᱮᱛᱮᱱᱟᱜ ᱟᱢᱮᱢ ᱚᱞ ᱫᱟᱲᱮᱭᱟᱜᱼᱟ᱾ ᱚᱠᱚᱭ? ᱡᱩᱣᱟᱹᱱ ᱠᱚᱲᱟ ᱟᱨ ᱠᱩᱲᱤ, ᱠᱚᱲᱟ ᱟᱨ ᱠᱩᱲᱤ, ᱱᱩᱠᱤᱱ ᱫᱚ ᱱᱚᱣᱟ ᱚᱞ ᱛᱚᱞ ᱠᱤᱱ ᱠᱟᱹᱢᱤ ᱫᱟᱲᱮᱭᱟᱜᱼᱟ ᱢᱟᱹᱡᱷᱤ ᱵᱟᱵᱟ ᱴᱷᱮᱱ᱾ ᱮᱱᱠᱷᱟᱱ ᱱᱚᱣᱟ ᱫᱚᱵᱚᱱ ᱢᱮᱱ ᱫᱟᱲᱮᱭᱟᱜᱼᱟ ᱡᱟᱱᱟᱢ ᱨᱮᱡᱤᱥᱴᱟᱨ᱾ ᱢᱤᱫᱴᱤᱡ ᱟᱹᱛᱩ ᱨᱮ ᱱᱤᱦᱟᱹᱛ ᱜᱮ ᱡᱟᱱᱟᱢ ᱨᱮᱡᱤᱥᱴᱟᱨ ᱫᱚᱨᱠᱟᱨᱚᱜ ᱠᱟᱱᱟ, ᱡᱟᱦᱟᱸ ᱨᱮ ᱟᱵᱚ ᱡᱚᱠᱷᱚᱱ ᱜᱮ ᱜᱤᱫᱽᱨᱟᱹ ᱠᱚ ᱡᱟᱱᱟᱢᱚᱜᱼᱟ, ᱛᱚᱠᱷᱚᱱ ᱜᱮ ᱟᱵᱚ ᱚᱱᱟᱨᱮ ᱚᱞ ᱛᱚᱞ ᱫᱚᱨᱠᱟᱨᱚᱜ ᱠᱟᱱᱟ᱾ ᱚᱞ ᱛᱚᱞ ᱞᱮᱠᱷᱟ ᱠᱷᱟᱱ ᱪᱤᱠᱟᱹᱜᱼᱟ? ᱢᱚᱪᱟ ᱛᱮᱢᱟᱢ ᱞᱟᱹᱭ ᱟᱫᱮᱭᱟ, ᱞᱤᱠᱷᱤᱛ ᱨᱩᱯ ᱨᱮ ᱢᱤᱫᱴᱤᱡ ᱮᱵᱷᱤᱰᱮᱱᱥ ᱛᱟᱦᱮᱸᱭᱮᱱᱟ ᱟᱢᱟᱜ ᱟᱹᱛᱩ ᱨᱮ, ᱞᱤᱠᱷᱤᱛ ᱨᱩᱯ ᱛᱮ ᱟᱢᱟᱜ ᱟᱹᱛᱩ ᱨᱮ ᱮᱵᱷᱤᱰᱮᱱᱥ ᱛᱟᱦᱮᱸᱭᱮᱱᱟ᱾ ᱱᱚᱣᱟ ᱮᱵᱷᱤᱰᱮᱱᱥ ᱛᱮ ᱟᱢ ᱦᱤᱡᱩᱜ ᱠᱟᱱ ᱫᱤᱱ, ᱪᱮᱫᱟᱜ ᱛᱮᱦᱮᱧ ᱥᱟᱨᱴᱤᱯᱷᱤᱠᱮᱴ ᱵᱚᱱ ᱵᱮᱱᱟᱣᱮᱫ ᱜᱮᱭᱟ, ᱧᱮᱞᱮᱫᱼᱟ ᱵᱚᱱ, ᱮᱱᱠᱷᱟᱱ ᱱᱚᱣᱟ ᱟᱢᱟᱜ ᱟᱹᱛᱩ ᱨᱮ ᱡᱩᱫᱤ ᱛᱟᱦᱮᱱᱟ, ᱮᱱᱠᱷᱟᱱ ᱚᱴᱳᱢᱮᱴᱤᱠᱞᱤ ᱟᱢ ᱱᱚᱣᱟ ᱡᱤᱱᱤᱥᱮᱢ ᱠᱚᱨᱟᱣ ᱫᱟᱲᱮᱭᱟᱜᱼᱟ᱾ ᱫᱚᱥᱟᱨ ᱦᱩᱭᱩᱜ ᱠᱟᱱᱟ, ᱟᱵᱚ ᱱᱮᱭᱟᱜ ᱠᱷᱟᱹᱯᱟᱹᱨᱤᱭᱟᱹᱜ ᱠᱟᱱᱟ ᱵᱚᱱ, ᱵᱟᱲᱟᱭ ᱜᱮᱭᱟᱵᱚᱱ ᱡᱮᱛᱮ ᱦᱚᱲ, ᱟᱵᱚ ᱫᱚ ᱟᱹᱰᱤ ᱥᱚᱠᱛᱚ ᱡᱚᱢ ᱧᱩ ᱡᱮᱛᱮᱱᱟᱜ ᱜᱮ ᱛᱟᱦᱮᱱᱟ, ᱛᱚ ᱮᱱᱠᱷᱟᱱ ᱱᱮᱭᱟᱣ ᱠᱷᱟᱹᱯᱟᱹᱨᱤᱭᱟᱹᱜ ᱜᱮᱭᱟᱵᱚᱱ, ᱮᱱᱠᱷᱟᱱ ᱵᱤᱪᱟᱹᱨ ᱦᱩᱭᱩᱜ ᱜᱮᱭᱟ᱾ ᱢᱮᱱᱠᱷᱟᱱ ᱡᱟᱦᱟᱸ ᱛᱤᱱᱟᱹᱜ ᱵᱤᱪᱟᱹᱨ ᱦᱩᱭᱩᱜ ᱠᱟᱱᱟ ᱱᱤᱛᱚᱜ ᱟᱵᱚᱣᱟᱜ, ᱪᱮᱫ ᱞᱮᱠᱟ ᱵᱤᱪᱟᱹᱨ ᱦᱩᱭᱩᱜ ᱠᱟᱱᱟ? ᱢᱚᱠᱷᱤᱠ ᱨᱩᱯ ᱛᱮ ᱵᱤᱪᱟᱹᱨ ᱦᱩᱭᱩᱜ ᱠᱟᱱᱟ, ᱞᱮᱠᱤᱱ ᱰᱤᱥᱤᱡᱚᱱ ᱫᱚᱵᱚᱱ ᱮᱢᱮᱜᱼᱟ ᱢᱚᱠᱷᱤᱠ ᱨᱩᱯ ᱛᱮ᱾ ᱮᱱᱠᱷᱟᱱ ᱱᱚᱣᱟ ᱵᱤᱪᱟᱹᱨ ᱨᱮᱡᱤᱥᱴᱟᱨ ᱢᱤᱫᱴᱤᱡ ᱦᱩᱭᱩᱜ ᱫᱚᱨᱠᱟᱨ᱾ ᱵᱤᱪᱟᱹᱨ ᱨᱮᱡᱤᱥᱴᱟᱨ ᱦᱩᱭᱩᱜ ᱫᱚᱨᱠᱟᱨ᱾ ᱟᱨ ᱱᱚᱣᱟ ᱨᱮᱡᱤᱥᱴᱟᱨ ᱨᱮ ᱚᱞ ᱫᱚ ᱡᱩᱣᱟᱹᱱ ᱠᱚᱲᱟ ᱟᱨ ᱡᱩᱣᱟᱹᱱ ᱠᱩᱲᱤ, ᱠᱚᱲᱟ ᱟᱨ ᱠᱩᱲᱤ ᱠᱚᱣᱟᱜ ᱠᱟᱹᱢᱤ ᱠᱟᱱᱟ ᱦᱩᱱᱟᱹᱝ᱾ ᱱᱚᱣᱟ ᱫᱚᱠᱚ ᱚᱞ ᱛᱚᱞᱟ ᱩᱱᱠᱩ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ᱾ ᱵᱤᱪᱟᱹᱨ ᱫᱚ ᱦᱩᱭᱩᱜ ᱢᱟ, ᱟᱹᱰᱤ ᱡᱚᱵᱚᱨᱡᱚᱥᱛ ᱵᱤᱪᱟᱹᱨ ᱦᱩᱭᱩᱜ ᱢᱟ, ᱵᱤᱪᱟᱹᱨ ᱨᱮᱱᱟᱜ ᱫᱚ ᱠᱳᱱᱳ ᱢᱟᱱᱟ ᱫᱚ ᱵᱟᱹᱱᱩᱜᱼᱟ᱾ ᱞᱮᱠᱤᱱ ᱚᱞ ᱛᱚᱞ ᱫᱚ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱚᱞ ᱛᱚᱞ ᱢᱟᱠᱚ᱾ ᱮᱱᱠᱷᱟᱱ ᱡᱟᱦᱟᱸ ᱛᱤᱥ ᱱᱚᱣᱟ ᱠᱚᱵᱚᱱ ᱚᱞ ᱛᱚᱞ ᱠᱮᱜᱼᱟ ᱥᱮ, ᱤᱧ ᱞᱟᱹᱭ ᱟᱯᱮ ᱠᱟᱱᱟ, ᱤᱱᱟᱹ ᱦᱤᱞᱳᱜ ᱜᱮ ᱟᱵᱚ ᱵᱚᱱ ᱥᱟᱠᱥᱮᱥ ᱩᱛᱟᱹᱨᱚᱜᱼᱟ᱾ ᱪᱮᱫᱟᱜ ᱠᱤ ᱟᱵᱚ ᱥᱚᱢᱟᱡᱽ ᱨᱮ ᱚᱞ ᱛᱚᱞ ᱵᱟᱹᱱᱩᱜ ᱟᱹᱱᱤᱡ᱾ ᱚᱞ ᱛᱚᱞ ᱡᱩᱫᱤ ᱛᱟᱦᱮᱱᱟ, ᱥᱟᱠᱥᱮᱥ ᱩᱛᱟᱹᱨᱚᱜᱼᱟ ᱵᱚᱱ᱾ ᱚᱞ ᱛᱚᱞ ᱵᱟᱹᱱᱩᱜ ᱠᱟᱨᱚᱱ ᱛᱮᱜᱮ ᱟᱵᱚ ᱱᱤᱛᱚᱜ ᱦᱟᱹᱵᱤᱡ ᱵᱟᱵᱚᱱ ᱥᱟᱠᱥᱮᱥ ᱟᱠᱟᱱᱟ᱾ ᱴᱷᱤᱠ ᱜᱮᱭᱟ, ᱢᱤᱫ ᱰᱚᱸᱰᱮᱠ ᱞᱟᱹᱜᱤᱫ ᱱᱟᱦᱟᱜ ᱮᱴᱟᱜᱟᱜ ᱠᱚ ᱵᱟᱭ ᱧᱮᱞ ᱧᱟᱢᱚᱜᱼᱟ᱾ ᱱᱚᱣᱟ, ᱮᱱᱠᱷᱟᱱ ᱱᱚᱣᱟ ᱡᱩᱣᱟᱹᱱ ᱠᱚᱲᱟ, ᱡᱩᱣᱟᱹᱱ ᱠᱩᱲᱤ ᱜᱤᱫᱽᱨᱟᱹ ᱱᱚᱣᱟ ᱠᱚ ᱠᱟᱹᱢᱤ ᱫᱟᱲᱮᱭᱟᱜᱼᱟ᱾ ᱥᱚᱢᱟᱡᱽ ᱨᱮ ᱪᱮᱫ ᱦᱚᱸ ᱮᱴᱟᱜᱟᱜ ᱫᱚ ᱵᱟᱝ ᱠᱟᱹᱢᱤ ᱫᱚᱨᱠᱟᱨ ᱠᱟᱱᱟ᱾ ᱱᱚᱜᱼᱚᱭ ᱡᱟᱦᱟᱸ ᱦᱩᱭᱩᱜ ᱠᱟᱱᱟ, ᱚᱱᱟᱜᱮ ᱮᱵᱷᱤᱰᱮᱱᱥ ᱨᱮ ᱟᱬᱜᱚᱭ ᱢᱮ᱾ ᱚᱠᱚᱭ ᱠᱚᱣᱟᱜ ᱠᱟᱹᱢᱤ ᱠᱟᱱᱟ ᱮᱵᱷᱤᱰᱮᱱᱥ ᱨᱮ? ᱱᱩᱠᱩ ᱫᱚ ᱡᱩᱣᱟᱹᱱ ᱠᱚᱲᱟ ᱜᱤᱫᱽᱨᱟᱹ ᱠᱚᱣᱟᱜ ᱠᱟᱹᱢᱤ ᱫᱚᱨᱠᱟᱨᱚᱜ ᱠᱟᱱᱟ᱾ 10ᱴᱤ 20ᱴᱤ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱠᱚᱣᱟ, ᱩᱱᱠᱩ ᱠᱚ ᱯᱟᱹᱨᱤ ᱯᱟᱹᱨᱤ ᱛᱮ, ᱚᱠᱚᱭ ᱪᱚ ᱵᱟᱭ ᱛᱟᱦᱮᱱᱟ, ᱚᱠᱚᱭ ᱪᱚ, ᱚᱱᱠᱟ ᱜᱮ ᱵᱟᱯᱞᱟ ᱦᱩᱭᱩᱜ ᱠᱟᱱᱟ᱾ ᱛᱮᱦᱮᱧ ᱜᱚᱴᱟ ᱫᱤᱥᱚᱢ ᱨᱮᱜᱮ ᱵᱟᱯᱞᱟ ᱦᱩᱭᱩᱜ ᱠᱟᱱᱟ ᱱᱚᱜᱼᱚᱭ᱾ ᱞᱮᱠᱤᱱ ᱵᱟᱯᱞᱟ ᱦᱩᱭᱩᱜ ᱠᱟᱱᱟ, ᱦᱟᱱᱟ ᱟᱛᱩ ᱨᱮᱱ ᱢᱟᱹᱡᱷᱤ ᱢᱚᱬᱮ ᱦᱚᱲ ᱠᱚ ᱫᱩᱲᱩᱵ ᱠᱟᱱᱟ, ᱱᱚᱣᱟ ᱟᱛᱩ ᱨᱮᱱ ᱢᱟᱹᱡᱷᱤ ᱢᱚᱬᱮ ᱦᱚᱲ ᱠᱚ ᱫᱩᱲᱩᱵ ᱠᱟᱱᱟ, ᱢᱮᱱᱠᱷᱟᱱ ᱚᱞ ᱛᱚᱞ ᱫᱚ ᱵᱟᱝ ᱦᱩᱭᱩᱜ ᱠᱟᱱᱟ᱾ ᱮᱱᱠᱷᱟᱱ ᱡᱩᱫᱤ ᱚᱞ ᱛᱚᱞ ᱦᱩᱭᱩᱜᱼᱟ ᱥᱮ, ᱮᱱᱠᱷᱟᱱ ᱵᱟᱯᱞᱟ ᱨᱮ ᱡᱟᱦᱟᱸ ᱛᱤᱱᱟᱹᱜ ᱜᱮ ᱵᱷᱮᱸᱜᱮᱫ, ᱱᱮᱭᱟᱣ, ᱠᱷᱟᱹᱯᱟᱹᱨᱤᱭᱟᱹᱣ, ᱟᱹᱰᱤ ᱜᱟᱱ ᱡᱤᱱᱤᱥ ᱦᱩᱭᱩᱜ ᱠᱟᱱᱟ᱾ ᱤᱵᱷᱮᱱ ᱟᱵᱚ ᱴᱷᱮᱱ ᱰᱚᱠᱩᱢᱮᱱᱴᱥ ᱵᱟᱹᱱᱩᱜ ᱟᱹᱱᱤᱡ᱾ ᱛᱮᱦᱮᱧ ᱢᱟᱹᱡᱷᱤ ᱵᱟᱵᱟ ᱵᱟᱭ ᱵᱟᱰᱟᱭᱟ, ᱢᱟᱱᱮ ᱵᱟᱲᱟᱭ, ᱠᱩᱞᱤ ᱠᱮᱫᱮᱭᱟ ᱠᱚ, ᱞᱟᱹᱭ ᱟᱫᱮᱭᱟ ᱱᱚᱣᱟ ᱧᱩᱛᱩᱢ ᱠᱟᱱᱟ, ᱚᱱᱟ ᱧᱩᱛᱩᱢ ᱠᱟᱱᱟ, ᱞᱮᱠᱤᱱ ᱵᱟᱫ ᱨᱮᱫᱚ ᱦᱤᱲᱤᱧᱚᱜᱼᱟ ᱛᱚ, ᱢᱟᱹᱱᱢᱤ ᱠᱟᱱᱟ ᱵᱚᱱ᱾ ᱮᱱᱠᱷᱟᱱ ᱡᱩᱫᱤ ᱨᱮᱡᱤᱥᱴᱟᱨ ᱛᱟᱦᱮᱱᱟ, ᱨᱮᱡᱤᱥᱴᱟᱨ ᱨᱮ ᱚᱠᱚᱭᱮ ᱚᱞᱟ? ᱱᱩᱠᱩ ᱡᱩᱣᱟᱹᱱ ᱠᱚᱲᱟ ᱜᱤᱫᱽᱨᱟᱹ᱾ ᱚᱞ ᱫᱚ ᱚᱠᱚᱭᱟᱜ ᱠᱟᱹᱢᱤ ᱠᱟᱱᱟ? ᱡᱩᱣᱟᱹᱱ ᱠᱚᱲᱟ ᱟᱨ ᱠᱩᱲᱤ ᱜᱤᱫᱽᱨᱟᱹ᱾ ᱴᱷᱤᱠᱟ? ᱱᱚᱣᱟ ᱫᱚ ᱨᱮᱡᱤᱥᱴᱟᱨ ᱨᱮ ᱩᱱᱠᱩ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱚᱞᱟ᱾ ᱟᱵᱚ ᱟᱨᱚ ᱱᱤᱛᱚᱜ ᱟᱵᱚ ᱵᱚᱱ ᱵᱟᱲᱟᱭ ᱜᱮᱭᱟ, ᱟᱵᱚ ᱥᱚᱢᱟᱡᱽ ᱨᱮ ᱟᱹᱰᱤ ᱚᱱᱟ ᱟᱵᱚ ᱫᱚ ᱯᱟᱹᱛᱭᱟᱹᱣ ᱦᱚᱲ ᱠᱟᱱᱟ ᱵᱚᱱ, ᱵᱚᱸᱜᱟ ᱵᱩᱨᱩ ᱥᱟᱶ ᱜᱟᱞᱢᱟᱨᱟᱣ ᱦᱚᱲ ᱠᱟᱱᱟ ᱵᱚᱱ᱾ ᱟᱹᱰᱤ ᱟᱵᱚ ᱫᱚ ᱚᱱᱟ, ᱟᱹᱰᱤ ᱢᱟᱱᱮ ᱵᱚᱸᱜᱟ ᱥᱟᱶ ᱫᱚ ᱟᱹᱰᱤ ᱯᱷᱮᱛᱷ, ᱵᱤᱞᱤᱵᱷᱤᱝ, ᱡᱮᱛᱮ ᱢᱟᱱᱮ ᱣᱟᱨᱞᱰ ᱨᱮ ᱡᱩᱫᱤ ᱵᱚᱱ ᱢᱮᱱᱟ, ᱮᱱᱠᱷᱟᱱ ᱣᱟᱨᱞᱰ ᱨᱮᱫᱚ ᱟᱵᱚ ᱫᱚ ᱟᱹᱰᱤ ᱡᱚᱵᱚᱨᱡᱚᱥᱛ ᱚᱱᱟ ᱵᱤᱞᱤᱵᱷᱤᱝ ᱪᱷᱟᱢᱛᱟ ᱛᱟᱵᱚᱱ ᱢᱮᱱᱟᱜᱼᱟ, ᱯᱟᱹᱛᱭᱟᱹᱣ ᱵᱚᱸᱜᱟ ᱨᱮ ᱡᱮᱛᱮ ᱠᱷᱚᱱ ᱡᱟᱹᱥᱛᱤ ᱢᱮᱱᱟᱜᱼᱟ ᱟᱵᱚᱣᱟᱜ ᱫᱚ ᱯᱟᱹᱛᱭᱟᱹᱣ᱾ ᱮᱱᱠᱷᱟᱱ ᱟᱵᱚᱣᱟᱜ ᱥᱚᱢᱟᱡᱽ, ᱚᱱᱟ ᱥᱚᱢᱟᱡᱽ ᱨᱮ ᱱᱚᱣᱟ ᱟᱹᱰᱤ ᱤᱢᱯᱚᱨᱴᱮᱱᱴ ᱜᱮᱭᱟ, ᱵᱚᱸᱜᱟ ᱵᱩᱨᱩ ᱫᱚ ᱟᱵᱚ ᱞᱟᱹᱜᱤᱫ ᱫᱚ᱾ ᱮᱱᱠᱷᱟᱱ ᱵᱚᱸᱜᱟ ᱵᱩᱨᱩ ᱢᱟ ᱡᱮᱛᱮᱱᱟᱜ ᱜᱮ ᱦᱩᱭᱩᱜ ᱠᱟᱱᱟ, ᱟᱛᱩ ᱨᱮ, ᱡᱮᱛᱮ ᱟᱛᱩ ᱨᱮ ᱵᱚᱸᱜᱟ ᱵᱩᱨᱩ ᱦᱩᱭᱩᱜ ᱠᱟᱱᱟ, ᱞᱮᱠᱤᱱ ᱚᱱᱟ ᱟᱛᱩ ᱨᱮ ᱚᱱᱟ ᱨᱮᱱᱟᱜ ᱚᱞ ᱛᱚᱞ ᱵᱟᱝ ᱦᱩᱭᱩᱜ ᱠᱟᱱᱟ᱾ ᱮᱱᱠᱷᱟᱱ ᱚᱱᱟ ᱟᱛᱩ ᱨᱮ ᱡᱩᱫᱤ ᱜᱮ ᱡᱚᱜᱮ ᱵᱚᱸᱜᱟ ᱵᱩᱨᱩ ᱦᱩᱭᱩᱜᱼᱟ, ᱡᱟᱦᱟᱸ ᱜᱮ ᱦᱩᱭᱩᱜ ᱢᱟ, ᱚᱞ ᱛᱚᱞ ᱦᱩᱭᱩᱜ ᱢᱟ᱾ ᱯᱟᱹᱦᱩᱲ ᱯᱟᱹᱛᱤ, ᱯᱩᱸᱰᱤᱡ, ᱟᱨᱟᱜᱤᱡ, ᱦᱮᱲᱟᱜᱤᱡ, ᱯᱩᱸᱰ ᱵᱚᱸᱫᱟ, ᱟᱨᱟᱜ ᱵᱚᱸᱫᱟ, ᱪᱮ ᱡᱟᱦᱟᱸᱭ ᱜᱮ ᱱᱟᱜ ᱵᱚᱱ ᱵᱚᱸᱜᱟ ᱵᱩᱨᱩᱭᱮᱫ ᱠᱚᱣᱟ, ᱱᱚᱣᱟ ᱚᱞ ᱫᱚᱨᱠᱟᱨ᱾ ᱱᱩᱭ ᱯᱩᱸᱰᱤᱡ ᱥᱟᱺᱰᱤ ᱫᱚ ᱚᱠᱚᱭ ᱵᱚᱱ ᱮᱢᱟᱦᱟᱭ ᱠᱟᱱᱟ? ᱦᱮᱲᱟᱜ ᱠᱟᱞᱚᱴ ᱫᱚ ᱚᱠᱚᱭ ᱵᱚᱱ ᱵᱚᱸᱜᱟ ᱦᱟᱭ ᱠᱟᱱᱟ? ᱮᱱᱠᱷᱟᱱ ᱚᱱᱟ ᱪᱤᱠᱟᱹᱜᱼᱟ ᱥᱮ ᱢᱤᱫᱴᱤᱡ ᱮᱵᱷᱤᱰᱮᱱᱥ ᱛᱟᱦᱮᱱᱟ ᱠᱤ ᱵᱟᱝᱜᱮ ᱱᱚᱝᱠᱟ ᱢᱟᱜᱽ ᱵᱚᱸᱜᱟ ᱨᱮᱫᱚ ᱱᱚᱝᱠᱟ, ᱯᱷᱟᱹᱜᱩᱱ ᱵᱟᱦᱟ ᱵᱚᱸᱜᱟ ᱨᱮᱫᱚ ᱱᱚᱝᱠᱟ, ᱥᱚᱦᱨᱟᱭ ᱨᱮᱫᱚ ᱱᱚᱝᱠᱟ, ᱪᱟᱹᱛ ᱨᱮ ᱪᱮ ᱵᱟᱹᱭᱥᱟᱹᱠᱷ ᱨᱮ ᱪᱮ ᱡᱟᱦᱟᱸ ᱜᱮ ᱱᱟᱦᱟᱜ ᱟᱵᱚᱣᱟᱜ ᱢᱮᱱᱟᱜᱼᱟ, ᱠᱟᱹᱨᱤ ᱵᱟᱹᱪᱷᱤ ᱨᱮ ᱪᱮ ᱡᱟᱦᱟᱸ ᱛᱤᱱᱟᱹᱜ ᱜᱮ ᱵᱚᱸᱜᱟ ᱵᱩᱨᱩ, ᱱᱚᱣᱟ ᱦᱚᱸ ᱛᱟᱦᱮᱱᱟ᱾ ᱱᱚᱣᱟ ᱢᱤᱫᱴᱤᱡ ᱞᱤᱠᱷᱤᱛᱚ ᱛᱟᱦᱮᱱᱟ ᱟᱵᱚ ᱞᱟᱹᱜᱤᱫ ᱜᱮ, ᱮᱴᱟᱜ ᱦᱚᱲ ᱞᱟᱹᱜᱤᱫ ᱫᱚ ᱪᱮᱫ, ᱟᱢᱟᱜ ᱟᱹᱛᱩ ᱨᱮ ᱞᱟᱹᱜᱤᱫ, ᱛᱟᱠᱤ ᱟᱢ ᱜᱟᱯᱟ ᱟᱢᱟᱜ ᱟᱹᱛᱩ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹᱢ ᱞᱟᱹᱭ ᱟᱠᱚᱣᱟ᱾ ᱱᱚᱝᱠᱟ ᱡᱩᱫᱤᱢ ᱨᱮᱡᱤᱥᱴᱟᱨ ᱡᱩᱫᱤᱢ ᱢᱮᱱᱴᱮᱱᱟ, ᱮᱱᱠᱷᱟᱱ ᱱᱚᱝᱠᱟᱛᱮ ᱟᱵᱚ ᱟᱹᱛᱩ ᱨᱮ ᱢᱮᱱᱴᱮᱱ ᱨᱟᱠᱟᱵ᱾ ᱟᱨ ᱱᱚᱣᱟ ᱫᱚ ᱚᱠᱚᱭ ᱠᱚᱠᱚ ᱢᱮᱱᱴᱮᱱᱟ? ᱱᱩᱠᱩ ᱡᱩᱣᱟᱹᱱ ᱠᱚᱲᱟ ᱜᱤᱫᱽᱨᱟᱹ᱾ ᱚᱞ ᱚᱠᱚᱭ ᱫᱟᱨᱟᱭ ᱛᱮ ᱦᱩᱭᱩᱜᱼᱟ? ᱱᱚᱰᱮ ᱟᱵᱚ ᱵᱚᱱ ᱢᱮᱱᱮᱫ ᱠᱚᱲᱟ ᱟᱨ ᱠᱩᱲᱤ, ᱱᱩᱠᱩ ᱜᱮᱠᱚ ᱚᱞ ᱛᱚᱞᱟ ᱱᱚᱣᱟ ᱫᱚ᱾ ᱟᱨ ᱱᱤᱥᱪᱤᱛ ᱜᱮ ᱠᱟᱱᱟ, ᱱᱚᱣᱟ ᱨᱮᱱᱟᱜ ᱯᱷᱟᱭᱫᱟ ᱟᱹᱰᱤ ᱡᱚᱵᱚᱨᱡᱚᱥᱛ ᱵᱚᱱ ᱧᱟᱢᱟ ᱦᱤᱡᱩᱜ ᱠᱟᱱ ᱫᱤᱱ᱾ ᱚᱱᱟ ᱟᱹᱰᱤ ᱡᱚᱵᱚᱨᱡᱚᱥᱛ ᱯᱷᱟᱭᱫᱟ᱾ ᱱᱤᱛᱚᱜ ᱢᱟ ᱱᱟᱦᱟᱜ ᱱᱚᱣᱟ ᱢᱟ ᱡᱟᱥᱴ ᱯᱨᱚᱥᱮᱥ ᱤᱧ ᱞᱟᱹᱭ ᱟᱯᱮ ᱠᱟᱱᱟ, ᱠᱟᱹᱢᱤ ᱨᱮᱱᱟᱜ ᱛᱟᱹᱨᱤᱠᱟ, ᱪᱮᱫ ᱵᱚᱱ ᱠᱟᱹᱢᱤᱭᱟ᱾ ᱱᱚᱜᱼᱚ ᱱᱚᱣᱟ ᱚᱞ ᱛᱚᱞ ᱫᱚ ᱡᱩᱣᱟᱹᱱ ᱠᱚᱲᱟ ᱠᱚ ᱠᱟᱹᱢᱤᱭᱟ᱾ ᱥᱚᱢᱟᱡᱤᱠ ᱠᱟᱹᱢᱤ ᱠᱟᱱᱟ ᱱᱚᱣᱟ ᱠᱚᱫᱚ, ᱥᱚᱢᱟᱡᱽ ᱨᱮᱱᱟᱜ ᱚᱞ ᱛᱚᱞ ᱠᱟᱹᱢᱤ ᱠᱟᱱᱟ᱾ ᱛᱮᱦᱮᱧ ᱟᱵᱚ ᱵᱚᱱ ᱫᱩᱥᱟᱹᱣᱮᱫ ᱠᱚᱣᱟ ᱥᱮ, ᱢᱟᱹᱡᱷᱤ ᱵᱟᱭ ᱚᱞᱟ, ᱢᱟᱹᱡᱷᱤ ᱵᱟᱵᱟᱭ ᱠᱷᱟᱨᱟᱯ ᱜᱮᱭᱟ, ᱟᱨᱮ ᱱᱟᱭᱠᱮ ᱵᱟᱵᱟᱭ ᱠᱷᱟᱨᱟᱯ ᱜᱮᱭᱟ, ᱜᱚᱰᱮᱛ ᱵᱟᱵᱟᱭ ᱠᱷᱟᱨᱟᱯ ᱜᱮᱭᱟ᱾ ᱭᱟ, ᱩᱱᱤ ᱠᱷᱟᱨᱟᱯᱟ ᱢᱮᱱᱛᱮ ᱟᱢᱮᱢ ᱠᱷᱟᱨᱟᱯ ᱜᱮᱭᱟ? ᱟᱢ ᱫᱚ ᱵᱟᱢ ᱠᱷᱟᱨᱟᱯᱟ ᱛᱚ ᱵᱟᱯ ᱫᱷᱚᱱ᱾ ᱟᱢ ᱵᱟᱵᱟ ᱟᱢᱮᱢ ᱮᱜᱮᱨᱮ ᱠᱟᱱᱟ᱾ ᱭᱟ, ᱩᱱᱤ ᱚᱠᱟ ᱞᱮᱠᱟᱛᱮ ᱟᱡᱟᱜ ᱡᱤᱵᱚᱱᱮ ᱯᱟᱨᱚᱢ ᱠᱮᱫ ᱛᱮ ᱟᱢᱮ ᱦᱟᱨᱟ ᱵᱩᱨᱩ ᱠᱮᱫ ᱢᱮᱭᱟ, ᱟᱨᱚ ᱟᱢ ᱩᱱᱤᱢ ᱢᱮᱱᱟ ᱩᱱᱤ ᱠᱷᱟᱨᱟᱯ ᱜᱮᱭᱟ᱾ ᱟᱨ ᱩᱱᱤ ᱠᱷᱟᱨᱟᱯᱟ ᱮᱱᱠᱷᱟᱱ ᱟᱢ ᱢᱟ ᱵᱟᱢ ᱠᱷᱟᱨᱟᱯᱟ᱾ ᱮᱱᱠᱷᱟᱱ ᱟᱢ ᱚᱱᱟ ᱡᱤᱱᱤᱥ ᱪᱮᱫᱟᱜ ᱵᱟᱢ ᱚᱞ ᱛᱚᱞᱮᱜᱼᱟ? ᱯᱚᱫ ᱨᱮ ᱟᱡ ᱜᱮ ᱛᱟᱦᱮᱸ ᱦᱚᱪᱚᱣᱟᱭ ᱢᱮ, ᱞᱮᱠᱤᱱ ᱟᱢ ᱠᱟᱹᱢᱤ ᱢᱮ᱾ ᱛᱮᱦᱮᱧ ᱴᱟᱴᱟ ᱜᱨᱩᱯ ᱨᱮᱱᱟᱝ ᱠᱳᱢᱯᱟᱱᱤ ᱡᱩᱫᱤ ᱵᱚᱱ ᱧᱮᱞᱟ, ᱡᱟᱦᱟᱸ ᱨᱤᱞᱟᱭᱮᱱᱥ ᱟᱢᱵᱟᱱᱤ ᱨᱮᱱᱟᱝ ᱡᱩᱫᱤ ᱵᱚᱱ ᱧᱮᱞᱟ, ᱪᱮᱫ ᱟᱹᱰᱤ ᱜᱟᱱ ᱩᱱᱠᱩ ᱯᱟᱲᱦᱟᱣ ᱞᱤᱠᱷᱟᱹᱣ ᱟᱠᱟᱫ, ᱞᱮᱠᱤᱱ ᱠᱟᱹᱢᱤ ᱢᱟᱹᱞᱤᱠ ᱠᱟᱱᱟ ᱠᱚ᱾ ᱠᱟᱨᱚᱱ ᱟᱵᱚᱣᱟᱜ ᱥᱚᱢᱟᱡᱽ ᱨᱮ ᱡᱟᱦᱟᱸ ᱥᱟᱢᱟᱡᱤᱠ ᱢᱟᱹᱞᱤᱠ ᱠᱟᱱᱟ ᱠᱚ, ᱛᱚ ᱚᱱᱟ ᱛᱮᱢᱟ ᱟᱵᱚ ᱢᱟ ᱡᱟᱦᱟᱱᱟᱜ ᱵᱟᱠᱚ ᱢᱟᱱᱟᱭᱮᱫ ᱵᱚᱱᱟ, ᱪᱮ ᱟᱢ ᱱᱚᱣᱟ ᱟᱞᱚᱢ ᱠᱟᱹᱢᱤᱭᱟ, ᱪᱮ ᱦᱟᱱᱟ ᱟᱞᱚᱢ ᱠᱟᱹᱢᱤᱭᱟ, ᱟᱢ ᱱᱚᱝᱠᱟ ᱟᱞᱚᱢ ᱵᱟᱯᱞᱟᱜᱼᱟ, ᱪᱮ ᱦᱟᱱᱠᱟ ᱟᱞᱚᱢ ᱵᱟᱯᱞᱟᱜᱼᱟ, ᱱᱚᱝᱠᱟ ᱟᱞᱚᱢ ᱵᱷᱟᱸᱰᱟᱱᱚᱜᱼᱟ, ᱱᱚᱝᱠᱟ ᱟᱞᱚᱢ, ᱚᱱᱟ ᱫᱚ ᱟᱢᱟᱜ ᱠᱟᱱᱟ, ᱥᱚᱢᱟᱡᱽ ᱨᱮᱱᱟᱜ ᱠᱟᱹᱢᱤ ᱠᱟᱱᱟ, ᱟᱢᱟᱜ ᱫᱟᱲᱮ ᱨᱮᱱᱟᱜ ᱠᱟᱛᱷᱟ ᱠᱟᱱᱟ᱾ ᱛᱤᱱᱟᱹᱜ ᱮᱢ ᱠᱩᱲᱟᱹᱣ ᱫᱟᱲᱮᱭᱟᱜᱼᱟ᱾ ᱢᱟᱹᱡᱷᱤ ᱢᱚᱬᱮ ᱦᱚᱲ ᱫᱚ ᱵᱟᱭ ᱢᱮᱱᱟ ᱟᱢ ᱠᱚ ᱠᱷᱟᱣᱟ ᱞᱮᱢᱮ ᱜᱮ, ᱴᱩᱠᱩᱡ ᱴᱩᱠᱩᱡ ᱦᱟᱺᱰᱤ ᱮᱢᱟ ᱞᱮᱢᱮ ᱜᱮ, ᱚᱱᱠᱟ ᱫᱚ ᱵᱟᱭ ᱢᱮᱱᱟ᱾ ᱥᱚᱢᱟᱡᱽ ᱨᱮᱱᱟᱜ ᱠᱤᱪᱷᱩ ᱜᱟᱱ ᱞᱮᱠ ᱵᱷᱮᱜ ᱢᱮᱱᱟᱜᱼᱟ, ᱤᱱᱠᱟᱹ ᱜᱮ᱾ ᱟᱨ ᱡᱩᱫᱤ ᱡᱟᱦᱟᱸ ᱠᱚᱨᱮ ᱡᱚᱵᱚᱨᱡᱚᱥᱛᱤ ᱠᱚ ᱠᱚᱭᱮᱫ ᱠᱚᱣᱟ, ᱚᱱᱟ ᱫᱚ ᱟᱞᱟᱜᱽ ᱠᱟᱛᱷᱟ ᱠᱟᱱᱟ᱾ ᱚᱱᱟ ᱫᱚ ᱟᱹᱛᱩ ᱦᱚᱲ ᱟᱠᱚ ᱚᱠᱟ ᱞᱮᱠᱟ ᱠᱚ ᱨᱟᱭᱨᱤᱛ ᱠᱚ ᱛᱚᱞ ᱟᱠᱟᱜᱼᱟ ᱟᱠᱚᱣᱟᱜ ᱟᱹᱛᱩ ᱨᱮᱱᱟᱜ, ᱚᱱᱟ ᱫᱚ ᱟᱠᱚ ᱠᱚ ᱵᱟᱰᱟᱭᱟ᱾ ᱮᱱᱠᱷᱟᱱ ᱡᱮᱢᱚᱱ ᱠᱟᱹᱢᱤ ᱵᱚᱱ ᱮᱦᱚᱵᱟ, ᱮᱱᱠᱷᱟᱱ ᱜᱮ ᱚᱴᱳᱢᱮᱴᱤᱠ᱾ ᱮᱱᱠᱷᱟᱱ ᱱᱚᱝᱠᱟᱛᱮ ᱟᱵᱚ ᱵᱚᱸᱜᱟ ᱵᱩᱨᱩ ᱨᱮᱦᱚᱸ ᱚᱞ ᱛᱚᱞ ᱦᱩᱭᱩᱜ ᱫᱚᱨᱠᱟᱨᱚᱜ ᱠᱟᱱᱟ, ᱡᱟᱦᱟᱸᱛᱮ ᱟᱵᱚᱣᱟᱜ ᱥᱚᱢᱟᱡᱽ ᱨᱮ ᱪᱮᱫ ᱞᱮᱠᱟ ᱵᱚᱸᱜᱟ ᱵᱩᱨᱩ ᱦᱩᱭᱩᱜᱼᱟ, ᱪᱮᱫ ᱠᱚ ᱚᱞ ᱦᱩᱭᱩᱜᱼᱟ, ᱤᱵᱷᱮᱱ ᱵᱟᱠᱷᱮᱬ ᱠᱚᱦᱚᱸ ᱞᱟᱹᱠᱛᱤ ᱯᱟᱲᱟᱜ ᱠᱷᱟᱱ ᱵᱟᱠᱷᱮᱬ ᱠᱚᱦᱚᱸ ᱚᱞ ᱫᱚᱦᱚ ᱠᱟᱜ ᱢᱟ, ᱚᱞ ᱫᱚᱦᱚ ᱠᱟᱜ ᱢᱟ, ᱛᱟᱠᱤ ᱟᱨᱦᱚᱸ ᱦᱤᱡᱩᱜ ᱠᱟᱱ ᱫᱤᱱ 12 ᱢᱟᱥ ᱜᱤᱫᱽᱨᱟᱹ ᱠᱚ ᱧᱮᱞᱟᱠᱚ, ᱦᱤᱡᱩᱜ ᱟᱠᱚ, ᱥᱮᱬᱟᱭᱟᱠᱚ, ᱢᱟᱨᱟᱝᱚᱜ ᱟᱠᱚ, ᱱᱚᱝᱠᱟᱛᱮ ᱱᱚᱣᱟ ᱵᱚᱱ ᱠᱟᱹᱢᱤᱭᱟ, ᱛᱟᱠᱤ ᱟᱵᱚ ᱟᱯᱰᱮᱴ ᱨᱮᱵᱚᱱ ᱛᱟᱦᱮᱱ, ᱨᱮᱜᱩᱞᱟᱨᱟᱭᱤᱡᱽ ᱨᱮᱵᱚᱱ ᱛᱟᱦᱮᱱ᱾ ᱱᱚᱝᱠᱟᱛᱮ᱾ ᱤᱱᱟᱹ ᱯᱚᱨᱮ ᱟᱵᱚ ᱵᱚᱱ ᱧᱮᱞᱟ, ᱟᱵᱚ ᱥᱚᱢᱟᱡᱽ ᱨᱮ ᱢᱟᱹᱱᱢᱤ ᱨᱮ ᱡᱩᱫᱤ ᱢᱟᱹᱱᱢᱤ ᱡᱟᱱᱟᱢᱮᱱᱟᱭ, ᱮᱱᱠᱷᱟᱱ ᱫᱚ ᱱᱤᱥᱪᱤᱛ ᱜᱮ ᱩᱱᱤ ᱜᱩᱡᱩᱜᱼᱟᱭ᱾ ᱡᱟᱱᱟᱢᱮᱱᱟᱭ ᱢᱚᱛᱞᱚᱵ ᱫᱚ ᱫᱷᱟᱹᱨᱛᱤ ᱨᱮ ᱩᱱᱤ ᱫᱚᱭ ᱜᱩᱡᱩᱜ ᱜᱮᱭᱟ᱾ ᱮᱱᱠᱷᱟᱱ ᱱᱚᱣᱟ ᱩᱱᱤᱭᱟᱜ ᱦᱚᱸ ᱢᱤᱫᱴᱤᱡ ᱟᱵᱚ ᱢᱮᱱᱴᱮᱱ ᱫᱚᱨᱠᱟᱨᱚᱜ ᱠᱟᱱᱟ᱾ ᱫᱷᱟᱹᱨᱛᱤ ᱨᱮ ᱦᱮᱡ ᱯᱚᱨᱮ ᱡᱟᱦᱟᱸ ᱛᱤᱱᱟᱹᱜ ᱜᱮ ᱠᱚᱨᱚᱢ ᱠᱮᱜᱼᱟᱭ ᱟᱨ ᱪᱟᱞᱟᱣ ᱮᱱᱟᱭ, ᱮᱱᱠᱷᱟᱱ ᱩᱱᱤ ᱦᱚᱸ ᱡᱚᱠᱷᱚᱱ ᱜᱮ ᱪᱟᱞᱟᱣ ᱮᱱᱟᱭ, ᱩᱱᱤ ᱛᱤᱥᱮ ᱪᱟᱞᱟᱣ ᱮᱱᱟ, ᱪᱮᱫᱟᱜ ᱠᱤ ᱚᱱᱟ ᱦᱚᱸ ᱞᱟᱹᱠᱛᱤ ᱯᱟᱲᱟᱜᱼᱟ ᱛᱚ, ᱢᱤᱫᱴᱤᱡ ᱯᱷᱮᱢᱤᱞᱤ ᱵᱟᱹᱜᱤᱭᱟᱜ ᱠᱷᱟᱱ ᱩᱱᱤ ᱰᱮᱛᱷ ᱥᱟᱨᱴᱤᱯᱷᱤᱠᱮᱴ ᱫᱚᱨᱠᱟᱨ᱾ ᱢᱟᱲᱟᱝ ᱫᱚ ᱜᱚᱡ ᱦᱚᱲᱟᱜ ᱪᱮᱫ ᱦᱚᱸ ᱠᱟᱹᱢᱤ ᱵᱟᱭ ᱛᱟᱦᱮᱸ, ᱞᱮᱠᱤᱱ ᱱᱤᱛᱚᱜ ᱫᱚ ᱜᱚᱡ ᱦᱚᱲᱟᱜ ᱟᱹᱰᱤ ᱰᱷᱮᱨ ᱠᱟᱹᱢᱤ ᱢᱮᱱᱟᱜᱼᱟ᱾ ᱚᱱᱟᱛᱮ ᱵᱚᱝᱥᱚ ᱯᱨᱚᱢᱟᱱᱚᱜ ᱠᱟᱱᱟ, ᱪᱮᱫᱟᱜ ᱠᱤ ᱦᱚᱲ ᱛᱮᱵᱚᱱ ᱥᱟᱥᱚᱱᱚᱜ ᱠᱟᱱᱟ᱾ ᱥᱮᱫᱟᱭ ᱫᱚ ᱟᱵᱚ ᱥᱩᱢᱩᱝ ᱵᱚᱱ ᱛᱟᱦᱮᱸᱜᱼᱟ, ᱞᱮᱠᱤᱱ ᱱᱤᱛᱚᱜ ᱫᱚ ᱟᱵᱚ ᱦᱚᱲ ᱛᱮᱵᱚᱱ ᱥᱟᱥᱚᱱᱚᱜ ᱠᱟᱱᱟ᱾ ᱮᱱᱠᱷᱟᱱ ᱵᱚᱝᱥᱚ ᱱᱚᱣᱟᱛᱮ ᱟᱢᱟᱜ ᱯᱨᱚᱢᱟᱱᱚᱜᱼᱟ, ᱮᱱᱠᱷᱟᱱ ᱵᱟᱝ, ᱤᱧ ᱫᱚ ᱩᱱᱤᱭᱤᱡ ᱦᱚᱯᱚᱱ ᱠᱟᱹᱱᱟᱹᱧ, ᱮᱱᱠᱷᱟᱱ ᱚᱱᱟ ᱚᱞ ᱛᱚᱞ ᱦᱚᱸ ᱛᱟᱦᱮᱸ ᱫᱚᱨᱠᱟᱨᱚᱜ ᱠᱟᱱᱟ᱾ ᱮᱱᱠᱷᱟᱱ ᱱᱚᱝᱠᱟᱛᱮ ᱟᱵᱚ ᱱᱚᱣᱟ ᱨᱮᱡᱤᱥᱴᱟᱨ ᱨᱮ ᱚᱞ ᱛᱚᱞ ᱫᱚ ᱠᱟᱹᱢᱤ ᱫᱚ ᱚᱠᱚᱭᱟᱜ ᱠᱟᱹᱢᱤ ᱠᱟᱱᱟ? ᱡᱩᱣᱟᱹᱱ ᱠᱚᱲᱟ ᱜᱤᱫᱽᱨᱟᱹ, ᱠᱚᱲᱟ ᱠᱚ ᱟᱨ ᱠᱩᱲᱤ ᱜᱤᱫᱽᱨᱟᱹ ᱠᱚᱣᱟᱜ ᱱᱚᱣᱟ ᱠᱟᱹᱢᱤ ᱫᱚ ᱠᱟᱱᱟ ᱟᱛᱩ ᱨᱮ᱾ ᱱᱚᱣᱟ ᱢᱟ ᱦᱩᱭᱱᱟ ᱡᱮᱱᱟᱨᱮᱞ ᱠᱟᱹᱢᱤ, ᱡᱟᱦᱟᱸ ᱫᱚ ᱟᱵᱚ ᱡᱮᱛᱮ ᱦᱚᱲ ᱠᱚᱨᱟᱣ ᱫᱚᱨᱠᱟᱨᱚᱜ ᱠᱟᱱᱟ᱾ ᱢᱮᱱᱠᱷᱟᱱ ᱡᱩᱫᱤ ᱱᱤᱛᱚᱜ ᱞᱟᱦᱟ ᱨᱮᱱᱟᱝ ᱡᱚᱠᱷᱚᱱ ᱜᱮᱵᱚᱱ ᱠᱟᱛᱷᱟᱭᱟ, ᱢᱤᱫᱴᱤᱡ ᱟᱯᱰᱮᱴ, ᱥᱚᱢᱟᱡᱽ ᱨᱮ ᱢᱤᱫᱴᱤᱡ ᱟᱯᱰᱮᱴ ᱨᱮᱱᱟᱝ ᱵᱚᱱ ᱠᱟᱛᱷᱟᱭᱟ, ᱮᱱᱠᱷᱟᱱ ᱟᱵᱚ ᱟᱛᱩ ᱨᱮ ᱛᱤᱱᱟᱹᱜ ᱦᱚᱲ ᱢᱮᱱᱟᱜ ᱠᱚᱣᱟ, ᱱᱚᱣᱟ ᱛᱚ ᱟᱵᱚ ᱡᱮᱛᱮ ᱦᱚᱲ ᱵᱟᱲᱟᱭ ᱫᱚᱨᱠᱟᱨᱚᱜ ᱠᱟᱱᱟ᱾ ᱮᱱᱠᱷᱟᱱ ᱱᱚᱣᱟ ᱫᱚᱵᱚᱱ ᱢᱮᱱᱟ ᱡᱟᱦᱟᱸ ᱞᱮᱠᱟ ᱡᱚᱱᱜᱚᱱᱱᱟ᱾ ᱟᱛᱩ ᱨᱮ, ᱱᱚᱣᱟ ᱫᱚ ᱟᱛᱩ ᱨᱮ ᱥᱤᱫᱷᱟᱹ ᱵᱚᱱ ᱢᱮᱱᱟ, ᱟᱛᱩ ᱨᱮ᱾ ᱱᱚᱣᱟ ᱟᱵᱚᱣᱟᱜ ᱦᱩᱭᱩᱜ ᱫᱚᱨᱠᱟᱨ ᱥᱮ ᱵᱟᱝ ᱦᱩᱭᱩᱜ ᱫᱚᱨᱠᱟᱨ? ᱟᱵᱚ ᱟᱛᱩ ᱨᱮ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱵᱩᱰᱷᱤ ᱢᱮᱱᱟᱜ ᱠᱚᱣᱟ, ᱛᱤᱱᱟᱹᱜ ᱦᱟᱲᱟᱢ ᱢᱮᱱᱟᱜ ᱠᱚᱣᱟ, ᱛᱚᱵᱮ ᱥᱮᱢ ᱴᱷᱤᱠᱟᱹᱭᱟ ᱪᱮᱫ ᱞᱮᱠᱟᱱᱟᱜ ᱮᱢ ᱠᱟᱹᱢᱤ ᱫᱟᱲᱮᱭᱟᱜᱼᱟ᱾ ᱚᱠᱚᱭ ᱚᱠᱟ ᱟᱢ ᱫᱚ ᱤᱧ 10 ᱠᱤᱞᱳᱣᱟᱜ ᱵᱟᱹᱧ ᱜᱚᱜ ᱫᱟᱲᱮᱭᱟᱜᱼᱟ, ᱤᱧ ᱡᱚᱵᱚᱨᱫᱚᱥᱛᱤᱢ ᱜᱚᱜ ᱦᱚᱪᱚᱭᱤᱧᱟ᱾ ᱮᱱᱠᱷᱟᱱ ᱡᱟᱦᱟᱸᱭ 10 ᱠᱤᱞᱳᱣᱟᱜ ᱜᱚᱜ ᱫᱟᱲᱮᱭᱟᱜᱼᱟ, ᱩᱱᱤ ᱜᱮᱛᱚᱢ ᱜᱚᱜ ᱦᱚᱪᱚᱭᱮᱭᱟ᱾ ᱮᱱᱠᱷᱟᱱ ᱵᱟᱝ ᱫᱟᱲᱮᱭᱟᱜ ᱮᱢ ᱠᱟᱹᱢᱤ ᱦᱚᱪᱚᱭᱮ ᱠᱷᱟᱱ ᱢᱟ ᱩᱱᱤ ᱢᱟ ᱵᱟᱭ ᱜᱟᱱ ᱜᱮᱭᱟ᱾ ᱚᱱᱟ ᱠᱷᱟᱹᱛᱤᱨ ᱟᱢ ᱪᱤᱠᱟ ᱵᱟᱲᱟᱭ ᱫᱚᱨᱠᱟᱨ ᱠᱟᱱᱟ ᱠᱤ ᱟᱢᱟᱜ ᱟᱛᱩ ᱨᱮ ᱚᱠᱟ ᱞᱮᱠᱟᱱ ᱦᱚᱲ ᱢᱮᱱᱟᱜ ᱠᱚᱣᱟ᱾ ᱮᱱᱠᱷᱟᱱ ᱢᱤᱫᱴᱤᱡ ᱡᱚᱱᱜᱚᱱᱱᱟ ᱨᱮᱡᱤᱥᱴᱟᱨ, ᱢᱟᱱᱮ ᱦᱚᱲ ᱞᱮᱠᱷᱟ ᱨᱮᱡᱤᱥᱴᱟᱨ ᱟᱢᱟᱜ ᱦᱩᱭᱩᱜ ᱫᱚᱨᱠᱟᱨᱚᱜ ᱠᱟᱱᱟ᱾ ᱦᱚᱲ ᱞᱮᱠᱷᱟ ᱨᱮᱡᱤᱥᱴᱟᱨ, ᱡᱩᱫᱤ ᱦᱚᱲ ᱞᱮᱠᱷᱟ ᱨᱮᱡᱤᱥᱴᱟᱨ ᱟᱢᱮᱢ ᱫᱚᱦᱚ ᱠᱮᱜᱼᱟ, ᱮᱱᱠᱷᱟᱱ ᱟᱢᱟᱜ ᱟᱛᱩ ᱨᱮ ᱛᱤᱱᱟᱹᱜ ᱦᱚᱲ ᱢᱮᱱᱟᱜ ᱠᱚᱣᱟ ᱟᱢᱮᱢ ᱞᱮᱠᱷᱟ ᱧᱟᱢ ᱫᱟᱲᱮᱭᱟᱠᱚᱣᱟ᱾ ᱟᱢᱟᱜ ᱟᱛᱩ ᱨᱮ ᱟᱢᱮᱢ ᱞᱮᱠᱷᱟ ᱧᱟᱢ ᱫᱟᱲᱮᱭᱟᱠᱚᱣᱟ᱾ ᱱᱚᱣᱟ ᱫᱚ ᱥᱚᱢᱟᱡᱽ ᱨᱤᱱ ᱠᱚᱲᱟ ᱜᱤᱫᱽᱨᱟᱹ ᱠᱚᱣᱟᱜ, ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱠᱟᱹᱢᱤ ᱠᱟᱱᱟ᱾ ᱟᱛᱩ ᱨᱮ ᱟᱵᱚ ᱟᱵᱚᱨᱤᱱ ᱦᱚᱲ ᱵᱚᱱ ᱞᱮᱠᱷᱟ ᱠᱚᱣᱟ᱾ ᱚᱠᱚᱭ ᱫᱤᱭᱮᱛᱮ? ᱢᱟᱹᱡᱷᱤ ᱵᱟᱵᱟ ᱫᱤᱭᱮᱛᱮ, ᱯᱟᱨᱜᱟᱱᱟ ᱵᱟᱵᱟ ᱪᱮᱛᱟᱱ ᱮᱱᱟ ᱯᱟᱨᱜᱟᱱᱟ ᱵᱟᱵᱟ ᱫᱚ᱾ ᱟᱵᱚ ᱫᱚ ᱟᱹᱛᱩ ᱵᱷᱤᱛᱤᱨ ᱨᱮᱱᱟᱜ ᱵᱚᱱ ᱜᱟᱞᱢᱟᱨᱟᱜ ᱠᱟᱱᱟ, ᱟᱹᱛᱩ ᱵᱟᱹᱭᱥᱤ ᱨᱮᱱᱟᱜ ᱵᱚᱱ ᱠᱟᱛᱷᱟᱜ ᱠᱟᱱᱟ, ᱟᱹᱛᱩ ᱵᱷᱤᱛᱤᱨ ᱨᱮᱱᱟᱜ ᱠᱟᱹᱢᱤ ᱵᱚᱱ ᱜᱟᱞᱢᱟᱨᱟᱜ ᱠᱟᱱᱟ, ᱥᱚᱢᱟᱡᱽ ᱨᱮᱱᱟᱜ᱾ ᱥᱚᱢᱟᱡᱽ ᱫᱚ ᱪᱤᱠᱟ ᱟᱹᱛᱩ ᱠᱷᱚᱱ ᱜᱮᱛᱚ ᱢᱟᱨᱟᱝᱚᱜᱼᱟ, ᱵᱟᱹᱭ ᱵᱟᱹᱭᱛᱮ ᱢᱟᱨᱟᱝᱚᱜᱼᱟ, ᱟᱨᱦᱚᱸ ᱟᱹᱛᱩ ᱟᱹᱛᱩ ᱧᱟᱯᱟᱢᱟ, ᱟᱨᱦᱚᱸ ᱟᱹᱛᱩ ᱟᱹᱛᱩ, ᱟᱨᱦᱚᱸ ᱟᱹᱛᱩ ᱟᱹᱛᱩ, ᱱᱚᱝᱠᱟᱛᱮ ᱫᱤᱥᱚᱢ ᱨᱮ ᱧᱟᱯᱟᱢ ᱧᱟᱢᱚᱜᱼᱟ, ᱚᱱᱠᱟᱛᱮ ᱫᱮᱥ ᱨᱮ ᱧᱟᱯᱟᱢ ᱢᱤᱫᱚᱜᱼᱟ᱾ ᱯᱩᱨᱱᱚ ᱪᱚᱱᱫᱨᱚ ᱜᱚᱝᱠᱮ, ᱟᱞᱚᱵᱤᱱ ᱤᱭᱟᱹᱭᱟ ᱛᱟᱵᱚᱱ, ᱚᱞᱟ, ᱟᱹᱵᱤᱱ ᱚᱞ ᱠᱷᱟᱱ ᱵᱤᱱ ᱜᱚᱲᱵᱚᱲᱚᱜᱼᱟ᱾ ᱦᱮᱸ, ᱮᱱᱠᱷᱟᱱ ᱱᱚᱝᱠᱟᱛᱮ ᱡᱚᱱᱜᱚᱱᱱᱟ ᱨᱮᱡᱤᱥᱴᱟᱨ, ᱱᱚᱣᱟ ᱨᱮᱡᱤᱥᱴᱟᱨ ᱦᱚᱸ ᱚᱠᱚᱭ ᱠᱚ ᱚᱞᱟ? ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱢᱮᱱᱴᱮᱱᱟ᱾ ᱨᱮᱡᱤᱥᱴᱟᱨ ᱠᱚ ᱢᱮᱱᱴᱮᱱᱟ᱾ ᱚᱠᱚᱭ ᱠᱚ ᱚᱞᱟ ᱠᱚ ᱱᱚᱣᱟ ᱨᱮᱫᱚ? ᱠᱚᱲᱟ ᱠᱩᱲᱤ ᱜᱤᱫᱽᱨᱟᱹ ᱠᱚᱲᱟ ᱠᱚ᱾ ᱟᱵᱮ ᱢᱮᱱᱟ ᱠᱚᱲᱟᱣᱟᱜ ᱠᱟᱹᱢᱤ ᱵᱟᱹᱱᱩᱜ ᱟᱹᱱᱤᱡ, ᱠᱚᱲᱟ ᱠᱩᱲᱤᱭᱟᱜ ᱵᱟᱱᱟ ᱦᱚᱲᱟᱜ ᱫᱩᱱᱤᱭᱟᱹ ᱵᱷᱳᱨᱟᱜ ᱠᱟᱹᱢᱤ ᱢᱮᱱᱟᱜᱼᱟ᱾ ᱱᱚᱣᱟ ᱫᱚ ᱡᱩᱣᱟᱹᱱ ᱠᱚᱲᱟ ᱜᱤᱫᱽᱨᱟᱹ, ᱡᱩᱣᱟᱹᱱ ᱠᱩᱲᱤ ᱜᱤᱫᱽᱨᱟᱹ ᱠᱚᱣᱟᱜ ᱠᱟᱹᱢᱤ ᱠᱟᱱᱟ᱾ ᱱᱚᱝᱠᱟᱛᱮ ᱱᱚᱣᱟ ᱠᱚ ᱠᱟᱹᱢᱤ ᱫᱟᱲᱮᱭᱟᱜᱼᱟ᱾ ᱟᱨ ᱢᱤᱫᱴᱤᱡ ᱟᱹᱰᱤ ᱡᱟᱹᱨᱩᱨᱤ ᱜᱮᱭᱟ ᱱᱤᱛᱚᱜᱟᱜ ᱵᱚᱨᱛᱚᱢᱟᱱ ᱨᱮ, ᱡᱮᱛᱮ ᱠᱷᱚᱱ ᱤᱢᱯᱚᱨᱴᱮᱱᱴ, ᱡᱮᱛᱮᱱᱟᱜ ᱡᱟᱦᱟᱸ ᱜᱮᱵᱤᱱ ᱠᱟᱹᱢᱤᱭᱟ, ᱟᱹᱵᱤᱱ ᱪᱮᱫ ᱫᱚᱨᱠᱟᱨᱚᱜᱼᱟ? ᱴᱟᱠᱟ᱾ ᱪᱮᱫ ᱫᱚᱨᱠᱟᱨᱚᱜᱼᱟ? ᱴᱟᱠᱟ᱾ ᱴᱟᱠᱟ ᱫᱚᱨᱠᱟᱨᱚᱜᱼᱟ᱾ ᱢᱚᱛᱞᱚᱵ ᱪᱮᱫ ᱴᱟᱠᱟ? ᱢᱚᱛᱞᱚᱵ ᱯᱩᱭᱥᱟᱹ᱾ ᱴᱟᱠᱟ ᱢᱚᱛᱞᱚᱵ ᱨᱮᱥ, RS, ᱨᱮᱥ, ᱱᱚᱣᱟ ᱠᱚ ᱯᱩᱭᱥᱟᱹ ᱫᱚᱨᱠᱟᱨᱚᱜᱼᱟ᱾ ᱟᱨ ᱱᱚᱣᱟ ᱯᱩᱭᱥᱟᱹ ᱠᱚᱫᱚ ᱯᱚᱠᱮᱴ ᱨᱮᱢ ᱫᱚᱦᱚᱭᱟ ᱪᱮ ᱛᱤ ᱨᱮᱢ ᱫᱚᱦᱚᱭᱟ, ᱮᱱᱠᱷᱟᱱ ᱫᱚ ᱵᱟᱢ ᱫᱚᱦᱚ ᱫᱟᱲᱮᱭᱟᱜᱼᱟ᱾ ᱚᱱᱟ ᱞᱟᱹᱜᱤᱫ ᱛᱮ ᱪᱮᱫ ᱠᱚ ᱢᱮᱛᱟᱜᱼᱟ? ᱮᱠᱟᱣᱩᱱᱴ᱾ ACCOUNT, accounts. ᱢᱤᱫᱴᱤᱡ ᱮᱠᱟᱣᱩᱱᱴ ᱨᱮᱡᱤᱥᱴᱟᱨ ᱦᱩᱭᱩᱜ ᱫᱚᱨᱠᱟᱨᱚᱜ ᱠᱟᱱᱟ ᱥᱚᱢᱟᱡᱽ ᱨᱮ᱾ ᱡᱩᱫᱤ ᱥᱚᱢᱟᱡᱽ ᱨᱮ ᱱᱚᱣᱟ ᱡᱤᱱᱤᱥ ᱠᱚᱵᱚᱱ ᱠᱚᱨᱟᱣ ᱫᱟᱲᱮᱭᱟᱫᱟ ᱭᱟ ᱠᱟᱹᱢᱤ, ᱱᱚᱣᱟ ᱫᱚ ᱡᱩᱣᱟᱹᱱ ᱠᱚᱣᱟᱜ ᱠᱟᱹᱢᱤ ᱠᱟᱱᱟ ᱛᱚ᱾ ᱡᱩᱫᱤ ᱡᱩᱣᱟᱹᱱ ᱠᱚ ᱱᱚᱣᱟ ᱠᱚ ᱠᱟᱹᱢᱤ ᱠᱮᱜᱼᱟ, ᱮᱱᱠᱷᱟᱱ ᱫᱚ ᱥᱚᱢᱟᱡᱽ ᱫᱚ ᱟᱡ ᱛᱮᱜᱮ ᱞᱟᱦᱟ ᱩᱛᱟᱹᱨᱚᱜᱼᱟ᱾ ᱢᱤᱫᱴᱤᱡ ᱟᱹᱛᱩ ᱠᱷᱚᱱ ᱡᱩᱫᱤ ᱱᱚᱣᱟ ᱠᱟᱹᱢᱤᱢ ᱮᱦᱚᱵ ᱠᱮᱜᱼᱟ, ᱫᱮᱥ ᱨᱮ ᱫᱤᱥᱚᱢ ᱨᱮ ᱟᱡ ᱛᱮᱜᱮ ᱯᱟᱥᱱᱟᱣ ᱤᱫᱤᱜᱼᱟ᱾ ᱚᱠᱚᱭ ᱦᱚᱸ ᱪᱮᱫ ᱦᱚᱸ ᱵᱟᱝ ᱢᱮᱱ ᱦᱩᱭᱩᱜᱼᱟ, ᱫᱮᱥ ᱫᱤᱥᱚᱢ ᱨᱮ ᱟᱡ ᱛᱮᱜᱮ ᱜᱚᱴᱟ ᱪᱟᱞᱟᱜᱼᱟ᱾ ᱴᱷᱤᱠ ᱜᱮᱭᱟ, ᱱᱚᱝᱠᱟᱛᱮ ᱫᱮᱥ ᱨᱮ ᱫᱤᱥᱚᱢ ᱨᱮ ᱱᱚᱣᱟ ᱪᱟᱞᱟᱜᱼᱟ᱾ ᱮᱱᱠᱷᱟᱱ ᱱᱚᱣᱟ ᱮᱠᱟᱣᱩᱱᱴ ᱨᱮᱡᱤᱥᱴᱟᱨ, ᱮᱱᱠᱷᱟᱱ ᱴᱳᱴᱟᱞ ᱛᱤᱱᱟᱹᱜ ᱦᱩᱭᱱᱟ? ᱛᱤᱱᱟᱹᱜ ᱨᱮᱡᱤᱥᱴᱟᱨ ᱦᱩᱭᱱᱟ? ᱴᱳᱴᱟᱞ ᱨᱮᱡᱤᱥᱴᱟᱨ ᱡᱩᱫᱤ ᱵᱚᱱ ᱧᱮᱞᱟ, ᱮᱱᱠᱷᱟᱱ ᱴᱳᱴᱟᱞ ᱦᱩᱭᱱᱟ 7 ᱨᱮᱡᱤᱥᱴᱟᱨ᱾ ᱴᱷᱤᱠ ᱜᱮᱭᱟ, ᱥᱯᱮᱞᱤᱝ ᱠᱚ ᱢᱤᱥᱴᱮᱠᱚᱜ ᱠᱟᱱᱟ᱾ 7 register for social. Social ᱨᱮ ᱱᱚᱣᱟ ᱥᱟᱛᱴᱤ ᱨᱮᱡᱤᱥᱴᱟᱨ ᱫᱚ ᱱᱤᱦᱟᱹᱛᱤ ᱜᱮ ᱫᱚᱨᱠᱟᱨᱚᱜ ᱠᱟᱱᱟ᱾ ᱟᱨᱦᱚᱸ ᱵᱟᱹᱲᱛᱤ ᱦᱚᱸ ᱫᱟᱲᱮᱭᱟᱜᱼᱟ, ᱞᱮᱠᱤᱱ ᱠᱚᱢ ᱫᱚ ᱵᱟᱝ ᱦᱩᱭᱩᱜ ᱫᱚᱨᱠᱟᱨᱚᱜ ᱠᱟᱱᱟ᱾ ᱥᱟᱛᱴᱤ ᱨᱮᱡᱤᱥᱴᱟᱨ ᱛᱟᱦᱮᱱᱟ, ᱱᱚᱣᱟ ᱡᱩᱣᱟᱹᱱ ᱠᱚᱠᱚ ᱠᱟᱹᱢᱤᱭᱟ, ᱡᱩᱣᱟᱹᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱠᱟᱹᱢᱤᱭᱟ᱾ ᱱᱚᱣᱟ ᱫᱚ ᱦᱩᱭᱩᱜ ᱠᱟᱱᱟ ᱥᱟᱢᱟᱡᱤᱠ ᱠᱟᱹᱢᱤ᱾ ᱥᱚᱢᱟᱡᱽ ᱨᱮ ᱱᱚᱜᱼᱚ ᱱᱚᱣᱟ ᱠᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱟᱹᱢᱤᱭᱟ, ᱡᱟᱦᱟᱸ ᱠᱟᱨᱚᱱ ᱛᱮ ᱩᱱᱠᱩᱣᱟᱜ ᱥᱟᱢᱟᱡᱤᱠ ᱠᱟᱹᱢᱤ ᱨᱮ ᱟᱠᱚᱣᱟᱜ ᱭᱳᱜᱽᱫᱟᱱ ᱛᱟᱦᱮᱱᱟ, ᱵᱷᱟᱜᱤᱫᱟᱨᱤᱛᱟ ᱛᱟᱦᱮᱱᱟ, ᱟᱠᱚᱣᱟᱜ ᱢᱤᱫᱴᱤᱡ ᱫᱟᱹᱭᱠᱟᱹ ᱛᱟᱦᱮᱱᱟ, ᱟᱠᱚᱣᱟᱜ ᱢᱤᱫᱴᱤᱡ ᱥᱚᱢᱟᱡᱽ ᱨᱮ ᱟᱹᱰᱤ ᱚᱱᱟ, ᱢᱚᱛᱞᱚᱵ ᱤᱧ ᱢᱮᱱᱟ, ᱡᱮᱛᱮ ᱦᱚᱲᱟᱜ ᱥᱚᱢᱟᱡᱽ ᱨᱮ ᱟᱯᱟᱱ ᱟᱹᱯᱤᱱᱟᱜ ᱡᱟᱦᱟᱸ ᱫᱟᱹᱭᱠᱟᱹ ᱠᱟᱱᱟ, ᱫᱟᱹᱭᱠᱟᱹ ᱜᱮᱵᱚᱱ ᱢᱮᱱᱟ, ᱫᱟᱹᱭᱠᱟᱹ ᱛᱟᱦᱮᱱᱟ᱾ ᱱᱚᱜᱼᱚ ᱱᱚᱣᱟ ᱠᱟᱹᱢᱤ ᱠᱚᱫᱚ ᱥᱚᱢᱟᱡᱽ ᱨᱤᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚᱣᱟᱜ ᱠᱟᱱᱟ᱾ ᱟᱨ ᱱᱚᱰᱮ ᱠᱷᱚᱱ ᱜᱮ ᱟᱨᱦᱚᱸ ᱡᱟᱦᱟᱸ ᱞᱮᱠᱟ ᱵᱚᱱ ᱵᱟᱲᱦᱟᱣ ᱫᱟᱲᱮᱭᱟᱜᱼᱟ, ᱚᱱᱟ ᱟᱹᱛᱩ ᱨᱮ ᱟᱹᱰᱤ ᱜᱟᱱ ᱠᱟᱹᱢᱤ ᱢᱮᱱᱟᱜᱼᱟ, ᱟᱹᱰᱤ ᱜᱟᱱ᱾ ᱱᱚᱣᱟ ᱠᱚ ᱡᱩᱫᱤ ᱵᱚᱱ ᱢᱮᱱᱴᱮᱱ ᱠᱮᱜᱼᱟ, ᱮᱱᱠᱷᱟᱱ ᱜᱮ ᱚᱞ ᱯᱟᱲᱦᱟᱣ ᱛᱤᱱᱟᱹᱜ ᱦᱩᱭᱩᱜ ᱫᱚᱨᱠᱟᱨ, ᱵᱟᱭ ᱦᱩᱭᱩᱜ ᱫᱚᱨᱠᱟᱨ, ᱡᱩᱣᱟᱹᱱ ᱠᱚᱲᱟ ᱜᱤᱫᱽᱨᱟᱹ ᱚᱱᱟ ᱠᱚᱫᱚ ᱠᱷᱮᱞ ᱠᱷᱮᱞᱳᱸᱰ ᱠᱚ ᱦᱩᱭᱩᱜ ᱫᱚᱨᱠᱟᱨ, ᱵᱟᱭ ᱦᱩᱭᱩᱜ ᱫᱚᱨᱠᱟᱨ, ᱟᱨᱦᱚᱸ ᱮᱠᱴᱤᱵᱷᱤᱴᱤᱥ ᱡᱟᱦᱟᱸ ᱜᱮ ᱢᱮᱱᱟᱜᱼᱟ᱾ ᱢᱮᱱᱞᱤ ᱱᱚᱣᱟ ᱫᱚ ᱥᱚᱢᱟᱡᱽ ᱨᱮᱱᱟᱜ ᱢᱩᱬᱩᱫ ᱠᱟᱹᱢᱤ ᱠᱟᱱᱟ᱾ ᱟᱨᱦᱚᱸ ᱱᱚᱣᱟ ᱠᱷᱚᱱ ᱵᱷᱤᱛᱤᱨ ᱠᱟᱹᱢᱤ ᱡᱟᱦᱟᱸ ᱜᱮ ᱢᱮᱱᱟᱜᱼᱟ ᱰᱮᱵᱷᱞᱚᱯᱢᱮᱱᱴ ᱞᱟᱹᱜᱤᱫ, ᱚᱱᱟ ᱠᱚᱫᱚ ᱵᱷᱮᱜᱟᱨ ᱠᱟᱹᱢᱤ ᱠᱟᱱᱟ᱾ ᱚᱸᱰᱮ ᱠᱷᱚᱱ ᱫᱚ ᱠᱚᱲᱟ ᱠᱚ ᱟᱠᱚ ᱛᱮᱜᱮ ᱠᱚ ᱚᱰᱚᱠ ᱤᱫᱤᱜᱼᱟ, ᱟᱠᱚ ᱛᱮᱜᱮ ᱠᱚ ᱵᱟᱪᱷᱟᱣ ᱧᱟᱢ ᱤᱫᱤᱭᱟ᱾ ᱢᱮᱱᱞᱤ ᱱᱚᱜᱼᱚ ᱱᱚᱣᱟ ᱡᱤᱱᱤᱥ ᱦᱩᱭᱩᱜ ᱫᱚᱨᱠᱟᱨᱚᱜ ᱠᱟᱱᱟ᱾ ᱟᱵᱚ ᱥᱚᱢᱟᱡᱽ ᱨᱮ ᱡᱩᱫᱤ ᱱᱚᱣᱟ ᱠᱚᱵᱚᱱ ᱢᱮᱱᱴᱮᱱ ᱠᱮᱜᱼᱟ, ᱮᱱᱠᱷᱟᱱ ᱱᱚᱣᱟ ᱫᱚ ᱦᱩᱭᱩᱜ ᱠᱟᱱᱟ ᱢᱮᱱ ᱥᱟᱢᱟᱡᱤᱠ ᱠᱟᱹᱢᱤ, ᱥᱚᱢᱟᱡᱽ ᱨᱮᱱᱟᱜ ᱱᱚᱣᱟ ᱢᱮᱱ ᱠᱟᱹᱢᱤ ᱠᱟᱱᱟ᱾ ᱟᱵ ᱱᱤᱛᱚᱜ ᱵᱷᱟᱨᱚᱛ ᱫᱤᱥᱚᱢ ᱨᱮ ᱥᱚᱢᱟᱡᱽ ᱵᱷᱤᱛᱤᱨ ᱨᱮ ᱟᱵᱚ ᱢᱟ ᱥᱮᱫᱟᱭ ᱠᱷᱚᱱ ᱵᱚᱱ ᱛᱟᱦᱮᱸ ᱦᱮᱡ ᱟᱠᱟᱱᱟ, ᱥᱚᱝᱵᱤᱫᱷᱟᱱ ᱵᱟᱝ ᱛᱟᱦᱮᱸ ᱠᱷᱚᱱ ᱵᱚᱱ ᱦᱮᱡ ᱟᱠᱟᱱᱟ᱾ ᱱᱚᱣᱟ ᱫᱷᱟᱹᱨᱛᱤ ᱨᱮ ᱡᱚᱠᱷᱚᱱ ᱠᱷᱚᱱ ᱜᱮᱵᱚᱱ ᱡᱟᱱᱟᱢ ᱟᱠᱟᱱᱟ, ᱛᱚᱠᱷᱚᱱ ᱠᱷᱚᱱ ᱜᱮ ᱢᱤᱫᱴᱤᱡ ᱥᱟᱢᱟᱡᱤᱠ ᱯᱨᱟᱬᱤ ᱠᱟᱱᱟ ᱵᱚᱱ, ᱱᱚᱣᱟ ᱥᱚᱢᱟᱡᱽ ᱨᱮᱵᱚᱱ ᱛᱟᱦᱮᱸ ᱟᱹᱜᱩ ᱟᱠᱟᱱᱟ᱾ ᱯᱤᱞᱪᱩ ᱦᱟᱲᱟᱢ, ᱯᱤᱞᱪᱩ ᱵᱩᱲᱦᱤ, ᱩᱱᱤ ᱨᱮᱱ ᱥᱟᱛ ᱵᱷᱟᱹᱭ, ᱥᱟᱛ ᱵᱚᱦᱤᱱ, ᱩᱱᱠᱩ ᱨᱮᱱ ᱟᱠᱚᱨᱮᱱ ᱦᱚᱱ ᱦᱚᱯᱚᱱ ᱠᱚᱨᱮ ᱱᱚᱛᱮ ᱟᱵᱚᱣᱟᱜ ᱵᱟᱲᱦᱟᱣ ᱟᱠᱟᱱᱟ, ᱡᱟᱦᱟᱸ ᱜᱮ ᱱᱟᱜ ᱟᱵᱚᱣᱟᱜ ᱢᱮᱛᱷᱳᱞᱚᱡᱤ ᱢᱮᱱᱟᱜᱼᱟ᱾ ᱞᱮᱠᱤᱱ ᱵᱷᱟᱨᱚᱛ ᱨᱮ ᱟᱨᱦᱚᱸ ᱦᱤᱡᱩᱜ ᱠᱟᱱ, ᱢᱟᱱᱮ ᱵᱟᱹᱭ ᱵᱟᱹᱭ ᱛᱮ ᱱᱚᱛᱮ ᱡᱚᱠᱷᱚᱱ ᱵᱚᱱ ᱦᱮᱡ ᱮᱱᱟ, ᱟᱹᱰᱤ ᱟᱭᱢᱟ ᱱᱚᱰᱮ ᱢᱚᱛᱞᱚᱵ ᱠᱚ ᱦᱤᱱᱫᱩ ᱠᱚᱠᱚ, ᱩᱱᱠᱩ ᱡᱟᱦᱟᱸ ᱟᱨᱤᱭᱟᱱᱥ ᱠᱚᱠᱚ ᱵᱚᱞᱚᱭᱮᱱᱟ, ᱟᱨᱚ ᱚᱱᱟ ᱥᱟᱶᱛᱮ ᱢᱩᱜᱚᱞ ᱠᱚᱠᱚ ᱵᱚᱞᱚᱭᱮᱱᱟ, ᱯᱚᱨᱛᱩᱜᱟᱞ ᱠᱚᱠᱚ ᱵᱚᱞᱚᱭᱮᱱᱟ, ᱯᱷᱨᱟᱱᱥᱤᱥ ᱠᱚᱠᱚ ᱵᱚᱞᱚᱭᱮᱱᱟ, ᱡᱟᱨᱢᱟᱱ ᱠᱚᱠᱚ ᱵᱚᱞᱚᱭᱮᱱᱟ, ᱟᱨᱚ ᱤᱝᱨᱮᱡᱽ ᱠᱚᱠᱚ ᱵᱚᱞᱚᱭᱮᱱᱟ᱾ ᱱᱚᱝᱠᱟᱛᱮ ᱡᱮᱛᱮ ᱦᱚᱲ ᱠᱚ ᱥᱚᱲᱚ ᱵᱚᱞᱚᱭᱮᱱᱟ᱾ ᱚᱱᱟ ᱠᱷᱟᱹᱛᱤᱨ ᱛᱮ ᱱᱤᱛᱚᱜ ᱵᱚᱨᱛᱚᱢᱟᱱ ᱨᱮᱵᱚᱱ ᱧᱮᱞᱟ ᱵᱷᱟᱨᱚᱛᱟᱜ ᱥᱚᱝᱵᱤᱫᱷᱟᱱ ᱢᱮᱱᱟᱜᱼᱟ᱾ ᱟᱵᱚᱣᱟᱜ ᱥᱚᱢᱟᱡᱽ ᱢᱟ ᱥᱮᱫᱟᱭ ᱠᱷᱚᱱ ᱢᱮᱱᱟᱜᱼᱟ᱾ ᱥᱚᱢᱟᱡᱽ ᱨᱮ ᱡᱮᱛᱮ ᱦᱚᱲ ᱢᱮᱱᱟᱜ ᱵᱚᱱᱟ, ᱡᱮᱛᱮ ᱦᱚᱲ ᱟᱯᱟᱱ ᱟᱹᱯᱤᱱᱟᱜ ᱥᱚᱢᱟᱡᱽ ᱢᱮᱱᱟᱜᱼᱟ, ᱟᱯᱟᱱ ᱟᱹᱯᱤᱱ ᱥᱚᱢᱟᱡᱽ ᱨᱮᱠᱚ ᱠᱟᱹᱢᱤ ᱠᱟᱱᱟ᱾ ᱮᱱᱠᱷᱟᱱ ᱱᱚᱜᱼᱚ ᱥᱚᱝᱵᱤᱫᱷᱟᱱ ᱫᱚ ᱛᱟᱭᱱᱚᱢ ᱛᱮ ᱵᱟᱝ, ᱢᱟᱱᱮ ᱥᱚᱢᱟᱡᱽ ᱨᱮᱱᱟᱜ ᱟᱯᱮ ᱱᱚᱣᱟ ᱯᱷᱟᱭᱱᱮᱞ ᱮᱱᱟ ᱯᱮ ᱛᱚ? ᱢᱟᱥᱮ ᱱᱤᱛᱚᱜ ᱫᱚ ᱟᱯᱮ ᱴᱷᱮᱱ ᱠᱷᱚᱱᱤᱧ ᱟᱸᱡᱚᱢ ᱥᱟᱱᱟᱧᱟ, ᱡᱟᱦᱟᱸ ᱜᱤᱧ ᱞᱟᱹᱭᱟᱫ ᱯᱮᱭᱟ, ᱱᱚᱣᱟ ᱡᱤᱱᱤᱥ ᱥᱚᱢᱟᱡᱽ ᱨᱮᱱᱟᱜ ᱡᱟᱦᱟᱸ ᱡᱤᱱᱤᱥ ᱤᱧ ᱞᱟᱹᱭᱟᱫ ᱯᱮᱭᱟ, ᱱᱚᱣᱟ ᱡᱤᱱᱤᱥ ᱫᱚ ᱥᱚᱢᱟᱡᱽ ᱨᱮ ᱫᱷᱟᱲ ᱫᱤᱥᱚᱢ ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ ᱛᱟᱹᱠᱤᱱ ᱩᱪᱷᱟᱹᱱ ᱟᱠᱟᱫᱼᱟ ᱠᱤᱱ, ᱱᱩᱠᱤᱱ ᱱᱚᱝᱠᱟ ᱠᱟᱹᱢᱤ ᱫᱚᱨᱠᱟᱨᱚᱜ ᱠᱟᱱᱟ ᱥᱚᱢᱟᱡᱽ ᱨᱮ᱾ ᱱᱚᱣᱟ ᱟᱭᱰᱤᱭᱟ ᱠᱟᱱᱟ, ᱥᱚᱢᱟᱡᱽ ᱨᱮ ᱠᱟᱹᱢᱤ ᱞᱟᱹᱜᱤᱫ ᱠᱟᱱᱟ᱾ ᱡᱩᱫᱤ ᱱᱚᱝᱠᱟ ᱠᱟᱹᱢᱤᱜᱼᱟ, ᱮᱱᱠᱷᱟᱱ ᱚᱴᱳᱢᱮᱴᱤᱠᱞᱤ ᱟᱵᱚ ᱥᱚᱢᱟᱡᱽ ᱨᱮ ᱪᱮᱫ ᱵᱮᱥ ᱪᱮᱫ ᱵᱟᱹᱲᱤᱡ ᱡᱮᱛᱮᱱᱟᱜ ᱮᱢ ᱥᱟᱵ ᱛᱩᱢᱟᱹᱞ ᱫᱟᱲᱮᱭᱟᱜᱼᱟ᱾ ᱡᱮᱛᱮ ᱦᱚᱲᱟᱜ ᱥᱟᱢᱟᱡᱤᱠ ᱨᱟᱭᱤᱴᱥ ᱠᱟᱱᱟ ᱠᱟᱹᱢᱤ ᱨᱮᱱᱟᱜ᱾ ᱱᱚᱝᱠᱟ ᱛᱮᱵᱚᱱ ᱠᱟᱹᱢᱤ ᱫᱟᱲᱮᱭᱟᱜᱼᱟ᱾ ᱡᱩᱣᱟᱹᱱ ᱠᱚᱲᱟ ᱦᱚᱸᱠᱚ ᱠᱟᱹᱢᱤ ᱫᱟᱲᱮᱭᱟᱜᱼᱟ, ᱦᱟᱲᱟᱢ ᱠᱚ, ᱯᱩᱨᱩᱫᱷᱩᱞ ᱠᱚ, ᱜᱤᱫᱽᱨᱟᱹ ᱠᱚ, ᱯᱤᱫᱽᱨᱟᱹ ᱠᱚ, ᱡᱮᱛᱮ ᱦᱚᱲ ᱠᱚ ᱠᱟᱹᱢᱤ ᱫᱟᱲᱮᱭᱟᱜᱼᱟ᱾ ᱥᱚᱢᱟᱡᱽ ᱨᱮ ᱡᱮᱛᱮ ᱦᱚᱲᱟᱜ ᱭᱳᱜᱽᱫᱟᱱ ᱢᱮᱱᱟᱜᱼᱟ᱾ ᱟᱨᱚ ᱵᱷᱤᱛᱤᱨ ᱥᱮᱫ ᱢᱟ ᱟᱨᱚ ᱟᱹᱰᱤ ᱰᱷᱮᱨ ᱡᱤᱱᱤᱥ ᱢᱮᱱᱟᱜᱼᱟ᱾ ᱱᱚᱣᱟ ᱫᱚ ᱢᱮᱱ ᱯᱚᱭᱮᱱᱴ ᱠᱟᱱᱟ᱾ ᱵᱟᱠᱚ ᱢᱮᱱᱟ ᱢᱤᱫᱴᱤᱡ ᱨᱮᱦᱮᱫ, ᱢᱤᱫᱴᱤᱡ ᱫᱟᱨᱮ ᱨᱚᱦᱚᱭ ᱟᱹᱰᱤ ᱞᱟᱹᱠᱛᱤᱭᱟ᱾ ᱮᱱᱠᱷᱟᱱ ᱱᱩᱠᱩ ᱥᱟᱛᱴᱤ ᱨᱮᱡᱤᱥᱴᱟᱨ ᱡᱟᱦᱟᱸ ᱢᱮᱱᱟᱜ ᱠᱚᱣᱟ, ᱱᱩᱠᱩ ᱛᱮᱜᱮ ᱟᱵᱚᱣᱟᱜ ᱥᱚᱢᱟᱡᱽ ᱫᱚ ᱞᱟᱦᱟᱜᱼᱟ᱾ ᱟᱨ ᱱᱚᱣᱟ ᱟᱭᱰᱤᱭᱟ ᱮᱱᱰ ᱟᱭᱰᱤᱭᱳᱞᱚᱡᱤ ᱛᱮᱜᱮ ᱢᱤᱫᱴᱤᱡ ᱫᱟᱨᱮ ᱠᱟᱱᱟ, ᱤᱛᱟᱹ ᱠᱟᱱᱟ᱾ ᱱᱚᱣᱟ ᱡᱩᱫᱤ ᱵᱚᱱ ᱠᱟᱹᱢᱤ ᱫᱟᱲᱮᱭᱟᱫᱟ ᱡᱩᱣᱟᱹᱱ ᱠᱚ, ᱤᱧ ᱞᱟᱹᱭ ᱟᱯᱮ ᱠᱟᱹᱱᱟᱹᱧ, ᱦᱤᱡᱩᱜ ᱠᱟᱱ ᱢᱟᱱᱮ 2 ᱠᱷᱚᱱ 3 ᱥᱟᱞ ᱵᱷᱤᱛᱤᱨ ᱨᱮ ᱟᱹᱰᱤ ᱟᱭᱢᱟ ᱠᱟᱹᱢᱤᱜᱼᱟ᱾ ᱱᱤᱛᱚᱜ ᱢᱟ ᱥᱤᱨᱤᱯ ᱨᱮᱦᱮᱫ ᱵᱚᱱ ᱧᱟᱢ ᱠᱮᱭᱟ, ᱱᱤᱛᱚᱜ ᱱᱚᱰᱮ ᱠᱷᱚᱱ ᱡᱚ ᱚᱰᱚᱠᱚᱜᱼᱟ, ᱱᱚᱰᱮ ᱠᱷᱚᱱ ᱥᱟᱠᱟᱢ ᱚᱰᱚᱠᱚᱜᱼᱟ, ᱱᱚᱰᱮ ᱠᱷᱚᱱ ᱥᱟᱦᱟᱱ ᱚᱰᱚᱠᱚᱜᱼᱟ᱾ ᱟᱹᱵᱤᱱ ᱢᱤᱫ ᱫᱷᱟᱣ ᱨᱮᱦᱮᱫ ᱜᱮᱛᱚ ᱯᱟᱥᱱᱟᱣ ᱫᱚᱨᱠᱟᱨᱚᱜ ᱠᱟᱱᱟ, ᱨᱮᱦᱮᱫ ᱜᱮᱛᱚ, ᱤᱛᱟᱹ ᱜᱮᱛᱚ ᱢᱟᱲᱟᱝ, ᱡᱮᱛᱮ ᱠᱷᱚᱱ ᱢᱟᱲᱟᱝ ᱠᱟᱛᱷᱟ ᱢᱟ ᱯᱟᱱᱛᱮ ᱫᱚᱨᱠᱟᱨᱚᱜ ᱠᱟᱱᱟ᱾ ᱤᱛᱟᱹ ᱪᱮᱫ ᱠᱟᱱᱟ? ᱛᱮᱦᱮᱧ ᱦᱚᱲ ᱨᱮ ᱟᱹᱰᱤ ᱜᱟᱱ ᱥᱚᱢᱟᱡᱽ ᱨᱮ ᱦᱚᱲ ᱢᱮᱱᱟᱜ ᱠᱚᱣᱟ ᱡᱟᱦᱟᱸᱭ ᱥᱚᱢᱟᱡᱟᱜ ᱠᱚ ᱵᱩᱨᱟᱹᱭᱟ, ᱥᱚᱢᱟᱡᱽ ᱨᱮ ᱨᱤᱭᱮᱞᱤᱴᱤ ᱫᱚ ᱵᱟᱠᱚ ᱵᱟᱲᱟᱭᱟ ᱩᱱᱠᱩ ᱥᱚᱢᱟᱡᱽ ᱨᱮ ᱪᱮᱫ ᱡᱤᱱᱤᱥ ᱠᱟᱱᱟ, ᱩᱱᱠᱩ ᱫᱚ ᱵᱩᱨᱟᱹᱭ᱾ ᱮᱱᱠᱷᱟᱱ ᱥᱚᱢᱟᱡᱽ ᱨᱮ ᱤᱛᱟᱹ ᱜᱮᱛᱚ ᱵᱟᱢ ᱮᱨ ᱫᱟᱲᱮᱭᱟᱜ ᱠᱟᱱᱟ᱾ ᱢᱤᱫ ᱫᱷᱟᱣ ᱤᱛᱟᱹ, ᱥᱟᱹᱨᱤ ᱤᱛᱟᱹ ᱮᱨ ᱢᱮ᱾ ᱟᱢ ᱫᱚ ᱡᱷᱟᱲᱟᱢ ᱮᱨ ᱠᱷᱟᱱ ᱫᱚ ᱛᱷᱩᱲᱤ ᱚᱢᱚᱱᱚᱜᱼᱟ᱾ ᱤᱛᱟᱹ ᱮᱨ ᱦᱩᱭᱩᱜᱼᱟ, ᱚᱱᱟ ᱡᱚᱛᱚᱱ ᱦᱩᱭᱩᱜᱼᱟ᱾ ᱮᱱᱠᱷᱟᱱ ᱱᱚᱣᱟ ᱫᱚ ᱠᱟᱹᱢᱤ ᱦᱚᱨᱟ ᱠᱟᱱᱟ, ᱡᱩᱣᱟᱹᱱ ᱠᱚᱲᱟ ᱜᱤᱫᱽᱨᱟᱹ ᱠᱚᱣᱟᱜ ᱠᱟᱹᱢᱤ ᱠᱟᱱᱟ᱾ ᱟᱨ ᱱᱚᱝᱠᱟ ᱛᱮ ᱡᱮᱛᱮ ᱠᱷᱚᱱ, ᱮᱱᱠᱷᱟᱱ ᱫᱚᱦᱲᱟ ᱛᱮᱞᱤᱧ ᱨᱤᱵᱷᱟᱭᱤᱡᱽ, ᱢᱟᱱᱮ ᱨᱤᱵᱷᱤᱡᱚᱱ, ᱢᱟᱱᱮ ᱫᱚᱦᱲᱟ ᱞᱤᱧ ᱨᱤᱴᱟᱨᱱ ᱞᱤᱧ ᱨᱩᱣᱟᱹᱲᱟ ᱮᱦᱚᱵ ᱠᱷᱚᱱ᱾ ᱥᱚᱢᱟᱡᱽ, ᱟᱵᱚ ᱫᱚ ᱥᱟᱱᱛᱟᱲ ᱥᱚᱢᱟᱡᱽ ᱨᱤᱱ ᱠᱟᱱᱟ ᱵᱚᱱ, ᱡᱟᱦᱟᱸᱭ ᱜᱮ ᱞᱟᱲᱠᱟ ᱠᱚ ᱢᱟᱦᱞᱮ ᱠᱚ ᱡᱟᱦᱟᱸ ᱠᱚ ᱛᱟᱵᱚ ᱢᱮᱱᱟᱜ ᱯᱮᱭᱟ, ᱮᱱᱠᱷᱟᱱ ᱟᱞᱚ ᱯᱮ ᱟᱹᱲᱤᱥᱚᱜᱼᱟ᱾ ᱵᱚᱨᱛᱚᱢᱟᱱ ᱤᱧ ᱚᱱᱟ ᱢᱤᱫᱴᱤᱡ ᱯᱷᱚᱨᱢᱩᱞᱟᱧ ᱞᱟᱹᱭᱮᱜᱼᱟ, ᱚᱱᱟ ᱠᱷᱟᱹᱛᱤᱨ ᱛᱮ ᱥᱟᱱᱛᱟᱲ ᱥᱚᱢᱟᱡᱽ ᱨᱮᱧ ᱠᱟᱛᱷᱟᱭᱮᱜᱼᱟ, ᱵᱟᱫ ᱵᱟᱹᱠᱤ ᱡᱮᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱡᱮᱛᱮ ᱦᱚᱲ ᱜᱮᱵᱚᱱ ᱫᱟᱲᱮᱭᱟᱜᱼᱟ᱾ ᱟᱵᱚ ᱫᱚ ᱥᱟᱱᱛᱟᱲ ᱥᱚᱢᱟᱡᱽ ᱨᱤᱱ ᱦᱚᱲ ᱠᱟᱱᱟ ᱵᱚᱱ᱾ ᱥᱟᱱᱛᱟᱲ ᱥᱚᱢᱟᱡᱟᱜ ᱡᱮᱛᱮ ᱠᱷᱚᱱ ᱮᱦᱚᱵ ᱫᱚ ᱡᱟᱦᱟᱸ ᱟᱹᱛᱩ ᱨᱮᱜᱮ ᱟᱡᱟᱜ ᱟᱹᱛᱩ ᱨᱮᱱᱟᱝ ᱵᱮᱵᱚᱥᱛᱷᱟ ᱡᱟᱦᱟᱸ ᱢᱮᱱᱟᱜ ᱟᱠᱟᱫ, ᱢᱟᱹᱡᱷᱤ ᱵᱮᱵᱚᱥᱛᱷᱟ, ᱚᱱᱟᱨᱮ ᱡᱮᱛᱮ ᱦᱚᱲ ᱦᱩᱭᱩᱜ ᱫᱚᱨᱠᱟᱨᱚᱜ ᱠᱟᱱᱟ᱾ ᱚᱱᱟ ᱯᱚᱫ ᱢᱤᱫᱴᱤᱡ ᱦᱚᱸ ᱠᱷᱟᱹᱞᱤ ᱟᱞᱚ ᱫᱚᱨᱠᱟᱨᱚᱜ ᱢᱟ᱾ ᱟᱨᱚ ᱵᱚᱨᱪᱚᱝ ᱯᱚᱫ ᱨᱮ ᱯᱮᱨᱮᱡ ᱢᱮ, ᱟᱹᱛᱩ ᱦᱚᱲ ᱫᱩᱲᱩᱵ ᱠᱟᱛᱮ ᱟᱨᱚ ᱯᱚᱫ ᱨᱮ ᱟᱨᱚ ᱦᱚᱲ ᱵᱮᱱᱟᱣ ᱠᱚᱢᱟ, ᱞᱮᱠᱤᱱ ᱟᱹᱛᱩ ᱨᱮ ᱯᱚᱫ ᱫᱚ ᱠᱷᱟᱹᱞᱤ ᱟᱞᱚ ᱫᱚᱦᱚᱭ ᱢᱟ᱾ ᱮᱱᱠᱷᱟᱱ ᱱᱚᱝᱠᱟ ᱠᱟᱛᱮ ᱪᱤᱠᱟᱹᱜᱼᱟ? ᱟᱵᱚᱣᱟᱜ ᱥᱟᱢᱟᱡᱤᱠ ᱯᱚᱫ ᱵᱚᱱ ᱠᱮᱴᱮᱡ ᱠᱮᱜᱼᱟ᱾ ᱫᱚᱥᱟᱨ ᱨᱮ ᱦᱩᱭᱱᱟ ᱟᱵᱚᱣᱟᱜ ᱡᱟᱦᱟᱸ ᱱᱚᱣᱟ ᱥᱟᱛᱴᱤ ᱨᱮᱡᱤᱥᱴᱟᱨ, ᱴᱷᱤᱠ ᱜᱮᱭᱟ, ᱱᱚᱣᱟ ᱫᱚ ᱦᱩᱭᱱᱟ ᱟᱵᱚᱣᱟᱜ ᱞᱟᱹᱜᱤᱫ ᱦᱩᱭᱱᱟ ᱠᱟᱹᱢᱤ ᱦᱚᱨᱟ᱾ ᱟᱵ ᱱᱚᱣᱟ ᱨᱮ ᱦᱩᱭᱱᱟ ᱫᱚᱥᱟᱨ᱾ ᱟᱨ ᱛᱮᱥᱟᱨ ᱨᱮ ᱢᱤᱫᱴᱤᱡ ᱟᱵᱚ ᱠᱟᱹᱢᱤ ᱦᱩᱭ ᱟᱵᱚᱱᱟ, ᱡᱟᱦᱟᱸ ᱫᱚ ᱟᱹᱰᱤ ᱤᱢᱯᱚᱨᱴᱮᱱᱴ᱾ ᱱᱤᱛᱚᱜ ᱫᱚ ᱚᱞ ᱛᱚᱞ ᱡᱩᱜᱽ ᱠᱟᱱᱟ᱾ ᱠᱟᱹᱯᱤ ᱛᱟᱨᱣᱟᱲᱮ ᱵᱤᱱᱴᱤ ᱵᱩᱰᱤᱭᱟᱹ ᱫᱚ ᱥᱟᱡᱟᱣ ᱨᱮᱱᱟᱝ ᱥᱟᱢᱟᱱ ᱠᱟᱱᱟ ᱱᱤᱛᱚᱜ ᱫᱚ ᱛᱟᱵᱚᱱ᱾ ᱮᱱᱠᱷᱟᱱ ᱟᱨᱚ ᱢᱤᱫᱴᱤᱡ ᱛᱟᱦᱮᱱᱟ ᱟᱹᱛᱩ ᱨᱮᱱᱟᱝ ᱞᱮᱴᱟᱨ ᱯᱮᱰ, ᱜᱨᱟᱢ ᱥᱟᱵᱷᱟ ᱨᱮᱱᱟᱝ, ᱜᱨᱟᱢ ᱥᱟᱵᱷᱟ ᱨᱮᱱᱟᱝ ᱞᱮᱴᱟᱨ ᱯᱮᱰ᱾ ᱦᱮᱸ, ᱱᱚᱣᱟ ᱟᱹᱰᱤ ᱡᱟᱹᱨᱩᱲᱟ᱾ ᱱᱤᱛᱚᱜᱟᱜ ᱡᱤᱱᱤᱥ ᱨᱮ ᱱᱚᱣᱟ ᱫᱚ ᱯᱨᱚᱛᱮᱠᱴᱤ ᱟᱹᱛᱩ ᱨᱮ ᱦᱩᱭᱩᱜ ᱫᱚᱨᱠᱟᱨᱚᱜ ᱠᱟᱱᱟ᱾ ᱟᱵ ᱱᱚᱣᱟ ᱨᱮ ᱥᱚᱝᱵᱤᱫᱷᱟᱱᱤᱠ ᱫᱟᱲᱮ ᱦᱚᱸᱵᱚᱱ ᱟᱝᱠᱤᱛ ᱫᱟᱲᱮᱭᱟᱜᱼᱟ, ᱡᱟᱦᱟᱸ ᱯᱟᱸᱪᱣᱤ ᱚᱱᱩᱥᱩᱪᱤ ᱪᱷᱮᱛᱨᱚ ᱠᱟᱱᱟ ᱚᱸᱰᱮ ᱞᱟᱹᱜᱤᱫ, ᱡᱟᱦᱟᱸ ᱨᱮ ᱯᱟᱸᱪᱣᱤ ᱚᱱᱩᱥᱩᱪᱤ ᱪᱷᱮᱛᱨᱚ ᱵᱟᱝ ᱠᱟᱱᱟ ᱚᱸᱰᱮ ᱞᱟᱹᱜᱤᱫ ᱦᱚᱸ ᱟᱵᱚ ᱵᱚᱱ ᱥᱟᱝᱵᱤᱫᱷᱟᱱᱤᱠ ᱫᱟᱲᱮ ᱵᱚᱱ ᱞᱟᱜᱟᱣ ᱫᱟᱲᱮᱭᱟᱜᱼᱟ᱾ ᱜᱨᱟᱢ ᱥᱚᱵᱷᱟ ᱯᱮᱰ ᱟᱹᱰᱤ ᱡᱟᱹᱨᱩᱨᱤᱭᱟ, ᱟᱹᱰᱤ ᱞᱟᱹᱠᱛᱤ᱾ ᱢᱟᱱᱮ ᱡᱟᱦᱟᱸ ᱨᱮᱜᱮ ᱟᱵᱚ ᱥᱟᱱᱛᱟᱲ ᱞᱟᱲᱠᱟ ᱢᱟᱦᱞᱮ ᱢᱩᱰᱟᱹ ᱢᱮᱱᱟᱜ ᱵᱚᱱᱟ, ᱚᱸᱰᱮ ᱫᱚ ᱟᱵᱚᱣᱟᱜ ᱢᱤᱫᱴᱤᱡ ᱥᱟᱢᱟᱡᱤᱠ ᱜᱨᱟᱢ ᱥᱚᱵᱷᱟ ᱯᱮᱰ ᱦᱩᱭᱩᱜ ᱫᱚᱨᱠᱟᱨᱚᱜ ᱠᱟᱱᱟ᱾ ᱛᱚᱵᱮ ᱮᱱᱟᱝ ᱜᱮ ᱟᱵᱚᱣᱟᱜ ᱥᱚᱢᱟᱡᱽ ᱫᱚ ᱞᱟᱦᱟ ᱫᱟᱲᱮᱭᱟᱜᱼᱟ᱾ ᱟᱫᱟᱨᱣᱟᱭᱤᱡ ᱟᱢ ᱮᱭᱥᱮ ᱜᱮ ᱫᱚᱢ ᱞᱟᱦᱟᱭᱟ, ᱯᱚᱥᱤᱵᱚᱞ ᱵᱟᱹᱱᱩᱜ ᱟᱹᱱᱤᱡ᱾ ᱚᱱᱟ ᱞᱟᱦᱟ ᱨᱮᱱᱟᱜ ᱢᱤᱫᱴᱤᱡ ᱥᱤᱥᱴᱮᱢ ᱠᱟᱱᱟ, ᱡᱮᱛᱮ ᱨᱮᱱᱟᱜ ᱯᱨᱚᱥᱮᱥ ᱛᱟᱦᱮᱱᱟ, ᱚᱱᱟ ᱯᱨᱚᱥᱮᱥ ᱜᱮ ᱚᱱᱟ ᱠᱟᱱᱟ᱾ ᱱᱩᱠᱩ ᱡᱤᱱᱤᱥ ᱟᱢ ᱴᱷᱮᱱ ᱮᱦᱚᱵ ᱢᱟ ᱟᱢᱟᱜ ᱥᱟᱢᱟᱡᱤᱠ ᱰᱷᱟᱸᱪᱟ ᱥᱟᱹᱦᱤ ᱦᱩᱭᱩᱜ ᱫᱚᱨᱠᱟᱨᱚᱜ ᱠᱟᱱᱟ᱾ ᱚᱱᱟ ᱰᱷᱟᱸᱪᱟ ᱯᱚᱨᱮ ᱟᱢ ᱴᱷᱮᱱ ᱡᱟᱦᱟᱸ ᱥᱟᱢᱟᱡᱤᱠ ᱨᱮᱡᱤᱥᱴᱟᱨ ᱦᱩᱭᱩᱜ ᱫᱚᱨᱠᱟᱨᱚᱜ ᱠᱟᱱᱟ, ᱡᱟᱱᱟᱢ ᱨᱮᱡᱤᱥᱴᱟᱨ, ᱵᱤᱪᱟᱹᱨ ᱨᱮᱡᱤᱥᱴᱟᱨ, ᱵᱟᱯᱞᱟ ᱨᱮᱡᱤᱥᱴᱟᱨ, ᱵᱚᱸᱜᱟ ᱵᱩᱨᱩ ᱨᱮᱡᱤᱥᱴᱟᱨ, ᱜᱚᱡ ᱜᱩᱨ ᱨᱮᱡᱤᱥᱴᱟᱨ, ᱦᱚᱲ ᱞᱮᱠᱷᱟ ᱟᱢᱟᱜ ᱟᱛᱩ ᱨᱮ ᱛᱤᱱᱟᱹᱜ ᱦᱚᱲ ᱢᱮᱱᱟᱜ ᱠᱚᱣᱟ, ᱡᱚᱱᱜᱚᱱᱱᱟ ᱡᱟᱦᱟᱸ ᱵᱚᱱ ᱢᱮᱱ ᱫᱟ, ᱦᱚᱲ ᱞᱮᱠᱷᱟ ᱨᱮᱡᱤᱥᱴᱟᱨ ᱛᱟᱦᱮᱸ ᱠᱚᱜᱼᱟ᱾ ᱟᱨ ᱴᱟᱠᱟ ᱯᱩᱭᱥᱟᱹ ᱡᱟᱦᱟᱸ ᱜᱮ ᱚᱱᱟ ᱵᱚᱸᱜᱟ ᱵᱩᱨᱩ ᱨᱮ ᱠᱷᱚᱨᱪᱟᱜ ᱠᱟᱱ, ᱪᱮ ᱟᱢᱟᱜ ᱜᱨᱟᱢ ᱥᱚᱵᱷᱟ ᱯᱷᱟᱱᱰ ᱮᱢ ᱠᱮᱴᱮᱡᱮᱜᱼᱟ, ᱚᱱᱟ ᱞᱟᱹᱜᱤᱫ ᱛᱮ ᱟᱢᱟᱜ ᱢᱤᱫᱴᱤᱡ ᱟᱛᱩ ᱨᱮ ᱵᱮᱝᱠ ᱮᱠᱟᱣᱩᱱᱴ ᱦᱩᱭᱩᱜ ᱫᱚᱨᱠᱟᱨᱚᱜ ᱠᱟᱱᱟ᱾ ᱟᱨ ᱚᱱᱟ ᱟᱛᱩ ᱨᱮ ᱚᱞ ᱛᱚᱞ ᱨᱮᱱᱟᱝ ᱡᱤᱱᱤᱥ ᱚᱠᱟᱨᱮ? ᱜᱨᱟᱢ ᱥᱚᱵᱷᱟ ᱯᱮᱰ ᱨᱮ᱾ ᱥᱟᱫᱟ ᱠᱟᱜᱚᱡᱽ ᱨᱮᱱᱟᱜ ᱚᱞ ᱨᱮ ᱵᱷᱮᱞᱩ ᱵᱟᱹᱱᱩᱜ ᱟᱹᱱᱤᱡ ᱛᱚ᱾ ᱥᱟᱫᱟ ᱠᱟᱜᱚᱡᱽ ᱨᱮ ᱡᱟᱦᱟᱸᱭ ᱜᱮ ᱚᱞᱟ, ᱚᱠᱚᱭ ᱚᱞ ᱟᱠᱟᱫ ᱠᱳᱱᱳ ᱢᱚᱛᱞᱚᱵ ᱵᱟᱹᱱᱩᱜ ᱟᱹᱱᱤᱡ᱾ ᱮᱱᱠᱷᱟᱱ ᱱᱚᱣᱟ ᱨᱮᱫᱚ ᱪᱤᱠᱟ ᱟᱢᱟᱜ ᱥᱚᱝᱵᱤᱫᱷᱟᱱᱤᱠ ᱚᱫᱷᱤᱠᱟᱨ ᱦᱚᱸ ᱛᱟᱦᱮᱱᱟ, ᱟᱢᱟᱜ ᱟᱛᱩ ᱨᱮᱱᱟᱜ ᱯᱩᱨᱟᱹ ᱰᱤᱴᱮᱞ ᱛᱟᱦᱮᱱᱟ, ᱟᱨ ᱢᱟᱹᱡᱷᱤ ᱵᱟᱵᱟᱣᱟᱜ ᱢᱚᱦᱚᱨ, ᱢᱚᱛᱞᱚᱵ ᱥᱴᱟᱢᱯ, ᱢᱟᱹᱡᱷᱤ ᱵᱟᱵᱟᱣᱟᱜ ᱢᱤᱫᱴᱤᱡ ᱥᱴᱟᱢᱯ ᱛᱟᱦᱮᱸ ᱫᱚᱨᱠᱟᱨᱚᱜ ᱠᱟᱱᱟ᱾ ᱢᱟᱹᱡᱷᱤ ᱵᱟᱵᱟ ᱡᱟᱦᱟᱸᱭ ᱜᱮ ᱱᱟᱜ ᱥᱟᱢᱟᱡᱤᱠ ᱯᱚᱫ ᱨᱮ ᱢᱮᱱᱟᱜ ᱵᱚᱱᱟ, ᱥᱴᱟᱢᱯ ᱦᱩᱭᱩᱜ ᱫᱚᱨᱠᱟᱨᱚᱜ ᱠᱟᱱᱟ᱾ ᱱᱚᱣᱟ ᱫᱚ ᱡᱟᱦᱟᱸ ᱛᱤᱱᱟᱹᱜ ᱜᱮ ᱱᱟᱜ ᱥᱚᱢᱟᱡᱽ ᱨᱤᱱ ᱥᱟᱢᱟᱡᱤᱠ ᱦᱚᱲ ᱢᱮᱱᱟᱜ ᱠᱚᱣᱟ, ᱩᱱᱠᱩᱣᱟᱜ ᱥᱴᱟᱢᱯ ᱛᱟᱠᱚ ᱟᱠᱚᱣᱟᱜ ᱦᱩᱭᱩᱜ ᱫᱚᱨᱠᱟᱨᱚᱜ ᱠᱟᱱᱟ᱾ ᱱᱚᱣᱟ ᱠᱚ ᱡᱩᱫᱤᱢ ᱯᱩᱨᱟᱹᱣᱮᱜᱼᱟ, ᱮᱱᱠᱷᱟᱱ ᱟᱢ ᱢᱤᱫᱴᱤᱡ ᱥᱚᱢᱟᱡᱽ ᱥᱩᱥᱟᱹᱨᱤᱭᱟᱹ ᱠᱟᱱᱟᱢ, ᱥᱚᱢᱟᱡᱽ ᱫᱚᱨᱚᱫᱤᱭᱟᱹ ᱠᱟᱱᱟᱢ, ᱫᱩᱞᱟᱹᱲᱤᱭᱟᱹ ᱠᱟᱱᱟᱢ, ᱢᱤᱫᱴᱤᱡ ᱠᱟᱹᱢᱤ ᱞᱟᱹᱜᱤᱫ ᱟᱢᱮᱢ ᱩᱭᱦᱟᱹᱨᱮᱜᱼᱟ ᱠᱤ ᱥᱚᱢᱟᱡᱽ ᱨᱮ ᱟᱵᱚ ᱵᱚᱱ ᱠᱟᱹᱢᱤ ᱫᱟᱲᱮᱭᱟᱜᱼᱟ᱾ ᱟᱫᱟᱨᱣᱟᱭᱤᱡ ᱟᱢ ᱡᱩᱫᱤᱢ ᱢᱮᱱᱮᱜᱼᱟ ᱥᱚᱢᱟᱡᱽ ᱨᱤᱧ ᱠᱟᱹᱢᱤᱭᱟ ᱟᱨ ᱢᱤᱫᱴᱤᱡ ᱥᱴᱨᱟᱠᱪᱟᱨ ᱛᱟᱢ ᱵᱟᱹᱱᱩᱜᱼᱟ, ᱮᱱᱠᱷᱟᱱ ᱫᱚ ᱛᱤᱥ ᱦᱚᱸ ᱵᱟᱢ ᱥᱟᱠᱥᱮᱥ ᱫᱟᱲᱮᱭᱟᱜᱼᱟ᱾ ᱱᱤᱛᱚᱜ ᱦᱟᱹᱵᱤᱡ ᱦᱚᱲ ᱪᱮᱫᱟᱜ ᱵᱟᱠᱚ ᱥᱟᱠᱥᱮᱥ ᱟᱠᱟᱱᱟ? ᱪᱮᱫᱟᱜ ᱠᱤ ᱚᱱᱟ ᱯᱞᱟᱱᱤᱝ ᱜᱮ ᱩᱱᱠᱩᱣᱟᱜ ᱵᱟᱹᱱᱩᱜ ᱟᱹᱱᱤᱡ, ᱩᱱᱠᱩᱣᱟᱜ ᱚᱱᱟ ᱠᱟᱹᱢᱤ ᱨᱮᱱᱟᱜ ᱛᱟᱹᱨᱤᱠᱟ ᱜᱮ ᱛᱟᱠᱚ ᱵᱟᱹᱱᱩᱜ ᱟᱹᱱᱤᱡ, ᱚᱱᱟᱛᱮ ᱱᱤᱛᱚᱜ ᱦᱟᱹᱵᱤᱡ ᱵᱟᱠᱚ ᱥᱟᱠᱥᱮᱥ ᱟᱠᱟᱱᱟ᱾ ᱟᱢ ᱟᱵᱚ ᱥᱟᱶ ᱡᱟᱦᱟᱸ ᱛᱤᱱᱟᱹᱜ ᱦᱚᱲ ᱠᱚ ᱡᱩᱲᱟᱹᱣ ᱟᱠᱟᱱᱟ ᱱᱤᱛᱚᱜ ᱦᱟᱹᱵᱤᱡ ᱛᱮ, ᱡᱟᱦᱟᱸ ᱛᱤᱱᱟᱹᱜ ᱜᱮ ᱱᱟᱦᱟᱜ ᱠᱚ ᱟᱸᱡᱚᱢᱮᱫ ᱵᱚᱱᱟ, ᱜᱟᱞᱢᱟᱨᱟᱜ ᱠᱟᱱᱟ ᱠᱚ, ᱩᱱᱠᱩ ᱠᱳᱱᱳ, ᱟᱵᱚ ᱫᱚ ᱥᱚᱝᱜᱚᱴᱷᱚᱱ ᱛᱮᱫᱚ ᱵᱟᱵᱚᱱ ᱠᱟᱹᱢᱤ ᱠᱟᱱᱟ, ᱪᱮ ᱟᱵᱚᱣᱟᱜ ᱠᱳᱱᱳ ᱥᱚᱝᱜᱚᱴᱷᱚᱱ ᱪᱮ ᱥᱚᱝᱥᱛᱷᱟ ᱢᱮᱱᱟᱜᱼᱟ, ᱚᱱᱟ ᱫᱚ ᱵᱟᱝ ᱜᱮ᱾ ᱟᱵᱚ ᱫᱚ ᱢᱟᱱᱮ ᱵᱮᱥᱤᱠᱞᱤ ᱟᱹᱞᱤᱧ ᱥᱚᱢᱟᱡᱽ ᱞᱤᱧ ᱠᱟᱹᱢᱤᱭᱟ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱴᱷᱮᱱ ᱠᱟᱛᱷᱟ ᱞᱤᱧ ᱟᱸᱡᱚᱢᱟ, ᱥᱚᱢᱟᱡᱽ ᱨᱮ ᱪᱮᱫ ᱠᱟᱹᱢᱤᱜ ᱠᱟᱱᱟ, ᱫᱷᱟᱲ ᱫᱤᱥᱚᱢ ᱡᱩᱜᱽ ᱥᱟᱞᱟᱭ ᱛᱚᱨᱚᱯ ᱨᱮ ᱚᱸᱰᱮ ᱠᱷᱚᱱ ᱪᱮᱫ ᱠᱟᱹᱢᱤᱜ ᱠᱟᱱᱟ, ᱫᱷᱟᱲ ᱫᱤᱥᱚᱢ ᱨᱮ ᱪᱮᱫ ᱠᱟᱹᱢᱤᱜ ᱠᱟᱱᱟ, ᱟᱨᱚ ᱱᱚᱰᱮᱱᱟᱜ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱫᱮᱥ ᱯᱟᱨᱜᱟᱱᱟ ᱵᱟᱵᱟ ᱪᱮᱫ ᱮ ᱴᱷᱟᱹᱣ, ᱟᱨ ᱯᱩᱨᱟᱹ ᱵᱷᱟᱨᱚᱛ ᱨᱮ ᱫᱮᱥ ᱯᱟᱨᱜᱟᱱᱟ ᱫᱚ ᱢᱤᱫᱴᱤᱡ ᱜᱮ ᱢᱮᱱᱟᱭᱟ᱾ ᱟᱹᱞᱤᱧ ᱦᱚᱞᱟ ᱢᱟᱦᱫᱮᱨ ᱜᱮ ᱱᱚᱣᱟ ᱡᱤᱱᱤᱥ ᱞᱤᱧ ᱯᱟᱸᱡᱟ ᱧᱟᱢ ᱠᱮᱜᱼᱟ, ᱱᱚᱣᱟ ᱤᱫᱤ ᱠᱟᱛᱮ ᱱᱟᱦᱟᱜ ᱵᱚᱱ ᱜᱟᱞᱢᱟᱨᱟᱜᱼᱟ ᱱᱟᱦᱟᱜ ᱟᱨᱚ ᱢᱤᱫ ᱫᱤᱱ ᱥᱚᱢᱚᱭ ᱧᱟᱢ ᱠᱟᱛᱮ᱾ ᱫᱮᱥ ᱯᱟᱨᱜᱟᱱᱟ ᱫᱚ ᱢᱤᱫᱴᱤᱡ ᱜᱮ ᱢᱮᱱᱟᱭᱟ᱾ ᱦᱮᱸ, ᱫᱤᱥᱚᱢ ᱯᱟᱨᱜᱟᱱᱟ ᱠᱚᱫᱚ ᱟᱹᱰᱤ ᱜᱟᱱ ᱠᱚ ᱛᱟᱦᱮᱱᱟ, ᱢᱮᱱᱠᱷᱟᱱ ᱫᱮᱥ ᱯᱟᱨᱜᱟᱱᱟ ᱫᱚ ᱢᱤᱫᱴᱤᱡ ᱜᱮ ᱢᱮᱱᱟᱭᱟ᱾ ᱯᱩᱨᱟᱹ ᱵᱷᱟᱨᱚᱛ ᱫᱤᱥᱚᱢ ᱞᱟᱹᱜᱤᱫ ᱪᱮ ᱥᱟᱱᱛᱟᱲ ᱥᱚᱢᱟᱡᱽ ᱞᱟᱹᱜᱤᱫ ᱫᱮᱥ ᱯᱟᱨᱜᱟᱱᱟ ᱫᱚ ᱢᱤᱫᱴᱤᱡ ᱥᱩᱢᱩᱝ ᱜᱮ ᱢᱮᱱᱟᱭᱟ᱾ ᱛᱚ ᱪᱚᱞᱚ, ᱱᱚᱰᱮ ᱦᱟᱹᱵᱤᱡ ᱵᱚᱱ ᱥᱮᱴᱮᱨ ᱮᱱᱟ᱾ ᱡᱩᱫᱤ ᱱᱚᱣᱟ ᱠᱚᱵᱚᱱ ᱴᱷᱤᱠᱟᱹ ᱠᱮᱜᱼᱟ, ᱮᱦᱚᱵ ᱱᱤᱡᱮᱨᱟᱜ ᱡᱟᱦᱟᱸ ᱟᱹᱛᱩ ᱨᱤᱱᱤᱡ ᱠᱟᱱᱟ ᱯᱮ, ᱮᱴᱟᱜ ᱨᱮᱫᱚ ᱚᱱᱟ ᱫᱚ ᱤᱢᱯᱞᱤᱢᱮᱱᱴ ᱫᱚ ᱵᱟᱭ ᱜᱟᱱᱚᱜᱼᱟ ᱵᱟᱹᱵᱩ, ᱚᱱᱟ ᱫᱚ ᱢᱟᱲᱟᱝ ᱨᱮᱜᱮᱧ ᱞᱟᱹᱭ ᱟᱯᱮ ᱠᱟᱱᱟ᱾ ᱡᱟᱦᱟᱸᱭ ᱜᱮ ᱱᱟᱜ ᱯᱮ ᱟᱸᱡᱚᱢᱮᱜᱼᱟ, ᱟᱢ ᱮᱴᱟᱜ ᱟᱹᱛᱩ ᱨᱤᱧ ᱤᱢᱯᱞᱤᱢᱮᱱᱴᱟ, ᱚᱱᱟ ᱫᱚ ᱯᱚᱥᱤᱵᱚᱞ ᱜᱮ ᱵᱟᱹᱱᱩᱜᱼᱟ᱾ ᱱᱚᱣᱟ ᱫᱚ ᱡᱮᱛᱮ ᱠᱷᱚᱱ ᱢᱟᱲᱟᱝ ᱟᱢ ᱡᱟᱦᱟᱸ ᱟᱹᱛᱩ ᱨᱤᱱᱤᱡ ᱠᱟᱱᱟᱢ, ᱟᱢᱟᱜ ᱟᱹᱛᱩ ᱨᱮ ᱢᱟᱹᱡᱷᱤ ᱵᱮᱵᱚᱥᱛᱷᱟ ᱨᱮᱱᱟᱜ ᱰᱷᱟᱸᱪᱟ ᱧᱮᱞ ᱢᱮ᱾ ᱫᱚᱥᱟᱨ ᱨᱮ ᱚᱱᱟ ᱟᱹᱛᱩ ᱨᱮ ᱡᱩᱫᱤ ᱢᱟᱹᱡᱷᱤ ᱵᱮᱵᱚᱥᱛᱷᱟ ᱰᱷᱟᱸᱪᱟ ᱵᱟᱹᱱᱩᱜ ᱠᱷᱟᱱ, ᱡᱮᱛᱮ ᱠᱷᱚᱱ ᱢᱟᱲᱟᱝ ᱢᱟ ᱢᱟᱹᱡᱷᱤ ᱵᱟᱵᱟ ᱥᱟᱶ ᱫᱩᱲᱩᱵ ᱢᱤᱫ ᱠᱟᱛᱮ ᱚᱱᱟ ᱰᱷᱟᱸᱪᱟ ᱠᱮᱴᱮᱡ ᱫᱚᱨᱠᱟᱨᱚᱜᱼᱟ᱾ ᱠᱤ ᱢᱟᱹᱡᱷᱤ ᱵᱟᱵᱟ, ᱱᱚᱣᱟ ᱵᱚᱱ ᱠᱮᱴᱮᱡᱟ, ᱱᱚᱝᱠᱟᱭᱟᱵᱚᱱ᱾ ᱛᱟᱨᱯᱚᱨᱮ ᱱᱩᱠᱩ ᱥᱟᱛᱴᱤ ᱨᱮᱡᱤᱥᱴᱟᱨ ᱥᱮᱫ ᱫᱚ ᱦᱤᱡᱩᱜ ᱢᱮ, ᱜᱨᱟᱢ ᱥᱚᱵᱷᱟ ᱯᱮᱰ ᱪᱮ ᱥᱴᱟᱢᱯ ᱥᱮᱫ ᱫᱚ ᱦᱤᱡᱩᱜ ᱢᱮ᱾ ᱡᱮᱛᱮ ᱠᱷᱚᱱ ᱢᱟᱲᱟᱝ ᱥᱟᱢᱟᱡᱤᱠ ᱰᱷᱟᱸᱪᱟ ᱴᱷᱤᱠ ᱞᱮᱢ᱾ ᱱᱤᱛᱚᱜ ᱦᱟᱹᱵᱤᱡ ᱯᱨᱚᱵᱞᱮᱢ ᱪᱮᱫ ᱠᱟᱱᱟ? ᱟᱵᱚᱣᱟᱜ ᱥᱟᱢᱟᱡᱤᱠ ᱰᱷᱟᱸᱪᱟ ᱴᱷᱤᱠ ᱵᱟᱹᱱᱩᱜᱼᱟ᱾ ᱢᱟᱹᱡᱷᱤ ᱵᱟᱵᱟ ᱢᱮᱱᱟᱭᱟ, ᱱᱟᱭᱠᱮ ᱵᱟᱵᱟ ᱢᱮᱱᱟᱭᱟ ᱟᱨ ᱡᱚᱜᱽ ᱢᱟᱹᱡᱷᱤ ᱵᱟᱵᱟ ᱢᱮᱱᱟᱜ ᱠᱚᱣᱟ᱾ ᱮᱱᱠᱷᱟᱱ ᱯᱟᱨᱟᱱᱤᱠ ᱵᱟᱹᱱᱩᱜᱼᱟ, ᱜᱚᱰᱮᱛ ᱵᱟᱹᱱᱩᱜ ᱠᱤᱱᱟ, ᱡᱚᱜᱽ ᱯᱟᱨᱟᱱᱤᱠ ᱵᱟᱹᱱᱩᱜ ᱠᱚᱣᱟ, ᱡᱚᱜᱽ ᱜᱚᱰᱮᱛ ᱵᱟᱹᱱᱩᱜ ᱠᱚᱣᱟ᱾ ᱮᱱᱠᱷᱟᱱ ᱱᱩᱠᱩ ᱠᱚ ᱟᱹᱰᱤ ᱰᱷᱮᱨ ᱯᱚᱫ ᱢᱮᱱᱟᱜ ᱠᱷᱟᱱ ᱱᱩᱠᱩ ᱠᱚᱣᱟᱜ ᱠᱟᱹᱢᱤ ᱠᱚᱢᱟ ᱵᱟᱭᱞᱮᱱᱥ ᱜᱮ ᱢᱮᱱᱟᱜᱼᱟ᱾ ᱮᱱᱠᱷᱟᱱ ᱱᱚᱝᱠᱟᱛᱮ ᱟᱵᱚᱣᱟᱜ ᱠᱳᱥᱤᱥ ᱛᱟᱦᱮᱱ ᱠᱟᱱᱟ ᱠᱤ ᱥᱟᱢᱟᱡᱤᱠ ᱰᱷᱟᱸᱪᱟ ᱢᱟᱲᱟᱝ ᱵᱚᱱ ᱴᱷᱤᱠᱟ, ᱡᱮᱛᱮ ᱦᱚᱲ ᱟᱹᱛᱩ ᱨᱮᱱᱟᱝ, ᱱᱤᱡᱮᱨ ᱟᱹᱛᱩ ᱨᱮᱱᱟᱝ, ᱮᱱᱠᱷᱟᱱ ᱜᱮ ᱡᱮᱛᱮᱱᱟᱜ ᱱᱟᱯᱟᱭ᱾ ᱤᱥᱠᱮ ᱵᱟᱫ ᱟᱵᱚ ᱵᱚᱱ ᱜᱟᱞᱢᱟᱨᱟᱣ ᱠᱤ ᱥᱟᱛᱴᱤ ᱨᱮᱡᱤᱥᱴᱟᱨ ᱪᱮᱫᱟᱜ ᱫᱚᱨᱠᱟᱨᱚᱜᱼᱟ᱾ ᱛᱮᱦᱮᱧ ᱡᱟᱦᱟᱸ ᱠᱚᱵᱚᱱ ᱟᱸᱡᱚᱢ ᱠᱮᱜᱼᱟ, ᱱᱚᱣᱟ ᱠᱚ ᱟᱹᱛᱩ ᱨᱮᱯᱮ ᱜᱟᱞᱢᱟᱨᱟᱜᱼᱟ, ᱢᱟᱹᱡᱷᱤ ᱵᱟᱵᱟ ᱥᱟᱶ ᱯᱮ ᱜᱟᱞᱢᱟᱨᱟᱜᱼᱟ᱾ ᱢᱟᱹᱡᱷᱤ ᱵᱟᱵᱟ ᱫᱚ ᱪᱮᱠᱟ ᱢᱳᱵᱟᱭᱤᱞ ᱠᱚ ᱵᱟᱭ ᱤᱭᱩᱡᱽ ᱫᱟᱲᱮᱭᱟᱜᱼᱟ ᱛᱚ, ᱮᱱᱠᱷᱟᱱ ᱟᱯᱮ ᱠᱚᱫᱚ ᱛᱟᱵᱚᱱ ᱢᱳᱵᱟᱭᱤᱞ ᱣᱟᱞᱟ ᱦᱚᱲ ᱠᱟᱱᱟ ᱯᱮ, ᱟᱯᱮ ᱯᱮ ᱞᱟᱹᱭ ᱟᱭᱟ, ᱢᱟᱹᱡᱷᱤ ᱵᱟᱵᱟ ᱱᱚᱝᱠᱟ ᱢᱟᱥᱮ ᱥᱩᱠᱩᱢᱟᱨ ᱵᱟᱹᱵᱩᱭ ᱞᱟᱹᱭᱮᱫ ᱫᱚ, ᱱᱚᱝᱠᱟ ᱦᱟᱱᱛᱮ ᱫᱷᱟᱲ ᱫᱤᱥᱚᱢ ᱡᱩᱜᱽ ᱥᱟᱞᱟᱭ ᱛᱚᱨᱚᱯ ᱯᱟᱨᱜᱟᱱᱟ ᱵᱟᱵᱟ ᱛᱟᱠᱚ ᱱᱚᱝᱠᱟ ᱠᱚ ᱠᱟᱹᱢᱤ ᱠᱟᱱᱟ, ᱱᱚᱣᱟ ᱠᱚᱠᱚ ᱠᱟᱹᱢᱤᱭᱮᱫᱼᱟ, ᱩᱨᱟᱹᱞ ᱟᱠᱟᱫᱼᱟ ᱠᱚ, ᱱᱚᱝᱠᱟ ᱥᱟᱛᱴᱤ ᱨᱮᱡᱤᱥᱴᱟᱨ ᱠᱚ ᱢᱮᱱᱴᱮᱱ ᱦᱩᱭᱩᱜ ᱠᱟᱱᱟ, ᱞᱮᱴᱟᱨ ᱯᱮᱰ ᱠᱚ ᱢᱮᱱᱴᱮᱱ ᱦᱩᱭᱩᱜ ᱠᱟᱱᱟ, ᱥᱴᱟᱢᱯ ᱠᱚ ᱦᱩᱭᱩᱜ ᱠᱟᱱᱟ, ᱱᱚᱣᱟ ᱠᱚᱠᱚ ᱠᱟᱹᱢᱤ ᱠᱟᱱᱟ ᱥᱳᱥᱟᱞ ᱥᱤᱥᱴᱮᱢ ᱨᱮ, ᱥᱟᱢᱟᱡᱤᱠ ᱵᱮᱵᱚᱥᱛᱷᱟ ᱨᱮ᱾ ᱟᱫᱚ ᱢᱟᱥᱮ ᱟᱵᱚ ᱫᱚᱵᱚᱱ ᱠᱟᱹᱢᱤᱭᱟ ᱥᱮ ᱵᱟᱝ ᱜᱮ? ᱱᱚᱣᱟ ᱛᱮᱫᱚ ᱟᱵᱚᱣᱟᱜ ᱵᱷᱟᱹᱞᱟᱹᱭ ᱦᱩᱭᱩᱜᱼᱟ ᱥᱮ ᱵᱟᱝ ᱦᱩᱭᱩᱜᱼᱟ? ᱚᱱᱟ ᱟᱯᱮ ᱪᱟᱨᱪᱟᱭ ᱯᱮ ᱛᱟᱵᱚᱱ, ᱟᱯᱮ ᱱᱤᱡᱮ ᱱᱤᱡᱮᱨ ᱟᱹᱛᱩ ᱨᱮ᱾ ᱡᱩᱫᱤ ᱱᱚᱣᱟ ᱠᱚᱢᱯᱞᱤᱴ ᱮᱱᱟ, ᱮᱱᱠᱷᱟᱱ ᱫᱚ ᱟᱵᱚ ᱥᱚᱝᱵᱤᱫᱷᱟᱱᱤᱠ ᱠᱟᱹᱢᱤ ᱥᱮᱫ ᱵᱚᱱ ᱪᱟᱞᱟᱜᱼᱟ᱾ ᱢᱟᱥᱮ ᱱᱚᱣᱟ ᱡᱟᱦᱟᱸ ᱛᱤᱱᱟᱹᱜ ᱜᱮᱞᱤᱧ ᱞᱟᱹᱭ ᱠᱮᱜᱼᱟ, ᱱᱚᱣᱟ ᱨᱮ ᱪᱮᱫ ᱜᱟᱱ ᱮᱱᱟ, ᱵᱟᱭ ᱜᱟᱱ ᱮᱱᱟ, ᱡᱟᱦᱟᱸ ᱜᱮᱵᱚᱱ ᱟᱸᱡᱚᱢ ᱠᱮᱜᱼᱟ, ᱱᱤᱛᱚᱜ ᱟᱯᱮ ᱯᱟᱥᱴᱟ ᱥᱮᱫ ᱠᱷᱚᱱ ᱟᱹᱞᱤᱧ ᱛᱮᱞᱟ ᱟᱸᱡᱚᱢ ᱥᱟᱱᱟᱭᱮᱫ ᱞᱤᱧᱟ᱾ ᱢᱟᱥᱮ ᱛᱟᱵᱚᱱ ᱞᱟᱹᱭ ᱯᱮ ᱟᱯᱮ ᱥᱮᱫ ᱠᱷᱚᱱ ᱱᱤᱛᱚᱜ ᱫᱚ᱾ Hello, hello, hello. ᱡᱟᱦᱟᱸᱭ ᱠᱚᱜᱮ ᱵᱚᱱ ᱟᱸᱡᱚᱢ ᱠᱮᱜᱼᱟ, ᱱᱚᱣᱟ ᱠᱚ ᱜᱟᱱᱚᱜᱼᱟ, ᱵᱟᱭ ᱜᱟᱱᱚᱜᱼᱟ, ᱪᱮᱫ ᱞᱮᱠᱟᱞᱤᱧ ᱞᱟᱹᱭᱟᱫ ᱯᱮᱭᱟ, ᱴᱷᱤᱠ ᱞᱤᱧ ᱞᱟᱹᱭᱟᱫ ᱯᱮᱭᱟ, ᱵᱟᱹᱞᱤᱧ ᱞᱟᱹᱭᱟᱫ ᱯᱮᱭᱟ, ᱵᱟᱹᱲᱤᱡ ᱞᱤᱧ ᱞᱟᱹᱭᱟᱫ ᱯᱮᱭᱟ, ᱱᱚᱣᱟ ᱫᱚ ᱥᱟᱢᱟᱡᱤᱠ ᱠᱟᱹᱢᱤ ᱠᱟᱱᱟ᱾ ᱥᱟᱢᱟᱡᱤᱠ ᱠᱟᱹᱢᱤ ᱤᱫᱤ ᱠᱟᱛᱮ ᱛᱮ ᱛᱮᱦᱮᱧ ᱫᱚᱞᱤᱧ ᱞᱟᱹᱭᱟᱫ ᱯᱮᱭᱟ᱾ ᱱᱤᱛᱚᱜ ᱵᱚᱨᱛᱚᱢᱟᱱ ᱦᱟᱹᱵᱤᱡ ᱱᱤᱛᱚᱜ ᱞᱤᱧ ᱞᱟᱹᱭ ᱟᱠᱟᱫ ᱯᱮᱭᱟ, ᱥᱟᱢᱟᱡᱤᱠ ᱨᱮ, ᱥᱚᱢᱟᱡᱽ ᱨᱮ ᱡᱩᱣᱟᱹᱱ ᱠᱚᱲᱟ ᱠᱚ ᱟᱨ ᱠᱩᱲᱤ ᱜᱤᱫᱽᱨᱟᱹ, ᱡᱟᱦᱟᱸ ᱴᱚᱯᱤᱠ ᱠᱟᱱᱟ, ᱥᱚᱢᱟᱡᱽ ᱨᱮ ᱥᱟᱢᱟᱡᱤᱠ ᱟᱨ ᱥᱟᱢᱵᱤᱫᱷᱟᱱᱤᱠ ᱪᱮᱫ ᱞᱮᱠᱟ ᱵᱚᱱ ᱠᱟᱹᱢᱤᱭᱟ, ᱡᱩᱣᱟᱹᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱱᱚᱜᱼᱚ ᱱᱚᱝᱠᱟ ᱵᱚᱱ ᱠᱟᱹᱢᱤᱭᱟ᱾ ᱱᱚᱣᱟ ᱫᱚ ᱥᱟᱢᱟᱡᱤᱠ᱾ ᱦᱮᱸ, ᱢᱟ ᱞᱟᱹᱭ ᱯᱮ ᱢᱟᱥᱮ, ᱥᱩᱥᱟᱱᱛ᱾ ᱫᱟᱫᱟ, ᱯᱟᱨᱟᱱᱤᱠ ᱟᱨ ᱜᱚᱰᱮᱛᱟᱜ ᱠᱟᱹᱢᱤ ᱠᱟᱹᱡ ᱞᱟᱹᱭ ᱧᱚᱜ ᱵᱤᱱ ᱥᱮ᱾ ᱜᱚᱰᱮᱛ ᱵᱟᱵᱟ, ᱯᱟᱨᱟᱱᱤᱠ ᱵᱟᱵᱟ ᱟᱨ ᱜᱚᱰᱮᱛᱟᱜ᱾ ᱯᱟᱨᱟᱱᱤᱠ ᱵᱟᱵᱟᱣᱟᱜ ᱠᱟᱹᱢᱤ ᱫᱚ ᱠᱟᱱᱟ ᱟᱛᱩ ᱨᱮ ᱯᱚᱨᱚᱠᱷᱤᱭᱟᱹ ᱠᱟᱱᱟᱭ ᱩᱱᱤ ᱫᱚ᱾ ᱡᱟᱦᱟᱸ ᱛᱤᱱᱟᱹᱜ ᱜᱮ ᱵᱮᱥᱟᱜ ᱵᱟᱹᱲᱤᱡᱟᱜ ᱟᱪᱟᱨ ᱵᱤᱪᱟᱹᱨ ᱦᱩᱭᱩᱜᱼᱟ, ᱥᱟᱱᱟᱢᱟᱜ ᱨᱮ ᱩᱱᱤ ᱫᱚᱭ ᱯᱚᱨᱚᱠᱟ᱾ ᱢᱟᱹᱡᱷᱤ ᱵᱟᱵᱟ ᱥᱟᱶᱛᱮ ᱚᱱᱟ ᱟᱹᱠᱤᱱ ᱠᱤᱱ ᱰᱤᱥᱠᱟᱥᱟ ᱠᱤ ᱱᱚᱣᱟ ᱫᱚ ᱚᱠᱟ ᱞᱮᱠᱟ ᱵᱟᱹᱲᱤᱡᱟᱜ ᱠᱟᱱᱟ ᱪᱮ ᱵᱮᱥᱟᱜ ᱠᱟᱱᱟ, ᱥᱚᱢᱟᱡᱽ ᱞᱟᱹᱜᱤᱫ ᱱᱚᱣᱟ ᱫᱚ ᱵᱮᱥ ᱜᱮᱭᱟ ᱥᱮ ᱵᱟᱹᱲᱤᱡ ᱜᱮᱭᱟ, ᱯᱚᱨᱚᱠᱟᱭ᱾ ᱮᱠᱞᱟ ᱛᱮᱫᱚ ᱢᱟᱹᱡᱷᱤ ᱵᱟᱵᱟ ᱡᱟᱦᱟᱱᱟᱜ ᱫᱚ ᱵᱟᱭ ᱰᱤᱥᱤᱡᱚᱱ ᱫᱟᱲᱮᱭᱟᱜᱼᱟ᱾ ᱛᱚ ᱮᱱᱠᱷᱟᱱ ᱯᱟᱨᱟᱱᱤᱠ ᱵᱟᱵᱟ ᱟᱹᱰᱤ ᱱᱤᱥᱪᱤᱛ ᱫᱚᱨᱠᱟᱨ ᱜᱮ, ᱩᱱᱤ ᱫᱚ ᱯᱚᱨᱚᱠᱤᱡ ᱠᱟᱱᱟᱭ᱾ ᱟᱨ ᱜᱚᱰᱮᱛ ᱫᱚ ᱦᱩᱭᱩᱜ ᱠᱟᱱᱟᱭ ᱢᱟᱹᱡᱷᱤ ᱵᱟᱵᱟᱣᱟᱜ ᱠᱷᱚᱵᱚᱨ ᱛᱮᱦᱮᱧ ᱡᱚᱜᱽ ᱢᱟᱹᱡᱷᱤ ᱴᱷᱮᱱ ᱪᱮᱠᱟ ᱥᱮᱴᱮᱨᱚᱜᱼᱟ? ᱢᱟᱹᱡᱷᱤ ᱵᱟᱵᱟ ᱟᱡ ᱛᱮ ᱪᱟᱞᱟᱜᱼᱟᱭ, ᱤᱫᱤ ᱢᱮᱛᱟᱭ, ᱡᱚᱜᱽ ᱢᱟᱹᱡᱷᱤ ᱴᱷᱮᱱ ᱛᱟᱲᱟᱢ ᱛᱮ ᱪᱟᱞᱟᱜᱼᱟᱭ ᱴᱚᱞᱟ ᱨᱮ ᱟᱨ ᱞᱟᱹᱭ ᱦᱚᱴᱚ ᱠᱟᱜᱼᱟ? ᱪᱮ ᱚᱱᱟ ᱞᱟᱹᱞᱟᱹᱭ ᱞᱟᱹᱜᱤᱫ ᱢᱤᱫᱴᱤᱡ ᱦᱚᱲᱮ ᱛᱟᱦᱮᱱᱟ? ᱩᱱᱤ ᱡᱟᱦᱟᱸᱭ ᱞᱟᱹᱞᱟᱹᱭ ᱞᱟᱹᱜᱤᱫ ᱮ ᱪᱟᱞᱟᱜᱼᱟ ᱡᱚᱜᱽ ᱢᱟᱹᱡᱷᱤ ᱴᱷᱮᱱ, ᱩᱱᱤ ᱫᱚ ᱜᱚᱰᱮᱛ ᱵᱚᱱ ᱢᱮᱛᱟᱭᱟ᱾ ᱪᱮ ᱵᱟᱠᱷᱟᱱ ᱟᱹᱛᱩ ᱵᱟᱦᱨᱮ ᱦᱚᱸ ᱡᱟᱦᱟᱱᱟᱜ ᱠᱷᱚᱵᱚᱨ, ᱢᱟᱱ ᱞᱮ ᱯᱩᱲᱥᱤ ᱨᱮ ᱠᱷᱚᱵᱚᱨ ᱵᱚᱱ ᱵᱷᱮᱡᱟᱭᱟ, ᱮᱱᱠᱷᱟᱱ ᱫᱚ ᱩᱱᱤ ᱡᱟᱦᱟᱸᱭ ᱪᱟᱞᱟᱜᱼᱟᱭ ᱵᱟᱦᱨᱮ, ᱩᱱᱤ ᱫᱚ ᱜᱚᱰᱮᱛ ᱠᱚ ᱢᱮᱛᱟᱭᱟ᱾ ᱩᱱᱤ ᱫᱚ ᱢᱮᱥᱮᱧᱡᱟᱨ ᱠᱟᱱᱟᱭ, ᱠᱷᱚᱵᱚᱨ ᱵᱷᱤᱲᱟᱹᱣᱤᱡ ᱠᱟᱱᱟᱭ᱾ ᱡᱚᱜᱽ ᱢᱟᱹᱡᱷᱤ ᱫᱚ ᱢᱮᱥᱮᱧᱡᱟᱨ ᱫᱚᱭ ᱵᱟᱝ ᱠᱟᱱᱟ ᱛᱚ᱾ ᱯᱟᱨᱟᱱᱤᱠ, ᱴᱷᱤᱠᱟᱹ ᱠᱮᱜᱼᱟ ᱵᱚᱱ? ᱡᱚᱜᱽ ᱢᱟᱹᱡᱷᱤ ᱵᱟᱵᱟ ᱫᱚ ᱥᱟᱞ ᱯᱤᱪᱷᱤ ᱠᱚ ᱵᱚᱫᱚᱞᱚᱜᱼᱟ, ᱢᱟᱜᱽ ᱵᱚᱸᱜᱟ ᱨᱮᱵᱚᱱ ᱵᱚᱫᱚᱞ ᱠᱚᱣᱟ᱾ ᱦᱮᱸ, ᱢᱟᱜᱽ ᱨᱮ, ᱵᱟᱦᱟ ᱨᱮ᱾ ᱞᱮᱠᱤᱱ ᱜᱚᱰᱮᱛ ᱫᱚ ᱵᱟᱭ ᱵᱚᱫᱚᱞᱚᱜᱼᱟ᱾ ᱩᱱᱤ ᱡᱩᱫᱤᱢ ᱵᱚᱫᱚᱞᱮᱭᱟ, ᱮᱱᱠᱷᱟᱱ ᱚᱱᱟ ᱞᱟᱹᱜᱤᱫ ᱫᱚ ᱯᱩᱨᱟᱹ ᱟᱹᱛᱩ ᱦᱚᱲ ᱫᱩᱲᱩᱵ ᱨᱩᱣᱟᱹᱲ ᱦᱩᱭᱩᱜᱼᱟ, ᱛᱚᱵᱮ ᱮᱱᱟᱝ ᱮᱢ ᱵᱚᱫᱚᱞ ᱫᱟᱲᱮᱭᱟᱭᱟ᱾ ᱢᱟ ᱛᱟᱵᱚᱱ ᱟᱨᱦᱚᱸ ᱞᱟᱹᱭ ᱯᱮ᱾ 28 ᱡᱚᱱ ᱢᱮᱱᱟᱜ ᱯᱮᱭᱟ ᱛᱟᱵᱚᱱ, 28 ᱡᱚᱱ ᱨᱮ ᱮᱠᱫᱚᱢ ᱵᱟᱯᱮ ᱨᱚᱲ ᱠᱷᱟᱱ ᱢᱟ ᱟᱹᱰᱤ ᱢᱩᱥᱠᱤᱞ ᱜᱤᱧ ᱵᱩᱡᱷᱟᱹᱣᱟ᱾ ᱥᱟᱱᱛᱟᱲ ᱥᱚᱢᱟᱡᱽ ᱨᱮᱱᱟᱜ ᱠᱟᱛᱷᱟ ᱠᱟᱱᱟ, ᱟᱹᱛᱩ ᱟᱹᱛᱩ ᱱᱚᱣᱟ ᱜᱟᱞᱢᱟᱨᱟᱣ ᱦᱩᱭᱩᱜ ᱫᱚᱨᱠᱟᱨᱚᱜ ᱠᱟᱱᱟ᱾ ᱟᱨ ᱫᱟᱫᱟ, ᱡᱚᱜᱽ ᱯᱟᱨᱟᱱᱤᱠᱟᱜ ᱱᱩᱭᱟᱜ ᱠᱟᱹᱢᱤ ᱫᱚ ᱵᱟᱹᱧ ᱵᱩᱡᱷᱟᱹᱣ ᱞᱮᱜᱼᱟ ᱛᱷᱚᱲᱟ ᱜᱟᱱ᱾ ᱟᱹᱰᱤ ᱰᱷᱮᱨ ᱢᱮᱱᱟᱜᱼᱟ, ᱠᱟᱹᱢᱤ ᱠᱚᱫᱚ ᱟᱞᱟᱜᱽ ᱜᱮ᱾ ᱢᱟᱲᱟᱝ ᱟᱢ ᱰᱷᱟᱸᱪᱟ ᱱᱚᱣᱟ ᱴᱷᱤᱠᱟᱹᱭ ᱢᱮ᱾ ᱡᱚᱜᱽ ᱯᱟᱨᱟᱱᱤᱠᱟᱜ ᱫᱚ ᱡᱟᱦᱟᱸ ᱞᱮᱠᱟ ᱰᱟᱝᱨᱤ ᱠᱚ ᱢᱮᱨᱚᱢ ᱠᱚᱠᱚ ᱟᱫᱚᱜ ᱟᱠᱚ, ᱰᱟᱝᱨᱤ ᱠᱚ ᱢᱮᱨᱚᱢ ᱠᱚ ᱞᱟᱹᱜᱤᱫ ᱛᱟᱯᱟᱢ ᱦᱩᱭᱩᱜᱼᱟ, ᱮᱱᱠᱷᱟᱱ ᱡᱮᱛᱮᱱᱟᱜ ᱫᱚ ᱡᱚᱜᱽ ᱢᱟᱹᱡᱷᱤ ᱫᱚ ᱵᱟᱭ ᱧᱮᱞᱟ ᱛᱚ᱾ ᱡᱚᱜᱽ ᱢᱟᱹᱡᱷᱤ ᱫᱚ ᱢᱟᱹᱱᱢᱤ ᱠᱚᱣᱟᱜ ᱮ ᱧᱮᱞᱟ ᱠᱟᱹᱢᱤ ᱦᱚᱨᱟ᱾ ᱡᱚᱜᱽ ᱢᱟᱹᱡᱷᱤ ᱵᱟᱵᱟ ᱫᱚ ᱢᱟᱹᱱᱢᱤ ᱛᱟᱞᱟᱨᱮ ᱡᱟᱦᱟᱸ ᱜᱮ ᱴᱚᱞᱟ ᱛᱟᱞᱟᱨᱮ, ᱴᱚᱞᱟ ᱵᱷᱤᱛᱤᱨ ᱨᱮ, ᱟᱡᱟᱜ ᱴᱚᱞᱟ ᱵᱷᱤᱛᱤᱨ ᱨᱮ ᱡᱟᱦᱟᱸ ᱜᱮ ᱱᱮᱭᱟᱣ ᱠᱷᱟᱹᱯᱟᱹᱨᱤᱭᱟᱹ, ᱵᱟᱯᱞᱟ ᱠᱚ, ᱵᱷᱟᱸᱰᱟᱱ ᱠᱚ, ᱪᱷᱩᱛ ᱪᱷᱟᱹᱴᱭᱟᱹᱨ, ᱢᱚᱨᱱᱟ ᱜᱚᱨᱟ, ᱱᱚᱣᱟ ᱫᱚ ᱡᱚᱜᱽ ᱢᱟᱹᱡᱷᱤ ᱠᱟᱹᱢᱤᱭᱟ᱾ ᱢᱮᱱᱠᱷᱟᱱ ᱚᱱᱟ ᱴᱚᱞᱟ ᱵᱷᱤᱛᱤᱨ ᱨᱮ ᱰᱟᱝᱨᱤ ᱢᱮᱨᱚᱢ ᱠᱚ ᱟᱹᱰᱤ ᱰᱷᱮᱨ ᱵᱚᱱ ᱟᱹᱥᱩᱞ ᱟᱠᱟᱫ ᱠᱚᱣᱟ, ᱟᱢᱤᱡ ᱦᱚᱸ ᱦᱮᱸᱫᱮᱭᱤᱡ ᱠᱟᱱᱟᱭ, ᱤᱧᱤᱡ ᱦᱚᱸ ᱦᱮᱸᱫᱮᱭᱤᱡ ᱠᱟᱱᱟᱭ, ᱩᱱᱤ ᱢᱮᱱᱟ ᱤᱧᱤᱡ ᱠᱟᱱ ᱜᱮᱭᱟᱭ᱾ ᱮᱱᱠᱷᱟᱱ ᱪᱤᱠᱟᱢ ᱯᱨᱚᱢᱟᱬᱟ? ᱚᱠᱚᱭᱮᱢ ᱵᱤᱪᱟᱹᱨᱟᱢᱟ? ᱚᱱᱟ ᱫᱚ ᱡᱚᱜᱽ ᱯᱟᱨᱟᱱᱤᱠᱟᱜ ᱠᱟᱹᱢᱤ ᱠᱟᱱᱟ ᱱᱚᱣᱟ ᱠᱚᱫᱚ᱾ ᱩᱱᱤ ᱛᱩᱞᱟᱹ ᱵᱤᱪᱟᱹᱨᱟᱭ᱾ ᱟᱨ ᱢᱟᱹᱡᱷᱤ ᱵᱟᱵᱟ ᱞᱟᱹᱭᱟ, "ᱵᱟ, ᱱᱩᱭ ᱢᱟ ᱦᱟᱲᱤᱧ ᱢᱟᱹᱡᱷᱤ ᱵᱟᱵᱟᱧ ᱧᱮᱞ ᱟᱠᱟᱫᱮᱭᱟ, ᱱᱩᱭ ᱜᱩᱯᱤ ᱴᱟᱺᱰᱤ ᱨᱮ ᱱᱩᱭ ᱜᱩᱛᱤ ᱠᱚᱲᱟ ᱞᱟᱝ ᱠᱩᱞᱤᱭᱮᱭᱟ, ᱢᱮᱱᱟ ᱫᱮᱞᱟ ᱞᱟᱹᱭ ᱟᱢᱟᱭ᱾" ᱟᱹᱰᱤ ᱰᱷᱮᱨ ᱢᱮᱱᱟᱜᱼᱟ᱾ ᱚᱱᱟᱛᱮ ᱥᱟᱱᱛᱟᱲ ᱥᱚᱢᱟᱡᱽ ᱨᱮᱱᱟᱜ ᱚᱱᱟ ᱫᱚ ᱱᱟᱦᱟᱜ ᱵᱚᱱ ᱧᱮᱞ ᱯᱮ, ᱠᱟᱹᱢᱤ ᱠᱚᱫᱚ ᱚᱱᱟ ᱫᱚ ᱱᱚᱝᱠᱟ ᱫᱚ ᱵᱟᱯᱮ, ᱢᱤᱫ ᱫᱤᱱ ᱨᱮᱫᱚ ᱵᱟᱯᱮ ᱪᱮᱫᱟ᱾ ᱟᱵᱚᱣᱟᱜ ᱫᱚ ᱠᱟᱱᱟ ᱠᱤ ᱪᱮᱫ ᱵᱚᱱ ᱠᱟᱹᱢᱤᱭᱟ, ᱩᱱᱤᱭᱟᱜ ᱪᱮᱫ ᱠᱟᱹᱢᱤ ᱠᱟᱱᱟ ᱚᱱᱟ ᱫᱚ ᱟᱞᱟᱜᱽ ᱠᱟᱛᱷᱟ ᱠᱟᱱᱟ᱾ ᱟᱵᱚ ᱡᱩᱣᱟᱹᱱ ᱠᱚᱲᱟ ᱠᱚᱣᱟᱜ ᱪᱮᱫ ᱠᱟᱹᱢᱤ ᱠᱟᱱᱟ, ᱱᱚᱣᱟ ᱤᱫᱤ ᱠᱟᱛᱮ ᱵᱚᱱ ᱜᱟᱞᱢᱟᱨᱟᱜ ᱠᱟᱱᱟ᱾ ᱚᱱᱟ ᱞᱟᱹᱜᱤᱫ ᱫᱚ ᱚᱱᱮ PDF file share ᱟᱠᱟᱱᱟ ᱤᱱᱥᱴᱟᱜᱨᱟᱢ ᱜᱨᱩᱯ ᱨᱮᱦᱚᱸ᱾ ᱟᱯᱮ ᱢᱟ ᱵᱟᱯᱮ ᱧᱮᱞᱟ ᱛᱚ, ᱜᱨᱩᱯ ᱨᱮ ᱡᱚᱭᱮᱱ ᱠᱟᱯᱮᱭᱟ, ᱢᱟᱱᱮ ᱚᱱᱦᱮᱲᱟ ᱠᱟᱜᱼᱟ ᱯᱮ, ᱵᱟᱠᱷᱟᱱ ᱚᱱᱟ ᱤᱱᱥᱴᱟᱜᱨᱟᱢ ᱜᱨᱩᱯ ᱨᱮ ᱥᱟᱱᱛᱟᱲ ᱥᱚᱢᱟᱡᱽ ᱨᱮᱱᱟᱝ ᱢᱚᱬᱮ ᱜᱚᱴᱮᱡ ᱵᱟᱹᱭᱥᱤ ᱢᱮᱱᱟᱜᱼᱟ᱾ ᱢᱚᱬᱮ ᱜᱚᱴᱮᱡ ᱵᱟᱹᱭᱥᱤ ᱢᱮᱱᱟᱜᱼᱟ, ᱡᱟᱦᱟᱸ ᱫᱚ ᱮᱦᱚᱵ ᱫᱚ ᱢᱟᱹᱡᱷᱤ ᱵᱟᱹᱭᱥᱤ ᱠᱚ ᱢᱮᱛᱟᱜᱼᱟ, ᱢᱟᱱᱮ ᱟᱹᱛᱩ ᱨᱮ ᱡᱟᱦᱟᱸ ᱵᱚᱱ ᱫᱩᱲᱩᱵᱼᱟ ᱟᱠᱷᱲᱟ ᱨᱮ, ᱚᱱᱟ ᱫᱚ ᱡᱟᱦᱟᱸ ᱟᱠᱷᱲᱟ ᱫᱩᱲᱩᱵ ᱵᱚᱱ ᱢᱮᱱᱮᱫ, ᱚᱱᱟ ᱫᱚ ᱢᱟᱹᱡᱷᱤ ᱵᱟᱹᱭᱥᱤ ᱠᱚ ᱢᱮᱛᱟᱜᱼᱟ, ᱯᱨᱚᱛᱷᱚᱢ ᱪᱚᱨᱚᱬ᱾ ᱫᱚᱥᱨᱟ ᱪᱚᱨᱚᱬ ᱫᱚᱵᱚᱱ ᱢᱮᱛᱟᱜᱼᱟ ᱯᱩᱲᱥᱤ ᱫᱩᱯᱲᱩᱵ, ᱯᱩᱲᱥᱤ ᱢᱟᱹᱡᱷᱤ ᱟᱠᱷᱲᱟ ᱵᱚᱱ ᱡᱟᱦᱟᱸ ᱵᱚᱱ ᱢᱮᱛᱟᱜ ᱠᱟᱱᱟ, ᱯᱩᱲᱥᱤ ᱢᱟᱹᱡᱷᱤ ᱵᱟᱹᱭᱥᱤ ᱵᱚᱱ ᱢᱮᱛᱟᱜ ᱠᱟᱱᱟ, ᱚᱱᱟ ᱫᱚ ᱫᱚᱥᱨᱟ ᱪᱚᱨᱚᱬ᱾ ᱱᱚᱝᱠᱟᱛᱮ ᱯᱩᱨᱟᱹ ᱥᱟᱱᱛᱟᱲ ᱥᱚᱢᱟᱡᱽ ᱨᱮᱱᱟᱜ ᱰᱷᱟᱸᱪᱟ ᱫᱚ ᱯᱷᱤᱨ ᱟᱞᱟᱜᱽ ᱜᱮᱭᱟ ᱛᱚ᱾ ᱚᱱᱟ ᱞᱟᱹᱜᱤᱫ ᱫᱚ ᱟᱯᱮ ᱥᱚᱢᱚᱭ ᱮᱢ ᱦᱩᱭᱩᱜᱼᱟ, ᱢᱤᱫ ᱫᱤᱱ ᱫᱚ ᱵᱟᱝ᱾ ᱮᱱᱠᱷᱟᱱ ᱛᱮᱦᱮᱧ ᱫᱚ ᱟᱵᱚ ᱪᱮᱫ ᱵᱚᱱ ᱠᱟᱹᱢᱤᱭᱟ ᱥᱚᱢᱟᱡᱽ ᱨᱮ, ᱚᱱᱟ ᱨᱮ ᱯᱷᱳᱠᱟᱥ ᱯᱮ᱾ ᱱᱚᱜᱼᱚ ᱱᱟ ᱠᱟᱹᱢᱤ ᱠᱚ ᱟᱵᱚᱣᱟᱜ ᱠᱟᱹᱢᱤ ᱠᱟᱱᱟ ᱥᱮ ᱵᱟᱝ? ᱡᱟᱦᱟᱸ ᱞᱮᱠᱟ ᱢᱟᱹᱡᱷᱤ ᱠᱚᱣᱟᱜ, ᱱᱟᱭᱠᱮ ᱠᱚᱣᱟᱜ, ᱯᱟᱨᱟᱱᱤᱠ ᱠᱚᱣᱟᱜ, ᱩᱱᱠᱩ ᱢᱟ ᱟᱠᱚ ᱠᱚ ᱠᱟᱹᱢᱤ ᱠᱟᱱᱟ, ᱩᱱᱠᱩ ᱫᱚ ᱟᱲᱟᱜ ᱠᱟᱠᱚ ᱢᱮ᱾ ᱢᱟᱱᱮ ᱡᱩᱣᱟᱹᱱ ᱠᱚᱲᱟ ᱠᱚ ᱟᱵᱚ ᱪᱮᱫ ᱵᱚᱱ ᱠᱟᱹᱢᱤᱭᱟ? ᱟᱨ ᱡᱩᱫᱤ ᱱᱚᱣᱟ ᱵᱟᱵᱚᱱ ᱵᱟᱲᱟᱭᱟ, ᱮᱱᱠᱷᱟᱱ ᱚᱱᱟ ᱞᱟᱹᱜᱤᱫ ᱢᱟ ᱟᱵᱚ ᱠᱞᱟᱥ ᱵᱚᱱ ᱪᱟᱹᱞᱩ ᱟᱠᱟᱫ ᱠᱤ ᱯᱨᱚᱛᱮᱠ 21 ᱛᱟᱹᱨᱤᱠᱷ ᱠᱷᱚᱱ 30 ᱛᱟᱹᱨᱤᱠᱷ ᱦᱟᱹᱵᱤᱡ ᱠᱞᱟᱥ ᱪᱟᱞᱟᱜᱼᱟ᱾ ᱚᱸᱰᱮ ᱵᱚᱱ ᱪᱮᱫᱚᱜᱼᱟ ᱵᱚᱱ, ᱠᱩᱠᱞᱤᱭᱟᱵᱚᱱ ᱠᱤ ᱫᱟᱫᱟ ᱱᱩᱭᱟᱜ ᱠᱟᱹᱢᱤ ᱪᱮᱫ ᱠᱟᱱᱟ, ᱱᱩᱭᱟᱜ ᱠᱟᱹᱢᱤ ᱪᱮᱫ ᱠᱟᱱᱟ᱾ ᱚᱱᱟ ᱢᱟ ᱚᱞ ᱡᱤᱱᱤᱥ ᱠᱟᱱᱟ, ᱚᱞ ᱡᱤᱱᱤᱥ ᱠᱟᱱᱟ᱾ ᱚᱱᱟ ᱢᱟ ᱚᱞ ᱨᱮ ᱟᱢᱮᱢ ᱯᱟᱲᱦᱟᱣ ᱞᱮᱠᱷᱟᱱ ᱜᱮ, ᱚ, ᱡᱚᱜᱽ ᱢᱟᱹᱡᱷᱤᱭᱟᱜ ᱫᱚ ᱱᱚᱣᱟ ᱠᱟᱹᱢᱤ ᱠᱟᱱᱟ, ᱟᱪᱪᱷᱟ, ᱱᱟᱭᱠᱮᱭᱟᱜ ᱫᱚ ᱱᱚᱣᱟ ᱠᱟᱹᱢᱤ ᱠᱟᱱᱟ, ᱢᱟᱹᱡᱷᱤᱭᱟᱜ ᱫᱚ ᱱᱚᱣᱟ ᱠᱟᱹᱢᱤ ᱠᱟᱱᱟ, ᱟᱢᱟᱜ ᱪᱮᱫ ᱠᱟᱹᱢᱤ ᱠᱟᱱᱟ? ᱤᱧ ᱫᱚ ᱛᱮᱦᱮᱧ ᱫᱚ ᱞᱟᱹᱭᱟᱫ ᱯᱮᱭᱟ ᱟᱯᱮᱭᱟᱜ ᱪᱮᱫ ᱠᱟᱹᱢᱤ ᱠᱟᱱᱟ, ᱮᱯᱮ ᱡᱮ ᱢᱟᱹᱡᱷᱤ ᱦᱚᱯᱚᱱ ᱠᱟᱱᱟ ᱯᱮ᱾ ᱮᱱᱠᱷᱟᱱ ᱢᱟᱹᱡᱷᱤ ᱦᱚᱯᱚᱱᱟᱜ ᱪᱮᱫ ᱠᱟᱹᱢᱤ ᱛᱟᱦᱮᱱᱟ? ᱟᱢ ᱢᱟ ᱵᱚᱸᱜᱟ ᱵᱟᱢ ᱫᱟᱲᱮᱭᱟᱜᱼᱟ, ᱟᱢ ᱢᱟ ᱡᱟᱦᱟᱸ ᱨᱮ ᱤᱭᱟᱹ ᱢᱟ, ᱢᱟᱱᱮ ᱟᱠᱷᱲᱟ ᱤᱭᱟᱹ ᱨᱮᱢᱟ, ᱡᱟᱦᱮᱨ ᱨᱮᱢᱟ ᱟᱢ ᱢᱟ ᱵᱟᱢ ᱵᱚᱸᱜᱟᱭᱟ ᱛᱚ, ᱚᱸᱰᱮ ᱱᱟᱭᱠᱮ ᱵᱟᱵᱟᱭ ᱵᱚᱸᱜᱟᱭᱟ᱾ ᱟᱢᱟᱜ ᱫᱚ ᱪᱮᱫ ᱠᱟᱹᱢᱤ ᱠᱟᱱᱟ? ᱩᱱᱤ ᱵᱚᱸᱜᱟ ᱢᱟᱭ ᱵᱚᱸᱜᱟᱭᱟ, ᱞᱮᱠᱤᱱ ᱚᱱᱟ ᱵᱚᱸᱜᱟ ᱡᱤᱱᱤᱥ ᱟᱢᱮᱢ ᱚᱞ ᱛᱚᱞ ᱫᱟᱲᱮᱭᱟᱜᱼᱟ᱾ ᱟᱢ ᱚᱸᱰᱮ ᱟᱠᱷᱲᱟ ᱨᱮ ᱢᱟᱹᱡᱷᱤ ᱵᱟᱵᱟ ᱥᱟᱶᱛᱮ ᱫᱩᱲᱩᱵ ᱠᱟᱛᱮ, ᱢᱟᱹᱡᱷᱤ ᱵᱟᱵᱟ ᱥᱟᱶ ᱜᱟᱞᱢᱟᱨᱟᱣ ᱠᱟᱛᱮ ᱟᱢ ᱚᱱᱟ ᱡᱤᱱᱤᱥ ᱠᱚᱢ ᱚᱞ ᱛᱚᱞ ᱫᱟᱲᱮᱭᱟᱜᱼᱟ᱾ ᱡᱩᱣᱟᱹᱱ ᱠᱚᱲᱟᱣᱟᱜ ᱫᱚ ᱱᱚᱣᱟ ᱠᱟᱱᱟ, ᱟᱢ ᱟᱹᱛᱩ ᱨᱮ ᱡᱟᱜᱽᱨᱩᱠᱛᱟᱢ ᱯᱷᱮᱞᱟᱣ ᱫᱟᱲᱮᱭᱟᱜᱼᱟ, ᱯᱟᱲᱦᱟᱣ ᱫᱟᱲᱮᱭᱟᱠᱚᱣᱟᱢ, ᱯᱟᱥᱱᱟᱣ ᱫᱟᱲᱮᱭᱟᱜᱼᱟ᱾ ᱱᱚᱣᱟ ᱫᱚ ᱟᱢᱟᱜ ᱠᱟᱹᱢᱤ ᱠᱟᱱᱟ᱾ ᱟᱡᱟᱜ ᱪᱮᱫ ᱠᱟᱹᱢᱤ ᱠᱟᱱᱟ, ᱚᱱᱟ ᱢᱟ ᱟᱡ ᱮ ᱯᱷᱚᱞᱳᱭᱮᱫ ᱜᱮᱭᱟ᱾ ᱱᱟᱭᱠᱮ ᱵᱟᱵᱟ ᱯᱨᱚᱛᱮᱠ ᱥᱟᱞ ᱨᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ, ᱡᱮᱛᱮ ᱵᱚᱸᱜᱟ ᱵᱩᱨᱩᱭ ᱠᱚᱨᱟᱣᱮᱫᱼᱟ᱾ ᱢᱟᱹᱡᱷᱤ ᱵᱟᱵᱟ ᱡᱟᱦᱟᱸ ᱛᱤᱱᱟᱹᱜ ᱜᱮ ᱟᱪᱟᱨ ᱵᱤᱪᱟᱹᱨ ᱦᱤᱡᱩᱜ ᱠᱟᱱᱟ, ᱟᱡ ᱴᱷᱮᱱ ᱡᱮᱛᱮ ᱟᱪᱟᱨ ᱵᱤᱪᱟᱹᱨ ᱮ ᱠᱚᱨᱟᱣᱮᱫᱼᱟ᱾ ᱯᱟᱨᱟᱱᱤᱠ ᱵᱟᱵᱟ ᱡᱟᱦᱟᱸ ᱜᱮᱠᱚ ᱠᱩᱞᱤᱭᱮ ᱠᱟᱱᱟ, ᱚᱱᱟ ᱯᱚᱨᱚᱠᱮᱜᱼᱟᱭ, ᱞᱟᱹᱭ ᱟᱠᱚ ᱠᱟᱱᱟᱭ᱾ ᱮᱰᱵᱷᱟᱭᱡᱟᱨ ᱡᱟᱦᱟᱸ ᱟᱡᱟᱜ ᱮᱰᱵᱷᱟᱭᱤᱥ ᱨᱮᱱᱟᱜ ᱠᱟᱱᱟ, ᱚᱱᱟᱭ ᱞᱟᱹᱭ ᱟᱠᱚ ᱠᱟᱱ ᱜᱮᱭᱟ᱾ ᱡᱚᱜᱽ ᱢᱟᱹᱡᱷᱤ ᱵᱟᱵᱟ ᱟᱡᱟᱜ ᱟᱹᱛᱩ ᱨᱮ ᱡᱟᱦᱟᱸ ᱢᱮᱱᱟᱜᱼᱟ, ᱚᱱᱟ ᱡᱮᱛᱮ ᱠᱟᱹᱢᱤ ᱠᱟᱱ ᱜᱮᱭᱟ᱾ ᱫᱚ ᱠᱷᱮᱨ ᱪᱚ, ᱦᱮᱸ, ᱡᱟᱹᱛᱤᱞ ᱜᱚᱢᱠᱮ, ᱢᱮᱱ ᱵᱤᱱ᱾ ᱦᱮᱸ, ᱡᱟᱹᱛᱤᱞ ᱵᱟᱹᱵᱩ᱾ ᱦᱮᱸ, ᱡᱚᱦᱟᱨ ᱜᱮ ᱵᱚᱭᱦᱟ᱾ ᱡᱚᱦᱟᱨ ᱜᱮ᱾ ᱟᱪᱪᱷᱟ᱾ ᱢᱮᱱ ᱮᱫᱟᱞᱤᱧ ᱡᱮ ᱱᱚᱜᱼᱚᱭ ᱯᱮᱭᱟ ᱠᱟᱛᱷᱟ ᱫᱷᱮᱭᱟᱱ ᱥᱮ ᱛᱷᱚᱲᱟ ᱵᱟᱹᱞᱤᱧ ᱟᱸᱡᱚᱢ ᱞᱮᱫᱟ, ᱟᱫᱚ ᱯᱚᱭᱮᱱᱴ ᱠᱟᱫᱟᱞᱤᱧ᱾ ᱚᱱᱟ ᱡᱟᱦᱟᱸ ᱵᱮᱱ ᱢᱮᱱ ᱠᱮᱫ, ᱡᱚᱜᱚ ᱢᱟᱹᱡᱷᱤ ᱵᱟᱵᱟᱣᱟᱜ ᱫᱚ ᱵᱟᱨᱭᱟ ᱫᱟᱲᱮ ᱢᱮᱱᱟᱜ ᱛᱟᱭᱟ, ᱢᱤᱫᱴᱮᱱ ᱫᱚ ᱦᱩᱭᱩᱜ ᱠᱟᱱᱟ ᱡᱚᱯᱲᱟᱣ, ᱡᱚᱲᱟᱣ᱾ ᱟᱨ ᱢᱤᱫᱴᱟᱝ ᱫᱚ ᱪᱮᱫ? ᱟᱨ ᱢᱤᱫᱴᱤᱡ ᱫᱚ ᱡᱮᱛᱮᱱᱟᱜ ᱮ ᱠᱟᱹᱢᱤ ᱫᱟᱲᱮᱭᱟᱜᱼᱟ, ᱵᱚᱸᱜᱟ ᱵᱩᱨᱩ, ᱢᱟᱱᱮ ᱟᱪᱟᱨ ᱵᱤᱪᱟᱹᱨ ᱟᱡᱟᱜ ᱴᱚᱞᱟ ᱨᱮᱱᱟᱜ ᱡᱮᱛᱮᱱᱟᱜ, ᱡᱟᱦᱟᱸ ᱞᱮᱠᱟ ᱢᱟᱹᱡᱷᱤ ᱵᱟᱵᱟ ᱡᱟᱦᱟᱸ ᱛᱤᱱᱟᱹᱜ ᱠᱟᱹᱢᱤᱭᱟ, ᱡᱮᱛᱮ ᱟᱡ ᱴᱚᱞᱟ ᱨᱮᱱᱟᱜ ᱟᱡ ᱮᱠᱞᱟ ᱛᱮ ᱠᱟᱹᱢᱤ ᱫᱟᱲᱮᱭᱟᱜᱼᱟ, ᱵᱤᱪᱟᱹᱨ ᱦᱚᱸᱭ ᱫᱟᱲᱮᱭᱟᱜᱼᱟ ᱟᱡᱟᱜ ᱴᱚᱞᱟ ᱨᱮᱱᱟᱜ᱾ ᱢᱟᱹᱡᱷᱤ ᱵᱟᱵᱟᱣᱟᱜ ᱫᱚᱨᱠᱟᱨ ᱵᱟᱭ ᱛᱟᱦᱮᱱᱟ᱾ ᱡᱚᱜᱽ ᱢᱟᱹᱡᱷᱤ ᱵᱟᱵᱟ ᱮᱠᱞᱟ ᱛᱮ ᱵᱤᱪᱟᱹᱨ ᱫᱟᱲᱮᱭᱟᱜᱼᱟ᱾ ᱟᱪᱪᱷᱟ ᱜᱚᱝᱠᱮ, ᱱᱚᱣᱟ ᱡᱚᱲᱟᱣ ᱢᱚᱛᱞᱚᱵ ᱫᱚ ᱪᱮᱫ ᱮ ᱢᱮᱱ ᱮᱫᱟ? ᱢᱟᱱᱮ ᱪᱮᱫ ᱞᱮᱠᱟᱱᱟᱜ? ᱡᱚᱲᱟᱣ ᱢᱚᱛᱞᱚᱵ ᱫᱚ ᱵᱟᱨ ᱦᱚᱲ ᱢᱤᱫ ᱴᱷᱮᱱᱮ ᱛᱚᱞ ᱫᱚᱦᱚ ᱠᱟᱠᱤᱱᱟ᱾ ᱡᱚᱲᱟᱣ ᱢᱚᱛᱞᱚᱵ ᱫᱚ ᱚᱱᱟ ᱜᱮᱵᱚᱱ ᱢᱮᱱᱟ, ᱪᱮᱠᱟ ᱚᱱᱟ ᱴᱚᱞᱟ ᱡᱟᱦᱟᱸ ᱛᱟᱦᱮᱱᱟ, ᱢᱤᱫᱴᱤᱡ ᱴᱚᱞᱟ ᱨᱮ 10ᱴᱤ 20ᱴᱤ ᱚᱲᱟᱜ ᱛᱟᱦᱮᱱᱟ, ᱡᱮᱢᱚᱱ ᱩᱱᱠᱩ ᱴᱚᱞᱟ ᱨᱮ ᱟᱞᱚ ᱠᱚ ᱱᱮᱭᱟᱣ ᱠᱷᱟᱹᱯᱟᱹᱨᱤᱭᱟᱹᱜ ᱢᱟ, ᱟᱞᱚ ᱠᱚ ᱛᱟᱯᱟᱢ ᱢᱟ, ᱟᱞᱚ ᱠᱚ ᱦᱟᱹᱱᱤᱡ ᱢᱮᱨᱚᱢ ᱪᱮ ᱱᱟᱹᱭᱤᱡ ᱢᱮᱨᱚᱢ ᱟᱞᱚ ᱠᱚ ᱫᱟᱞᱮ ᱢᱟᱠᱚ, ᱛᱚᱞᱮ ᱢᱟᱠᱚ, ᱡᱮᱛᱮ ᱱᱟᱭ ᱨᱮ ᱱᱟᱯᱟᱭ ᱨᱮ ᱫᱚᱦᱚ ᱠᱟᱠᱚᱣᱟᱭ᱾ ᱡᱚᱲᱟᱣ ᱫᱚ ᱚᱱᱟ ᱜᱮᱵᱚᱱ ᱢᱮᱱᱟ ᱛᱚ᱾ ᱢᱟᱱᱮ ᱚᱠᱚᱭ ᱦᱚᱸ ᱮᱠ ᱫᱩᱥᱨᱮᱭᱟᱜ ᱢᱟᱱᱮ ᱠᱟᱹᱢᱤ ᱟᱞᱚᱭ ᱱᱩᱠᱥᱟᱱ ᱢᱟ, ᱱᱚᱣᱟ ᱜᱮᱛᱚ ᱡᱚᱲᱟᱣ ᱠᱚ ᱢᱮᱱᱟ᱾ ᱡᱟᱦᱟᱸ ᱞᱮᱠᱟ ᱢᱟᱹᱡᱷᱤ ᱵᱟᱵᱟ ᱫᱚ ᱟᱹᱛᱩ ᱡᱚᱲᱟᱣ ᱫᱚᱦᱚ ᱠᱟᱜᱼᱟ, ᱡᱚᱜᱽ ᱢᱟᱹᱡᱷᱤ ᱵᱟᱵᱟ ᱫᱚ ᱴᱚᱞᱟᱭ ᱡᱚᱲᱟᱣ ᱫᱚᱦᱚ ᱠᱟᱜᱼᱟ, ᱯᱟᱨᱜᱟᱱᱟ, ᱯᱤᱲ ᱯᱟᱨᱜᱟᱱᱟ ᱪᱮ ᱛᱚᱨᱚᱯ ᱯᱟᱨᱜᱟᱱᱟ ᱫᱚ ᱟᱡᱟᱜ ᱯᱤᱲᱮ ᱡᱚᱲᱟᱣ ᱫᱚᱦᱚ ᱠᱟᱜᱼᱟ᱾ ᱫᱮᱥ ᱯᱟᱨᱜᱟᱱᱟ ᱫᱚ ᱯᱩᱨᱟᱹ ᱫᱮᱥ ᱨᱤᱱ ᱢᱟᱹᱡᱷᱤ ᱠᱚ, ᱯᱟᱨᱜᱟᱱᱟ ᱠᱚ, ᱟᱹᱛᱩ ᱦᱚᱲ ᱠᱚ ᱡᱮᱛᱮ ᱦᱚᱲᱮ ᱡᱚᱲᱟᱣ ᱫᱚᱦᱚ ᱠᱟᱠᱚᱣᱟ᱾ ᱠᱟᱹᱢᱤ ᱪᱮᱫ ᱠᱟᱱᱟ? ᱱᱚᱣᱟ ᱜᱮᱛᱚ ᱠᱟᱹᱢᱤ ᱠᱟᱱᱟ᱾ ᱮᱱᱠᱷᱟᱱ ᱚᱱᱟ ᱢᱟ ᱟᱠᱚᱣᱟᱜ ᱠᱟᱹᱢᱤ ᱠᱟᱱᱟ ᱛᱟᱠᱚ᱾ ᱟᱵᱚᱣᱟᱜ ᱠᱟᱹᱢᱤ ᱪᱮᱫ ᱠᱟᱱᱟ? ᱛᱮᱦᱮᱧ ᱢᱟ ᱟᱵᱚᱣᱟᱜ ᱠᱟᱹᱢᱤ ᱨᱮᱵᱚᱱ ᱜᱟᱞᱢᱟᱨᱟᱜ ᱠᱟᱱᱟ᱾ ᱴᱷᱤᱠ᱾ ᱟᱨ ᱜᱚᱝᱠᱮ, ᱱᱚᱣᱟᱴᱟᱜ ᱚᱱᱟ ᱡᱟᱦᱟᱸ 20 ᱠᱷᱚᱱ 30 ᱵᱚᱪᱷᱚᱨ ᱩᱢᱮᱨ ᱦᱟᱹᱵᱤᱡ ᱡᱟᱦᱟᱸ ᱠᱟᱹᱢᱤ ᱠᱚᱲᱟ ᱠᱚ ᱠᱟᱹᱢᱤᱭᱟ, ᱱᱚᱣᱟ ᱮᱠᱴᱩ ᱠᱟᱹᱴᱤᱡ ᱪᱩᱞᱩᱝ ᱱᱚᱣᱟᱴᱟᱜ᱾ ᱧᱮᱞ ᱵᱤᱱ, ᱚᱱᱟ ᱫᱚ ᱱᱟᱦᱟᱜ ᱟᱵᱚᱣᱟᱜ ᱚᱱᱩᱥᱟᱨ ᱟᱵᱚ ᱵᱚᱱ ᱠᱟᱹᱢᱤᱭᱮᱫᱼᱟ᱾ ᱠᱤ ᱡᱟᱦᱟᱸ ᱞᱮᱠᱟ ᱢᱤᱫᱴᱤᱡ ᱥᱚᱢᱟᱡᱽ ᱨᱮ ᱟᱵᱚ ᱪᱮᱫ ᱵᱚᱱ ᱠᱟᱹᱢᱤ ᱠᱟᱱᱟ, ᱛᱮᱦᱮᱧ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱟᱵᱚ ᱫᱚ ᱡᱚᱠᱷᱚᱱ ᱵᱚᱱ ᱵᱟᱯᱞᱟᱜᱼᱟ, ᱵᱷᱟᱸᱰᱟᱱᱚᱜᱼᱟ ᱵᱚᱱ, ᱩᱱ ᱡᱚᱠᱷᱚᱱ ᱜᱮ ᱥᱚᱢᱟᱡᱽ ᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱫᱚ ᱠᱟᱹᱢᱤ ᱛᱟᱦᱮᱱᱟ᱾ ᱟᱨ ᱵᱟᱠᱷᱟᱱ ᱡᱚᱠᱷᱚᱱ ᱦᱩᱲᱩ ᱤᱨ ᱠᱚ, ᱦᱩᱲᱩ ᱫᱟᱞ ᱠᱚ, ᱱᱚᱣᱟ ᱫᱚ ᱟᱞᱟᱜᱽ ᱡᱤᱱᱤᱥ ᱠᱟᱱᱟ, ᱦᱮᱸ ᱪᱮ? ᱱᱚᱣᱟ ᱫᱚ ᱠᱩᱲᱟᱹᱭ ᱦᱤᱥᱟᱹᱵ ᱛᱮ᱾ ᱟᱨ ᱵᱟᱠᱷᱟᱱ ᱵᱷᱟᱸᱰᱟᱱ ᱵᱟᱯᱞᱟ ᱨᱮᱫᱚ ᱠᱩᱲᱟᱹᱭ ᱫᱚ ᱵᱟᱵᱚᱱ ᱦᱟᱛᱟᱣᱟ᱾ ᱩᱱ ᱚᱵᱚᱛᱟ ᱫᱚ ᱛᱮᱦᱮᱧ, ᱱᱤᱛᱚᱜ ᱦᱤᱥᱟᱹᱵ ᱫᱚ ᱟᱞᱚᱯᱮ ᱧᱮᱞᱟ, ᱥᱮᱫᱟᱭ ᱦᱤᱥᱟᱹᱵ ᱧᱮᱞ ᱯᱮ᱾ ᱢᱤᱫᱴᱤᱡ ᱵᱟᱯᱞᱟ ᱦᱩᱭᱩᱜ ᱠᱷᱟᱱ ᱚᱱᱟᱨᱮ ᱢᱟᱱᱮ ᱪᱷᱟᱢᱰᱟ ᱫᱚᱨᱠᱟᱨᱚᱜᱼᱟ, ᱦᱮᱸ ᱪᱮ? ᱮᱱᱠᱷᱟᱱ ᱥᱮᱫᱟᱭ ᱫᱚ ᱚᱱᱟ ᱪᱷᱟᱢᱰᱟ ᱫᱚ ᱪᱮᱫ ᱛᱮᱵᱚᱱ ᱪᱷᱟᱢᱰᱟᱭ ᱛᱟᱦᱮᱸᱫ? ᱠᱩᱫ ᱯᱟᱞᱦᱟ ᱛᱮ᱾ ᱮᱱᱠᱷᱟᱱ ᱚᱱᱟ ᱠᱩᱫ ᱯᱟᱞᱦᱟ ᱫᱚ ᱚᱠᱚᱭ ᱠᱚᱠᱚ ᱟᱹᱜᱩᱭ ᱛᱟᱦᱮᱸᱫ? ᱮᱱᱠᱷᱟᱱ ᱚᱱᱟ ᱫᱚ ᱡᱩᱣᱟᱹᱱ ᱠᱚᱲᱟ ᱠᱚᱜᱮ ᱠᱚ ᱟᱹᱜᱩᱭ ᱛᱟᱦᱮᱸᱫ᱾ ᱟᱨ ᱩᱱᱠᱩ ᱜᱮ ᱰᱟᱹᱨ ᱠᱚ ᱢᱟᱜ ᱟᱹᱜᱩᱭᱟ, ᱩᱱᱠᱩ ᱪᱷᱟᱢᱰᱟ ᱠᱚ ᱵᱮᱱᱟᱣᱟ᱾ ᱟᱨ ᱵᱟᱹᱦᱩᱣᱟᱱ ᱠᱚ ᱵᱟᱯᱞᱟ, ᱩᱱᱠᱩ ᱠᱚᱲᱟ ᱠᱚᱫᱚ ᱪᱮᱫ ᱠᱚ ᱠᱟᱹᱢᱤ ᱛᱟᱦᱮᱸᱫ? ᱡᱮᱛᱮ ᱚᱲᱟᱜ ᱯᱟᱨᱮ ᱚᱱᱠᱟᱜᱮ ᱡᱩᱣᱟᱹᱱ ᱠᱩᱲᱤ ᱜᱤᱫᱽᱨᱟᱹ ᱠᱚᱫᱚ ᱪᱮᱫ ᱠᱚ ᱠᱟᱹᱢᱤᱭᱟ? ᱫᱟᱜ ᱠᱚ ᱞᱩᱭᱟ ᱛᱟᱦᱮᱸᱫ, ᱡᱚᱜᱟ ᱠᱚ, ᱜᱩᱨᱤᱡᱟᱠᱚ᱾ ᱱᱚᱣᱟ ᱞᱟᱹᱜᱤᱫ ᱫᱚ ᱯᱩᱭᱥᱟᱹ ᱫᱚ ᱵᱟᱠᱚ ᱮᱢᱟ ᱠᱚ ᱛᱟᱦᱮᱸᱫ᱾ ᱱᱤᱛᱚᱜ ᱜᱮᱥᱮ ᱟᱹᱵᱤᱱ ᱯᱩᱭᱥᱟᱹ ᱛᱮᱵᱤᱱ ᱠᱟᱹᱢᱤ ᱦᱚᱪᱚᱭᱮᱫ ᱠᱚᱣᱟ, ᱥᱮᱫᱟᱭ ᱢᱟ ᱚᱱᱠᱟ ᱢᱟ ᱵᱟᱝ ᱛᱟᱦᱮᱸ ᱛᱚ᱾ ᱚᱱᱟ ᱫᱚ ᱥᱮᱫᱟᱭ ᱦᱤᱥᱟᱹᱵ ᱛᱮ ᱤᱧ ᱞᱟᱹᱭ ᱟᱯᱮ ᱠᱟᱱᱟ ᱠᱤ ᱢᱤᱫᱴᱤᱡ ᱥᱚᱢᱟᱡᱽ ᱪᱮᱫ ᱞᱮᱠᱟ ᱛᱮᱠᱚ ᱛᱚᱞ ᱫᱚᱦᱚ ᱞᱮᱫᱟ, ᱠᱤ ᱱᱚᱝᱠᱟ ᱠᱚ ᱛᱚᱞ ᱫᱚᱦᱚ ᱞᱮᱫᱟ ᱠᱤ ᱵᱟᱯᱞᱟ ᱨᱮ ᱚᱠᱟ ᱞᱮᱠᱟ ᱟᱹᱛᱩ ᱨᱤᱱ ᱠᱚᱲᱟ ᱜᱤᱫᱽᱨᱟᱹ ᱠᱚ ᱜᱚᱲᱚ ᱛᱟᱦᱮᱸᱫ, ᱵᱷᱟᱸᱰᱟᱱ ᱨᱮ ᱚᱠᱟ ᱞᱮᱠᱟ ᱟᱹᱛᱩ ᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱜᱚᱲᱚ ᱛᱟᱦᱮᱸᱫ, ᱦᱮᱸ, ᱵᱟᱹᱦᱩ ᱠᱩᱲᱤ ᱜᱤᱫᱽᱨᱟᱹ ᱠᱚ ᱚᱠᱟ ᱞᱮᱠᱟ ᱠᱚ ᱜᱚᱲᱚ ᱟᱠᱚ ᱛᱟᱦᱮᱸᱫ᱾ ᱦᱮᱸ, ᱡᱮᱛᱮ ᱦᱚᱲ ᱜᱚᱲᱚ ᱨᱮᱱᱟᱜ ᱥᱚᱢᱚᱭ ᱢᱮᱱᱟᱜᱼᱟ ᱛᱚ, ᱡᱟᱦᱟᱸ ᱞᱮᱠᱟ ᱵᱟᱹᱦᱩ ᱠᱩᱲᱤ ᱜᱤᱫᱽᱨᱟᱹ ᱫᱚ ᱥᱟᱥᱟᱝ ᱫᱟᱜ ᱨᱮ ᱥᱟᱥᱟᱝ ᱥᱟᱹᱲᱤ ᱵᱚᱱ ᱛᱩᱯᱩᱭᱟ, ᱱᱚᱣᱟ ᱫᱚ ᱰᱟᱺᱜᱩᱣᱟᱹ ᱠᱩᱲᱤ ᱫᱚ ᱵᱟᱠᱚ ᱛᱩᱯᱩᱭᱟ ᱛᱚ, ᱵᱟᱹᱦᱩ ᱠᱩᱲᱤ ᱜᱮᱠᱚ ᱛᱩᱯᱩᱭᱟ, ᱡᱟᱦᱟᱸᱭ ᱠᱚ ᱢᱟᱱᱮ ᱵᱟᱹᱦᱩ ᱠᱩᱲᱤ ᱠᱟᱱᱟ ᱠᱚ᱾ ᱚᱱᱠᱟᱜᱮ ᱯᱟᱛᱲᱟ ᱯᱷᱩᱲᱩᱜ ᱚᱠᱚᱭᱮ ᱯᱟᱹᱴᱤᱭᱟ? ᱠᱩᱲᱤ ᱜᱤᱫᱽᱨᱟᱹ ᱠᱚ ᱯᱟᱹᱴᱤ ᱛᱮ? ᱵᱟᱝ, ᱵᱩᱰᱷᱤ ᱠᱚᱜᱮ ᱠᱚ ᱯᱟᱹᱴᱤ ᱛᱟᱦᱮᱸᱫ᱾ ᱡᱟᱦᱟᱸ ᱛᱤᱱᱟᱹᱜ ᱵᱩᱰᱷᱤ ᱠᱚᱠᱚ ᱛᱟᱦᱮᱸᱜᱼᱟ, ᱩᱱᱠᱩ ᱠᱚᱜᱮ ᱠᱚ ᱯᱟᱹᱴᱤᱭᱟ ᱯᱟᱲᱟᱜ ᱠᱚ, ᱯᱟᱛᱲᱟ ᱠᱚ, ᱯᱷᱩᱲᱩᱜ ᱠᱚ᱾ ᱱᱚᱣᱟ ᱫᱚ ᱮᱱᱠᱷᱟᱱ ᱥᱚᱢᱟᱡᱽ ᱨᱮᱱᱟᱜ ᱱᱚᱣᱟ ᱠᱚᱫᱚ ᱠᱟᱹᱢᱤ ᱠᱟᱱᱟ, ᱥᱮᱫᱟᱭ ᱠᱟᱹᱢᱤ ᱠᱚ ᱦᱟᱹᱴᱤᱧ ᱞᱮᱫᱟ᱾ ᱟᱨ ᱱᱚᱝᱠᱟ ᱠᱟᱛᱮ ᱛᱮ ᱥᱚᱢᱟᱡᱽ ᱨᱮ ᱠᱟᱹᱢᱤ ᱠᱚ ᱠᱟᱹᱢᱤ ᱯᱟᱨᱚᱢ ᱟᱹᱜᱩ ᱟᱠᱟᱫᱟ᱾ ᱴᱷᱤᱠ ᱜᱮᱭᱟ, ᱟᱪᱪᱷᱟ, ᱫᱤᱯᱚᱠ ᱢᱟᱨᱟᱱᱰᱤ ᱜᱚᱢᱠᱮ, ᱢᱟ ᱢᱮᱱ ᱵᱤᱱ᱾ ᱦᱮᱞᱳ᱾ ᱦᱮᱸ, ᱢᱮᱱ ᱢᱮ᱾ ᱢᱟ ᱥᱟᱱᱟᱢ ᱠᱚ ᱡᱚᱦᱟᱨ ᱜᱮ᱾ ᱟᱫᱚ ᱥᱟᱢᱟᱡᱤᱠ ᱠᱟᱹᱢᱤ ᱫᱚ ᱱᱚᱛᱮ ᱫᱚ ᱫᱟᱫᱟ ᱱᱤᱛ ᱦᱚᱸ ᱱᱚᱝᱠᱟᱱ ᱜᱮᱭᱟ, ᱚᱱᱠᱟ ᱜᱮ ᱜᱚᱲᱚ ᱜᱚᱯᱚᱲ ᱫᱚ ᱢᱮᱱᱟᱜ ᱜᱮᱭᱟ ᱱᱤᱛ ᱦᱚᱸ᱾ ᱡᱟᱦᱟᱸ ᱜᱮᱢ ᱞᱟᱹᱭᱮᱜᱼᱟ, ᱥᱮ ᱪᱮᱫ ᱞᱮᱠᱟ ᱰᱟᱺᱜᱩᱣᱟᱹ ᱠᱚᱲᱟ ᱠᱚᱣᱟᱜ ᱪᱮᱫ ᱨᱳᱞ ᱮᱱᱰ ᱮᱠᱴᱤᱵᱷᱤᱴᱤ ᱛᱟᱦᱮᱱ ᱠᱟᱱᱟ, ᱥᱮ ᱠᱩᱲᱤ ᱠᱚᱣᱟᱜ ᱪᱮ, ᱥᱮ ᱦᱟᱲᱟᱢ ᱠᱚᱣᱟᱜ, ᱥᱮ ᱟᱨ ᱵᱟᱝ ᱠᱤ ᱵᱩᱲᱦᱤ ᱠᱚᱣᱟᱜ ᱠᱚ, ᱱᱚᱣᱟ ᱠᱚᱫᱚ ᱱᱤᱛ ᱦᱚᱸ ᱱᱚᱝᱠᱟ ᱜᱮ ᱢᱮᱱᱟᱜᱼᱟ᱾ ᱟᱫᱚ ᱛᱷᱚᱲᱟ ᱜᱟᱱ ᱯᱚᱨᱤᱵᱚᱨᱛᱚᱱ ᱫᱚ ᱦᱩᱭ ᱠᱟᱱ ᱜᱮᱭᱟ ᱠᱤᱪᱷᱩ ᱠᱤᱪᱷᱩ ᱪᱤᱡᱽ ᱨᱮ᱾ ᱟᱫᱚ ᱤᱧᱟᱹᱜ ᱠᱩᱠᱞᱤ ᱫᱚ ᱱᱟᱦᱟᱜ ᱱᱚᱰᱮ ᱜᱮ, ᱩᱱᱟᱹᱜ ᱢᱚᱡᱽ ᱛᱮ ᱱᱟᱦᱟᱜ ᱠᱞᱟᱥ ᱨᱮ ᱡᱚᱭᱮᱱ ᱫᱚᱧ ᱛᱟᱦᱮᱸ ᱠᱟᱱ ᱜᱮᱭᱟ, ᱟᱫᱚ ᱢᱚᱡᱽ ᱛᱮ ᱱᱟᱦᱟᱜ ᱵᱟᱹᱧ ᱟᱸᱡᱚᱢ ᱛᱤᱭᱳᱜ ᱞᱮᱫᱟ ᱮᱱᱟᱱᱟᱜ ᱠᱞᱟᱥ ᱫᱚ, ᱟᱫᱚ ᱱᱤᱛ 1-2 ᱢᱤᱱᱤᱴ ᱞᱟᱦᱟ ᱱᱟᱦᱟᱜ᱾ ᱟᱫᱚ ᱱᱚᱰᱮᱧ ᱢᱮᱱ ᱮᱫᱟ ᱠᱤ ᱢᱟᱹᱡᱷᱤ ᱠᱚ ᱥᱟᱵ ᱨᱮᱱᱟᱜ ᱡᱟᱦᱟᱸ ᱠᱟᱛᱷᱟ ᱠᱚᱢ ᱞᱟᱹᱭ ᱮᱫᱟ, ᱪᱮ ᱛᱚ ᱱᱚᱰᱮ ᱢᱟ ᱱᱟᱦᱟᱜ ᱟᱭᱢᱟ ᱞᱮᱠᱟ ᱢᱟᱹᱡᱷᱤ ᱠᱚ ᱦᱩᱭᱩᱜ ᱠᱟᱱᱟ, ᱱᱚᱛᱮ ᱢᱟ ᱛᱚ ᱥᱟᱱᱛᱟᱞ ᱯᱟᱨᱜᱟᱱᱟ ᱮᱨᱤᱭᱟ ᱠᱟᱱᱟ, ᱱᱚᱰᱮ ᱢᱟ SPT act ᱠᱮ ᱛᱚᱦᱚᱛ ᱡᱟᱦᱟᱸᱭ ᱯᱨᱚᱫᱷᱟᱱ ᱠᱚ ᱦᱩᱭᱩᱜ ᱠᱟᱱᱟ ᱟᱨ ᱢᱟᱹᱡᱷᱤ ᱠᱚ ᱦᱩᱭᱩᱜ ᱠᱟᱱᱟ, ᱛᱚ ᱩᱱᱠᱩ ᱯᱨᱚᱫᱷᱟᱱ ᱡᱟᱦᱟᱸᱭ ᱠᱟᱱᱟ ᱠᱚ, ᱩᱱᱠᱩ ᱫᱚᱠᱚ ᱢᱮᱱᱫᱟ, "ᱟᱞᱮ ᱫᱚ ᱯᱟᱴᱴᱟ ᱦᱤᱥᱟᱹᱵ ᱛᱮ ᱟᱞᱮ ᱫᱚ ᱢᱟᱹᱡᱷᱤ ᱦᱟᱲᱟᱢ ᱠᱟᱱᱟᱞᱮ᱾" ᱟᱫᱚ ᱩᱱᱠᱩ ᱫᱚ ᱯᱮᱢᱮᱱᱴ ᱢᱚᱛᱞᱚᱵ ᱠᱚ ᱛᱟᱦᱮᱱ ᱠᱟᱱᱟ, ᱟᱨ ᱟᱛᱳ ᱨᱮ ᱢᱤᱫᱴᱟᱝ ᱠᱚ ᱫᱚᱦᱚᱭᱮᱫ ᱠᱚᱣᱟ, ᱩᱱᱠᱩ ᱫᱚ ᱦᱟᱺᱰᱤ ᱢᱟᱹᱡᱷᱤ ᱠᱚ ᱛᱟᱦᱮᱱ ᱠᱟᱱᱟ᱾ ᱟᱫᱚ ᱱᱩᱠᱩ ᱚᱠᱚᱭ ᱢᱟᱹᱡᱷᱤ ᱟᱢᱮᱢ ᱥᱟᱵᱮ ᱛᱮ ᱟᱢᱮᱢ ᱠᱟᱹᱢᱤᱭᱟ ᱥᱚᱢᱟᱡᱽ ᱨᱮᱱᱟᱜ, ᱡᱟᱦᱟᱸ ᱥᱴᱨᱟᱠᱪᱟᱨ ᱠᱚ ᱛᱮᱭᱟᱨ ᱨᱮᱱᱟᱜ ᱦᱚᱸ, ᱪᱟᱦᱮ ᱪᱚ ᱰᱮᱵᱷᱞᱚᱯᱢᱮᱱᱴ ᱨᱮᱱᱟᱜ ᱛᱮᱭᱟᱨ, ᱚᱠᱚᱭ ᱢᱟᱹᱡᱷᱤ ᱦᱚᱛᱮ ᱛᱮ ᱟᱢᱮᱢ, ᱱᱚᱰᱮ ᱱᱚᱝᱠᱟ ᱢᱤᱫᱴᱟᱝ ᱪᱩᱱᱚᱣᱛᱤ ᱦᱤᱡᱩᱜ ᱠᱟᱱᱟ᱾ ᱪᱚᱞᱚ, ᱟᱹᱰᱤ ᱟᱹᱰᱤ ᱥᱟᱨᱦᱟᱣ ᱫᱤᱯᱚᱠ ᱵᱟᱹᱵᱩ᱾ ᱟᱫᱚ ᱱᱚᱣᱟ ᱢᱟ ᱥᱟᱯᱷᱟ ᱱᱚᱰᱮ ᱵᱚᱱ ᱢᱮᱱ ᱠᱮᱜᱼᱟ ᱮᱱᱟᱝ ᱨᱮ, ᱚᱠᱟ ᱨᱮᱵᱚᱱ ᱠᱟᱹᱢᱤᱭᱟ? ᱢᱟᱥᱮ ᱡᱮᱛᱮ ᱦᱚᱲ ᱞᱟᱹᱭ ᱯᱮ, ᱚᱠᱟ ᱨᱮᱵᱚᱱ ᱠᱟᱹᱢᱤᱭᱟ? ᱟᱛᱳ ᱨᱮ, ᱟᱛᱳ ᱨᱮ᱾ ᱟᱛᱳ ᱨᱮ᱾ ᱟᱛᱳ ᱨᱮᱫᱚ ᱡᱟᱦᱟᱸ ᱵᱟᱝ ᱡᱟᱦᱟᱸ ᱜᱮ ᱥᱚᱢᱟᱡᱽ ᱛᱟᱦᱮᱱᱟ, ᱦᱮᱸ ᱪᱮ? ᱢᱟᱱᱮ ᱟᱛᱳ ᱵᱷᱤᱛᱤᱨ ᱟᱵᱚ ᱫᱚ ᱥᱚᱢᱟᱡᱽ ᱨᱮᱵᱚᱱ ᱠᱟᱹᱢᱤᱭᱟ᱾ ᱛᱮᱦᱮᱧᱟᱜ ᱴᱚᱯᱤᱠ ᱫᱚ ᱠᱟᱱᱟ ᱠᱤ ᱥᱟᱢᱟᱡᱤᱠ ᱫᱚ ᱟᱛᱳ ᱨᱮᱫᱚ, ᱟᱛᱳ ᱫᱚ ᱚᱠᱟ ᱞᱮᱠᱟᱢ ᱢᱮᱱᱟ? ᱢᱤᱫᱴᱤᱡ ᱥᱚᱢᱟᱡᱽ ᱛᱟᱦᱮᱱᱟ ᱛᱚᱵᱮ ᱮᱱᱟᱝ ᱜᱮᱛᱚ ᱢᱤᱫᱴᱤᱡ ᱟᱛᱳ ᱦᱩᱭᱩᱜᱼᱟ᱾ ᱮᱱᱠᱷᱟᱱ ᱟᱵᱚ ᱵᱚᱱ ᱢᱮᱱᱟ ᱥᱟᱢᱟᱡᱤᱠ ᱠᱟᱹᱢᱤ, ᱥᱟᱢᱵᱤᱫᱷᱟᱱᱤᱠ ᱠᱟᱹᱢᱤ ᱫᱚ ᱟᱹᱣᱨᱤ ᱵᱚᱱ ᱢᱮᱱᱟ, ᱥᱟᱢᱟᱡᱤᱠ ᱠᱟᱹᱢᱤ ᱵᱚᱱ ᱢᱮᱱᱮᱜᱼᱟ᱾ ᱮᱱᱠᱷᱟᱱ ᱥᱟᱢᱟᱡᱤᱠ ᱠᱟᱹᱢᱤ ᱨᱮᱫᱚ ᱥᱚᱢᱟᱡᱽ ᱨᱤᱱᱤᱡ ᱚᱠᱚᱭ ᱠᱟᱱᱟᱭ? ᱢᱩᱛᱩᱞ ᱠᱷᱩᱱᱴᱤ᱾ ᱮᱱᱠᱷᱟᱱ ᱫᱚ ᱢᱟᱹᱡᱷᱤ ᱵᱟᱵᱟ ᱠᱟᱱᱟ᱾ ᱥᱚᱢᱟᱡᱽ ᱨᱮᱫᱚ ᱯᱨᱚᱫᱷᱟᱱ ᱫᱚ ᱵᱟᱹᱱᱩᱜ ᱮᱭᱟ ᱟᱵᱚᱣᱟᱜ ᱥᱚᱢᱟᱡᱽ ᱨᱮᱫᱚ᱾ ᱟᱵᱚ ᱫᱚ ᱢᱟᱹᱡᱷᱤ ᱢᱮᱱᱟᱭᱟ᱾ ᱟᱨ ᱩᱱᱤ ᱫᱚ ᱟᱹᱛᱩ ᱦᱚᱲ ᱛᱮᱠᱚ ᱵᱮᱨᱮᱫ ᱟᱠᱟᱫᱮᱭᱟ᱾ ᱡᱟᱦᱟᱸᱭ ᱚᱱᱟ ᱟᱹᱛᱩ ᱨᱮᱱ ᱢᱩᱬᱩᱫ ᱦᱚᱲ ᱠᱟᱱᱟ ᱠᱚ, ᱭᱟ ᱮᱦᱚᱵ ᱠᱚ ᱦᱮᱡ ᱟᱠᱟᱱᱟ, ᱩᱱᱠᱩ ᱠᱚᱜᱮ ᱠᱚ ᱛᱟᱦᱮᱸ ᱟᱠᱟᱱᱟ᱾ ᱮᱱᱠᱷᱟᱱ ᱱᱚᱣᱟ ᱫᱚ ᱥᱟᱢᱟᱡᱤᱠ ᱠᱟᱹᱢᱤ ᱠᱟᱱᱟ, ᱱᱚᱰᱮ ᱫᱚ ᱢᱟᱹᱡᱷᱤ ᱛᱷᱨᱩ ᱛᱮᱜᱮ ᱠᱟᱹᱢᱤ ᱦᱩᱭᱩᱜᱼᱟ᱾ ᱥᱟᱢᱟᱡᱤᱠ ᱠᱟᱹᱢᱤ ᱫᱚ ᱱᱚᱰᱮ ᱫᱚ ᱯᱟᱴᱴᱟ ᱯᱨᱚᱫᱷᱟᱱᱟᱜ ᱠᱟᱛᱷᱟ ᱜᱮ ᱵᱟᱝ ᱨᱟᱠᱟᱵ ᱟᱠᱟᱱᱟ᱾ ᱱᱚᱰᱮ ᱫᱚ ᱢᱟᱹᱡᱷᱤ ᱵᱟᱵᱟ, ᱟᱢ ᱢᱟᱹᱱ ᱫᱚ ᱚᱠᱚᱭ ᱮᱢᱟᱭᱟ? ᱢᱟᱹᱡᱷᱤ ᱵᱟᱵᱟ ᱛᱩᱞᱩᱡ ᱜᱮ ᱟᱢ ᱱᱚᱣᱟ ᱠᱚᱫᱚᱢ ᱠᱟᱹᱢᱤᱭᱟ ᱥᱟᱱᱟᱢᱟᱜ᱾ ᱪᱮᱫᱟᱜ ᱟᱢᱟᱜ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱢᱚᱨᱱᱟ, ᱜᱚᱨᱱᱟ, ᱵᱚᱸᱜᱟ ᱵᱩᱨᱩ ᱚᱠᱚᱭᱮ ᱠᱟᱹᱢᱤᱭᱮᱜᱼᱟ? ᱯᱨᱚᱫᱷᱟᱱ ᱫᱚ ᱵᱟᱭ ᱠᱟᱹᱢᱤᱭᱟ, ᱚᱱᱟ ᱫᱚ ᱢᱟᱹᱡᱷᱤ ᱵᱟᱵᱟᱭ ᱠᱟᱹᱢᱤᱭᱮᱜᱼᱟ᱾ ᱱᱚᱣᱟ ᱫᱚ ᱢᱟᱹᱡᱷᱤ ᱵᱟᱵᱟ, ᱱᱚᱣᱟ ᱫᱚ ᱠᱞᱤᱭᱟᱨ ᱩᱛᱟᱹᱨᱚᱜ ᱢᱟ᱾ ᱫᱤᱯᱚᱠ ᱵᱟᱹᱵᱩ, ᱱᱚᱣᱟ ᱫᱚ ᱯᱷᱟᱭᱱᱮᱞ ᱩᱛᱟᱹᱨ ᱢᱮ, ᱟᱢ ᱫᱚ ᱱᱚᱣᱟ ᱫᱚ ᱥᱟᱢᱟᱡᱤᱠ ᱢᱟᱹᱡᱷᱤ ᱵᱟᱵᱟ ᱡᱟᱦᱟᱸᱭ ᱠᱟᱱᱟᱭ, ᱯᱨᱚᱫᱷᱟᱱ ᱫᱚ ᱵᱟᱝ, ᱢᱟᱹᱡᱷᱤ ᱵᱟᱵᱟ, ᱩᱱᱤᱭᱟᱜ ᱞᱟᱹᱜᱤᱫ ᱜᱮᱢ ᱠᱟᱹᱢᱤᱭᱟ᱾ ᱱᱚᱣᱟ ᱫᱚ ᱯᱷᱟᱭᱱᱮᱞ ᱜᱮᱭᱟ, ᱱᱚᱣᱟ ᱫᱚ ᱟᱢᱟᱜ ᱚᱱᱟ ᱢᱚᱱᱮ ᱨᱮ ᱜᱚᱴᱟ ᱩᱛᱟᱹᱨ ᱢᱮ᱾ ᱱᱚᱣᱟ ᱫᱚ ᱟᱵᱚᱣᱟᱜ ᱯᱷᱟᱭᱱᱮᱞ ᱰᱤᱥᱤᱡᱚᱱ ᱠᱟᱱᱟ ᱠᱤ ᱟᱵᱚ ᱫᱚ ᱡᱟᱦᱟᱸᱭ ᱟᱵᱚ ᱟᱹᱛᱩ ᱨᱤᱱᱤᱡ ᱢᱟᱹᱡᱷᱤ ᱵᱟᱵᱟ ᱠᱟᱱᱟᱭ, ᱩᱱᱤ ᱞᱟᱹᱜᱤᱫ ᱜᱮᱵᱚᱱ ᱠᱟᱹᱢᱤᱭᱟ᱾ ᱴᱷᱤᱠ ᱜᱮᱭᱟ? ᱱᱚᱣᱟ ᱫᱚ ᱥᱟᱢᱟᱡᱤᱠ ᱠᱟᱹᱢᱤ ᱠᱟᱱᱟ, ᱥᱚᱢᱟᱡᱽ ᱨᱮᱵᱚᱱ ᱠᱟᱹᱢᱤᱭᱟ, ᱮᱱᱠᱷᱟᱱ ᱫᱚ ᱢᱟᱹᱡᱷᱤ ᱵᱟᱵᱟ ᱛᱩᱞᱩᱡ ᱜᱮᱵᱚᱱ ᱠᱟᱹᱢᱤᱭᱟ᱾ ᱴᱷᱤᱠ ᱜᱮᱭᱟ? ᱱᱤᱛᱚᱜ ᱦᱟᱹᱵᱤᱡ ᱥᱚᱝᱵᱤᱫᱷᱟᱱ ᱨᱮᱱᱟᱜ ᱠᱟᱛᱷᱟ ᱟᱹᱣᱨᱤ ᱵᱚᱱ ᱨᱟᱠᱟᱵᱟ, ᱪᱮᱫᱟᱜ ᱠᱤ ᱩᱱᱤ ᱯᱟᱴᱴᱟ ᱢᱟᱹᱡᱷᱤ ᱡᱩᱫᱤ ᱵᱮᱱᱟᱣ ᱟᱠᱟᱱᱟ, ᱮᱱᱠᱷᱟᱱ ᱠᱟᱹᱦᱤ ᱱᱟ ᱠᱟᱹᱦᱤ ᱥᱚᱝᱵᱤᱫᱷᱟᱱ ᱛᱮ ᱫᱟᱲᱮ, ᱥᱚᱝᱵᱤᱫᱷᱟᱱ ᱢᱟᱱᱮ ᱠᱟᱹᱱᱩᱱ ᱛᱮᱭᱟᱜ ᱛᱮ, ᱮᱱᱠᱷᱟᱱ ᱠᱟᱹᱱᱩᱱᱟᱜ ᱫᱚ ᱟᱹᱣᱨᱤ ᱵᱚᱱ ᱜᱟᱞᱢᱟᱨᱟᱜᱼᱟ᱾ ᱱᱤᱛᱚᱜ ᱦᱟᱹᱵᱤᱡ ᱠᱟᱹᱱᱩᱱᱟᱜ ᱵᱟᱵᱚᱱ ᱜᱟᱞᱢᱟᱨᱟᱣ ᱠᱟᱱᱟ, ᱮᱱᱠᱷᱟᱱ ᱚᱸᱰᱮ ᱫᱚ ᱵᱟᱵᱚᱱ ᱪᱟᱞᱟᱜᱼᱟ᱾ ᱟᱵᱚ ᱫᱚ ᱥᱟᱢᱟᱡᱤᱠ ᱠᱟᱹᱢᱤ, ᱡᱟᱦᱟᱸ ᱜᱮ ᱥᱟᱛᱴᱤ ᱨᱮᱡᱤᱥᱴᱟᱨ ᱢᱮᱱᱴᱮᱱ ᱨᱮᱱᱟᱜ ᱠᱟᱛᱷᱟ ᱦᱩᱭᱩᱜ ᱠᱟᱱᱟ, ᱞᱮᱴᱟᱨ ᱯᱮᱰ ᱨᱮᱱᱟᱜ ᱠᱟᱛᱷᱟ ᱦᱩᱭᱩᱜ ᱠᱟᱱᱟ, ᱱᱚᱣᱟ ᱫᱚ ᱡᱟᱦᱟᱸᱭ ᱚᱱᱟ ᱟᱹᱛᱩ ᱨᱤᱱᱤᱡ ᱢᱩᱲᱩᱫ ᱢᱟᱹᱡᱷᱤ ᱵᱟᱵᱟ ᱠᱟᱱᱟᱭ, ᱢᱟᱹᱡᱷᱤ ᱵᱟᱵᱟ ᱟᱛᱮ ᱦᱩᱭᱩᱜ ᱫᱚᱨᱠᱟᱨᱚᱜ ᱠᱟᱱᱟ᱾ ᱯᱟᱨᱫᱷᱟᱱᱟᱜ ᱫᱚ ᱵᱟᱵᱚᱱ ᱠᱟᱛᱷᱟᱭᱮᱜᱼᱟ, ᱢᱟᱹᱡᱷᱤ ᱵᱟᱵᱟ ᱟᱛᱮ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱢᱟᱥᱮ ᱡᱟᱦᱟᱸᱭ ᱠᱚ ᱚᱸᱰᱮ ᱫᱚᱭ ᱢᱮᱱᱟ ᱠᱤ ᱡᱟᱦᱟᱸᱭᱟᱜ ᱩᱱᱤ ᱯᱟᱴᱴᱟ ᱢᱮᱱᱟᱜ ᱛᱟᱭᱟ, ᱩᱱᱤᱜᱮ ᱤᱧ ᱫᱚᱧ ᱢᱟᱹᱡᱷᱤᱭᱟ ᱤᱧᱟᱹᱜ ᱵᱟᱯᱞᱟ ᱨᱮᱫᱚ᱾ ᱡᱟᱦᱟᱸᱭ ᱫᱚ ᱢᱤᱫ ᱦᱚᱲ ᱫᱚᱭ ᱢᱮᱱᱟ ᱠᱤ ᱵᱟᱝ, ᱤᱧᱟᱹᱜ ᱫᱚ ᱱᱚᱣᱟ ᱫᱚ ᱟᱯᱮ ᱟᱹᱛᱩ ᱨᱮ ᱦᱩᱭ ᱫᱟᱲᱮᱭᱟᱜᱼᱟ, ᱞᱮᱠᱤᱱ ᱱᱚᱝᱠᱟ ᱢᱟ ᱥᱚᱢᱟᱡᱽ ᱨᱮ ᱵᱟᱹᱱᱩᱜ ᱟᱹᱱᱤᱡ᱾ ᱯᱨᱚᱫᱷᱟᱱ ᱫᱚ ᱟᱞᱮ ᱫᱚ ᱵᱟᱞᱮ ᱢᱟᱹᱡᱷᱤ ᱠᱚᱣᱟ, ᱟᱞᱮ ᱫᱚ ᱢᱟᱹᱡᱷᱤ ᱫᱚ ᱡᱟᱦᱟᱸᱭ ᱟᱹᱛᱩ ᱨᱤᱱᱤᱡ ᱮᱦᱚᱵ ᱠᱷᱚᱱ ᱢᱮᱱᱟᱭᱟ ᱩᱱᱤ ᱜᱮ ᱢᱟᱹᱡᱷᱤ᱾ ᱚᱱᱟ ᱫᱚ ᱟᱯᱮ ᱟᱹᱛᱩ ᱯᱟᱞᱮ ᱰᱷᱤᱞᱟᱹ ᱜᱮᱭᱟ ᱛᱟᱯᱮ, ᱚᱱᱟᱛᱮ ᱚᱱᱠᱟ ᱦᱩᱭ ᱥᱟᱱᱛᱟᱞ ᱯᱟᱨᱜᱟᱱᱟ ᱥᱮᱫ ᱫᱚ ᱱᱚᱝᱠᱟ ᱟᱹᱰᱤ ᱜᱟᱱ ᱢᱮᱱᱟᱜᱼᱟ᱾ ᱟᱫᱚ ᱮᱱᱠᱷᱟᱱ ᱫᱚ ᱢᱟᱹᱡᱷᱤ ᱨᱮ ᱟᱯᱮ ᱟᱬᱜᱚ ᱦᱩᱭᱩᱜᱼᱟ᱾ ᱧᱮᱞ ᱢᱮ, ᱥᱟᱱᱛᱟᱲ ᱠᱟᱱᱟ ᱯᱮ, ᱮᱱᱠᱷᱟᱱ ᱫᱚ ᱢᱟᱹᱡᱷᱤ ᱨᱮ ᱟᱬᱜᱚ ᱦᱩᱭᱩᱜᱼᱟ, ᱯᱨᱚᱫᱷᱟᱱ ᱨᱮᱫᱚ ᱵᱟᱝ ᱪᱟᱞᱟᱣ ᱦᱩᱭᱩᱜᱼᱟ, ᱢᱟᱹᱡᱷᱤ ᱨᱮ᱾ ᱟᱪᱪᱷᱟ, ᱚᱱᱟ ᱟᱯᱮ ᱥᱟᱱᱛᱟᱞ ᱯᱟᱨᱜᱟᱱᱟ ᱪᱮᱫ ᱚᱸᱰᱮ ᱢᱟᱹᱡᱷᱤ ᱚᱞ ᱟᱠᱟᱱᱟ ᱪᱮ ᱯᱨᱚᱫᱷᱟᱱ ᱚᱞ ᱟᱠᱟᱱᱟ? ᱚᱱᱟ ᱫᱚ ᱢᱟᱹᱡᱷᱤ ᱦᱚᱸ ᱚᱞ ᱟᱠᱟᱱᱟ, ᱚᱠᱟ ᱚᱠᱟ ᱫᱚ ᱯᱨᱚᱫᱷᱟᱱ ᱦᱚᱸ ᱚᱞ ᱟᱠᱟᱱᱟ᱾ ᱮᱱᱠᱷᱟᱱ ᱫᱚ ᱚᱱᱟ ᱢᱚᱛᱞᱚᱵ ᱴᱷᱤᱠᱟᱹᱭ ᱯᱮ, ᱡᱟᱦᱟᱸ ᱨᱮ ᱢᱟᱹᱡᱷᱤ ᱵᱟᱭ ᱛᱟᱦᱮᱱᱟ ᱚᱸᱰᱮ ᱯᱨᱚᱫᱷᱟᱱ ᱦᱩᱭᱩᱜᱼᱟ᱾ ᱡᱩᱫᱤ ᱢᱟᱹᱡᱷᱤ ᱢᱮᱱᱟᱭᱟ ᱮᱱᱠᱷᱟᱱ ᱫᱚ ᱯᱨᱚᱫᱷᱟᱱ ᱫᱚ ᱵᱟᱭ ᱦᱩᱭᱩᱜᱼᱟ᱾ ᱚᱱᱟ ᱠᱞᱤᱭᱟᱨ ᱯᱮ, ᱥᱟᱱᱛᱟᱞ ᱯᱟᱨᱜᱟᱱᱟ SPT act ᱨᱮ ᱥᱚᱝᱥᱳᱫᱷᱚᱱ ᱦᱚᱪᱚ ᱠᱚᱯᱮ, MLA MP ᱠᱚ ᱛᱟᱯᱮ ᱢᱮᱛᱟ ᱠᱚᱯᱮ ᱠᱤ ᱥᱚᱝᱥᱳᱫᱷᱚᱱ ᱯᱮ, ᱱᱚᱰᱮ ᱫᱚ ᱢᱟᱹᱡᱷᱤ ᱥᱩᱢᱩᱝ ᱜᱮ ᱦᱩᱭᱩᱜ ᱢᱟᱭ, ᱯᱨᱚᱫᱷᱟᱱ ᱫᱚ ᱟᱞᱚ ᱦᱩᱭᱩᱜ ᱢᱟ, ᱭᱟ ᱯᱨᱚᱫᱷᱟᱱ ᱠᱷᱟᱱ ᱫᱚ ᱯᱨᱚᱫᱷᱟᱱ ᱥᱩᱢᱩᱝ ᱜᱮ ᱦᱩᱭᱩᱜ ᱢᱟᱭ᱾ ᱯᱨᱚᱫᱷᱟᱱ ᱫᱚ ᱟᱞᱮᱭᱟᱜ ᱥᱚᱢᱟᱡᱽ ᱨᱮ ᱵᱟᱹᱱᱩᱜ ᱟᱹᱱᱤᱡ, SPT act ᱨᱮ ᱯᱨᱚᱫᱷᱟᱱ ᱪᱮᱠᱟ ᱯᱮ ᱠᱷᱟᱹᱲ ᱠᱮᱭᱟ? ᱟᱞᱮ CNT act ᱨᱮ ᱡᱟᱦᱟᱸ ᱞᱮᱠᱟ ᱱᱚᱰᱮ ᱢᱮᱱᱟᱜᱼᱟ, ᱥᱤᱵᱟᱭ ᱯᱟᱨᱚᱢᱯᱚᱨᱤᱠ ᱥᱚᱥᱟᱥᱚᱱ ᱵᱮᱵᱚᱥᱛᱷᱟ, ᱚᱱᱟ ᱟᱹᱛᱩ ᱨᱤᱱᱤᱡ ᱡᱟᱦᱟᱸᱭ ᱥᱚᱥᱟᱥᱚᱱ ᱵᱮᱵᱚᱥᱛᱷᱟ ᱨᱤᱱᱤᱡ ᱢᱩᱬᱩᱫ ᱦᱚᱲ ᱠᱟᱱᱟᱭ, ᱯᱮᱥᱟ ᱮᱠᱴ ᱨᱮᱦᱚᱸ ᱚᱱᱟᱜᱮ ᱢᱮᱱ ᱟᱠᱟᱫ, ᱡᱟᱦᱟᱸᱭ ᱚᱱᱟ ᱨᱤᱱᱤᱡ ᱯᱟᱨᱚᱢᱯᱚᱨᱤᱠ ᱦᱚᱲ ᱠᱟᱱᱟᱭ᱾ ᱯᱨᱚᱫᱷᱟᱱ ᱫᱚ ᱯᱟᱨᱚᱢᱯᱚᱨᱤᱠ ᱦᱚᱲ ᱫᱚ ᱵᱟᱝ ᱠᱟᱱᱟ ᱛᱚ, ᱢᱟᱹᱡᱷᱤ ᱠᱟᱱᱟᱭ᱾ ᱮᱱᱠᱷᱟᱱ ᱠᱟᱹᱦᱤ ᱱᱟ ᱠᱟᱹᱦᱤ ᱚᱱᱟᱨᱮ ᱛᱨᱩᱴᱤ ᱢᱮᱱᱟᱜᱼᱟ SPT act ᱨᱮ᱾ ᱮᱱᱠᱷᱟᱱ ᱚᱱᱟ SPT act ᱨᱮ ᱴᱷᱤᱠ ᱨᱮᱱᱟᱜ ᱫᱚᱨᱠᱟᱨᱚᱜ ᱠᱟᱱᱟ, ᱚᱱᱟ ᱢᱟ ᱠᱟᱹᱱᱩᱱ ᱨᱮᱱᱟᱜ ᱠᱟᱛᱷᱟ ᱠᱟᱱᱟ᱾ ᱚᱠᱚᱭ ᱠᱟᱹᱱᱩᱱ ᱫᱚ ᱚᱠᱚᱭ ᱴᱷᱤᱠᱟᱭ? ᱮᱱᱠᱷᱟᱱ ᱥᱚᱝᱥᱚᱫ ᱠᱚ ᱴᱷᱤᱠᱟ ᱭᱟ ᱵᱤᱫᱷᱟᱱ ᱥᱚᱵᱷᱟ ᱴᱷᱤᱠᱟ, ᱮᱱᱠᱷᱟᱱ ᱵᱤᱫᱷᱟᱱ ᱥᱚᱵᱷᱟ ᱠᱷᱚᱱ ᱚᱱᱟ ᱴᱷᱤᱠ ᱦᱚᱪᱚ ᱨᱮᱱᱟᱜ ᱟᱱᱫᱳᱞᱚᱱ ᱮᱦᱚᱵ ᱯᱮ ᱠᱚᱲᱟ ᱠᱚ᱾ ᱵᱟᱝ, ᱱᱚᱣᱟ ᱜᱚᱞᱚᱛ ᱟᱠᱟᱱᱟ, ᱟᱞᱮᱭᱟᱜ ᱥᱚᱢᱟᱡᱽ ᱨᱮ ᱱᱚᱝᱠᱟ ᱵᱟᱹᱱᱩᱜ ᱟᱹᱱᱤᱡ, ᱟᱞᱮ ᱥᱚᱢᱟᱡᱽ ᱨᱮ ᱱᱚᱝᱠᱟ ᱢᱮᱱᱟᱜᱼᱟ, ᱟᱞᱮ ᱫᱚ ᱢᱟᱹᱡᱷᱤ ᱜᱮ ᱛᱟᱞᱮ ᱢᱮᱱᱟᱭᱟ, ᱚᱱᱟ ᱯᱨᱚᱫᱷᱟᱱ ᱪᱮᱠᱟᱭ ᱠᱷᱟᱹᱲ ᱮᱱᱟ? ᱮᱴᱟᱜ ᱥᱚᱢᱟᱡᱽ ᱨᱮ ᱯᱨᱚᱫᱷᱟᱱ ᱦᱩᱭ ᱫᱟᱲᱮᱭᱟᱜᱼᱟ, ᱴᱷᱤᱠ, ᱟᱞᱮᱭᱟᱜ ᱥᱚᱢᱟᱡᱽ ᱨᱮᱢᱟ ᱵᱟᱹᱱᱩᱜ ᱮᱭᱟ, ᱮᱱᱠᱷᱟᱱ ᱚᱱᱟ ᱠᱟᱨᱮᱠᱥᱚᱱ ᱦᱚᱪᱚᱭ ᱯᱮ, ᱮᱢᱮᱞᱮ ᱮᱢᱯᱤ ᱠᱚ ᱚᱞ ᱟᱠᱚ ᱯᱮ, ᱢᱮᱛᱟ ᱠᱚ ᱯᱮ ᱚᱱᱟ ᱠᱟᱨᱮᱠᱥᱚᱱ ᱯᱮ᱾ ᱟᱱᱫᱳᱞᱚᱱ ᱚᱱᱟ ᱞᱟᱹᱜᱤᱫ ᱛᱮ ᱫᱮᱥ ᱨᱮᱱ ᱫᱤᱥᱚᱢ ᱨᱮᱱ ᱴᱷᱮᱱ ᱜᱚᱲᱚ, ᱟᱞᱮ ᱱᱚᱛᱮ ᱠᱷᱚᱱ ᱦᱚᱸ ᱠᱚᱭ ᱯᱮ, ᱯᱩᱨᱵᱤ ᱥᱤᱝᱵᱷᱩᱢ, ᱯᱚᱪᱷᱤᱢ ᱥᱤᱝᱵᱷᱩᱢ, ᱟᱨᱚ ᱡᱟᱦᱟᱸ ᱥᱮᱫ ᱥᱤᱮᱱᱴᱤ ᱮᱠᱴ ᱪᱷᱮᱛᱨᱚ, ᱦᱟᱱᱛᱮ ᱜᱤᱨᱤᱰᱤ, ᱨᱟᱢᱜᱚᱲ, ᱦᱟᱡᱟᱨᱤᱵᱟᱜᱽ, ᱡᱮᱛᱮ ᱦᱚᱲ ᱛᱮ ᱚᱱᱟ ᱟᱱᱫᱳᱞᱚᱱ ᱨᱮᱱᱟᱜ ᱠᱟᱛᱷᱟ ᱠᱟᱱᱟ ᱠᱤ ᱵᱟᱝ ᱜᱟᱞᱟᱛ ᱛᱟᱹᱨᱤᱠᱟ ᱠᱟᱱᱟ, ᱚᱱᱟ ᱥᱚᱝᱥᱳᱫᱷᱚᱱ ᱦᱩᱭᱩᱜ ᱫᱚᱨᱠᱟᱨᱚᱜ ᱠᱟᱱᱟ᱾ ᱱᱚᱰᱮ ᱫᱚ ᱢᱟᱹᱡᱷᱤ ᱜᱮ ᱛᱟᱦᱮᱸ ᱫᱚᱨᱠᱟᱨᱚᱜ ᱠᱟᱱᱟ, ᱯᱨᱚᱫᱷᱟᱱ ᱫᱚ ᱵᱟᱝ ᱜᱮ᱾ ᱟᱛᱳ ᱨᱮᱫᱚ ᱪᱮᱫᱟᱜ ᱯᱮ ᱱᱮᱭᱟᱜᱼᱟ? ᱚᱱᱟ ᱫᱚ ᱟᱯᱮ ᱫᱚ ᱵᱟᱯᱮ ᱵᱮᱱᱟᱣ ᱟᱠᱟᱫᱟ ᱠᱟᱹᱱᱩᱱ, ᱚᱱᱟ ᱢᱟ ᱤᱝᱨᱮᱡᱽ ᱮ ᱵᱮᱱᱟᱣ ᱟᱠᱟᱫ᱾ ᱱᱤᱛᱚᱜ ᱵᱚᱨᱛᱚᱢᱟᱱ ᱨᱮ ᱵᱷᱟᱨᱚᱛ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱨᱮ ᱥᱚᱝᱥᱚᱫ ᱢᱮᱱᱟᱜᱼᱟ, ᱵᱤᱫᱷᱟᱱ ᱥᱚᱵᱷᱟ ᱢᱮᱱᱟᱜᱼᱟ᱾ ᱚᱸᱰᱮ ᱪᱟᱞᱟᱜ ᱢᱟ, ᱚᱸᱰᱮ ᱚᱞ ᱢᱟ, ᱥᱮᱠᱨᱮᱴᱟᱨᱤᱭᱮᱴ ᱵᱷᱮᱡᱟᱭ ᱯᱮ, ᱡᱟᱦᱟᱸᱭ ᱱᱩᱭ ᱤᱭᱟᱹ ᱠᱟᱱᱟᱭ, ᱟᱵᱚᱭᱤᱡ ᱥᱯᱤᱠᱟᱨ ᱢᱮᱱᱟᱭᱟ, ᱩᱱᱤ ᱚᱞ ᱟᱛᱮ ᱵᱷᱮᱡᱟᱭ ᱯᱮ ᱠᱤ ᱵᱟᱝ ᱱᱚᱣᱟ ᱨᱮ ᱟᱞᱮ ᱥᱚᱝᱥᱳᱫᱷᱚᱱ ᱞᱮ ᱧᱟᱢ ᱠᱟᱱᱟ, ᱱᱚᱣᱟ ᱨᱮ ᱟᱞᱮᱭᱟᱜ ᱥᱚᱢᱟᱡᱽ ᱨᱮᱢᱟ ᱢᱟᱹᱡᱷᱤ ᱜᱮ ᱢᱮᱱᱟᱜ ᱠᱚᱣᱟ, ᱯᱨᱚᱫᱷᱟᱱ ᱚᱠᱟ ᱞᱮᱠᱟᱛᱮ ᱠᱷᱟᱹᱲ ᱮᱱᱟ? ᱮᱢᱮᱱᱰᱢᱮᱱᱴ ᱢᱟ ᱱᱚᱰᱮ ᱢᱟᱹᱡᱷᱤ ᱥᱩᱢᱩᱝ ᱠᱚ ᱛᱟᱦᱮᱱ ᱢᱟ ᱥᱟᱱᱛᱟᱞ ᱯᱟᱨᱜᱟᱱᱟ ᱨᱮ᱾ ᱠᱷᱟᱱ ᱱᱚᱣᱟ ᱫᱚ ᱱᱤᱡᱮᱨ ᱠᱟᱹᱢᱤ ᱠᱟᱱᱟ᱾ ᱤᱧᱟᱹᱜ ᱢᱮᱱ ᱫᱚ ᱠᱟᱱᱟ ᱥᱚᱢᱟᱡᱽ ᱨᱮ ᱪᱮᱫ ᱠᱟᱹᱢᱤ, ᱮᱱᱠᱷᱟᱱ ᱵᱟᱵᱚᱱ ᱩᱞᱡᱷᱟᱹᱜ ᱢᱟ᱾ ᱥᱚᱢᱟᱡᱽ ᱫᱚ ᱡᱩᱣᱟᱹᱱ ᱠᱚᱣᱟᱜ ᱪᱮᱫ ᱠᱟᱹᱢᱤ ᱠᱟᱱᱟ, ᱚᱸᱰᱮ ᱵᱚᱱ ᱯᱷᱳᱠᱟᱥ ᱢᱟ᱾ ᱵᱟᱫ ᱨᱮ ᱡᱟᱦᱟᱸ ᱥᱟᱱᱛᱟᱞ ᱯᱟᱨᱜᱟᱱᱟ ᱛᱮ ᱯᱨᱚᱫᱷᱟᱱ ᱠᱚ ᱵᱮᱱᱟᱜ ᱠᱟᱱᱟ, ᱚᱱᱟ ᱫᱚ ᱟᱞᱟᱜᱽ ᱴᱚᱯᱤᱠ ᱠᱟᱱᱟ, ᱚᱱᱟ ᱫᱚ ᱟᱞᱟᱜᱽ ᱴᱚᱯᱤᱠ ᱵᱚᱱ ᱜᱟᱞᱢᱟᱨᱟᱜᱼᱟ᱾ ᱮᱱᱠᱷᱟᱱ ᱱᱤᱛᱚᱜ ᱵᱚᱨᱛᱚᱢᱟᱱ ᱟᱯᱮ ᱢᱟᱹᱡᱷᱤ ᱯᱮ ᱢᱟᱱᱟᱣᱮ ᱠᱟᱱᱟ ᱥᱮ ᱯᱨᱚᱫᱷᱟᱱ ᱯᱮ ᱢᱟᱱᱟᱣᱮ ᱠᱟᱱᱟ? ᱚᱱᱟ ᱢᱟᱲᱟᱝ, ᱟᱪᱪᱷᱟ, ᱢᱟᱥᱮ ᱫᱤᱯᱚᱠ ᱵᱟᱹᱵᱩ, ᱟᱢ ᱞᱟᱹᱭ ᱢᱮ, ᱟᱯᱮ ᱚᱸᱰᱮ ᱫᱚ ᱢᱟᱹᱡᱷᱤ ᱯᱮ ᱢᱟᱱᱟᱣᱮᱭᱟ ᱪᱮ ᱯᱨᱚᱫᱷᱟᱱ ᱯᱮ ᱢᱟᱱᱟᱣᱮᱭᱟ? ᱟᱨ ᱱᱚᱸᱰᱮ ᱫᱚ ᱠᱤᱪᱷᱩ ᱦᱚᱲ ᱫᱚ ᱢᱤᱫ ᱵᱟᱨ ᱫᱚ ᱵᱟᱝ, ᱚᱱᱠᱟ ᱫᱚ ᱵᱟᱝ, ᱠᱤᱪᱷᱩ ᱦᱚᱲᱟᱜ ᱫᱚ ᱵᱟᱹᱧ ᱢᱮᱱᱮᱜᱼᱟ᱾ ᱟᱢ ᱱᱤᱛᱚᱜ ᱢᱮᱱᱟᱢᱟ, ᱮᱱᱠᱷᱟᱱ ᱟᱞᱮ ᱫᱚ ᱩᱱᱠᱩ ᱦᱚᱲᱟᱜ ᱫᱚ ᱵᱟᱞᱮ ᱵᱟᱰᱟᱭᱟ᱾ ᱟᱢ ᱱᱟᱜ ᱟᱞᱮ ᱥᱟᱶ ᱢᱮᱱᱟᱢᱟ, ᱮᱱᱠᱷᱟᱱ ᱟᱞᱮ ᱟᱢᱟᱜ, ᱟᱢ ᱚᱠᱚᱭᱮᱢ ᱢᱟᱱᱟᱣᱮᱭᱟ, ᱚᱱᱟ ᱟᱞᱮ ᱞᱟᱹᱭ ᱟᱞᱮ ᱢᱮ᱾ ᱤᱧ ᱫᱚ ᱢᱟᱹᱡᱷᱤ, ᱯᱨᱚᱫᱷᱟᱱᱮᱢ ᱢᱟᱱᱟᱣᱮᱭᱟ ᱪᱮ ᱢᱟᱹᱡᱷᱤ? ᱨᱚᱲ ᱛᱟᱢ ᱵᱟᱭ ᱟᱸᱡᱚᱢ ᱞᱮᱱᱟ ᱫᱤᱯᱚᱠ ᱵᱟᱹᱵᱩ, ᱟᱢᱟᱜ ᱨᱚᱲ ᱵᱟᱝ ᱟᱸᱡᱚᱢᱚᱜ ᱠᱟᱱᱟ᱾ ᱦᱮᱞᱳ᱾ ᱦᱮᱸ, ᱟᱢ ᱚᱠᱚᱭᱮᱢ ᱢᱟᱱᱟᱣᱮᱭᱟ? ᱟᱞᱮ ᱞᱮ ᱢᱮᱱᱮᱜᱼᱟ, ᱟᱢ ᱫᱚ ᱢᱟᱹᱡᱷᱤᱢ ᱢᱟᱱᱟᱣᱮᱭᱟ ᱪᱮ ᱯᱨᱚᱫᱷᱟᱱᱮᱢ ᱢᱟᱱᱟᱣᱮ ᱠᱟᱱᱟ? ᱟᱪᱪᱷᱟ, ᱴᱷᱤᱠ ᱜᱮᱭᱟ, ᱟᱢᱟᱜ ᱨᱚᱲ ᱵᱟᱝ ᱟᱸᱡᱚᱢᱚᱜ ᱠᱟᱱᱟ, ᱛᱟᱭᱱᱚᱢ ᱛᱮ ᱱᱟᱜ ᱚᱱᱟ ᱵᱚᱱ ᱜᱟᱞᱢᱟᱨᱟᱣ, ᱞᱟᱹᱭ ᱯᱮᱭᱟᱵᱚᱱ᱾ ᱟᱨ ᱢᱟᱥᱮ ᱚᱠᱚᱭ ᱠᱚ ᱡᱟᱦᱟᱸ ᱜᱮ ᱛᱮᱦᱮᱧ ᱤᱧ ᱞᱟᱹᱭᱟᱫ ᱵᱚᱱᱟ, ᱱᱚᱣᱟ ᱥᱚᱢᱟᱡᱽ ᱨᱮ ᱡᱩᱣᱟᱹᱱ ᱠᱚᱲᱟ ᱠᱚ ᱪᱮᱫ ᱠᱚᱠᱚ ᱠᱟᱹᱢᱤᱭᱟ ᱟᱨ ᱪᱮᱫ ᱞᱮᱠᱟ ᱠᱚ ᱠᱟᱹᱢᱤᱭᱟ, ᱪᱮᱫ ᱪᱮᱫ ᱠᱚᱵᱚᱱ ᱠᱟᱹᱢᱤᱭᱟ, ᱱᱚᱣᱟ ᱨᱮ ᱟᱯᱮ ᱠᱚᱣᱟᱜ ᱡᱟᱦᱟᱸᱭᱟᱜ ᱡᱩᱫᱤ ᱡᱟᱦᱟᱱᱟᱜ ᱢᱮᱢᱮᱱ ᱨᱮᱱᱟᱜ ᱢᱮᱱᱟᱜᱼᱟ, ᱟᱯᱮ ᱵᱩᱴᱟᱹ ᱵᱩᱴᱤ ᱯᱮ ᱞᱟᱹᱭ ᱯᱟᱥᱱᱟᱣ ᱫᱟᱲᱮᱭᱟᱜᱼᱟ, ᱞᱟᱹᱭ ᱫᱟᱲᱮᱭᱟᱜᱼᱟ ᱯᱮ᱾ ᱡᱩᱫᱤ ᱵᱟᱯᱮ ᱨᱚᱲᱟ, ᱮᱱᱠᱷᱟᱱ ᱫᱚᱵᱚᱱ ᱢᱩᱪᱟᱹᱫᱟ ᱛᱮᱦᱮᱧᱟᱜ ᱥᱮᱥᱚᱱ, ᱯᱷᱤᱨ ᱜᱟᱯᱟ ᱥᱚᱝᱵᱤᱫᱷᱟᱱᱤᱠ ᱤᱫᱤ ᱠᱟᱛᱮᱫ ᱵᱚᱱ ᱜᱟᱞᱢᱟᱨᱟᱜᱼᱟ᱾ ᱛᱮᱦᱮᱧ ᱢᱟ ᱥᱟᱢᱟᱡᱤᱠ᱾ ᱦᱮᱸ, ᱫᱤᱯᱚᱠ, ᱢᱮᱱ ᱢᱮ᱾ ᱫᱟᱫᱟ, ᱚᱱᱟ ᱤᱧᱟᱹᱜ ᱨᱚᱲ ᱵᱟᱝ ᱟᱸᱡᱚᱢᱚᱜ ᱠᱟᱱ ᱛᱟᱦᱮᱸᱫ ᱠᱟᱹᱴᱤᱡ᱾ ᱟᱪᱪᱷᱟ᱾ ᱤᱧ ᱫᱚ ᱢᱟᱹᱡᱷᱤ ᱜᱤᱧ ᱢᱟᱱᱟᱣᱮᱭᱟ ᱠᱤ, ᱟᱨ ᱱᱚᱸᱰᱮ ᱦᱚᱸ ᱰᱷᱮᱨ ᱛᱮᱫ ᱫᱚ ᱢᱟᱹᱡᱷᱤ ᱜᱮᱠᱚ ᱢᱟᱱᱟᱣᱮᱭᱟ᱾ ᱟᱫᱚ ᱳᱠᱮ, ᱴᱷᱤᱠ ᱜᱮᱭᱟ, ᱳᱠᱮ, ᱯᱷᱟᱭᱱᱮᱞ ᱮᱱᱟ᱾ ᱚᱸᱰᱮ ᱫᱚ ᱫᱷᱮᱭᱟᱱ, ᱮᱱᱠᱷᱟᱱ ᱫᱚ ᱯᱨᱚᱫᱷᱟᱱ ᱫᱚ ᱟᱲᱟᱜ ᱠᱟᱭ ᱢᱮ, ᱩᱱᱤᱭᱟᱜ ᱫᱚ ᱟᱞᱚᱢ ᱠᱟᱴ, ᱢᱟᱱᱮ ᱤᱜᱱᱳᱨ ᱫᱟ ᱢᱮᱴᱟᱨ᱾ ᱚᱱᱟ ᱵᱟᱠᱚ ᱢᱮᱱᱟ, दुनिया ᱨᱮ सक्सेस आगे बढ़ना है तो कौन क्या भौंक रहा है उसके पीछे नहीं जाने का है, ठीक है? ᱛᱚ ᱱᱚᱰᱮ ᱢᱤᱫᱴᱟᱝ ᱠᱟᱛᱷᱟ ᱟᱨᱦᱚᱸ ᱱᱟᱥᱮᱱᱟᱜ ᱤᱧ ᱨᱚᱲᱟ ᱵᱟᱹᱲᱛᱤ ᱧᱚᱜ ᱜᱮ ᱛᱷᱚᱲᱟ, ᱵᱚᱞᱮ ᱱᱚᱝᱠᱟ ᱦᱩᱭᱩᱜ ᱠᱟᱱᱟ ᱛᱚ ᱫᱟᱫᱟ, ᱟᱢ ᱩᱱᱤ ᱡᱩᱫᱤ ᱵᱟᱢ ᱢᱟᱱᱟᱣᱮᱭᱟ, ᱛᱚ ᱮᱱᱠᱷᱟᱱ ᱟᱢ ᱪᱮᱛᱟᱱ ᱨᱮ ᱩᱱᱤ ᱮᱞᱤᱜᱮᱥᱚᱱ ᱮ ᱞᱟᱜᱟᱣᱟ ᱩᱱᱤ ᱱᱟᱜ᱾ ᱟᱢ ᱡᱩᱫᱤ ᱩᱱᱠᱩ ᱦᱚᱲ ᱯᱟᱨᱚᱢᱯᱟᱨᱤᱠ ᱦᱚᱲ ᱤᱫᱤ ᱠᱟᱛᱮ ᱟᱢ ᱪᱟᱞᱟᱜᱼᱟ, ᱮᱱᱠᱷᱟᱱ ᱢᱟ ᱟᱢ ᱩᱱᱤ ᱜᱮ ᱥᱮ ᱢᱮᱛᱟᱢᱟ, ᱟᱨ ᱡᱟᱦᱟᱸᱭ ᱩᱱᱠᱩ ᱯᱚᱫᱟᱫᱷᱤᱠᱟᱨᱤ ᱠᱚ ᱢᱮᱱᱟᱜ ᱠᱚᱣᱟ, ᱩᱱᱠᱩ ᱠᱚ ᱢᱟ ᱱᱟᱦᱟᱜ ᱩᱱᱤ ᱜᱮᱠᱚ ᱯᱷᱚᱞᱳᱭᱮᱭᱟ᱾ ᱢᱟᱱᱮ ᱟᱢ ᱥᱚᱢᱟᱡᱽ ᱨᱤᱱ ᱦᱚᱲ ᱠᱮᱴᱮᱡᱚᱜ ᱢᱮ ᱥᱮ, ᱯᱚᱫᱟᱫᱷᱤᱠᱟᱨᱤ ᱫᱚ ᱚᱠᱚᱭ ᱞᱟᱹᱜᱤᱫ ᱢᱮᱱᱟᱭᱟ? ᱟᱢ, ᱩᱱᱤ ᱫᱚ ᱠᱟᱹᱱᱩᱱ ᱟᱫᱷᱟᱨ ᱛᱮ ᱪᱟᱞᱟᱜᱼᱟᱭ᱾ ᱩᱱᱤ ᱫᱚ ᱢᱤᱫᱴᱤᱡ ᱦᱚᱲᱟᱜ ᱢᱮᱱ ᱛᱮᱫᱚ ᱵᱟᱭ ᱪᱟᱞᱟᱜᱼᱟ᱾ ᱠᱟᱹᱱᱩᱱ ᱨᱮᱫᱚ ᱚᱱᱟ ᱤᱭᱟᱹ ᱛᱟᱦᱮᱱᱟ, ᱮᱠᱴ ᱮᱱᱰ ᱯᱷᱮᱠᱴ ᱛᱟᱦᱮᱱᱟ᱾ ᱡᱩᱫᱤ ᱮᱠᱴ ᱮᱱᱰ ᱯᱷᱮᱠᱴ ᱵᱟᱹᱱᱩᱜ ᱟᱹᱱᱤᱡ, ᱮᱱᱠᱷᱟᱱ ᱫᱚ ᱡᱟᱦᱟᱸ ᱛᱤᱱᱟᱹᱝ ᱚᱥᱟᱝᱵᱤᱫᱷᱟᱱᱤᱠ ᱡᱤᱱᱤᱥ ᱦᱚᱸ ᱵᱟᱝᱟ᱾ ᱤᱧ ᱪᱮᱛᱟᱱ ᱨᱮᱦᱚᱸ 12-13 ᱴᱤ ᱠᱮᱥ ᱞᱟᱫᱟ ᱞᱮᱱᱟ᱾ ᱪᱮᱫ ᱡᱮᱦᱚᱞ ᱠᱚ ᱵᱷᱮᱡᱟ ᱠᱤᱫᱤᱧᱟ, ᱪᱮᱫ ᱠᱚ ᱯᱷᱟᱹᱥᱤ ᱠᱤᱫᱤᱧᱟ? ᱵᱟᱝ᱾ ᱡᱟᱦᱟᱸ ᱥᱟᱹᱨᱤ ᱡᱤᱱᱤᱥ ᱛᱟᱦᱮᱱᱟ, ᱴᱷᱤᱠ ᱜᱮᱭᱟ, ᱛᱷᱚᱲᱟ ᱥᱟ ᱠᱳᱨᱴ ᱨᱮ ᱢᱮᱦᱱᱚᱛ ᱢᱮᱱᱟᱜᱼᱟ, ᱞᱮᱠᱤᱱ ᱚᱱᱟ ᱞᱟᱹᱜᱤᱫ ᱟᱢ ᱦᱚᱸ ᱛᱚᱢ ᱡᱩᱢᱤᱫ ᱫᱟᱲᱮᱭᱟᱜᱼᱟ᱾ ᱛᱚ ᱟᱢᱟᱜ ᱦᱚᱠ ᱪᱮᱫ ᱛᱮᱦᱮᱧ ᱪᱤᱠᱟᱢ ᱟᱹᱯᱤᱞᱟ ᱠᱤ ᱱᱩᱭ ᱜᱟᱞᱟᱛ ᱜᱮᱭᱟᱭ? ᱚᱠᱟᱨᱮᱢ ᱟᱹᱯᱤᱞᱟ? ᱦᱮᱞᱳ᱾ ᱮᱱᱠᱷᱟᱱ ᱟᱢ ᱠᱳᱨᱴ ᱨᱮᱜᱮ ᱛᱚ ᱪᱟᱞᱟᱜ ᱦᱩᱭ ᱟᱢᱟ᱾ ᱮᱱᱠᱷᱟᱱ ᱚᱱᱟ ᱞᱟᱹᱜᱤᱫ ᱟᱢ ᱠᱳᱨᱴ ᱨᱮ ᱪᱟᱞᱟᱜ ᱦᱩᱭ ᱟᱢᱟ᱾ ᱮᱱᱠᱷᱟᱱ ᱟᱢ ᱱᱤᱛᱚᱜ ᱦᱟᱹᱵᱤᱡ ᱵᱟᱢ ᱪᱟᱞᱟᱣ ᱟᱠᱟᱱᱟ, ᱤᱥᱠᱮ ᱢᱚᱛᱞᱚᱵ ᱟᱢᱮ ᱤᱫᱤᱭᱮᱫ ᱢᱮᱭᱟ, ᱠᱳᱨᱴ ᱨᱮ ᱤᱫᱤᱭᱮᱫ ᱢᱮᱭᱟ ᱩᱱᱤ ᱦᱚᱲ᱾ ᱮᱱᱠᱷᱟᱱ ᱫᱚ ᱪᱟᱞᱟᱜ ᱢᱮ, ᱚᱸᱰᱮ ᱨᱚᱲ ᱢᱮ ᱠᱤ ᱱᱚᱣᱟ ᱫᱚ ᱜᱟᱞᱟᱛ ᱠᱟᱱᱟ, ᱟᱞᱮᱭᱟᱜ ᱥᱚᱢᱟᱡᱽ ᱨᱮ ᱱᱚᱝᱠᱟ ᱵᱟᱹᱱᱩᱜ ᱟᱹᱱᱤᱡ᱾ ᱟᱨ ᱟᱝᱨᱮᱡᱽ ᱵᱮᱱᱟᱣ ᱫᱚᱠᱚ ᱵᱮᱱᱟᱣ ᱦᱚᱴᱚ ᱠᱟᱫᱟ, ᱱᱚᱣᱟ ᱡᱤᱱᱤᱥ ᱠᱟᱹᱡ ᱠᱚ ᱵᱷᱩᱞ ᱠᱟᱫᱟ᱾ ᱚᱱᱟ ᱠᱟᱨᱚᱱ ᱛᱮ ᱟᱞᱮ ᱱᱤᱛᱚᱜ ᱞᱮ ᱫᱩᱥᱯᱨᱚᱵᱷᱟᱣᱚᱜ ᱠᱟᱱᱟ᱾ ᱟᱞᱮᱭᱟᱜ ᱥᱟᱱᱛᱤ, ᱡᱟᱦᱟᱸ ᱯᱟᱸᱪᱣᱤ ᱚᱱᱩᱥᱩᱪᱤ ᱨᱮᱱᱟᱜ ᱠᱟᱛᱷᱟ ᱢᱮᱱᱟᱜᱼᱟ, ᱥᱟᱱᱛᱤ ᱟᱨ ᱥᱩᱥᱟᱥᱚᱱ ᱵᱮᱵᱚᱥᱛᱷᱟ ᱟᱞᱮᱭᱟᱜ ᱵᱷᱚᱝᱜᱚᱜ ᱠᱟᱱᱟ᱾ ᱟᱢ ᱜᱮ ᱞᱟᱹᱭ ᱢᱮ, ᱵᱟᱨᱭᱟ ᱡᱟᱡᱽ ᱡᱩᱫᱤᱧ ᱫᱩᱲᱩᱵ ᱠᱟᱹᱠᱤᱱᱟ, ᱮᱱᱠᱷᱟᱱ ᱚᱱᱟ ᱟᱯᱮ ᱚᱱᱟ ᱚᱞ ᱠᱟᱛᱮ ᱩᱱᱤ ᱯᱩᱥᱴᱟᱹᱣ ᱦᱩᱭᱩᱜᱼᱟ ᱠᱤ ᱟᱢ ᱜᱮ ᱞᱟᱹᱭ ᱢᱮ, ᱢᱤᱫᱴᱤᱡ ᱠᱳᱨᱴ ᱨᱮ ᱵᱟᱨᱭᱟ ᱡᱟᱡᱽ ᱤᱧ ᱫᱩᱲᱩᱵ ᱠᱤᱱᱟ, ᱵᱟᱱᱟᱨᱟᱜ ᱯᱟᱣᱟᱨ ᱢᱤᱫ ᱜᱤᱧ ᱮᱢ ᱠᱟᱜᱼᱟ᱾ ᱢᱤᱫᱴᱤᱡ ᱫᱩᱧ ᱢᱮᱱᱟ ᱯᱟᱨᱚᱢᱯᱚᱨᱤᱠ ᱡᱟᱡᱽ ᱠᱟᱱᱟᱭ, ᱟᱨ ᱢᱤᱫᱴᱤᱡ ᱫᱩᱧ ᱢᱮᱱᱟ ᱚᱱᱟ ᱩᱱᱠᱩ ᱚᱯᱷᱤᱥᱟᱨ ᱠᱚᱠᱚ ᱵᱮᱱᱟᱣ ᱟᱠᱟᱫ ᱜᱮᱭᱟ᱾ ᱢᱤᱫᱴᱤᱡ ᱫᱚ ᱥᱩᱯᱨᱤᱢ ᱠᱳᱨᱴ ᱮ ᱵᱮᱱᱟᱣ ᱟᱠᱟᱫᱮᱭᱟ, ᱢᱤᱫᱴᱤᱡ ᱫᱚ ᱱᱩᱠᱩ ᱰᱤᱥᱴᱨᱤᱠᱴ ᱞᱮᱵᱮᱞ ᱨᱮᱱ ᱠᱳᱨᱴ ᱠᱚ ᱵᱮᱱᱟᱣ ᱟᱠᱟᱫᱮᱭᱟ᱾ ᱮᱱᱠᱷᱟᱱ ᱴᱟᱠᱨᱟᱣᱟ ᱥᱮ ᱵᱟᱭ ᱴᱟᱠᱨᱟᱣᱟ? ᱮᱱᱠᱷᱟᱱ ᱚᱱᱟ ᱢᱟ ᱞᱟᱹᱭ ᱦᱩᱭᱩᱜᱼᱟ ᱛᱚ, ᱚᱸᱰᱮ ᱵᱩᱡᱷᱟᱹᱣ ᱦᱩᱭᱩᱜᱼᱟ᱾ ᱮᱱᱠᱷᱟᱱ ᱱᱚᱣᱟ ᱡᱤᱱᱤᱥ ᱜᱮᱛᱚ ᱥᱟᱱᱛᱟᱞ ᱯᱟᱨᱜᱟᱱᱟ ᱨᱮᱱ ᱦᱚᱲ ᱢᱟ ᱵᱟᱯᱮ ᱠᱟᱹᱢᱤ ᱠᱟᱱᱟ᱾ ᱱᱚᱣᱟ ᱡᱤᱱᱤᱥ ᱫᱚ ᱠᱟᱹᱢᱤ ᱫᱚᱨᱠᱟᱨ ᱛᱟᱦᱮᱸ ᱠᱤ ᱛᱮᱦᱮᱧ SDO ᱵᱟᱲᱟᱭ ᱦᱚᱪᱚ ᱫᱚᱨᱠᱟᱨ ᱠᱤ ᱟᱞᱮ ᱥᱟᱱᱛᱟᱲ ᱥᱚᱢᱟᱡᱟᱜ ᱵᱮᱵᱚᱥᱛᱷᱟ ᱚᱠᱟ ᱞᱮᱠᱟ ᱢᱮᱱᱟᱜᱼᱟ᱾ ᱟᱞᱮᱭᱟᱜ ᱵᱮᱵᱚᱥᱛᱷᱟ ᱨᱮᱫᱚ ᱱᱚᱝᱠᱟ ᱢᱮᱱᱟᱜ ᱠᱚᱣᱟ, ᱯᱨᱚᱫᱷᱟᱱ ᱮᱠᱞᱟ ᱛᱮ, ᱮᱱᱠᱷᱟᱱ ᱡᱚᱜᱽ ᱢᱟᱹᱡᱷᱤ ᱢᱟ ᱵᱟᱭ ᱫᱚᱨᱠᱟᱨ ᱟᱯᱮ ᱢᱟ᱾ ᱫᱚᱨᱠᱟᱨ, ᱫᱚᱨᱠᱟᱨ ᱜᱮ᱾ ᱵᱟᱝ, ᱱᱟᱭᱠᱮ ᱦᱚᱸ ᱮᱱᱠᱷᱟᱱ ᱵᱟᱭ ᱫᱚᱨᱠᱟᱨ ᱟᱯᱮ ᱢᱟ᱾ ᱮᱱᱠᱷᱟᱱ ᱟᱯᱮᱭᱟᱜ ᱡᱟᱦᱟᱸ ᱵᱮᱵᱚᱥᱛᱷᱟ ᱠᱟᱱᱟ, ᱚᱱᱟ ᱫᱚ SDO ᱯᱮ ᱞᱟᱹᱭ ᱟᱠᱟᱫᱮᱭᱟ? ᱚᱱᱠᱟ ᱫᱚ ᱱᱟᱦᱟᱜ ᱵᱟᱲᱟᱭ ᱫᱚᱭ ᱵᱟᱲᱟᱭ ᱜᱮᱭᱟ᱾ ᱵᱟᱝᱟ, ᱩᱱᱤ ᱫᱚ ᱵᱟᱲᱟᱭ ᱫᱚ ᱵᱟᱝᱜᱮ, ᱟᱯᱮ ᱯᱮ ᱞᱟᱹᱭ ᱟᱠᱟᱫᱮᱭᱟ, ᱮᱯᱤᱰᱮᱵᱷᱤᱴ ᱠᱟᱛᱮ ᱯᱮ ᱮᱢ ᱟᱠᱟᱫᱮᱭᱟ? ᱵᱟᱝᱜᱮ, ᱵᱟᱞᱮ ᱮᱢ᱾ ᱛᱚ ᱮᱯᱤᱰᱮᱵᱷᱤᱴ ᱠᱟᱛᱮ ᱮᱢᱟᱭ ᱯᱮ᱾ ᱟᱞᱮᱭᱟᱜ ᱥᱚᱢᱟᱡᱽ ᱨᱮ ᱜᱨᱟᱢ ᱥᱚᱵᱷᱟ ᱠᱟᱛᱮ ᱮᱢᱟᱭ ᱯᱮ᱾ ᱟᱞᱮᱭᱟᱜ ᱥᱚᱢᱟᱡᱽ ᱫᱚ ᱱᱚᱝᱠᱟ ᱢᱮᱱᱟᱜᱼᱟ ᱥᱴᱨᱟᱠᱪᱟᱨ, ᱱᱚᱣᱟ ᱥᱴᱨᱟᱠᱪᱟᱨ ᱠᱟᱱᱟ᱾ ᱯᱨᱚᱫᱷᱟᱱ ᱢᱚᱛᱞᱚᱵ ᱫᱚ ᱪᱮᱫ? ᱢᱚᱛᱞᱚᱵ ᱚᱱᱟ ᱟᱹᱛᱩ ᱨᱤᱱᱤᱡ ᱢᱩᱬᱩᱫ ᱦᱚᱲ, ᱦᱤᱱᱫᱤ ᱵᱷᱟᱥᱟ ᱠᱟᱱᱟ᱾ ᱟᱸᱡᱚᱢ ᱯᱮ, ᱴᱷᱤᱠ ᱜᱮᱭᱟ? ᱵᱷᱟᱥᱟ ᱨᱮ ᱱᱚᱰᱮ ᱟᱹᱰᱤ ᱡᱳᱨ ᱚᱱᱟ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱫᱟ ᱥᱮᱫᱟᱭ, ᱚᱱᱟ ᱠᱷᱟᱹᱛᱤᱨ ᱠᱚ ᱩᱞᱴᱟᱹ ᱯᱩᱞᱴᱟᱹ ᱠᱟᱫᱟ᱾ ᱮᱱᱠᱷᱟᱱ ᱟᱢ ᱫᱚ ᱢᱩᱠᱷᱤᱭᱟᱹ ᱢᱤᱫᱴᱤᱡ ᱵᱷᱤᱱᱟᱹᱢ ᱵᱮᱱᱟᱣᱮᱭᱟ, ᱮᱱᱠᱷᱟᱱ ᱜᱟᱯᱟ ᱫᱚ ᱢᱩᱠᱷᱤᱭᱟᱹ ᱢᱤᱫᱴᱟᱝ ᱵᱷᱤᱱᱟᱹ ᱯᱮ ᱵᱮᱱᱟᱣᱮᱭᱟ᱾ ᱮᱱᱠᱷᱟᱱ ᱯᱮᱭᱟ ᱡᱤᱱᱤᱥ ᱦᱚᱲ ᱠᱚ ᱵᱮᱱᱟᱣ ᱮᱱᱟ, ᱛᱤᱱ ᱴᱩ ᱢᱤᱫᱴᱤᱡ ᱜᱨᱟᱢ ᱵᱷᱤᱛᱤᱨ ᱨᱮ ᱯᱟᱣᱟᱨᱟᱱ ᱦᱚᱲ ᱠᱚ ᱵᱮᱱᱟᱣ ᱮᱱᱟ᱾ ᱯᱮ ᱦᱚᱲ ᱠᱚ ᱵᱮᱱᱟᱜᱼᱟ ᱛᱚ᱾ ᱢᱩᱠᱷᱤᱭᱟᱹ ᱡᱩᱫᱤ ᱯᱚᱧᱪᱟᱭᱮᱛ ᱪᱩᱱᱟᱹᱣ ᱛᱮ ᱡᱩᱫᱤ ᱢᱩᱠᱷᱤᱭᱟᱹᱭ ᱵᱮᱱᱟᱜ ᱠᱟᱱᱟ, ᱮᱱᱠᱷᱟᱱ ᱢᱟᱱ ᱞᱮ ᱢᱤᱫᱴᱤᱡ ᱟᱹᱛᱩ ᱜᱮ ᱢᱤᱫᱴᱤᱡ ᱯᱚᱧᱪᱟᱭᱮᱛ ᱠᱟᱱᱟ, ᱮᱱᱠᱷᱟᱱ ᱚᱸᱰᱮ ᱢᱟ ᱢᱤᱫᱴᱤᱡ ᱢᱟᱹᱡᱷᱤ ᱛᱟᱦᱮᱸᱭᱮᱱᱟᱭ, ᱢᱤᱫᱴᱤᱡ ᱯᱨᱚᱫᱷᱟᱱᱮ ᱛᱟᱦᱮᱸᱭᱮᱱᱟ, ᱟᱨ ᱢᱤᱫᱴᱤᱡ ᱢᱩᱠᱷᱤᱭᱟᱹᱭ ᱛᱟᱦᱮᱸᱭᱮᱱᱟ᱾ ᱮᱱᱠᱷᱟᱱ ᱵᱷᱟᱨᱚᱛᱤᱭᱚ ᱥᱚᱝᱵᱤᱫᱷᱟᱱ ᱟᱫᱷᱟᱨ ᱛᱮ ᱚᱠᱚᱭ ᱢᱟᱱᱮ ᱯᱟᱣᱟᱨ ᱨᱮ ᱛᱟᱦᱮᱱᱟᱭ? ᱟᱢᱜᱤᱧ ᱠᱩᱞᱤ ᱢᱮᱭᱟ, ᱵᱷᱟᱨᱚᱛᱤᱭᱚ ᱥᱚᱝᱵᱤᱫᱷᱟᱱ ᱟᱫᱷᱟᱨ ᱛᱮ ᱚᱠᱚᱭᱮ ᱢᱟᱱᱟᱣᱮᱭᱟ? ᱢᱟᱱ ᱞᱤᱭᱟ ᱯᱮᱥᱟ ᱮᱠᱴ ᱨᱮᱱᱟᱝ ᱡᱷᱟᱲᱠᱷᱚᱸᱰ ᱨᱮ ᱢᱟᱱᱮ ᱤᱭᱟᱹ ᱵᱮᱱᱟᱣ ᱮᱱᱟ, ᱱᱤᱭᱚᱢ ᱣᱟᱞᱤ ᱵᱮᱱᱟᱣ ᱮᱱᱟ, ᱟᱨ ᱚᱱᱟᱛᱮ ᱪᱩᱱᱟᱹᱣ ᱦᱩᱭ ᱮᱱᱟ᱾ ᱮᱱᱠᱷᱟᱱ ᱟᱯᱮ ᱢᱟᱱ ᱞᱤᱭᱟ ᱟᱯᱮ ᱟᱹᱛᱩ ᱠᱟᱱᱟ, ᱡᱟᱦᱟᱸ ᱟᱹᱛᱩ ᱜᱮ ᱢᱤᱫᱴᱤᱡ ᱟᱹᱛᱩ ᱠᱟᱱᱟ ᱛᱟᱯᱮ, ᱟᱯᱮᱭᱟᱜ ᱫᱚ ᱢᱤᱫᱴᱤᱡ ᱟᱹᱛᱩ ᱜᱮ ᱢᱤᱫᱴᱤᱡ ᱯᱚᱧᱪᱟᱭᱮᱛ ᱠᱟᱱᱟ, ᱴᱷᱤᱠ ᱜᱮᱭᱟ? ᱢᱤᱫᱴᱤᱡ ᱟᱹᱛᱩ ᱜᱮ ᱢᱤᱫᱴᱤᱡ ᱯᱚᱧᱪᱟᱭᱮᱛ ᱠᱟᱱᱟ᱾ ᱡᱟᱦᱟᱸ ᱞᱮᱠᱟ ᱯᱚᱸᱰᱮ ᱦᱟᱥᱟ ᱟᱞᱮ ᱟᱹᱛᱩ ᱢᱤᱫᱴᱤᱡ ᱟᱹᱛᱩ ᱜᱮ ᱛᱟᱞᱮ ᱢᱤᱫᱴᱤᱡ ᱯᱚᱧᱪᱟᱭᱮᱛ ᱠᱟᱱᱟ, ᱢᱟᱱᱮ ᱩᱱᱟᱹᱜ ᱯᱚᱯᱩᱞᱮᱥᱚᱱ ᱢᱮᱱᱟᱜ ᱞᱮᱭᱟ ᱠᱤ 21ᱴᱤ ᱴᱚᱞᱟ ᱢᱮᱱᱟᱜᱼᱟ, ᱛᱚ ᱮᱱᱠᱷᱟᱱ ᱢᱤᱫᱴᱤᱡ ᱟᱹᱛᱩ ᱨᱮᱜᱮ ᱢᱤᱫᱴᱤᱡ ᱯᱚᱧᱪᱟᱭᱮᱛ ᱠᱟᱱᱟ ᱛᱟᱞᱮ᱾ ᱮᱱᱠᱷᱟᱱ ᱥᱟᱯᱳᱡ ᱨᱮᱱᱟᱜ ᱠᱟᱛᱷᱟ, ᱟᱞᱮ ᱢᱟᱱᱮ ᱱᱚᱰᱮ ᱢᱤᱫᱴᱤᱡ ᱯᱨᱚᱫᱷᱟᱱᱮ ᱛᱟᱦᱮᱱᱟ, ᱢᱤᱫᱴᱤᱡ ᱢᱩᱠᱷᱤᱭᱟᱹᱭ ᱛᱟᱦᱮᱱᱟ, ᱟᱨ ᱢᱤᱫᱴᱤᱡ ᱢᱟᱹᱡᱷᱤ ᱛᱟᱦᱮᱱᱟᱭ᱾ ᱮᱱᱠᱷᱟᱱ ᱚᱠᱚᱭ ᱫᱚ ᱯᱟᱣᱟᱨᱤᱡ ᱠᱟᱱᱟᱭ? ᱢᱟ ᱞᱟᱹᱭᱟᱹᱧ ᱢᱮ, ᱟᱢ ᱜᱮ ᱞᱟᱹᱭᱟᱹᱧ ᱢᱮ᱾ ᱚᱠᱚᱭ ᱫᱚᱭ ᱯᱟᱣᱟᱨᱟ ᱟᱨ ᱪᱮᱫᱟᱜ ᱮ ᱫᱤᱯᱚᱠ, ᱵᱟᱭ ᱟᱣᱟᱡᱽ ᱛᱟᱢ ᱵᱟᱭ ᱦᱤᱡᱩᱜ ᱠᱟᱱᱟ᱾ ᱢᱟᱥᱮ ᱡᱟᱦᱟᱸᱭ ᱯᱮ ᱵᱟᱲᱟᱭᱟ? ᱟᱪᱪᱷᱟ, ᱵᱟᱹᱠᱤ ᱦᱚᱲ, ᱫᱤᱯᱚᱠ, ᱟᱢᱟᱜ ᱢᱤᱫ ᱰᱚᱸᱰᱮᱠ ᱢᱤᱭᱩᱴ ᱢᱮ, ᱫᱤᱯᱚᱠ, ᱢᱤᱫ ᱰᱚᱸᱰᱮᱠ ᱢᱤᱭᱩᱴ ᱢᱮ ᱛᱟᱢ᱾ ᱢᱤᱫ ᱰᱚᱸᱰᱮᱠ ᱢᱤᱭᱩᱴ ᱢᱮ᱾ ᱵᱟᱹᱠᱤ ᱦᱚᱲᱤᱧ ᱠᱩᱞᱤᱭᱮᱫ ᱯᱮᱭᱟᱹᱧ, ᱡᱩᱫᱤ ᱯᱚᱧᱪᱟᱭᱮᱛ ᱡᱷᱟᱲᱠᱷᱚᱸᱰ ᱨᱮ ᱢᱟᱱ ᱞᱤᱭᱟᱹ ᱯᱮᱥᱟ ᱮᱠᱴ, ᱢᱟᱱᱮ ᱡᱟᱦᱟᱸ ᱜᱮ ᱱᱟᱦᱟᱜ ᱮᱠᱴ ᱢᱮᱱᱟᱜᱼᱟ, ᱱᱚᱣᱟᱭ ᱮᱢᱮᱱᱰᱢᱮᱱᱴ ᱠᱮᱜᱼᱟ ᱪᱮ ᱡᱟᱦᱟᱸ ᱠᱮᱫ ᱜᱮ, ᱟᱨ ᱤᱥᱠᱮ ᱵᱟᱫ ᱱᱚᱰᱮ ᱢᱤᱫᱴᱤᱡ ᱢᱟᱱᱮ ᱪᱩᱱᱟᱣ ᱯᱟᱨᱟᱱᱤᱠ ᱞᱮ ᱟᱹᱜᱩ ᱠᱮᱜᱼᱟ, ᱡᱟᱦᱟᱸ ᱞᱮᱠᱟ ᱱᱤᱛᱚᱜ ᱪᱩᱱᱟᱣ ᱦᱩᱭᱩᱜ ᱠᱟᱱᱟ, ᱴᱷᱤᱠ ᱜᱮᱭᱟ? ᱱᱤᱛᱚᱜ ᱢᱟᱱᱮ ᱡᱷᱟᱥᱟ ᱟᱫᱷᱟᱨ ᱛᱮ ᱦᱩᱭᱩᱜ ᱠᱟᱱᱟ, ᱡᱷᱟᱲᱠᱷᱚᱸᱰ ᱯᱚᱧᱪᱟᱭᱮᱛᱤ ᱨᱟᱡᱽ ᱚᱫᱷᱤᱱᱤᱭᱚᱢ ᱛᱮ ᱦᱩᱭᱩᱜ ᱠᱟᱱᱟ, ᱯᱮᱥᱟ ᱛᱮᱫᱚ ᱵᱟᱝ ᱦᱩᱭᱩᱜ ᱠᱟᱱᱟ᱾ ᱮᱱᱠᱷᱟᱱ ᱡᱷᱟᱲᱠᱷᱚᱸᱰ ᱯᱚᱧᱪᱟᱭᱮᱛ, ᱮᱱᱠᱷᱟᱱ ᱱᱚᱰᱮ ᱡᱩᱫᱤ ᱢᱟᱱ ᱞᱤᱭᱟ ᱢᱤᱫᱴᱤᱡ ᱢᱟᱹᱡᱷᱤ ᱢᱮᱱᱟᱭᱟ, ᱢᱤᱫᱴᱤᱡ ᱢᱩᱠᱷᱤᱭᱟᱹ ᱢᱮᱱᱟᱭᱟ ᱟᱨ ᱢᱤᱫᱴᱤᱡ ᱯᱨᱚᱫᱷᱟᱱ ᱢᱮᱱᱟᱭᱟ, ᱯᱮ ᱦᱚᱲ ᱟᱞᱟᱜᱽ ᱟᱞᱟᱜᱽ, ᱡᱚᱵᱠᱤ ᱯᱚᱫ ᱫᱚ ᱢᱤᱫᱴᱤᱡ ᱠᱟᱱ ᱜᱮᱭᱟ ᱦᱩᱱᱟᱹᱝ, ᱢᱤᱫᱴᱤᱡ ᱦᱚᱲ ᱠᱟᱱ ᱜᱮ ᱛᱟᱦᱮᱱᱟᱭ ᱦᱩᱱᱟᱹᱝ, ᱞᱮᱠᱤᱱ ᱯᱮ ᱦᱚᱲ ᱟᱞᱟᱜᱽ ᱟᱞᱟᱜᱽ ᱯᱚᱫ ᱢᱮᱱᱟᱜ ᱠᱚᱣᱟ᱾ ᱮᱱᱠᱷᱟᱱ ᱚᱠᱚᱭᱟᱜ ᱫᱟᱲᱮ, ᱚᱠᱚᱭ ᱠᱚ ᱢᱟᱱᱟᱣᱮᱭᱟ? ᱟᱹᱛᱩ ᱦᱚᱲ ᱫᱚ ᱚᱠᱚᱭᱟᱜ ᱫᱟᱲᱮ ᱛᱮᱠᱚ ᱪᱟᱞᱟᱜᱼᱟ? ᱪᱮ ᱥᱚᱨᱠᱟᱨ ᱚᱠᱚᱭᱟᱜ, ᱚᱠᱚᱭ ᱫᱚ ᱥᱚᱨᱠᱟᱨ ᱞᱟᱹᱜᱤᱫ ᱢᱩᱬᱩᱫ ᱦᱚᱲ ᱠᱟᱱᱟᱭ? ᱡᱟᱦᱟᱸᱭ ᱯᱮ ᱵᱟᱲᱟᱭ ᱠᱷᱟᱱ ᱢᱟᱥᱮ ᱞᱟᱹᱭ ᱯᱮ᱾ ᱱᱚᱣᱟ ᱟᱹᱰᱤ ᱜᱟᱢᱵᱷᱤᱨ ᱵᱤᱥᱚᱭ ᱠᱟᱱᱟ᱾ ᱢᱟ, ᱢᱟᱥᱮ ᱞᱟᱹᱭ ᱯᱮ᱾ ᱡᱟᱦᱟᱸᱭ ᱛᱟᱠᱞᱤᱯ ᱨᱮ ᱢᱮᱱᱟᱭ ᱩᱱᱤ ᱫᱚ ᱵᱟᱝ, ᱟᱯᱮ ᱞᱟᱹᱭ ᱯᱮ ᱛᱟᱵᱚᱱ᱾ ᱦᱮᱸ, ᱥᱩᱱᱫᱚᱨ, ᱥᱭᱟᱢ ᱥᱩᱱᱫᱚᱨ᱾ ᱢᱩᱠᱷᱤᱭᱟᱹ ᱵᱮᱱᱟᱜ ᱫᱟ, ᱩᱱᱤ ᱫᱚ ᱡᱚᱛᱚ ᱦᱚᱲ ᱛᱮ ᱪᱩᱱᱟᱹᱣ ᱠᱟᱛᱮ ᱠᱚ ᱵᱮᱱᱟᱣᱮᱭᱟ ᱛᱚ᱾ ᱞᱮᱠᱤᱱ ᱯᱮᱥᱟ ᱮᱠᱴ ᱨᱮᱢᱟᱭ ᱢᱮᱱᱮᱜᱼᱟ, ᱡᱟᱦᱟᱸᱭ ᱢᱩᱠᱷᱤᱭᱟᱹ ᱢᱟ ᱜᱨᱟᱢ ᱥᱚᱵᱷᱟ ᱨᱮᱱᱟᱜ ᱚᱫᱷᱤᱠᱟᱨ ᱛᱟᱭ ᱵᱟᱹᱱᱩᱜ ᱟᱹᱱᱤᱡ᱾ ᱟᱪᱪᱷᱟ, ᱤᱧ ᱢᱮᱱ ᱧᱚᱜᱮᱜᱼᱟ ᱫᱟᱫᱟ, ᱦᱮᱸ, ᱥᱩᱠᱩᱢᱟᱨ ᱫᱟᱫᱟ᱾ ᱢᱟ ᱞᱟᱹᱭ ᱢᱮ᱾ ᱤᱧ ᱢᱮᱱᱮᱫᱼᱟ, ᱱᱚᱣᱟ ᱨᱮᱫᱚ ᱟᱵᱚ ᱢᱟᱹᱡᱷᱤ ᱵᱟᱵᱟᱣᱟᱜ ᱜᱮ ᱢᱚᱦᱚᱛᱚ ᱫᱚ ᱦᱤᱡᱩᱜᱼᱟ᱾ ᱟᱨ ᱵᱟᱹᱠᱤ ᱠᱟᱹᱱᱩᱱ, ᱱᱚᱝᱠᱟ ᱛᱮ ᱦᱟᱸᱜ ᱤᱧ ᱞᱟᱹᱭᱮᱜᱼᱟ, ᱵᱟᱹᱠᱤ ᱡᱟᱦᱟᱸ ᱛᱤᱱᱟᱹᱜ ᱠᱟᱹᱱᱩᱱ, ᱡᱟᱦᱟᱸ ᱮᱰᱚᱯᱴᱮᱰ ᱠᱟᱹᱱᱩᱱ, ᱡᱟᱦᱟᱸ ᱥᱚᱝᱥᱳᱫᱷᱚᱱ ᱠᱟᱛᱮ ᱠᱚ ᱵᱮᱱᱟᱣᱮᱜᱼᱟ ᱥᱮ ᱡᱟᱦᱟᱸ ᱨᱟᱡᱽᱡᱚ ᱥᱚᱵᱷᱟ, ᱞᱳᱠ ᱥᱚᱵᱷᱟ ᱠᱚᱨᱮ, ᱱᱚᱣᱟ ᱠᱚᱫᱚ ᱢᱤᱫᱴᱟᱝ ᱥᱚᱝᱵᱤᱫᱷᱟᱱᱤᱠ ᱡᱟᱦᱟᱸ ᱢᱩᱞ ᱵᱷᱟᱜᱽ ᱠᱷᱚᱱᱟᱜ ᱡᱟᱦᱟᱸ, ᱚᱱᱟ ᱫᱚ ᱮᱰᱚᱯᱴᱤᱝ ᱠᱟᱹᱱᱩᱱ ᱠᱚ ᱵᱮᱱᱟᱣ ᱠᱟᱛᱮ ᱠᱚ, ᱢᱟᱱᱮ ᱠᱚ ᱞᱟᱹᱜᱩᱭᱮᱜᱼᱟ, ᱥᱟᱨᱠᱩᱞᱮᱴᱮᱜᱼᱟ ᱠᱚ᱾ ᱟᱨ ᱵᱤᱪ ᱟᱵᱚ ᱡᱟᱦᱟᱸ ᱥᱚᱝᱵᱤᱫᱷᱟᱱ ᱨᱮ ᱡᱟᱦᱟᱸ ᱟᱵᱚᱣᱟᱜ ᱯᱷᱟᱱᱰᱟᱢᱮᱱᱴᱟᱞ ᱡᱟᱦᱟᱸ ᱵᱷᱟᱜᱽ ᱠᱷᱚᱱᱟᱜ ᱵᱮᱱᱟᱣ ᱦᱮᱡ ᱟᱠᱟᱱᱟ, ᱡᱟᱦᱟᱸ ᱥᱚᱝᱵᱤᱫᱷᱟᱱ ᱞᱟᱹᱜᱩ ᱠᱷᱚᱱᱟᱜ, ᱱᱚᱣᱟ ᱫᱚ ᱮᱠᱪᱩᱭᱮᱞᱤ ᱛᱚ ᱢᱟᱹᱡᱷᱤ ᱵᱟᱵᱟᱣᱟᱜ ᱜᱮ ᱫᱟᱲᱮ ᱠᱟᱱᱟ᱾ ᱟᱨ ᱵᱟᱹᱠᱤ ᱰᱮᱵᱷᱞᱚᱯᱤᱝ ᱚᱱᱩᱥᱟᱨ ᱛᱮ ᱡᱟᱦᱟᱸ ᱛᱤᱱᱟᱹᱜ ᱮᱰᱚᱯᱴᱤᱝ ᱠᱟᱹᱱᱩᱱ ᱠᱚ ᱵᱮᱱᱟᱜᱼᱟ, ᱚᱱᱟ ᱫᱚ ᱦᱟᱸᱜ ᱠᱚ ᱵᱮᱱᱟᱣ ᱟᱠᱟᱫ ᱜᱮᱭᱟ᱾ ᱞᱮᱠᱤᱱ ᱪᱮᱫ ᱞᱮᱠᱟᱛᱮ ᱢᱟᱹᱡᱷᱤ ᱵᱟᱵᱟ, ᱢᱟᱱᱮ, ᱚᱢᱤᱛ, ᱪᱮᱫ ᱞᱮᱠᱟᱛᱮ ᱢᱟᱹᱡᱷᱤ ᱵᱟᱵᱟᱣᱟᱜ ᱫᱟᱲᱮ ᱠᱟᱱᱟ? ᱢᱟᱹᱡᱷᱤ ᱵᱟᱵᱟ ᱫᱚ ᱟᱵᱚ ᱡᱟᱦᱟᱸ ᱯᱟᱸᱪᱮ ᱚᱱᱩᱥᱩᱪᱤ ᱵᱷᱟᱜᱽ, ᱱᱚᱣᱟ ᱵᱷᱟᱜᱽ ᱨᱮ ᱡᱟᱦᱟᱸ ᱥᱚᱝᱵᱤᱫᱷᱟᱱ ᱢᱩᱞ ᱚᱫᱷᱤᱠᱟᱨ ᱵᱷᱟᱜᱽ ᱢᱮᱱᱟᱜᱼᱟ ᱥᱮ ᱛᱟᱵᱚᱱ, ᱚᱱᱟ ᱠᱚᱨᱮ ᱠᱷᱚᱱᱟᱜ ᱜᱮ ᱫᱟᱲᱮ ᱫᱚ ᱢᱮᱱᱟᱜᱼᱟ᱾ ᱚᱱᱟ ᱠᱷᱚᱱᱟᱜ ᱜᱮ ᱡᱟᱦᱟᱸ ᱛᱤᱱᱟᱹᱜ ᱯᱮᱥᱟ ᱠᱟᱹᱱᱩᱱ ᱠᱚ, ᱮᱰᱚᱯᱴᱤᱝ ᱠᱟᱹᱱᱩᱱ ᱠᱚ ᱥᱟᱨᱠᱩᱞᱮᱴ ᱟᱠᱟᱫ ᱱᱚᱣᱟ ᱫᱚ ᱦᱟᱸᱜ᱾ ᱮᱱᱠᱷᱟᱱ ᱱᱩᱠᱤᱱ ᱡᱮ ᱡᱟᱦᱟᱸᱭ ᱵᱤᱰᱤᱳᱭ ᱵᱮᱱᱟᱣ ᱠᱮᱫᱮᱭᱟ ᱢᱩᱠᱷᱤᱭᱟᱹ ᱟᱨ ᱮᱥᱰᱤᱳᱭ ᱵᱮᱱᱟᱣ ᱠᱮᱫᱮᱭᱟ ᱯᱨᱚᱫᱷᱟᱱ, ᱮᱱᱠᱷᱟᱱ ᱱᱩᱠᱤᱱ ᱫᱚ ᱮᱱᱠᱷᱟᱱ ᱪᱤᱠᱟᱹᱭᱮᱱᱟ ᱠᱤᱱ? ᱟᱫᱚ ᱦᱟᱸᱜ ᱯᱮᱥᱟ ᱠᱟᱹᱱᱩᱱ ᱟᱱᱰᱟᱨ ᱛᱮᱠᱚ ᱱᱚᱣᱟ ᱫᱚ ᱪᱩᱱᱟᱹ ᱠᱚ ᱵᱮᱱᱟᱣ ᱠᱮᱜᱼᱟ ᱥᱮ ᱪᱩᱱᱟᱹ ᱡᱟᱦᱟᱸ ᱥᱟᱨᱠᱩᱞᱮᱴ ᱱᱤᱭᱚᱢ ᱦᱮᱡ ᱮᱱᱟ ᱛᱚ, ᱡᱟᱦᱟᱸ ᱨᱟᱡᱽᱡᱚ ᱥᱚᱵᱷᱟ ᱞᱳᱠ ᱥᱚᱵᱷᱟ ᱠᱷᱚᱱ ᱯᱟᱥ ᱠᱟᱛᱮ᱾ ᱦᱮᱸ᱾ ᱱᱚᱣᱟ ᱚᱱᱩᱥᱟᱨ ᱛᱮ ᱱᱩᱠᱩ ᱫᱚ ᱦᱟᱸᱜ ᱯᱟᱣᱟᱨ ᱠᱚ ᱧᱟᱢᱮᱜᱼᱟ᱾ ᱵᱟᱠᱷᱟᱱ ᱪᱮᱫ ᱞᱮᱠᱟᱱ ᱯᱟᱣᱟᱨ ᱠᱚ ᱧᱟᱢ ᱠᱮᱜᱼᱟ? ᱢᱚᱛᱞᱚᱵ ᱚᱠᱟ ᱞᱮᱠᱟᱱ ᱯᱟᱣᱟᱨ? ᱢᱟᱱᱮ ᱚᱱᱟ ᱟᱹᱛᱩ ᱥᱟᱥᱚᱱ ᱞᱟᱹᱜᱤᱫ ᱯᱟᱣᱟᱨ ᱪᱮ ᱟᱹᱛᱩ ᱨᱮ ᱡᱟᱦᱟᱱᱟᱜ ᱠᱟᱹᱢᱤ ᱞᱟᱹᱜᱤᱫ ᱯᱟᱣᱟᱨ? ᱟᱹᱛᱩ ᱥᱟᱥᱚᱱ ᱞᱟᱹᱜᱤᱫ ᱫᱚ ᱮᱠᱪᱩᱭᱮᱞᱤ ᱫᱚ ᱵᱟᱝ ᱠᱟᱱᱟ ᱦᱩᱱᱟᱹᱝ, ᱱᱚᱣᱟ ᱫᱚ ᱵᱤᱠᱟᱥ ᱵᱟᱠᱷᱨᱟ ᱛᱮ, ᱰᱮᱵᱷᱞᱚᱯᱤᱝ ᱵᱟᱠᱷᱨᱟ ᱛᱮ᱾ ᱫᱤᱯᱚᱠ ᱵᱟᱹᱵᱩ, ᱟᱸᱡᱚᱢ ᱢᱮ, ᱫᱷᱮᱭᱟᱱ᱾ ᱫᱤᱯᱚᱠ ᱵᱟᱹᱵᱩ, ᱟᱸᱡᱚᱢ ᱢᱮ᱾ ᱰᱮᱵᱷᱞᱚᱯᱤᱝ ᱵᱟᱠᱷᱨᱟ ᱛᱮ, ᱞᱮᱠᱤᱱ ᱱᱚᱣᱟ ᱵᱤᱪ ᱨᱮ ᱟᱵᱚ ᱫᱚ ᱯᱟᱨᱚᱢᱯᱚᱨᱤᱠ ᱡᱟᱦᱟᱸ ᱢᱮᱱᱟᱜᱼᱟ ᱥᱮ, ᱱᱚᱰᱮ ᱠᱷᱚᱱ ᱜᱮ ᱠᱟᱹᱦᱤ ᱱᱟ ᱠᱟᱹᱦᱤ ᱟᱵᱚ ᱫᱚ ᱵᱷᱟᱥᱟ ᱛᱮᱠᱚ ᱯᱟᱛᱟᱱ ᱟᱠᱟᱫ ᱵᱚᱱᱟ᱾ ᱪᱮᱫᱟᱜ ᱥᱮ ᱟᱵᱚ ᱡᱟᱦᱟᱸ ᱞᱮᱠᱟ ᱥᱚᱝᱵᱤᱫᱷᱟᱱ ᱨᱮ ᱚᱱᱩᱥᱩᱪᱤᱛ ᱡᱚᱱᱡᱟᱛᱤ, ᱚᱱᱩᱥᱩᱪᱤᱛ ᱡᱟᱹᱛᱤ, ᱱᱚᱣᱟ ᱠᱚ ᱛᱟᱵᱚᱱ ᱯᱤᱪᱷᱲᱟ ᱵᱚᱨᱜᱽ ᱠᱚᱨᱮ ᱟᱵᱚ ᱫᱚᱵᱚ ᱥᱚᱝᱵᱤᱫᱷᱟᱱ ᱨᱮᱠᱚ ᱵᱚᱫ ᱮᱫ ᱵᱚᱱᱟ ᱦᱟᱸᱜ᱾ ᱟᱨ ᱚᱱᱟᱜᱮ ᱛᱮᱦᱮᱧ ᱟᱵᱚ ᱦᱤᱱᱫᱤ ᱵᱷᱟᱥᱟ ᱨᱮᱱᱟᱜ ᱡᱟᱦᱟᱸ ᱯᱨᱚᱫᱷᱟᱱ ᱵᱷᱟᱥᱟ ᱥᱚᱵᱫᱚ ᱢᱮᱱᱟᱜᱼᱟ ᱥᱮ, ᱱᱤᱭᱟᱹ ᱦᱚᱸ ᱛᱟᱵᱚᱱ ᱠᱟᱹᱦᱤ ᱱᱟ ᱠᱟᱹᱦᱤ ᱵᱷᱟᱥᱟ ᱠᱷᱚᱱᱟᱜ ᱵᱚᱱ ᱯᱚᱛᱚᱱ ᱟᱠᱟᱱᱟ᱾ ᱵᱟᱠᱷᱟᱱ ᱟᱵᱚ ᱫᱚ ᱢᱟᱹᱡᱷᱤ ᱵᱟᱵᱟ ᱜᱮ ᱮᱠᱪᱩᱭᱮᱞᱤ ᱱᱚᱣᱟ ᱫᱚ ᱠᱚᱢᱚᱱ ᱣᱟᱨᱰ ᱨᱮᱠᱚ ᱤᱥᱛᱮᱢᱟᱞ ᱟᱠᱟᱫ, ᱡᱟᱦᱟᱸ ᱞᱮᱠᱟ ᱫᱮᱥ ᱨᱤᱱᱤᱡ ᱯᱨᱚᱫᱷᱟᱱ ᱢᱚᱱᱛᱨᱤ, ᱱᱚᱝᱠᱟ ᱜᱮ ᱟᱵᱚᱭᱤᱡ ᱫᱚ ᱯᱨᱚᱫᱷᱟᱱ ᱦᱩᱭ ᱮᱱᱟ ᱦᱟᱸᱜ ᱢᱟᱹᱡᱷᱤ ᱵᱟᱵᱟ ᱜᱮ᱾ ᱟᱨ ᱡᱟᱦᱟᱸ ᱞᱮᱠᱟ ᱢᱟᱱᱠᱤ ᱢᱩᱱᱰᱟ ᱠᱚ ᱟᱹᱰᱤ ᱜᱟᱱ ᱡᱟᱦᱟᱸ ᱥᱟᱥᱚᱱ ᱢᱮᱱᱟᱜ ᱛᱟᱵᱚᱱᱟ ᱥᱮ, ᱡᱟᱦᱟᱸ ᱟᱵᱚ ᱥᱟᱱᱛᱟᱲ ᱨᱮᱱᱟᱜ ᱢᱟᱹᱡᱷᱤ ᱥᱟᱥᱚᱱ ᱢᱮᱱᱟᱜᱼᱟ, ᱮᱱᱠᱷᱟᱱ ᱛᱮᱦᱮᱧ ᱯᱨᱚᱫᱷᱟᱱ ᱜᱮ ᱦᱟᱸᱜ ᱩᱱᱤ ᱫᱚ ᱡᱟᱦᱟᱸ ᱨᱟᱥᱴᱨᱤᱭᱚ ᱦᱤᱱᱫᱤ ᱵᱷᱟᱥᱟ ᱦᱤᱥᱟᱹᱵ ᱛᱮᱠᱚ ᱥᱚᱢᱵᱳᱫᱷᱤᱛ ᱮᱫ ᱵᱚᱱᱟ ᱱᱚᱣᱟ ᱫᱚ ᱦᱟᱸᱜ, ᱦᱮᱸ ᱥᱮ, ᱥᱚᱝᱵᱤᱫᱷᱟᱱ ᱨᱮᱠᱚ ᱤᱱᱠᱞᱩᱰ ᱟᱠᱟᱫ ᱱᱚᱣᱟ ᱡᱤᱱᱤᱥ ᱥᱚᱵᱫᱚ ᱠᱚᱫᱚ ᱦᱟᱸᱜ᱾ ᱞᱮᱠᱤᱱ ᱯᱨᱚᱫᱷᱟᱱ ᱥᱚᱵᱫᱚ ᱵᱷᱟᱞᱮ ᱵᱟᱹᱱᱩᱜ ᱨᱮᱦᱚᱸ, ᱞᱮᱠᱤᱱ ᱢᱤᱫᱴᱮᱱ ᱱᱚᱣᱟ ᱨᱟᱥᱴᱨᱤᱭᱚ ᱥᱚᱵᱫᱚ ᱵᱷᱟᱥᱟ ᱛᱮᱠᱚ ᱥᱚᱢᱵᱳᱫᱷᱤᱛ ᱮᱫ ᱵᱚᱱᱟ᱾ ᱵᱟᱠᱷᱟᱱ ᱠᱟᱹᱦᱤ ᱱᱟ ᱠᱟᱹᱦᱤ ᱟᱵᱚ ᱫᱚ ᱟᱵᱚᱣᱟᱜ ᱥᱟᱥᱚᱱ ᱵᱮᱵᱚᱥᱛᱷᱟ ᱡᱟᱦᱟᱸ ᱯᱟᱨᱴᱥ ᱢᱮᱱᱟᱜ ᱛᱟᱵᱚᱱ, ᱡᱟᱦᱟᱸ ᱟᱵᱚ ᱡᱟᱦᱟᱸ ᱢᱟᱹᱡᱷᱤ ᱥᱟᱥᱚᱱ ᱢᱮᱱᱟᱜᱼᱟ, ᱢᱟᱱᱠᱤ ᱥᱟᱥᱚᱱ ᱢᱮᱱᱟᱜᱼᱟ, ᱟᱵᱚ ᱢᱟᱹᱡᱷᱤ ᱥᱟᱥᱚᱱ ᱨᱮᱫᱚ ᱟᱵᱚ ᱥᱟᱱᱛᱟᱲ ᱯᱟᱨᱜᱟᱱᱟ ᱡᱟᱦᱟᱸ ᱥᱮᱱᱴᱤ ᱮᱥᱯᱤᱴᱤ ᱠᱟᱹᱱᱩᱱ ᱦᱚᱸ ᱡᱟᱦᱟᱸ ᱵᱮᱱᱟᱣ ᱟᱠᱟᱱᱟ, ᱱᱚᱣᱟ ᱫᱚ ᱢᱟᱹᱡᱷᱤᱭᱟᱜ ᱯᱟᱣᱟᱨ ᱨᱮᱜᱮ ᱦᱤᱡᱩᱜᱼᱟ᱾ ᱟᱨ ᱡᱟᱦᱟᱸ ᱛᱤᱱᱟᱹᱜ ᱠᱟᱹᱱᱩᱱ ᱮᱰᱚᱯᱴᱤᱝ ᱦᱤᱡᱩᱜ ᱠᱟᱱ ᱨᱮᱦᱚᱸ ᱥᱟᱨᱠᱩᱞᱮᱥᱚᱱ, ᱱᱚᱣᱟ ᱫᱚ ᱢᱟᱱᱮ ᱡᱟᱦᱟᱱᱟᱜ ᱞᱮᱠᱟ ᱮᱰᱤᱥᱚᱱᱟᱞ ᱠᱟᱹᱱᱩᱱ ᱠᱟᱱᱟ ᱱᱚᱣᱟ ᱠᱚᱫᱚ, ᱡᱟᱦᱟᱱᱟᱜ ᱰᱮᱵᱷᱞᱚᱯᱤᱝ ᱦᱤᱥᱟᱹᱵ ᱛᱮ᱾ ᱪᱚᱞᱚ, ᱟᱹᱰᱤ ᱟᱹᱰᱤ ᱥᱟᱨᱦᱟᱣ ᱟᱢᱤᱛ ᱵᱚᱭᱦᱟ, ᱟᱹᱰᱤ ᱡᱚᱵᱚᱨᱡᱚᱥᱛ ᱮᱠᱥᱯᱞᱮᱱᱮᱥᱚᱱ᱾ ᱥᱳ ᱫᱤᱯᱚᱠ ᱵᱚᱭᱦᱟᱢ ᱟᱸᱡᱚᱢ ᱠᱮᱫ ᱜᱮᱭᱟ ᱯᱟᱞᱮᱫ, ᱥᱮᱢ ᱱᱤᱭᱟᱹ ᱡᱤᱱᱤᱥ ᱠᱟᱱ ᱜᱮᱭᱟ ᱠᱤ ᱱᱚᱣᱟ ᱫᱚ ᱥᱚᱵᱫ ᱨᱮᱱᱟᱝ ᱯᱷᱮᱨ ᱠᱟᱱᱟ᱾ ᱢᱟᱹᱡᱷᱤ ᱜᱮ ᱯᱨᱚᱫᱷᱟᱱ ᱫᱚ ᱠᱟᱱᱟᱭ, ᱴᱷᱤᱠ ᱜᱮᱭᱟ? ᱚᱱᱟ ᱟᱹᱛᱩ ᱨᱤᱱᱤᱡ ᱢᱟᱹᱡᱷᱤ ᱜᱮ ᱯᱨᱚᱫᱷᱟᱱ ᱠᱟᱱᱟᱭ᱾ ᱯᱨᱚᱫᱷᱟᱱ ᱫᱚ ᱦᱩᱭᱱᱟ ᱦᱤᱱᱫᱤ ᱥᱚᱵᱫ, ᱢᱟᱹᱡᱷᱤ ᱫᱚ ᱦᱩᱭᱱᱟ ᱥᱟᱱᱛᱟᱲ ᱥᱚᱵᱫ᱾ ᱮᱱᱠᱷᱟᱱ ᱱᱩᱠᱩ ᱪᱷᱟᱹᱛᱤᱠ ᱠᱚ ᱡᱟᱦᱟᱸ ᱛᱤᱱᱟᱹᱜ ᱫᱤᱠᱩ ᱠᱚᱠᱚ ᱛᱟᱦᱮᱸᱭᱮᱱᱟ, ᱱᱩᱠᱩ ᱠᱚᱫᱚ ᱱᱚᱣᱟ ᱡᱤᱱᱤᱥ ᱵᱟᱝᱠᱚ ᱴᱷᱤᱠᱟᱹ ᱞᱟᱜ ᱛᱮ ᱚᱵᱽᱞᱤᱠ ᱨᱮ ᱢᱟᱹᱡᱷᱤ ᱚᱵᱽᱞᱤᱠ ᱯᱨᱚᱫᱷᱟᱱ ᱠᱟᱱᱟ ᱠᱚ᱾ ᱮᱱᱠᱷᱟᱱ ᱟᱵᱚ ᱫᱚ ᱯᱨᱚᱫᱷᱟᱱ ᱟᱞᱟᱜᱽ ᱛᱮᱵᱚᱱ ᱪᱩᱱᱟᱹᱣᱮ ᱠᱟᱱᱟ, ᱵᱟᱠᱷᱟᱱ ᱟᱵᱚ ᱫᱚ ᱟᱹᱛᱩ ᱦᱚᱲ ᱛᱮ ᱡᱟᱦᱟᱸᱭ ᱢᱟᱹᱡᱷᱤ ᱠᱟᱱᱟᱭ, ᱩᱱᱤ ᱜᱮ ᱦᱩᱱᱟᱹᱝ ᱚᱱᱟ ᱟᱹᱛᱩ ᱨᱤᱱᱤᱡ ᱫᱚ ᱯᱨᱚᱫᱷᱟᱱ ᱠᱟᱱᱟ, ᱩᱱᱤ ᱜᱮ ᱚᱱᱟ ᱟᱹᱛᱩ ᱨᱤᱱᱤᱡ ᱫᱚᱭ ᱢᱩᱲᱩᱫ ᱦᱚᱲ ᱠᱟᱱᱟ᱾ ᱩᱱᱤ ᱛᱮᱜᱮ ᱚᱱᱟ ᱟᱹᱛᱩ ᱨᱮᱱᱟᱝ ᱥᱟᱱᱟᱢᱟᱜ ᱥᱟᱥᱚᱱ ᱯᱨᱚᱱᱟᱞᱤ ᱟᱨ ᱰᱮᱵᱷᱞᱚᱯᱢᱮᱱᱴ ᱯᱨᱚᱱᱟᱞᱤ ᱫᱚ ᱠᱟᱹᱢᱤ ᱦᱩᱭᱩᱜᱼᱟ᱾ ᱴᱷᱤᱠᱟ, ᱫᱤᱯᱚᱠ ᱵᱟᱹᱵᱩ, ᱮᱱᱠᱷᱟᱱ ᱯᱟᱞᱮᱢ ᱵᱩᱡᱷᱟᱹᱣᱮᱱ ᱜᱮᱭᱟ᱾ ᱠᱷᱮᱨ, ᱱᱚᱣᱟ ᱫᱚ ᱱᱟᱜ ᱟᱨᱦᱚᱸ ᱢᱟᱨᱟᱝ ᱴᱚᱯᱤᱠ ᱠᱟᱱᱟ᱾ ᱟᱫᱚ ᱡᱟᱦᱟᱸ ᱜᱮ ᱱᱟᱜ ᱛᱮᱦᱮᱧ ᱟᱵᱚᱣᱟᱜ ᱥᱚᱢᱟᱡᱽ ᱨᱮ ᱠᱟᱹᱢᱤ ᱨᱮᱱᱟᱝ, ᱡᱩᱣᱟᱹᱱ ᱠᱚᱲᱟ ᱠᱚ ᱠᱟᱹᱢᱤ ᱨᱮᱱᱟᱝ, ᱮᱱᱠᱷᱟᱱ ᱱᱚᱣᱟ ᱤᱫᱤ ᱠᱟᱛᱮ ᱛᱟᱵᱚ ᱠᱟᱹᱡ ᱞᱟᱹᱭ ᱯᱮ ᱠᱤ ᱱᱚᱣᱟ ᱡᱟᱦᱟᱸ ᱵᱚᱱ ᱜᱟᱞᱢᱟᱨᱟᱣ ᱮᱱᱟ, ᱱᱚᱝᱠᱟ ᱠᱟᱹᱢᱤ ᱞᱮᱠᱷᱟᱱ ᱟᱵᱚᱣᱟᱜ ᱥᱚᱢᱟᱡᱽ ᱨᱮ ᱰᱮᱵᱷᱞᱚᱯᱢᱮᱱᱴ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ? ᱱᱚᱣᱟ ᱠᱚ ᱡᱩᱫᱤ ᱨᱮᱥᱯᱚᱱᱥᱤᱵᱤᱞᱤᱴᱤ ᱡᱩᱣᱟᱹᱱ ᱠᱚᱲᱟ ᱠᱚ ᱦᱟᱛᱟᱣᱟ, ᱮᱱᱠᱷᱟᱱ ᱟᱵᱚ ᱦᱩᱭᱩᱜᱼᱟ ᱥᱮ ᱵᱟᱝ ᱦᱩᱭᱩᱜᱼᱟ, ᱚᱱᱟ ᱞᱟᱹᱭ ᱯᱮ᱾ ᱦᱮᱸ ᱜᱚᱝᱠᱮ, ᱦᱩᱭᱩᱜ ᱜᱮᱭᱟ, ᱦᱩᱭᱩᱜ ᱜᱮᱭᱟ, ᱪᱮᱫᱟᱜ ᱵᱟᱝ ᱦᱩᱭᱩᱜ ᱜᱮᱭᱟ? ᱟᱨ ᱟᱵᱚ ᱡᱩᱫᱤ ᱢᱚᱸᱡᱽ ᱛᱮᱵᱚᱱ ᱠᱟᱹᱢᱤᱭᱟ ᱟᱨ ᱮᱠᱴᱩ ᱮᱠᱴᱩ ᱡᱩᱫᱤ ᱵᱚᱱ ᱯᱚᱨᱤᱥᱨᱚᱢᱟ, ᱛᱚᱵᱮ ᱟᱹᱞᱤᱧ ᱢᱚᱱᱮ ᱦᱩᱭᱩᱜ ᱠᱟᱱᱟ ᱡᱮ, ᱠᱟᱨᱚᱱ ᱟᱞᱮ ᱡᱮᱦᱮᱛᱩ ᱠᱟᱹᱢᱤᱭᱮᱫᱟᱞᱮ 24 ᱜᱷᱚᱱᱴᱟ ᱢᱚᱫᱽᱫᱷᱮ ᱟᱭᱢᱟ ᱜᱮ ᱥᱚᱢᱚᱭ ᱞᱮ ᱮᱢᱚᱜ ᱠᱟᱱᱟ, ᱟᱞᱮ ᱫᱚ ᱠᱤᱱᱛᱩ ᱟᱭᱢᱟ ᱵᱟᱝ ᱨᱮᱦᱚᱸ ᱠᱤᱪᱷᱩᱴᱟ ᱫᱚ ᱱᱟᱥᱮᱭᱟᱜ ᱫᱚᱞᱮ ᱞᱟᱦᱟᱣ ᱠᱟᱱᱟ, ᱡᱮᱴᱟ ᱱᱚᱜᱼᱚᱭ ᱜᱨᱟᱢ ᱥᱚᱵᱷᱟ ᱯᱮᱰ ᱱᱚᱣᱟ ᱠᱚ ᱟᱞᱮ ᱵᱮᱱᱟᱣ ᱚᱰᱟᱨ ᱦᱩᱭ ᱠᱟᱱᱟ, ᱟᱨ ᱢᱟᱹᱡᱷᱤᱭᱟᱜ ᱥᱤᱞ ᱵᱮᱱᱟᱣ ᱦᱩᱭ ᱠᱟᱱᱟ, ᱢᱟᱱᱮ ᱚᱱᱟ ᱥᱴᱮᱢᱯ ᱯᱮᱰ ᱚᱱᱟ ᱵᱮᱱᱟᱣ ᱦᱩᱭ ᱠᱟᱱᱟ, ᱟᱨ ᱢᱟᱱᱮ ᱮᱠᱷᱚᱱ ᱠᱟᱹᱢᱤ ᱪᱟᱞᱟᱜ ᱠᱟᱱ ᱛᱟᱞᱮᱭᱟ ᱟᱹᱰᱤ ᱡᱚᱵᱚᱨᱡᱚᱥᱛ ᱟᱨᱠᱤ ᱵᱚᱞᱮ᱾ ᱪᱚᱞᱚ, ᱟᱹᱰᱤ ᱟᱹᱰᱤ ᱥᱟᱨᱦᱟᱣ ᱡᱚᱛᱤᱞ ᱵᱚᱭᱦᱟ, ᱠᱷᱚᱵᱚᱨ ᱞᱟᱹᱭ ᱞᱟᱹᱜᱤᱫ᱾ ᱮᱱᱠᱷᱟᱱ ᱵᱟᱹᱠᱤ ᱦᱚᱲ ᱢᱟᱥᱮ, ᱞᱚᱪᱷᱢᱚᱱ ᱦᱮᱢᱵᱨᱚᱢ ᱜᱚᱢᱠᱮ ᱥᱟᱹᱨᱟᱹᱭᱠᱮᱞᱟ ᱠᱷᱚᱱ, ᱢᱟᱥᱮ ᱟᱹᱵᱤᱱ᱾ ᱟᱪᱪᱷᱟ, ᱵᱟᱹᱠᱤ ᱦᱚᱲ ᱡᱟᱦᱟᱸᱭ ᱠᱚ ᱟᱨᱚ ᱢᱟᱥᱮ᱾ ᱦᱳᱭ ᱜᱚᱢᱠᱮ᱾ ᱠᱟᱹᱢᱤ ᱦᱩᱭᱩᱜ ᱠᱟᱱ ᱜᱮᱭᱟ᱾ ᱪᱚᱞᱚ, ᱟᱹᱰᱤ ᱟᱹᱰᱤ ᱥᱟᱨᱦᱟᱣ᱾ ᱦᱮᱸ, ᱥᱩᱥᱟᱱᱛ, ᱢᱟ᱾ ᱦᱳᱭ, ᱦᱮᱞᱳ᱾ ᱦᱚᱸ ᱫᱟᱫᱟ, ᱠᱟᱹᱢᱤ ᱪᱟᱹᱞᱩᱜ ᱠᱟᱱ ᱜᱮᱭᱟ, ᱦᱩᱭᱩᱜ ᱠᱟᱱ ᱜᱮᱭᱟ, ᱞᱮᱴᱟᱨ ᱯᱮᱰ ᱛᱮ ᱟᱵᱚ ᱥᱴᱟᱢᱯ ᱤᱭᱟᱹ ᱠᱟᱛᱮ᱾ ᱠᱟᱹᱢᱤ ᱜᱟᱱᱚᱜᱼᱟ ᱛᱚ, ᱱᱚᱝᱠᱟ ᱛᱮ ᱠᱟᱹᱢᱤ ᱞᱮᱠᱷᱟᱱ? ᱦᱮᱸ, ᱦᱮᱞᱳ᱾ ᱦᱚᱸ, ᱜᱟᱱᱚᱜ ᱠᱟᱱ᱾ ᱦᱮᱸ, ᱦᱮᱞᱳ᱾ ᱦᱮᱸ, ᱢᱮᱱ ᱢᱮ ᱞᱚᱠᱥᱢᱚᱱ᱾ ᱦᱮᱸ, ᱦᱮᱸ, ᱜᱚᱢᱠᱮ, ᱟᱹᱰᱤ ᱟᱹᱰᱤ ᱥᱟᱨᱦᱟᱣ᱾ ᱟᱵᱮᱱ ᱢᱮᱱ ᱠᱮᱭᱟ ᱵᱮᱱ ᱵᱚᱦᱩᱛ ᱟᱹᱰᱤ ᱢᱚᱡᱽ ᱜᱮᱞᱤᱧ ᱵᱩᱡᱷᱟᱹᱣ ᱠᱮᱭᱟ᱾ ᱟᱨ ᱟᱵᱚ ᱡᱟᱦᱟᱸ ᱜᱮ ᱟᱞᱮ ᱦᱩᱭᱮᱱᱟ 2 ᱢᱟᱹᱦᱱᱟᱹ ᱚᱱᱠᱟ ᱟᱞᱮ ᱟᱵᱚ ᱱᱚᱣᱟ ᱟᱞᱮ ᱯᱚᱧᱪᱟᱭᱮᱛ ᱨᱮ ᱟᱴ ᱜᱩ ᱨᱮᱵᱷᱮᱱᱤᱭᱩ ᱵᱷᱤᱞᱮᱡᱽ ᱢᱮᱱᱟᱜᱼᱟ᱾ ᱚᱸᱰᱮ ᱞᱟᱜᱽ ᱵᱷᱟᱜᱽ 10-12 ᱟᱞᱮ ᱢᱩᱱᱰᱟ ᱠᱚ ᱢᱮᱱᱟᱜ ᱠᱚᱣᱟ᱾ ᱟᱨ ᱢᱟᱹᱡᱷᱤ ᱠᱚ ᱚᱱᱠᱟ ᱯᱮᱦᱟ ᱟᱛᱳ ᱨᱮ ᱢᱮᱱᱟᱜ ᱠᱚᱣᱟ, ᱟᱨ ᱢᱩᱱᱰᱟ ᱠᱚ ᱚᱱᱟ ᱟᱴᱴᱩ ᱟᱛᱳ ᱨᱮ᱾ ᱛᱚ ᱩᱱᱠᱩᱣᱟᱜ ᱡᱚᱛᱚ ᱜᱮ ᱥᱴᱟᱢᱯ ᱯᱮᱰ ᱦᱚᱸᱞᱮ ᱢᱟᱲᱟᱝ ᱛᱟᱦᱮᱸ ᱞᱮᱱᱟ, ᱟᱨ ᱱᱤᱛᱚᱜ ᱞᱮ ᱯᱮᱰ ᱠᱚᱞᱮ ᱵᱮᱱᱟᱣ ᱠᱮᱭᱟ᱾ ᱟᱨ ᱨᱮᱡᱤᱥᱴᱟᱨ ᱦᱚᱸ ᱠᱚ ᱠᱤᱨᱤᱧ ᱟᱠᱟᱫᱼᱟ, 6-7 ᱴᱩ ᱚᱱᱠᱟ ᱜᱮᱠᱚ ᱠᱤᱨᱤᱧ ᱟᱠᱟᱫᱼᱟ᱾ ᱱᱤᱛᱚᱜ ᱢᱟᱱᱮ ᱟᱵᱚ ᱟᱞᱮ ᱢᱮᱱ ᱠᱟᱱᱟ ᱥᱮ 26 ᱛᱟᱹᱨᱤᱠᱷ ᱨᱮ ᱚᱱᱟᱜᱮ ᱫᱩᱯᱲᱩᱵ ᱢᱮᱱᱟᱜᱼᱟ ᱟᱛᱳ ᱨᱮ᱾ ᱟᱨ ᱚᱱᱟ ᱠᱚ ᱪᱮᱫ ᱞᱮᱠᱟ ᱵᱚ ᱠᱟᱹᱢᱤᱭᱟ, ᱚᱱᱟ ᱡᱟᱱᱜᱟᱱᱟ ᱠᱚᱢ ᱞᱟᱹᱭ ᱠᱮᱭᱟ, ᱚᱱᱠᱟ ᱚᱱᱟ ᱠᱚ ᱟᱞᱮ ᱜᱟᱯᱟᱞᱢᱟᱨᱟᱣ ᱞᱮ ᱛᱟᱦᱮᱱᱟ᱾ ᱛᱚ ᱱᱤᱛᱚᱜ 26 ᱛᱟᱹᱨᱤᱠᱷ ᱨᱮ ᱚᱱᱟ ᱠᱚᱜᱮ ᱱᱤᱛᱚᱜ ᱡᱟᱦᱟᱸᱢ ᱠᱟᱡᱮ ᱠᱮᱭᱟ ᱚᱱᱟ ᱠᱚ ᱤᱧᱤᱧ ᱢᱮᱛᱟ ᱠᱚᱣᱟ᱾ ᱟᱨ ᱟᱵᱚ ᱱᱤᱛᱚᱜ ᱪᱮᱫ ᱞᱮᱠᱟ ᱵᱚ ᱜᱟᱯᱟᱞ ᱠᱟᱱᱟ ᱚᱱᱠᱟ ᱜᱮ ᱟᱹᱞᱤᱧ ᱦᱚᱸᱞᱤᱧ ᱱᱚᱛᱮ ᱟᱞᱮ ᱠᱟᱹᱢᱤᱭᱟ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱵᱟᱹᱠᱤ ᱦᱚᱲ ᱨᱚᱲ ᱯᱮ ᱵᱷᱟᱹᱭ, ᱱᱚᱣᱟ ᱫᱚ ᱱᱟᱜ ᱤᱭᱩᱴᱤᱭᱩᱵ ᱨᱮᱵᱚᱱ ᱰᱟᱞᱟᱣᱟ, ᱛᱟᱠᱤ ᱦᱚᱲ ᱠᱚ ᱦᱚᱸᱠᱚ ᱧᱮᱞᱟ ᱱᱟᱜ, ᱟᱸᱡᱚᱢᱟᱠᱚ᱾ ᱮᱱᱠᱷᱟᱱ ᱡᱮᱛᱮ ᱦᱚᱲ ᱜᱮ ᱠᱟᱹᱡ ᱠᱟᱹᱡ ᱫᱚ ᱨᱚᱲ ᱯᱮ, ᱜᱟᱱᱚᱜ ᱠᱟᱱᱟ ᱵᱟᱭ ᱜᱟᱱᱚᱜ ᱠᱟᱱᱟ, ᱪᱮ ᱥᱩᱠᱩᱢᱟᱨ ᱵᱚᱭᱦᱟ ᱮᱴᱟᱜ ᱞᱮᱠᱟᱭ ᱞᱟᱹᱭᱮᱜᱼᱟ, ᱪᱮ ᱵᱟᱠᱷᱟᱱ ᱡᱟᱦᱟᱸ ᱞᱮᱠᱟ ᱜᱮ ᱞᱟᱹᱭᱮᱜᱼᱟᱭ, ᱮᱱᱠᱷᱟᱱ ᱡᱟᱦᱟᱸ ᱜᱮ ᱤᱧᱟᱹᱜ ᱩᱭᱦᱟᱹᱨ ᱛᱮ ᱡᱟᱦᱟᱸ ᱟᱭᱰᱤᱭᱟ ᱮᱱᱟ, ᱟᱭᱰᱤᱭᱳᱞᱚᱡᱤ, ᱥᱚᱢᱟᱡᱽ ᱨᱮ ᱡᱟᱦᱟᱸ ᱠᱟᱹᱢᱤ ᱨᱮᱱᱟᱜ ᱮᱠᱥᱯᱤᱨᱤᱭᱮᱱᱥ ᱤᱧ ᱧᱟᱢ ᱤᱫᱤᱭᱮᱜᱼᱟ, ᱚᱱᱟ ᱠᱚᱜᱮ ᱟᱯᱮ ᱴᱷᱮᱱᱤᱧ ᱯᱟᱥᱱᱟᱣᱮᱫᱼᱟ, ᱛᱟᱠᱤ ᱟᱯᱟᱱ ᱟᱹᱯᱤᱱ ᱟᱹᱛᱩ ᱫᱤᱥᱚᱢ ᱱᱟᱯᱟᱭ ᱨᱮᱵᱚᱱ᱾ ᱦᱮᱸ, ᱢᱮᱱ ᱢᱮ᱾ ᱨᱟᱢᱥᱤᱝ ᱜᱚᱢᱠᱮ᱾ ᱴᱟᱣᱟᱨ ᱠᱚ ᱛᱟᱯᱮ ᱛᱷᱚᱲᱟ, ᱴᱟᱣᱟᱨ ᱨᱮ ᱛᱟᱦᱮᱱ ᱯᱮ, ᱴᱟᱣᱟᱨ ᱠᱚ ᱴᱷᱤᱠ ᱴᱷᱟᱠ ᱵᱟᱝ ᱟᱸᱡᱚᱢᱚᱜ ᱠᱟᱱᱟ᱾ ᱦᱮᱸ, ᱨᱟᱢᱥᱤᱝ ᱜᱚᱢᱠᱮ, ᱢᱮᱱ ᱵᱤᱱ, ᱨᱟᱢᱥᱤᱝ ᱢᱩᱨᱢᱩ ᱜᱚᱢᱠᱮ᱾ ᱦᱮᱞᱳ᱾ ᱦᱮᱸ, ᱢᱮᱱ ᱵᱤᱱ, ᱢᱮᱱ ᱵᱤᱱ, ᱟᱸᱡᱚᱢᱮᱫᱼᱟ ᱞᱤᱧ᱾ ᱦᱮᱞᱳ ᱜᱚᱢᱠᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ, ᱡᱚᱦᱟᱨ ᱜᱮ᱾ ᱟᱨ ᱛᱟᱞᱟᱨᱤᱧ ᱟᱴᱮᱱ ᱠᱮᱜᱼᱟ ᱢᱤᱴᱤᱝ, ᱠᱟᱹᱴᱤᱡ ᱚᱱᱟ ᱨᱮᱡᱤᱥᱴᱟᱨ ᱥᱟᱛᱴᱤ ᱠᱟᱹᱴᱤᱡ ᱞᱟᱹᱭ ᱟᱹᱧ ᱯᱮᱥᱮ ᱛᱟᱵᱚᱱ, ᱪᱮᱫ ᱪᱮᱫ ᱨᱮᱡᱤᱥᱴᱟᱨ? ᱢᱟ ᱛᱟᱵᱚᱱ ᱞᱟᱹᱭᱟᱭ ᱯᱮᱥᱮ᱾ ᱥᱟᱛᱴᱤ ᱨᱮᱡᱤᱥᱴᱟᱨ᱾ ᱦᱳᱭ, ᱢᱟ᱾ ᱢᱟᱥᱮ ᱱᱚᱛᱮ ᱨᱮᱫᱚ ᱞᱮ ᱤᱢᱯᱞᱤᱢᱮᱱᱴ ᱮᱜᱼᱟ ᱞᱮ ᱚᱱᱟ ᱠᱚᱫᱚ, ᱢᱟᱱᱮ ᱮᱠᱡᱤᱠᱤᱭᱩᱥᱚᱱ ᱮᱜᱼᱟ ᱞᱮ ᱡᱤᱱᱤᱥᱴᱟ ᱜᱨᱟᱣᱩᱱᱰ ᱨᱮ᱾ ᱱᱚᱣᱟ ᱢᱟ ᱵᱷᱤᱞᱮᱡᱽ ᱞᱮᱵᱮᱞ ᱨᱮ ᱯᱨᱮᱠᱴᱤᱠᱟᱞ ᱞᱮ ᱮᱱᱟᱝ ᱚᱱᱟ ᱨᱮᱭᱟᱜ ᱴᱷᱟᱹᱣᱠᱟᱹ ᱫᱚᱢ ᱵᱩᱡᱷᱟᱹᱣ ᱫᱟᱲᱮᱭᱟᱜᱼᱟ, ᱦᱳᱭ, ᱦᱳᱭ᱾ ᱟᱱᱰᱟᱨᱥᱴᱮᱱᱰᱤᱝ ᱦᱤᱡᱩᱜᱼᱟ᱾ ᱯᱨᱮᱠᱴᱤᱠᱟᱞ ᱜᱮ, ᱱᱚᱣᱟ ᱫᱚ ᱵᱟᱝ ᱯᱨᱮᱠᱴᱤᱠᱟᱞ ᱞᱮᱠᱷᱟᱱ ᱱᱚᱣᱟ ᱛᱷᱤᱭᱳᱨᱤᱴᱤᱠᱟᱞ ᱜᱮ ᱛᱟᱦᱮᱱ ᱠᱷᱟᱱ ᱫᱚ ᱵᱟᱢ ᱢᱮᱠᱚᱯ ᱫᱟᱲᱮᱭᱟᱜᱼᱟ, ᱵᱟᱭ ᱢᱮᱪᱤᱝᱚᱜᱼᱟ᱾ ᱯᱨᱚᱛᱷᱚᱢ ᱨᱮ ᱦᱩᱭᱩᱜ ᱠᱟᱱᱟ ᱡᱟᱱᱟᱢ ᱨᱮᱡᱤᱥᱴᱨᱮᱥᱚᱱ᱾ ᱟᱪᱪᱷᱟ, ᱚᱱᱟ ᱦᱚᱸ, ᱵᱟᱨᱛᱷ᱾ ᱥᱮᱠᱮᱱᱰ ᱨᱮ ᱦᱩᱭᱩᱜ ᱠᱟᱱᱟ ᱵᱤᱪᱟᱹᱨ ᱨᱮᱡᱤᱥᱴᱨᱮᱥᱚᱱ᱾ ᱚᱱᱟ ᱨᱮᱡᱤᱥᱴᱟᱨ, ᱟᱪᱟᱨ ᱵᱤᱪᱟᱹᱨ ᱛᱟᱵᱚᱱ ᱦᱟᱸᱜ᱾ ᱨᱮᱡᱤᱥᱴᱟᱨ, ᱨᱮᱡᱤᱥᱴᱟᱨ ᱚᱱᱟ ᱫᱚ᱾ ᱨᱮᱡᱤᱥᱴᱟᱨ᱾ ᱦᱮᱸ᱾ ᱦᱳᱭ᱾ ᱛᱷᱟᱨᱰ ᱨᱮᱫᱚ ᱵᱟᱯᱞᱟ ᱨᱮᱡᱤᱥᱴᱟᱨ᱾ ᱦᱮᱸ, ᱚᱱᱟ ᱢᱮᱨᱮᱡᱽ ᱨᱮᱡᱤᱥᱴᱟᱨ᱾ ᱯᱷᱳᱨ ᱨᱮᱫᱚ ᱵᱚᱸᱜᱟ ᱵᱩᱨᱩ ᱨᱮᱡᱤᱥᱴᱟᱨ᱾ ᱦᱮᱸ, ᱚᱱᱟ ᱵᱚᱸᱜᱟ ᱵᱩᱨᱩ ᱨᱮᱡᱤᱥᱴᱟᱨ᱾ Marriage registration. Register. Register. ᱵᱚᱸᱜᱟ ᱵᱩᱨᱩ᱾ ᱯᱷᱟᱭᱤᱵ ᱨᱮᱫᱚ ᱦᱩᱭᱩᱜ ᱠᱟᱱᱟ ᱜᱩᱡᱩᱜ ᱵᱩᱨᱩ ᱨᱮᱡᱤᱥᱴᱟᱨ᱾ ᱦᱳᱭ, ᱯᱷᱟᱭᱤᱵ ᱨᱮᱫᱚ ᱦᱩᱭᱩᱜ ᱠᱟᱱᱟ ᱜᱩᱡᱩᱜ ᱵᱩᱨᱩ ᱨᱮᱡᱤᱥᱴᱟᱨ᱾ ᱨᱮᱡᱤᱥᱴᱟᱨ, ᱦᱮᱸ᱾ ᱟᱵᱚ ᱰᱮᱛᱷ ᱥᱟᱨᱴᱤᱯᱷᱤᱠᱮᱴ, ᱰᱮᱛᱷ᱾ ᱟᱨ ᱥᱤᱠᱥ ᱨᱮᱫᱚ ᱦᱩᱭᱩᱜ ᱠᱟᱱᱟ ᱟᱵᱚ ᱡᱚᱱᱚᱜᱚᱬᱚᱱᱟ ᱦᱟᱸᱜ᱾ ᱟᱨ ᱦᱳᱭ, ᱡᱚᱱᱚᱜᱚᱬᱚᱱᱟ ᱥᱤᱠᱥ ᱨᱮᱫᱚ ᱦᱩᱭᱩᱜ ᱠᱟᱱᱟ ᱡᱟᱱᱟᱢ, ᱥᱤᱠᱥ ᱨᱮ᱾ ᱟᱨ ᱥᱮᱵᱷᱮᱱ ᱨᱮᱫᱚ ᱦᱩᱭᱩᱜ ᱠᱟᱱᱟ ᱮᱠᱟᱣᱩᱱᱴ ᱛᱟᱵᱚᱱ ᱟᱵᱚ᱾ Account register. ᱦᱩᱭᱱᱟ ᱛᱚ ᱥᱟᱛᱴᱤ ᱨᱮᱡᱤᱥᱴᱟᱨ? ᱫᱟᱫᱟ, ᱴᱷᱤᱠᱤᱧ ᱞᱟᱹᱭ ᱠᱮᱫᱟ ᱡᱮ ᱵᱷᱩᱞ? ᱦᱮᱸ, ᱜᱩᱰ, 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 ᱮᱠᱫᱚᱢ ᱱᱟᱯᱟᱭ᱾ ᱢᱟᱱᱥᱤᱝ ᱜᱚᱢᱠᱮ, ᱮᱦᱚᱵ ᱨᱮᱫᱚ ᱡᱟᱱᱟᱢ ᱨᱮᱡᱤᱥᱴᱟᱨ ᱠᱟᱱᱟ ᱱᱟᱦᱟᱜ, ᱡᱚᱠᱷᱚᱱ ᱡᱟᱱᱟᱢ ᱨᱮᱡᱤᱥᱴᱟᱨ, ᱫᱚᱥᱟᱨ ᱨᱮᱫᱚ ᱦᱩᱭᱩᱜ ᱠᱟᱱᱟ ᱟᱪᱟᱨ ᱵᱤᱪᱟᱹᱨ ᱨᱮᱡᱤᱥᱴᱟᱨ, ᱵᱟᱯᱞᱟ ᱨᱮᱡᱤᱥᱴᱟᱨ, ᱢᱟᱱᱮ ᱴᱳᱴᱟᱞ ᱨᱮᱡᱤᱥᱴᱟᱨ ᱱᱟᱦᱟᱜ ᱞᱤᱧ ᱞᱟᱹᱭ ᱟᱵᱤᱱ ᱠᱟᱱᱟ᱾ ᱵᱟᱯᱞᱟ ᱨᱮᱡᱤᱥᱴᱟᱨ, ᱦᱮᱸ, ᱜᱚᱡ ᱜᱩᱨ ᱵᱷᱟᱸᱰᱟᱱ ᱨᱮᱡᱤᱥᱴᱟᱨ, ᱦᱮᱸ, ᱤᱥᱠᱮ ᱵᱟᱫ ᱦᱩᱭᱩᱜ ᱠᱟᱱᱟ ᱵᱚᱸᱜᱟ ᱵᱩᱨᱩ ᱨᱮᱡᱤᱥᱴᱟᱨ, ᱤᱥᱠᱮ ᱵᱟᱫ ᱡᱟᱦᱟᱸ ᱜᱮ ᱱᱟᱦᱟᱜ ᱱᱚᱣᱟ ᱵᱚᱱ ᱦᱚᱲ ᱞᱮᱠᱷᱟ ᱨᱮᱡᱤᱥᱴᱟᱨ ᱵᱚᱱ ᱢᱮᱱᱮᱜᱼᱟ ᱱᱟᱦᱟᱜ, ᱡᱚᱱᱜᱚᱱᱱᱟ ᱨᱮᱡᱤᱥᱴᱟᱨ ᱡᱟᱦᱟᱸ ᱵᱚᱱ ᱢᱮᱱᱮᱜᱼᱟ᱾ ᱢᱟᱱᱮ ᱟᱹᱛᱩ ᱨᱮ ᱛᱤᱱᱟᱹᱜ ᱦᱚᱲ ᱢᱮᱱᱟᱜ ᱵᱚᱱᱟ, ᱛᱤᱱᱟᱹᱜ ᱠᱚᱲᱟ ᱢᱮᱱᱟᱜ ᱠᱚᱣᱟ, ᱛᱤᱱᱟᱹᱜ ᱠᱩᱲᱤ ᱢᱮᱱᱟᱜ ᱠᱚᱣᱟ, ᱛᱤᱱᱟᱹᱜ ᱦᱟᱲᱟᱢ ᱠᱚ ᱢᱮᱱᱟᱜ ᱠᱚᱣᱟ, ᱪᱮᱠᱟ ᱵᱤᱱ ᱴᱷᱤᱠᱟᱹᱭᱟ ᱵᱟᱠᱷᱟᱱ? ᱚᱱᱟ ᱦᱤᱥᱟᱹᱵ ᱛᱮ ᱟᱹᱵᱤᱱ ᱩᱱᱠᱩ ᱵᱤᱱ ᱤᱭᱩᱡᱽ ᱫᱟᱲᱮᱭᱟᱠᱚᱣᱟ ᱛᱚ ᱟᱹᱛᱩ ᱨᱮ᱾ ᱟᱞᱟᱜᱽ ᱥᱮ ᱢᱟᱱᱮ ᱯᱩᱭᱥᱟᱹ ᱴᱟᱠᱟ ᱠᱟᱹᱣᱰᱤ ᱱᱩᱠᱩ ᱦᱮᱸ, ᱥᱩᱥᱟᱱᱛ, ᱢᱮᱱ ᱢᱮ᱾ ᱫᱟᱫᱟ, ᱱᱩᱠᱤᱱ ᱫᱚ ᱠᱮᱣᱡᱷᱚᱨ ᱡᱮᱞᱟ ᱨᱮᱠᱤᱱ ᱠᱟᱹᱢᱤ ᱠᱟᱱᱟ ᱠᱤᱱ, ᱯᱷᱤᱞᱰ ᱨᱮᱠᱤᱱ ᱠᱟᱹᱢᱤ ᱠᱟᱱᱟ᱾ ᱵᱟᱝ, ᱮᱠᱫᱚᱢ ᱡᱟᱹᱨᱩᱨᱤ ᱠᱟᱱᱟ, ᱟᱹᱰᱤ ᱨᱟᱢᱥᱤᱝ ᱜᱚᱢᱠᱮ ᱯᱷᱤᱞᱰ ᱨᱮᱠᱤᱱ ᱠᱟᱹᱢᱤ ᱠᱟᱱᱟ᱾ ᱰᱤᱥᱴᱨᱤᱠᱴ, ᱟᱞᱮ ᱫᱚ ᱱᱚᱰᱮ ᱯᱷᱤᱞᱰ ᱨᱮᱞᱮ ᱠᱟᱹᱢᱤ ᱠᱟᱱᱟ, ᱟᱹᱛᱩ ᱴᱚᱞᱟ ᱨᱮ ᱱᱚᱣᱟ ᱡᱮ ᱥᱟᱛᱴᱤ ᱨᱮᱡᱤᱥᱴᱟᱨ ᱢᱮᱱᱴᱮᱱ ᱞᱮ ᱮᱛᱚᱦᱚᱵ ᱱᱚᱣᱟ ᱫᱚ ᱟᱹᱛᱩ ᱨᱮ ᱠᱟᱹᱢᱤ ᱜᱮ, ᱱᱚᱣᱟ ᱫᱚ ᱯᱷᱤᱞᱰ ᱨᱮᱱᱟᱝ ᱠᱟᱱᱟ, ᱱᱚᱣᱟ ᱫᱚ ᱰᱟᱭᱞᱚᱜ ᱫᱚ ᱯᱨᱮᱠᱴᱤᱠᱟᱞ ᱵᱟᱝᱠᱷᱟᱱ ᱫᱚ ᱛᱷᱤᱣᱨᱤ ᱵᱟᱢ ᱵᱩᱡᱷᱟᱹᱣ ᱫᱟᱲᱮᱭᱟᱜᱼᱟ᱾ ᱱᱚᱣᱟ ᱫᱚ ᱡᱟᱦᱟᱸ ᱛᱷᱤᱣᱨᱤ ᱱᱚᱰᱮ ᱵᱚ ᱰᱤᱥᱠᱚᱥᱚᱱᱮᱜᱼᱟ, ᱚᱱᱟ ᱡᱩᱫᱤ ᱵᱟᱢ ᱯᱨᱮᱠᱴᱤᱠᱟᱞᱟ, ᱮᱱᱠᱷᱟᱱ ᱥᱚᱢᱚᱡᱽᱫᱟᱨᱤ ᱵᱟᱭ ᱰᱮᱵᱷᱞᱚᱯᱚᱜᱼᱟ᱾ ᱦᱳᱭ, ᱱᱚᱣᱟ ᱫᱚ ᱯᱨᱮᱠᱴᱤᱠᱟᱞ ᱠᱟᱱᱟ᱾ ᱡᱟᱦᱟᱸ ᱛᱤᱱᱟᱹᱜ ᱜᱮᱵᱚᱱ ᱱᱟᱦᱟᱜ ᱵᱚᱱ ᱜᱟᱞᱢᱟᱨᱟᱜ ᱠᱟᱱᱟ, ᱱᱚᱣᱟ ᱫᱚ ᱛᱮᱦᱮᱧ ᱫᱚ ᱟᱹᱞᱤᱧ ᱞᱤᱧ ᱠᱟᱹᱢᱤ ᱟᱠᱟᱫ ᱢᱮᱱᱛᱮ ᱥᱮ ᱛᱮᱦᱮᱧ ᱫᱚ ᱟᱹᱞᱤᱧ ᱞᱤᱧ ᱞᱟᱹᱭ ᱫᱟᱲᱮᱭᱟᱯᱮ ᱠᱟᱱᱟ᱾ ᱦᱳᱭ᱾ ᱡᱩᱫᱤ ᱟᱹᱞᱤᱧ ᱵᱟᱹᱞᱤᱧ ᱠᱟᱹᱢᱤ ᱠᱟᱜᱼᱟ, ᱮᱱᱠᱷᱟᱱ ᱪᱤᱠᱟ ᱟᱹᱞᱤᱧ ᱞᱤᱧ ᱞᱟᱹᱭ ᱫᱟᱲᱮᱭᱟᱯᱮᱭᱟ? ᱢᱟᱱᱮ ᱚᱸᱰᱮ ᱡᱟᱦᱟᱸ ᱠᱚᱨᱮᱠᱥᱚᱱ ᱠᱟᱛᱷᱟ ᱯᱨᱮᱠᱴᱤᱠᱟᱞᱤ ᱡᱮᱛᱮ ᱵᱮᱲᱮᱢ ᱤᱢᱯᱞᱤᱢᱮᱱᱴᱟ, ᱮᱱᱠᱷᱟᱱ ᱚᱸᱰᱮᱢ ᱠᱚᱨᱮᱠᱥᱚᱱ ᱫᱟᱲᱮᱭᱟᱜ ᱟᱢ ᱛᱷᱤᱣᱨᱤ ᱦᱚᱸ᱾ ᱛᱷᱤᱣᱨᱤ ᱦᱚᱸ ᱢᱤᱢᱤᱫ ᱵᱮᱲᱟ ᱜᱚᱞᱚᱛᱚᱜᱼᱟ᱾ ᱚᱱᱟ ᱯᱨᱮᱠᱴᱤᱠᱟᱞ ᱮᱢ ᱟᱹᱜᱩ ᱞᱮᱠᱷᱟᱱ ᱚᱱᱟ ᱦᱚᱸᱢ ᱥᱚᱦᱤ ᱨᱩᱣᱟᱹᱲ ᱫᱟᱲᱮᱭᱟᱜᱼᱟ᱾ ᱥᱚᱦᱤ ᱨᱩᱣᱟᱹᱲ ᱫᱟᱲᱮᱭᱟᱜᱼᱟ᱾ ᱪᱚᱞᱚ, ᱟᱹᱰᱤ ᱟᱹᱰᱤ ᱥᱟᱨᱦᱟᱣ, ᱟᱹᱰᱤ ᱜᱷᱟᱹᱲᱤᱡ ᱥᱮᱥᱚᱱ ᱵᱚᱱ ᱮᱴᱮᱱᱰ ᱠᱮᱜᱼᱟ ᱟᱨ ᱟᱹᱰᱤ ᱱᱟᱯᱟᱭ ᱜᱮ ᱛᱮᱦᱮᱧ ᱵᱚᱱ ᱡᱮᱛᱮ ᱦᱚᱲ ᱜᱮᱵᱚᱱ ᱵᱩᱡᱷᱟᱹᱣ ᱮᱱᱟ᱾ ᱟᱨ ᱡᱟᱦᱟᱸᱭ ᱠᱚ ᱡᱩᱫᱤ ᱵᱟᱯᱮ ᱵᱩᱡᱷᱟᱹᱣ ᱞᱮᱱᱟ, ᱮᱱᱠᱷᱟᱱ ᱠᱞᱟᱥ ᱛᱟᱵᱚᱱ 21 ᱛᱟᱹᱨᱤᱠᱷ ᱠᱷᱚᱱ ᱮᱦᱚᱵᱚᱜᱼᱟ ᱟᱨ ᱰᱮ ᱥᱮᱥᱚᱱ ᱛᱟᱦᱮᱱᱟ ᱱᱟᱦᱟᱜ᱾ ᱟᱥᱟᱭᱟᱞᱤᱧ ᱡᱮᱛᱮ ᱦᱚᱲ ᱠᱳᱥᱤᱥ ᱯᱮ ᱥᱮᱥᱚᱱ ᱮᱴᱮᱱᱰ ᱞᱟᱹᱜᱤᱫ᱾ ᱟᱨ ᱱᱮᱦᱚᱨᱚᱜ ᱟᱹᱞᱤᱧ 21 ᱛᱟᱹᱨᱤᱠᱷ ᱠᱷᱚᱱ ᱚᱯᱷᱞᱟᱭᱤᱱ ᱥᱮᱥᱚᱱ ᱫᱚ ᱱᱟᱦᱟᱜ ᱵᱟᱝ ᱦᱩᱭᱩᱜ ᱠᱟᱱᱟ, ᱚᱱᱞᱟᱭᱤᱱ ᱥᱮᱥᱚᱱ ᱜᱮ ᱪᱟᱞᱟᱜᱼᱟ᱾ ᱥᱮᱢ ᱟᱭᱰᱤ, ᱥᱮᱢ ᱯᱟᱥᱣᱟᱨᱰ, ᱱᱚᱣᱟ ᱡᱟᱦᱟᱸ ᱟᱭᱰᱤ ᱯᱟᱥᱣᱟᱨᱰ ᱢᱮᱱᱟᱜᱼᱟ, ᱱᱚᱣᱟ ᱛᱮᱜᱮ ᱦᱩᱭᱩᱜᱼᱟ᱾ ᱟᱨ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱡᱟᱦᱟᱸ ᱛᱤᱱᱟᱹᱝ ᱜᱮ ᱠᱚᱲᱟ ᱠᱚ ᱢᱮᱱᱟᱜ ᱵᱚᱱᱟ, ᱡᱟᱦᱟᱸ ᱡᱟᱦᱟᱸ ᱰᱤᱥᱴᱨᱤᱠᱴ ᱨᱮᱱ ᱜᱮ, ᱠᱳᱥᱤᱥ ᱢᱟ ᱱᱤᱡᱮᱨ ᱱᱤᱡᱮᱨ ᱰᱤᱥᱴᱨᱤᱠᱴ ᱨᱮ ᱢᱤᱫᱴᱤᱡ ᱡᱤᱞᱟ, ᱚᱱᱟ ᱵᱤᱨ ᱥᱳᱲᱮ ᱡᱚᱢ ᱥᱚᱢᱢᱮᱞᱚᱱ ᱫᱚᱦᱚᱭ ᱯᱮ᱾ ᱟᱹᱞᱤᱧ ᱡᱟᱦᱟᱸ ᱞᱮᱠᱟ ᱱᱚᱰᱮ ᱞᱤᱧ ᱫᱚᱦᱚᱭᱟ, ᱟᱞᱮ ᱠᱚᱞᱦᱟᱱ ᱨᱮ ᱯᱮᱭᱟ ᱡᱤᱞᱟ ᱢᱮᱥᱟ ᱠᱟᱛᱮᱫ ᱟᱞᱮ ᱫᱚᱞᱮ ᱫᱚᱦᱚᱭᱟ᱾ 9 ᱛᱟᱹᱨᱤᱠᱷ ᱱᱟᱦᱟᱜ ᱞᱮ ᱪᱮᱥᱴᱟᱭᱮᱫᱼᱟ, ᱰᱮᱴ ᱴᱟᱭᱤᱢ ᱞᱮ ᱯᱷᱤᱠᱥ ᱮᱜᱼᱟ᱾ 9 ᱛᱟᱹᱨᱤᱠᱷ ᱫᱚ ᱨᱚᱵᱤᱵᱟᱨ ᱦᱚᱸ ᱯᱟᱲᱟᱜ ᱠᱟᱱᱟ᱾ ᱟᱨ ᱡᱮᱛᱮ ᱦᱚᱲ ᱠᱳᱥᱤᱥ ᱯᱮ, 9 ᱛᱟᱹᱨᱤᱠᱷ ᱡᱩᱫᱤ ᱯᱮ ᱫᱟᱲᱮᱭᱟᱜ ᱠᱷᱟᱱ, ᱟᱯᱮ ᱟᱯᱮ ᱰᱤᱥᱴᱨᱤᱠᱴ ᱨᱮ, ᱡᱟᱦᱟᱸᱭ ᱡᱟᱦᱟᱸ ᱰᱤᱥᱴᱨᱤᱠᱴ ᱨᱤᱱᱤᱡ ᱠᱟᱱ ᱜᱮ, ᱛᱮᱦᱮᱧ 25 ᱦᱚᱲ ᱢᱮᱱᱟᱜ ᱵᱚᱱᱟ, ᱯᱟᱞᱮᱫ ᱡᱮᱛᱮ ᱦᱚᱲ ᱵᱟᱝ ᱵᱟᱝ ᱛᱮ ᱨᱮᱦᱚᱸ ᱟᱞᱟᱜᱽ ᱟᱞᱟᱜᱽ ᱰᱤᱥᱴᱨᱤᱠᱴ ᱨᱤᱱ ᱠᱟᱱ ᱜᱮᱭᱟ ᱵᱚᱱ ᱦᱟᱸᱜ᱾ ᱦᱮᱸ ᱥᱮ, ᱡᱟᱦᱟᱸᱭ ᱡᱟᱦᱟᱸ ᱰᱤᱥᱴᱨᱤᱠᱴ ᱨᱤᱱ ᱠᱟᱱ ᱜᱮᱭᱟ, ᱮᱱᱠᱷᱟᱱ ᱡᱚᱯᱲᱟᱜ ᱢᱟ ᱟᱨ ᱚᱨᱜᱟᱱᱟᱭᱡᱟᱨ ᱵᱮᱱᱟᱜ ᱢᱟ᱾ ᱛᱤᱱᱟᱹᱜ ᱠᱷᱚᱨᱪᱟᱜᱼᱟ? 2000, 3000, 20 ᱦᱚᱲ ᱡᱩᱫᱤ ᱯᱮ ᱡᱚᱴᱟᱣ ᱮᱱᱟ, ᱮᱱᱠᱷᱟᱱ ᱜᱮᱛᱚ 2000 ᱢᱟ ᱦᱩᱭᱱᱟ᱾ 5 ᱠᱤᱞᱳ ᱪᱟᱣᱞᱮ ᱛᱤᱱᱟᱹᱜ ᱠᱟᱛᱮ ᱠᱚ ᱡᱚᱢᱟ? ᱢᱟᱱᱮ 1 ᱠᱤᱞᱳ ᱪᱟᱣᱞᱮ ᱯᱩᱱ ᱦᱚᱲᱮ ᱡᱚᱢᱟ, 1 ᱯᱩᱣᱟᱹ ᱠᱟᱛᱮ ᱡᱚᱢᱟ, ᱵᱟᱭ ᱡᱚᱢ ᱫᱟᱲᱮᱭᱟᱜᱼᱟ, 200 ᱜᱨᱟᱢ ᱠᱟᱛᱮ ᱡᱚᱢᱟ᱾ ᱮᱱᱠᱷᱟᱱ ᱩᱭᱦᱟᱹᱨ ᱢᱮ, 1 ᱠᱤᱞᱳ ᱪᱟᱣᱞᱮ 10 ᱦᱚᱲ ᱠᱚ ᱡᱚᱢᱟ, ᱠᱟᱛᱷᱟ ᱨᱮᱱᱟᱜ ᱯᱟᱸᱪ ᱦᱚᱲ ᱠᱚ ᱡᱚᱢᱟ, ᱪᱚᱞᱚᱧ ᱢᱮᱱᱮᱫᱼᱟ ᱯᱟᱸᱪ ᱦᱚᱲ ᱠᱚ ᱡᱚᱢᱟ, ᱮᱱᱠᱷᱟᱱ 4 ᱠᱤᱞᱳ ᱠᱷᱟᱱ ᱜᱮᱛᱚᱢ ᱦᱩᱭᱮᱱᱟ᱾ ᱟᱨ ᱠᱤᱪᱷᱩ ᱜᱟᱱ ᱡᱤᱞᱮᱢ ᱠᱤᱨᱤᱧ ᱠᱮᱜᱼᱟ, ᱮᱱᱠᱷᱟᱱ ᱡᱟᱦᱟᱱᱟᱜ ᱜᱮ᱾ ᱟᱨ ᱱᱚᱝᱠᱟ ᱛᱮ ᱠᱚᱢ ᱥᱮ ᱠᱚᱢ ᱟᱨ ᱜᱟᱞᱢᱟᱨᱟᱜ ᱯᱮ ᱱᱚᱣᱟ ᱠᱚ ᱟᱹᱛᱩ ᱨᱮ, ᱢᱟᱱᱮ ᱢᱤᱫᱴᱤᱡ ᱰᱤᱥᱴᱨᱤᱠᱴ ᱞᱮᱵᱮᱞ᱾ ᱡᱩᱫᱤ ᱟᱞᱮ ᱫᱚ ᱛᱤᱱ ᱴᱩ ᱰᱤᱥᱴᱨᱤᱠᱴ ᱢᱤᱫᱴᱷᱮᱱ ᱞᱮ ᱫᱩᱲᱩᱵ ᱧᱟᱯᱟᱢᱟ, ᱟᱯᱮ ᱚᱱᱠᱟ ᱜᱮ ᱨᱟᱢᱜᱚᱲ, ᱦᱟᱡᱟᱨᱤᱵᱟᱜᱽ, ᱜᱳᱰᱰᱟ, ᱡᱟᱦᱟᱸᱭ ᱡᱟᱦᱟᱸ ᱨᱤᱱᱤᱡ ᱠᱟᱱ ᱜᱮᱭᱟᱭ, ᱢᱚᱭᱩᱨᱵᱷᱚᱸᱡᱽ, ᱠᱤᱭᱩᱱᱡᱷᱚᱨ, ᱥᱩᱱᱫᱚᱨᱜᱚᱲ, ᱦᱟᱱᱛᱮ ᱯᱩᱨᱩᱞᱤᱭᱟᱹ, ᱢᱮᱫᱽᱱᱤᱯᱩᱨ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱡᱟᱦᱟᱸ ᱨᱤᱱᱤᱡ ᱠᱟᱱ ᱜᱮᱭᱟᱭ, ᱠᱚᱢ ᱥᱮ ᱠᱚᱢ ᱵᱤᱨ ᱥᱳᱲᱮ ᱧᱩᱛᱩᱢ ᱛᱮ ᱟᱯᱮ ᱫᱩᱲᱩᱵ ᱧᱟᱯᱟᱢ ᱯᱮ᱾ ᱡᱩᱫᱤ ᱯᱮ ᱫᱟᱲᱮᱭᱟᱜ ᱠᱷᱟᱱ ᱵᱤᱨ ᱥᱳᱲᱮ ᱡᱚᱢ ᱧᱩᱛᱩᱢ ᱛᱮ ᱫᱩᱲᱩᱵ ᱧᱟᱯᱟᱢ ᱯᱮ ᱟᱨ ᱜᱟᱞᱢᱟᱨᱟᱜ ᱯᱮ᱾ ᱱᱚᱣᱟ ᱠᱚ ᱤᱭᱩᱱᱟᱭᱤᱴ ᱠᱟᱛᱮ ᱵᱚᱱ ᱠᱟᱹᱢᱤᱭᱟ᱾ ᱟᱨ ᱱᱚᱝᱠᱟ ᱵᱚᱱ ᱠᱟᱹᱢᱤᱭᱟ ᱠᱤ ᱜᱚᱴᱟ, ᱪᱮᱫᱟᱜ ᱠᱤ ᱮᱠᱞᱟ ᱛᱮᱫᱚ ᱜᱚᱴᱟ ᱯᱚᱥᱤᱵᱚᱞ ᱵᱟᱹᱱᱩᱜ ᱟᱹᱱᱤᱡ ᱛᱚ᱾ ᱮᱱᱠᱷᱟᱱ ᱟᱢ ᱫᱚ ᱟᱢᱟᱜ ᱟᱹᱛᱩ ᱨᱮ ᱠᱟᱹᱢᱤ ᱢᱮ, ᱟᱢᱟᱜ ᱟᱹᱛᱩ ᱥᱟᱶᱛᱮ 10ᱴᱤ ᱟᱹᱛᱩ ᱟᱨᱦᱚᱸ ᱥᱟᱵ ᱢᱮ, ᱩᱱᱠᱩ ᱴᱷᱮᱱ ᱦᱚᱸ ᱱᱚᱣᱟ ᱯᱟᱥᱱᱟᱣ ᱟᱠᱚ ᱢᱮ, ᱟᱨᱦᱚᱸ ᱟᱢ ᱱᱚᱛᱮ ᱠᱟᱹᱢᱤ ᱢᱮ᱾ ᱱᱚᱝᱠᱟ ᱠᱟᱛᱮ ᱵᱚᱱ ᱠᱟᱹᱢᱤ ᱫᱟᱲᱮᱭᱟᱜᱼᱟ, ᱯᱩᱨᱟᱹ ᱵᱷᱟᱨᱚᱛ ᱨᱮ ᱢᱤᱫ ᱴᱷᱮᱱ ᱵᱚᱱ ᱛᱚᱞ ᱧᱟᱯᱟᱢ ᱫᱟᱲᱮᱭᱟᱜᱼᱟ᱾ ᱟᱨ ᱥᱮᱱᱴᱨᱟᱞ ᱞᱤᱰᱟᱨᱥᱤᱯ ᱢᱟ ᱱᱚᱛᱮ ᱠᱷᱚᱱ ᱞᱟᱹᱭᱩᱜ ᱠᱟᱱ ᱜᱮᱭᱟ, ᱤᱥᱠᱮ ᱵᱟᱫ ᱰᱤᱥᱴᱨᱤᱠᱴ ᱞᱤᱰᱟᱨᱥᱤᱯ ᱠᱮᱴᱮᱡ ᱛᱟᱦᱮᱱᱟ, ᱚᱴᱳᱢᱮᱴᱤᱠᱞᱤ ᱦᱤᱡᱩᱜ ᱠᱟᱱ ᱫᱤᱱ ᱟᱹᱰᱤ ᱡᱚᱵᱚᱨᱡᱚᱥᱛ ᱠᱟᱹᱢᱤ ᱦᱩᱭᱩᱜᱼᱟ᱾ ᱟᱨ ᱵᱷᱚᱠᱛᱟ ᱵᱚᱱᱫᱷᱩ ᱜᱚᱢᱠᱮ ᱛᱤᱠᱤᱱ ᱛᱤ ᱠᱤᱱ ᱛᱩᱞ ᱟᱠᱟᱜᱼᱟ, ᱢᱟᱥᱮ ᱢᱩᱪᱟᱹᱫ ᱵᱮᱲᱟ ᱨᱮ ᱨᱚᱲ ᱵᱤᱱ ᱛᱟᱵᱚᱱ ᱟᱹᱵᱤᱱ ᱦᱚᱸ᱾ ᱥᱟᱱᱟᱢ ᱠᱚᱜᱮ ᱦᱩᱞ ᱡᱚᱦᱟᱨ᱾ ᱦᱩᱞ ᱡᱚᱦᱟᱨ᱾ ᱟᱹᱞᱤᱧ ᱯᱟᱦᱴᱟ ᱥᱮᱫ ᱠᱷᱚᱱ ᱟᱹᱞᱤᱧ ᱵᱷᱚᱠᱛᱚ ᱴᱩᱰᱩ, ᱳᱰᱤᱥᱟ ᱠᱤᱧᱡᱷᱤᱨ ᱫᱤᱥᱚᱢ᱾ ᱟᱫᱚ ᱱᱚᱜᱼᱚᱭ ᱡᱮ ᱟᱵᱚ ᱵᱚᱱ ᱢᱮᱱᱮᱫ ᱦᱟᱸᱜ ᱨᱮᱡᱤᱥᱴᱚᱨ ᱵᱚᱱ ᱢᱮᱱᱴᱮᱱᱟ, ᱵᱟᱠᱷᱟᱱ ᱦᱟᱸᱜ ᱵᱚᱱ ᱠᱚᱨᱟᱣᱟ, ᱛᱚ ᱚᱱᱟ ᱦᱩᱱᱟᱹᱝ ᱟᱹᱞᱤᱧ ᱵᱟᱰᱟᱭ ᱥᱟᱱᱟ ᱞᱤᱧᱟ, ᱢᱟᱱᱮ ᱡᱚᱛᱚ ᱨᱮᱡᱤᱥᱴᱚᱨ, ᱜᱚᱴᱟ ᱨᱮᱱᱟᱜ ᱨᱮᱡᱤᱥᱴᱚᱨ ᱜᱮ ᱢᱤᱫ ᱛᱟᱦᱮᱱ ᱫᱚᱨᱠᱟᱨ, ᱪᱮ ᱚᱱᱠᱟ ᱱᱚᱝᱠᱟ ᱡᱮ ᱠᱤᱨᱤᱧ ᱠᱟᱛᱮᱫ ᱠᱚᱦᱚᱸ ᱧᱟᱢᱚᱜ ᱠᱟᱱᱟ ᱨᱮᱡᱤᱥᱴᱚᱨ ᱵᱩᱠ ᱠᱚ, ᱚᱱᱟ ᱠᱚᱨᱮ ᱦᱚᱸ ᱜᱟᱱᱚᱜ ᱜᱮᱭᱟ? ᱟᱫᱚ ᱵᱚᱨᱛᱚᱢᱟᱱ ᱫᱚ ᱵᱟᱠᱚ ᱢᱮᱱᱟ, ᱮᱦᱚᱵ ᱞᱟᱹᱜᱤᱫ ᱫᱚ ᱱᱚᱝᱠᱟᱱ ᱡᱮᱱᱟᱨᱮᱞ ᱨᱮᱡᱤᱥᱴᱟᱨ ᱦᱚᱸᱵᱚᱱ ᱠᱚᱨᱟᱣ ᱫᱟᱲᱮᱭᱟᱜ ᱜᱮᱭᱟ᱾ ᱟᱨ ᱵᱟᱠᱷᱟᱱ ᱫᱚ ᱟᱹᱞᱤᱧᱟᱜ ᱱᱚᱝᱠᱟ ᱚᱱᱟ ᱱᱚᱛᱮ ᱫᱚ ᱱᱟᱦᱟᱜ ᱚᱱᱠᱟ ᱠᱟᱹᱢᱤ ᱦᱩᱭᱩᱜ ᱠᱟᱱᱟ, ᱢᱤᱫ ᱨᱮᱡᱤᱥᱴᱟᱨ ᱜᱮ ᱦᱩᱭᱩᱜ ᱫᱚᱨᱠᱟᱨ᱾ ᱮᱱᱠᱷᱟᱱ ᱢᱤᱫ ᱫᱷᱟᱣ ᱛᱮ ᱜᱚᱴᱟ ᱥᱟᱯᱞᱟᱭ ᱯᱚᱥᱤᱵᱚᱞ ᱵᱟᱝ ᱦᱩᱭᱩᱜ ᱠᱟᱱᱟ᱾ ᱴᱷᱤᱠ ᱜᱮᱭᱟ? ᱢᱤᱫ ᱫᱷᱟᱣ ᱛᱮ ᱜᱚᱴᱟ ᱯᱚᱥᱤᱵᱚᱞ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱱᱤᱛᱚᱜ ᱢᱟᱱᱮ ᱵᱟᱠᱚ ᱢᱮᱱᱟ, ᱯᱨᱮᱠᱴᱤᱥ ᱞᱟᱹᱜᱤᱫ ᱫᱚ, ᱟᱢᱟᱜ ᱴᱟᱺᱰᱤ ᱨᱮ ᱯᱨᱮᱠᱴᱤᱥ ᱞᱟᱹᱜᱤᱫ ᱫᱚ ᱢᱟᱲᱟᱝ ᱚᱲᱮᱡ ᱵᱚᱞᱛᱮ, ᱨᱟᱹᱯᱩᱫ ᱵᱚᱞ ᱛᱮᱦᱚᱸ ᱜᱟᱱᱚᱜ ᱜᱮᱭᱟ᱾ ᱡᱚᱠᱷᱚᱱ ᱯᱷᱤᱞᱰ ᱨᱮᱢ ᱟᱬᱜᱚᱱᱟ, ᱡᱚᱠᱷᱚᱱ ᱢᱟᱱᱮ 1 ᱥᱟᱞ 2 ᱥᱟᱞ ᱯᱚᱨᱮ ᱡᱚᱠᱷᱚᱱ ᱟᱵᱚ ᱥᱟᱠᱥᱮᱥᱯᱷᱩᱞ ᱧᱮᱞ ᱠᱮᱜᱼᱟ ᱵᱚᱱ ᱱᱚᱣᱟ ᱜᱟᱱᱚᱜ ᱠᱟᱱᱟ, ᱮᱱᱠᱷᱟᱱ ᱫᱚ ᱟᱹᱞᱤᱧ ᱢᱮᱱᱟ ᱢᱤᱫ ᱞᱮᱠᱟᱜᱮ ᱨᱮᱡᱤᱥᱴᱟᱨ ᱦᱩᱭᱩᱜ ᱫᱚᱨᱠᱟᱨᱚᱜ ᱠᱟᱱᱟ᱾ ᱮᱱᱠᱷᱟᱱ ᱚᱱᱟᱛᱮ ᱪᱤᱠᱟᱹᱜᱼᱟ, ᱡᱟᱦᱟᱸ ᱞᱮᱠᱟ ᱥᱚᱨᱠᱟᱨᱟᱜ ᱡᱟᱦᱟᱸ ᱜᱮ ᱠᱟᱹᱢᱤ ᱦᱩᱭᱩᱜ ᱠᱟᱱᱟ, ᱜᱚᱴᱟ ᱨᱮ ᱢᱤᱫ ᱞᱮᱠᱟ ᱜᱮ ᱛᱟᱭ ᱦᱩᱭᱩᱜ ᱠᱟᱱᱟ᱾ ᱮᱱᱠᱷᱟᱱ ᱱᱤᱛᱚᱜ ᱢᱟ ᱠᱮᱱᱫᱨᱤᱭᱚᱠᱚᱨᱚᱱ ᱛᱟᱵᱚᱱ ᱟᱹᱣᱨᱤ ᱦᱩᱭᱩᱜᱼᱟ ᱥᱚᱢᱟᱡᱽ ᱨᱮᱱᱟᱜ᱾ ᱮᱱᱠᱷᱟᱱ ᱱᱚᱣᱟ ᱞᱟᱹᱜᱤᱫ ᱫᱚ ᱫᱩᱲᱩᱵ ᱦᱩᱭᱩᱜ ᱫᱚᱨᱠᱟᱨᱚᱜᱼᱟ, ᱛᱚᱵᱮ ᱮᱱᱟᱝ ᱠᱮᱱᱫᱨᱤᱭᱚᱠᱚᱨᱚᱱᱚᱜᱼᱟ᱾ ᱮᱱᱠᱷᱟᱱ ᱫᱩᱲᱩᱵ ᱦᱩᱭ ᱞᱮᱱᱠᱷᱟᱱ ᱫᱚ ᱠᱮᱱᱫᱨᱤᱭᱚᱠᱚᱨᱚᱱ ᱜᱟᱱᱚᱜᱼᱟ᱾ ᱞᱮᱠᱤᱱ ᱵᱚᱨᱛᱚᱢᱟᱱ ᱱᱤᱛᱚᱜ ᱫᱚ ᱦᱟᱸᱜ ᱫᱩᱲᱩᱵ ᱵᱟᱝ ᱦᱩᱭ ᱟᱠᱟᱱᱟ᱾ ᱮᱱᱠᱷᱟᱱ ᱢᱟᱱᱮ ᱢᱤᱫ ᱞᱮᱠᱟ ᱵᱚᱱ ᱠᱟᱹᱢᱤᱭᱟ, ᱢᱤᱫ ᱞᱮᱠᱟ ᱵᱚᱱ ᱠᱟᱹᱢᱤᱭᱟ, ᱢᱤᱫ ᱜᱮᱵᱚᱱ ᱠᱟᱹᱢᱤᱭᱟ᱾ ᱟᱨ ᱢᱤᱫᱴᱤᱡ ᱨᱮᱜᱮ ᱫᱚ ᱱᱟᱦᱟᱜ ᱱᱤᱛᱚᱜ ᱢᱤᱫ ᱢᱟᱱᱮ ᱚᱱᱟ ᱨᱮᱡᱤᱥᱴᱟᱨ ᱜᱚᱴᱟ ᱱᱟᱦᱟᱜ ᱯᱚᱥᱤᱵᱚᱞ ᱢᱟ ᱵᱟᱹᱱᱩᱜ ᱟᱹᱱᱤᱡ, ᱞᱮᱠᱤᱱ PDF file ᱫᱚᱵᱚᱱ ᱮᱢ ᱫᱟᱲᱮᱭᱟᱯᱮᱭᱟ᱾ ᱟᱨ ᱚᱱᱟ ᱯᱮ ᱯᱨᱤᱱᱴ ᱟᱣᱩᱴ ᱚᱰᱚᱠ ᱚᱪᱚ ᱫᱟᱲᱮᱭᱟᱜᱼᱟ, ᱡᱟᱦᱟᱸ ᱡᱩᱫᱤ ᱯᱮ ᱪᱷᱟᱯᱟ ᱫᱟᱲᱮᱭᱟᱜᱼᱟ, ᱮᱱᱠᱷᱟᱱ ᱟᱯᱮ ᱟᱞᱟᱜᱽ ᱟᱞᱟᱜᱽ ᱯᱮ ᱪᱷᱟᱯᱟ ᱫᱟᱲᱮᱭᱟᱜᱼᱟ, ᱞᱮᱠᱤᱱ ᱚᱱᱟ ᱫᱚ ᱟᱹᱰᱤ ᱰᱷᱮᱨ ᱠᱚᱥᱴ ᱯᱟᱲᱟᱜᱼᱟ᱾ ᱚᱱᱟ ᱠᱷᱟᱹᱛᱤᱨ ᱜᱮ ᱱᱟᱦᱟᱜ ᱟᱯᱟᱱ ᱱᱚᱨᱢᱟᱞ ᱨᱮᱡᱤᱥᱴᱟᱨ ᱜᱮ ᱱᱤᱛᱚᱜ ᱫᱚᱵᱚᱱ ᱢᱮᱛᱟ ᱠᱚ ᱠᱟᱱᱟ, ᱡᱟᱦᱟᱸ ᱱᱚᱝᱠᱟ ᱱᱚᱨᱢᱟᱞ ᱨᱮᱡᱤᱥᱴᱟᱨ ᱛᱟᱦᱮᱱᱟ, ᱱᱚᱣᱟ ᱨᱮᱡᱤᱥᱴᱟᱨ ᱨᱮᱜᱮ ᱢᱟᱲᱟᱝ ᱚᱞ ᱯᱟᱹᱨᱠᱟᱹᱣ ᱞᱮᱢᱟ, ᱢᱤᱫ ᱥᱮᱨᱢᱟ ᱜᱟᱱ ᱫᱚ ᱵᱤᱰᱟᱹᱣ ᱞᱮᱢᱟ, ᱜᱟᱱᱮᱜᱼᱟ ᱵᱚᱱ ᱥᱮ ᱵᱟᱝ ᱜᱮ, ᱵᱮᱝᱠ ᱮᱠᱟᱣᱩᱱᱴ ᱠᱚ ᱠᱷᱩᱞᱟᱹᱣ ᱞᱮᱢᱟ, ᱞᱮᱴᱟᱨ ᱯᱮᱰ ᱠᱚ ᱵᱮᱱᱟᱣ ᱢᱟ᱾ ᱱᱚᱣᱟ ᱞᱮᱴᱟᱨ ᱯᱮᱰ ᱠᱚᱫᱚ ᱟᱵᱚ ᱦᱚᱸᱵᱚᱱ ᱵᱮᱱᱟᱣ ᱟᱠᱚ ᱠᱟᱱ ᱜᱮᱭᱟ, ᱡᱮᱛᱮ ᱦᱚᱲ ᱜᱮ, ᱤᱵᱷᱮᱱ ᱟᱠᱚ ᱛᱮᱠᱚ ᱵᱮᱱᱟᱣ ᱫᱟᱲᱮᱭᱟᱜ ᱠᱟᱱᱟ, ᱱᱟᱯᱟᱭ ᱜᱮᱭᱟ᱾ ᱟᱵᱚ ᱱᱚᱰᱮ ᱵᱚᱱ ᱵᱮᱱᱟᱣ ᱟᱠᱚ ᱠᱟᱱᱟ, ᱯᱷᱤᱯᱛᱷ ᱥᱤᱰᱩᱞ ᱮᱨᱤᱭᱟ ᱨᱮᱱᱟᱜ ᱵᱷᱤᱱᱟᱹ ᱛᱟᱦᱮᱱ ᱠᱟᱱᱟ, ᱟᱨ ᱤᱵᱷᱮᱱ ᱡᱟᱦᱟᱸ ᱱᱚᱱ ᱥᱤᱰᱩᱞ ᱮᱨᱤᱭᱟ ᱠᱟᱱᱟ ᱚᱸᱰᱮᱱᱟᱜ ᱵᱷᱤᱱᱟᱹ ᱛᱟᱦᱮᱱ ᱠᱟᱱᱟ᱾ ᱮᱱᱠᱷᱟᱱ ᱱᱚᱝᱠᱟ ᱵᱚᱱ ᱵᱮᱱᱟᱣ ᱫᱚ ᱜᱚᱴᱟ ᱜᱮᱵᱚᱱ ᱵᱮᱱᱟᱣ ᱟᱠᱚ ᱠᱟᱱᱟ᱾ ᱦᱮᱸ, ᱱᱚᱝᱠᱟ ᱵᱚᱱ ᱪᱮᱥᱴᱟᱭᱮᱫᱼᱟ᱾ ᱦᱚᱸ ᱫᱟ, ᱟᱨ ᱚᱱᱟ ᱦᱳᱣᱟᱴᱥᱚᱯ ᱞᱤᱧ ᱵᱷᱮᱡᱟᱫ ᱵᱤᱱ ᱛᱟᱦᱮᱸᱫ ᱞᱮᱴᱟᱨ ᱯᱮᱰ ᱵᱟᱠᱷᱨᱟ, ᱚᱱᱟ ᱨᱮᱱᱟᱜ ᱵᱮᱱᱟᱣ ᱠᱟᱛᱮ᱾ ᱦᱮᱸ, ᱚᱱᱟᱞᱤᱧ ᱢᱮᱱᱟ, ᱚᱱᱟ ᱱᱤᱢᱩ ᱦᱚᱸᱭ ᱵᱷᱮᱡᱟ ᱟᱠᱟᱫ ᱞᱤᱧᱟ, ᱩᱱᱤ ᱫᱚ 10ᱴᱤ ᱚᱱᱟ ᱵᱷᱮᱡᱟ ᱟᱠᱟᱫ ᱞᱤᱧᱟᱭ ᱱᱤᱢᱩ ᱵᱟᱹᱵᱩ 10 ᱟᱹᱛᱩ ᱨᱮᱱᱟᱜ᱾ ᱮᱱᱠᱷᱟᱱ ᱱᱚᱰᱮ ᱠᱤᱭᱩᱡᱷᱚᱨ ᱨᱮᱫᱚ ᱟᱹᱰᱤ ᱠᱮᱴᱮᱡ ᱠᱟᱹᱢᱤ ᱪᱟᱞᱟᱜ ᱠᱟᱱᱟ᱾ ᱠᱚᱲᱟ ᱠᱚ ᱟᱹᱰᱤ ᱠᱮᱴᱮᱡ ᱠᱚ ᱠᱟᱹᱢᱤ ᱠᱟᱱᱟ᱾ ᱟᱹᱰᱤ ᱜᱟᱱ ᱫᱚ ᱦᱟᱭᱞᱟᱭᱤᱴ ᱫᱚ ᱱᱟᱜ ᱵᱟᱵᱚᱱ ᱦᱟᱭᱞᱟᱭᱤᱴ ᱟᱠᱟᱫ᱾ ᱟᱫᱚ ᱡᱮᱛᱮ ᱦᱚᱲ ᱟᱯᱟᱱ ᱟᱹᱯᱤᱱ ᱟᱹᱛᱩ, ᱢᱟᱱᱮ ᱱᱚᱣᱟ ᱫᱚ ᱱᱤᱡᱮᱨ ᱟᱹᱛᱩ ᱨᱮᱱᱟᱜ ᱠᱟᱹᱢᱤ ᱠᱟᱱᱟ ᱛᱚ, ᱱᱚᱣᱟ ᱫᱚ ᱤᱧ ᱤᱧᱟᱹᱜ ᱟᱹᱛᱩ ᱨᱤᱧ ᱠᱟᱹᱢᱤᱭᱟ, ᱟᱯᱮ ᱟᱯᱮ ᱟᱹᱛᱩ ᱨᱮ ᱠᱟᱹᱢᱤ ᱯᱮ, ᱟᱨ ᱡᱮᱛᱮ ᱦᱚᱲ ᱟᱯᱟᱱ ᱟᱹᱯᱤᱱ ᱟᱹᱛᱩ ᱨᱮᱵᱚᱱ ᱠᱟᱹᱢᱤᱭᱟ᱾ ᱞᱮᱠᱤᱱ ᱟᱵᱚ ᱟᱵᱚ ᱨᱮ ᱡᱚᱲᱟᱣ ᱛᱟᱦᱮᱱ ᱠᱷᱟᱱ ᱦᱤᱡᱩᱜ ᱠᱟᱱ ᱫᱤᱱ ᱨᱮ ᱟᱵᱚ ᱢᱤᱫ ᱴᱷᱮᱱ ᱵᱚᱱ, ᱚᱱᱟ ᱵᱚᱱ ᱧᱟᱯᱟᱢ ᱞᱮᱠᱷᱟᱱ ᱜᱮᱵᱚᱱ ᱴᱷᱤᱠᱟᱹ ᱫᱟᱲᱮᱭᱟᱜᱼᱟ᱾ ᱟᱨ ᱢᱟᱹᱡᱷᱤ ᱵᱟᱵᱟ ᱵᱚᱱ ᱞᱟᱹᱭᱟ, ᱜᱟᱞᱢᱟᱨᱟᱜ ᱟᱵᱚᱱ ᱢᱟᱹᱡᱷᱤ ᱵᱟᱵᱟ ᱥᱟᱶ, ᱢᱟᱹᱡᱷᱤ ᱵᱟᱵᱟ ᱱᱚᱝᱠᱟ ᱫᱮᱥ ᱨᱮ ᱫᱤᱥᱚᱢ ᱨᱮ ᱟᱞᱮ ᱠᱚᱲᱟ ᱠᱚ ᱥᱟᱶ ᱞᱮ ᱜᱟᱞᱢᱟᱨᱟᱜ ᱠᱟᱱᱟ, ᱵᱷᱤᱰᱤᱭᱳ ᱠᱚ ᱛᱟᱵᱚᱱ ᱢᱮᱱᱟᱜ ᱜᱮᱭᱟ ᱵᱚᱱ, ᱚᱱᱟ ᱠᱚᱵᱚᱱ ᱥᱮᱭᱟᱨ ᱟᱠᱚᱣᱟ, ᱵᱩᱡᱷᱟᱹᱣ ᱟᱠᱚᱣᱟ ᱵᱚᱱ᱾ ᱤᱵᱷᱮᱱ ᱱᱚᱣᱟ ᱵᱷᱤᱰᱤᱭᱳ ᱛᱮᱦᱮᱧᱟᱜ ᱜᱟᱞᱢᱟᱨᱟᱣ ᱱᱚᱣᱟ ᱦᱚᱸ ᱱᱟᱜ ᱵᱚᱱ ᱰᱟᱞᱟᱣᱟ, ᱮᱱᱠᱷᱟᱱ ᱟᱹᱞᱤᱧᱟᱜ ᱪᱮᱱᱮᱞ ᱨᱮ ᱰᱟᱞᱟᱜᱼᱟ, ᱯᱷᱤᱨ ᱚᱸᱰᱮ ᱠᱷᱚᱱ ᱵᱚᱱ ᱯᱟᱥᱱᱟᱣᱟ᱾ ᱞᱟᱹᱭᱟ, ᱱᱚᱜᱼᱚᱭ ᱢᱟᱹᱡᱷᱤ ᱵᱟᱵᱟ ᱱᱚᱝᱠᱟ ᱜᱟᱞᱢᱟᱨᱟᱣ ᱦᱩᱭᱩᱜ ᱠᱟᱱᱟ, ᱠᱚᱲᱟ ᱠᱚ ᱥᱟᱶ ᱞᱮ ᱜᱟᱞᱢᱟᱨᱟᱣᱮᱫᱼᱟ, ᱟᱨ ᱱᱚᱝᱠᱟ ᱚᱱᱛᱮ ᱠᱟᱹᱢᱤ ᱦᱩᱭᱩᱜ ᱠᱟᱱᱟ, ᱟᱵᱚ ᱦᱚᱸᱵᱚᱱ ᱠᱟᱹᱢᱤ ᱵᱤᱰᱟᱹᱣᱟ, ᱱᱚᱣᱟ ᱛᱮᱢᱟ ᱵᱟᱹᱲᱤᱡ ᱢᱟ ᱵᱟᱹᱱᱩᱜ ᱫᱚ ᱪᱮᱫ ᱦᱚᱸ᱾ ᱱᱚᱣᱟ ᱨᱮ ᱡᱟᱦᱟᱸ ᱜᱮᱵᱚᱱ ᱜᱟᱞᱢᱟᱨᱟᱜ ᱠᱟᱱᱟ, ᱪᱮᱫ ᱱᱚᱣᱟ ᱨᱮ ᱵᱟᱹᱲᱤᱡ ᱢᱮᱱᱟᱜ ᱯᱟᱪᱮᱫ? ᱵᱟᱝᱟ, ᱵᱟᱝ᱾ ᱵᱟᱝᱜᱮ, ᱵᱟᱝᱜᱮ᱾ ᱦᱳᱭ, ᱯᱟᱪᱮᱫ ᱱᱚᱣᱟᱛᱮ ᱱᱮᱛᱟ ᱞᱤᱧ ᱵᱮᱱᱟᱜᱼᱟ, ᱯᱟᱪᱮᱫ ᱱᱚᱣᱟ ᱠᱚ ᱠᱟᱹᱢᱤ ᱛᱮ, ᱵᱟᱠᱷᱟᱱ ᱪᱮᱫ ᱟᱨᱦᱚᱸ ᱡᱟᱦᱟᱱᱟᱜ ᱚᱱᱠᱟ ᱟᱹᱞᱤᱧ ᱟᱹᱰᱤ ᱰᱷᱮᱨ ᱞᱟᱵᱷ ᱞᱤᱧ ᱧᱟᱢᱟ, ᱚᱱᱠᱟ ᱡᱟᱦᱟᱱᱟᱜ ᱵᱮᱠᱛᱤᱜᱚᱛ ᱡᱤᱱᱤᱥ ᱱᱚᱣᱟ ᱨᱮ ᱡᱟᱦᱟᱱᱟᱜ ᱯᱷᱟᱭᱫᱟ ᱢᱮᱱᱟᱜ ᱞᱮᱠᱟ ᱯᱮ ᱵᱩᱡᱷᱟᱹᱣᱮᱫ ᱠᱟᱱ ᱢᱮᱱᱛᱮ ᱵᱟᱹᱵᱩ ᱥᱩᱠᱩᱢᱟᱨ ᱮ ᱢᱮᱱᱟ ᱯᱷᱟᱭᱫᱟ ᱢᱮᱱᱟᱜᱼᱟ ᱵᱮᱠᱛᱤᱜᱚᱛ ᱨᱩᱯ ᱛᱮ᱾ ᱚᱱᱟ ᱢᱟ ᱥᱚᱢᱟᱡᱽ ᱨᱮᱱᱟᱜ ᱠᱟᱹᱢᱤ ᱠᱟᱱᱟ᱾ ᱚᱱᱟ ᱡᱮᱛᱮ ᱦᱚᱲᱟᱜ ᱟᱯᱟᱱ ᱟᱹᱯᱤᱱ ᱟᱹᱛᱩ ᱨᱮᱱᱟᱜ ᱟᱡᱟᱜ ᱠᱟᱹᱢᱤ ᱠᱟᱱᱟ᱾ ᱟᱢ ᱦᱚᱸ ᱟᱢᱟᱜ ᱟᱹᱛᱩ ᱨᱮ ᱦᱤᱨᱳ ᱵᱮᱱᱟᱜ ᱢᱮ, ᱱᱚᱣᱟ ᱠᱟᱹᱢᱤ ᱢᱮ ᱟᱨ ᱟᱢᱟᱜ ᱟᱹᱛᱩ ᱨᱮ ᱦᱤᱨᱳ ᱵᱮᱱᱟᱜ ᱢᱮ᱾ ᱚᱸᱰᱮ ᱫᱚ ᱥᱩᱠᱩᱢᱟᱨ ᱫᱚ ᱪᱤᱠᱟᱹᱭᱟ? ᱟᱢᱟᱜ ᱟᱹᱛᱩ ᱨᱮ ᱟᱢᱜᱮ ᱦᱤᱨᱳ ᱵᱮᱱᱟᱜ ᱢᱮ᱾ ᱛᱚ ᱪᱚᱞᱚ, ᱟᱹᱰᱤ ᱟᱹᱰᱤ ᱥᱟᱨᱦᱟᱣ᱾ ᱛᱚᱵᱮ ᱛᱮᱦᱮᱧᱟᱜ ᱫᱚᱵᱚᱱ ᱱᱮᱰᱮ ᱜᱮᱵᱚᱱ ᱢᱩᱪᱟᱹᱫᱟ ᱟᱨ ᱜᱟᱯᱟ ᱥᱚᱝᱵᱤᱫᱷᱟᱱᱤᱠ ᱵᱚᱱ ᱜᱟᱞᱢᱟᱨᱟᱜᱼᱟ, ᱪᱮ? ᱥᱚᱝᱵᱤᱫᱷᱟᱱᱤᱠ ᱠᱟᱹᱢᱤ ᱠᱚᱫᱚ ᱪᱮᱫ ᱠᱚ ᱦᱩᱭᱩᱜᱼᱟ? ᱥᱟᱢᱟᱡᱤᱠ ᱠᱟᱹᱢᱤ ᱢᱟ ᱛᱮᱦᱮᱧ ᱵᱚᱱ ᱜᱟᱞᱢᱟᱨᱟᱣ ᱮᱱᱟ, ᱜᱟᱯᱟ ᱥᱚᱝᱵᱤᱫᱷᱟᱱᱤᱠ ᱠᱟᱹᱢᱤ᱾ ᱮᱱᱠᱷᱟᱱ ᱛᱚ ᱯᱷᱟᱭᱱᱮᱞ ᱮᱱᱟ, ᱯᱚᱭᱮᱱᱴ ᱮᱦᱚᱵ 1 ᱱᱚᱢᱵᱚᱨ ᱯᱚᱭᱮᱱᱴ ᱫᱚ ᱦᱩᱭᱩᱜ ᱠᱟᱱᱟ, ᱡᱟᱦᱟᱸ ᱟᱹᱛᱩ ᱨᱤᱱᱤᱡ ᱠᱟᱱᱟ ᱵᱚᱱ, ᱚᱱᱟ ᱟᱹᱛᱩ ᱨᱮ ᱟᱵᱚᱣᱟᱜ ᱥᱟᱢᱟᱡᱤᱠ ᱵᱮᱵᱚᱥᱛᱷᱟ ᱠᱮᱴᱮᱡ ᱢᱮᱱᱟᱜᱼᱟ ᱵᱟᱹᱱᱩᱜ ᱟᱹᱱᱤᱡ, ᱚᱱᱟ ᱨᱮᱱᱟᱜ PDF file ᱞᱤᱧ ᱵᱷᱮᱡᱟ ᱟᱯᱮᱭᱟ ᱱᱟᱦᱟᱜ, ᱚᱱᱟ ᱧᱮᱞ ᱯᱮ ᱡᱮ ᱚᱠᱚᱭ ᱚᱠᱚᱭᱟᱜ ᱪᱮᱫ ᱞᱮᱠᱟ ᱯᱷᱚᱨᱢᱮᱴ ᱛᱟᱦᱮᱱᱟ, ᱚᱱᱟ PDF file ᱨᱮ ᱜᱨᱩᱯ ᱨᱮ ᱟᱲᱟᱜᱚᱜᱼᱟ ᱱᱟᱦᱟᱜ ᱱᱤᱛᱚᱜ᱾ ᱟᱨ ᱤᱥᱠᱮ ᱵᱟᱫ ᱦᱩᱭᱱᱟ ᱱᱩᱠᱩ ᱡᱟᱦᱟᱸ ᱜᱮ ᱢᱟᱹᱡᱷᱤ, ᱱᱟᱭᱠᱮ, ᱜᱚᱰᱮᱛ, ᱯᱟᱨᱟᱱᱤᱠ, ᱱᱩᱠᱩ ᱠᱚ ᱡᱮᱛᱮ ᱠᱚ ᱛᱟᱦᱮᱱ ᱢᱟ ᱛᱟᱵᱚᱱ, ᱡᱟᱦᱟᱸ ᱜᱮ ᱥᱳᱥᱟᱞ ᱥᱤᱥᱴᱮᱢ ᱨᱮᱱ ᱢᱮᱱᱟᱜ ᱠᱚᱣᱟ᱾ ᱡᱩᱫᱤ ᱵᱟᱹᱱᱩᱜ ᱠᱚᱣᱟ, ᱮᱱᱠᱷᱟᱱ ᱞᱚᱜᱚᱱ ᱫᱷᱟᱨᱟ ᱜᱨᱟᱢ ᱥᱚᱵᱷᱟ ᱫᱩᱲᱩᱵ ᱠᱟᱛᱮ, ᱢᱟᱹᱡᱷᱤ ᱢᱚᱬᱮ ᱦᱚᱲ ᱟᱠᱷᱲᱟ ᱫᱩᱲᱩᱵ ᱠᱟᱛᱮ ᱱᱚᱣᱟ ᱠᱚ ᱯᱮ ᱴᱷᱟᱹᱣᱠᱟᱹᱭᱟ᱾ ᱱᱚᱜᱼᱚᱭ ᱱᱟᱦᱟᱜ ᱱᱤᱛᱚᱜ ᱱᱟᱦᱟᱜ ᱵᱷᱟᱫᱚᱨ, ᱢᱟᱱᱮ, ᱥᱚᱨᱤ, ᱯᱩᱥ ᱵᱚᱸᱜᱟ ᱯᱟᱨᱚᱢ ᱠᱟᱛᱮ ᱱᱟᱦᱟᱜ ᱢᱟᱜᱽ ᱵᱚᱸᱜᱟ ᱨᱮ ᱱᱚᱣᱟ ᱠᱚ ᱠᱟᱹᱢᱤ ᱦᱩᱭᱩᱜᱼᱟ᱾ ᱴᱷᱤᱠ ᱜᱮᱭᱟ, ᱢᱟᱜᱽ ᱵᱚᱸᱜᱟ ᱨᱮ ᱱᱚᱣᱟ ᱠᱚᱠᱚ ᱠᱟᱹᱢᱤᱭᱟ᱾ ᱠᱷᱟᱱ ᱢᱟᱜᱽ ᱵᱚᱸᱜᱟ ᱨᱮ ᱱᱚᱣᱟ ᱠᱚ ᱠᱟᱹᱢᱤ ᱯᱮ, ᱡᱚᱠᱷᱚᱱ ᱱᱟᱦᱟᱜ ᱡᱚᱜᱽ ᱢᱟᱹᱡᱷᱤ ᱠᱚᱯᱮ ᱵᱚᱫᱚᱞᱚᱜᱼᱟ, ᱢᱟᱹᱡᱷᱤ ᱠᱚᱠᱚ ᱫᱚᱦᱲᱟ ᱛᱮ ᱱᱟᱦᱟᱜ ᱠᱚ ᱟᱹᱨᱩ ᱨᱩᱣᱟᱹᱲᱚᱜᱼᱟ, ᱩᱱ ᱡᱚᱠᱷᱚᱱ ᱱᱚᱣᱟ ᱠᱚᱫᱚ ᱜᱟᱞᱢᱟᱨᱟᱣ ᱛᱚᱨᱟᱜ ᱯᱮ, ᱵᱟᱝᱟ ᱯᱟᱨᱟᱱᱤᱠ ᱠᱚᱫᱚ ᱢᱮᱱᱟᱜ ᱠᱚᱣᱟ ᱥᱮ ᱛᱟᱵᱚᱱ ᱵᱟᱝᱜᱮ, ᱵᱚᱫᱽᱨᱟᱝ ᱠᱚᱫᱚ ᱚᱠᱚᱭ ᱠᱚ, ᱡᱚᱜᱽ ᱯᱟᱨᱟᱱᱤᱠ ᱠᱚᱫᱚ ᱚᱠᱚᱭ ᱠᱚ ᱢᱮᱱᱟᱜ ᱠᱚᱣᱟ ᱥᱮ ᱵᱟᱹᱱᱩᱜ ᱠᱚᱣᱟ, ᱵᱟᱠᱷᱟᱱ ᱜᱚᱲᱚ ᱞᱮᱠᱟ ᱵᱚᱱ ᱜᱚᱲᱚ ᱟᱠᱚᱣᱟ, ᱡᱚᱜᱽ ᱯᱟᱨᱟᱱᱤᱠ ᱞᱮᱠᱟ ᱠᱚ ᱛᱟᱦᱮᱱᱟ, ᱚᱱᱠᱟ ᱵᱚᱱ ᱫᱚᱦᱚ ᱫᱟᱲᱮᱭᱟᱠᱚᱣᱟ᱾ ᱮᱱᱠᱷᱟᱱ ᱱᱚᱝᱠᱟ ᱠᱟᱛᱮ ᱛᱮ ᱱᱚᱣᱟ ᱠᱚ ᱥᱟᱢᱟᱡᱤᱠ ᱯᱚᱫᱽ ᱡᱟᱦᱟᱸ ᱛᱤᱱᱟᱹᱜ ᱢᱮᱱᱟᱜᱼᱟ, ᱡᱮᱛᱮ ᱢᱟᱱᱮ ᱯᱮᱨᱮᱡ ᱜᱮ ᱛᱟᱦᱮᱱ ᱢᱟ, ᱠᱷᱟᱹᱞᱤ ᱟᱞᱚ ᱛᱟᱦᱮᱱ ᱢᱟ ᱥᱟᱢᱟᱡᱤᱠ ᱯᱚᱫᱽ ᱫᱚ᱾ ᱫᱚᱥᱟᱨ ᱨᱮ ᱦᱩᱭᱱᱟ ᱞᱮᱴᱟᱨ ᱯᱮᱰ ᱫᱚᱨᱠᱟᱨ ᱢᱟᱹᱡᱷᱤ ᱵᱟᱵᱟᱣᱟᱜ, ᱟᱹᱛᱩ ᱨᱮᱱᱟᱝ ᱞᱮᱴᱟᱨ ᱯᱮᱰ ᱫᱚᱨᱠᱟᱨᱟ, ᱢᱟᱹᱡᱷᱤ ᱵᱟᱵᱟᱣᱟᱜ ᱢᱚᱦᱟᱨ ᱫᱚᱨᱠᱟᱨᱚᱜᱼᱟ᱾ ᱱᱚᱣᱟ ᱱᱤᱡᱮ ᱛᱮᱜᱮ ᱡᱩᱣᱟᱹᱱ ᱠᱚᱲᱟ ᱠᱚ ᱠᱟᱹᱢᱤ ᱯᱮ᱾ ᱟᱨ ᱱᱚᱜᱼᱚᱭ ᱡᱮ ᱥᱟᱛᱴᱤ ᱨᱮᱡᱤᱥᱴᱟᱨ, ᱵᱚᱨᱛᱚᱢᱟᱱ ᱥᱟᱛᱴᱤ ᱨᱮᱡᱤᱥᱴᱟᱨ ᱫᱚ ᱱᱤᱡᱮ ᱱᱤᱡᱮ ᱛᱮᱜᱮ ᱟᱹᱛᱩ ᱨᱮ ᱯᱩᱭᱥᱟᱹ ᱠᱟᱞᱮᱠᱥᱚᱱ ᱵᱟᱲᱟ ᱠᱟᱛᱮ ᱦᱟᱛᱟᱣ ᱯᱮ ᱱᱚᱝᱠᱟᱱ ᱨᱮᱡᱤᱥᱴᱟᱨ ᱠᱚ᱾ ᱟᱨ ᱵᱚᱨᱛᱚᱢᱟᱱ ᱠᱟᱹᱢᱤ ᱪᱟᱞᱟᱣ ᱦᱟᱛᱟᱲ ᱯᱮ ᱛᱟᱵᱚᱱ, ᱦᱮᱸ᱾ ᱵᱟᱫ ᱵᱟᱹᱠᱤ ᱫᱚ ᱡᱮᱛᱮ ᱦᱚᱲ ᱢᱤᱫᱴᱤᱡ ᱢᱤᱫ ᱞᱮᱠᱟ ᱜᱮ ᱱᱟᱜ ᱨᱮᱡᱤᱥᱴᱟᱨ ᱜᱚᱴᱟ ᱜᱮ ᱦᱩᱭᱩᱜᱼᱟ, ᱦᱮᱸ᱾ ᱱᱚᱝᱠᱟᱛᱮ ᱥᱚᱢᱟᱡᱽ ᱨᱮᱱᱟᱜ ᱫᱚ ᱨᱮᱡᱤᱥᱴᱟᱨ ᱢᱟᱹᱡᱷᱤ ᱠᱚᱣᱟᱜ ᱟᱯᱨᱩᱵᱷ ᱠᱟᱛᱮ ᱡᱟᱦᱟᱸ ᱵᱮᱱᱟᱣ ᱟᱠᱟᱱᱟ, ᱚᱱᱟ ᱜᱮ ᱜᱚᱴᱟ ᱫᱩᱱᱤᱭᱟᱹ ᱨᱮ, ᱢᱟᱱᱮ ᱯᱩᱨᱟᱹ ᱥᱟᱱᱛᱟᱲ ᱥᱚᱢᱟᱡᱽ ᱫᱚ ᱚᱱᱠᱟ ᱜᱮ ᱪᱮᱞᱟᱲᱠᱟ, ᱢᱟᱦᱞᱮ, ᱢᱩᱰᱟᱹ ᱡᱟᱦᱟᱸ ᱜᱮ ᱱᱟᱜ ᱢᱮᱱᱟᱜ ᱠᱚᱣᱟ, ᱥᱚᱢᱟᱡᱽ ᱨᱮᱱᱟᱝ ᱡᱟᱦᱟᱸ ᱞᱮᱠᱟ ᱴᱷᱟᱹᱣᱠᱟᱹ ᱚᱱᱠᱟ ᱜᱮ ᱚᱱᱟ ᱫᱚ ᱞᱟᱹᱜᱩ ᱫᱚᱨᱠᱟᱨᱚᱜ ᱠᱟᱱᱟ, ᱡᱮᱛᱮ ᱟᱛᱳ ᱨᱮ ᱢᱤᱫ ᱞᱮᱠᱟ ᱜᱮ ᱦᱩᱭᱩᱜ ᱫᱚᱨᱠᱟᱨ, ᱛᱮᱠᱷᱟᱱ ᱢᱤᱫᱴᱤᱡ ᱞᱮᱠᱟ ᱚᱱᱟ ᱫᱚ ᱡᱚᱲᱟᱣ ᱛᱟᱦᱮᱱᱟ᱾ ᱦᱮᱸ ᱪᱮ? ᱛᱚ ᱤᱱᱟᱹ ᱦᱩᱭᱱᱟ᱾ ᱤᱥᱠᱮ ᱵᱟᱫ ᱡᱩᱣᱟᱹᱱ ᱠᱚᱲᱟ ᱠᱚᱣᱟᱜ ᱵᱷᱟᱹᱜᱤᱫᱟᱨᱤᱛᱟ ᱰᱷᱮᱨ ᱠᱷᱚᱱ ᱰᱷᱮᱨ ᱦᱩᱭᱩᱜ ᱢᱟ ᱱᱚᱣᱟ ᱨᱮᱡᱤᱥᱴᱟᱨ ᱠᱚ ᱚᱞ ᱛᱚᱞ ᱨᱮ ᱡᱮᱛᱮ ᱞᱮᱠᱟ᱾ ᱤᱥᱠᱮ ᱵᱟᱫ ᱨᱮ ᱥᱩᱨᱩᱜ ᱢᱟᱠᱚ ᱡᱩᱣᱟᱹᱱ ᱠᱚᱲᱟ ᱠᱚ ᱰᱷᱮᱨ ᱠᱷᱚᱱ ᱰᱷᱮᱨ ᱵᱟᱯᱞᱟ ᱨᱮ, ᱵᱷᱟᱸᱰᱟᱱ ᱨᱮ, ᱵᱚᱸᱜᱟ ᱵᱩᱨᱩᱜ ᱨᱮ, ᱟᱠᱷᱲᱟ ᱫᱩᱲᱩᱵ ᱛᱤᱸᱜᱩ ᱨᱮ, ᱡᱟᱦᱮᱨ ᱵᱚᱸᱜᱟᱜ ᱠᱚᱨᱮ ᱰᱷᱮᱨ ᱠᱷᱚᱱ ᱰᱷᱮᱨ ᱱᱤᱡᱮᱨᱟᱜ ᱥᱚᱢᱟᱡᱽ ᱨᱮᱱᱟᱝ ᱫᱟᱲᱮ ᱠᱚ ᱪᱮᱫ ᱠᱟᱱᱟ, ᱢᱟᱹᱡᱷᱤ ᱵᱟᱵᱟᱣᱟᱜ ᱫᱟᱲᱮ ᱪᱮᱫ ᱠᱟᱱᱟ, ᱯᱟᱨᱟᱱᱤᱠ ᱵᱟᱵᱟᱣᱟᱜ ᱫᱟᱲᱮ ᱪᱮᱫ ᱠᱟᱱᱟ, ᱱᱚᱣᱟ ᱠᱚ ᱵᱷᱮᱡᱟ ᱦᱟᱯᱮᱭᱟᱹᱧ, ᱟᱯᱮ ᱯᱟᱲᱦᱟᱜ ᱯᱮ, ᱯᱷᱤᱨ ᱟᱯᱮ ᱟᱹᱛᱩ ᱨᱮ ᱜᱟᱞᱢᱟᱨᱟᱜ ᱯᱮ, ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱞᱟᱹᱭ ᱟᱠᱚ ᱯᱮ, ᱠᱩᱲᱤ ᱜᱤᱫᱽᱨᱟᱹ ᱠᱚᱣᱟᱜ ᱫᱚ ᱪᱮᱫ ᱠᱟᱹᱢᱤ ᱠᱟᱱᱟ, ᱠᱚᱲᱟ ᱜᱤᱫᱽᱨᱟᱹ ᱠᱚᱣᱟᱜ ᱫᱚ ᱪᱮᱫ ᱠᱟᱹᱢᱤ ᱠᱟᱱᱟ, ᱟᱨ ᱡᱮᱛᱮ ᱟᱹᱛᱩ ᱨᱮᱜᱮ ᱠᱚᱲᱟ ᱠᱩᱲᱤ ᱠᱚ ᱢᱤᱞᱟᱹᱣ ᱠᱟᱛᱮ ᱢᱟᱱᱮ ᱯᱟᱲᱦᱟᱣ ᱫᱚ ᱯᱟᱲᱦᱟᱜ ᱯᱮ ᱛᱟᱵᱚᱱ᱾ ᱯᱮᱭᱟ ᱡᱤᱱᱤᱥ ᱟᱞᱚ ᱯᱮ ᱦᱤᱲᱤᱧᱟ ᱡᱤᱵᱚᱱ ᱨᱮ, ᱯᱟᱲᱦᱟᱭ, ᱞᱟᱲᱟᱭ ᱟᱨ ᱠᱟᱢᱟᱭ᱾ ᱱᱚᱣᱟ ᱫᱚ ᱟᱹᱰᱤ ᱠᱷᱟᱛᱨᱟ ᱡᱤᱱᱤᱥ ᱠᱟᱱᱟ᱾ ᱱᱩᱠᱩ ᱫᱚ ᱟᱢ ᱪᱤᱨᱚᱠᱟᱞ ᱫᱚᱦᱚ ᱦᱩᱭ ᱟᱢᱟ, ᱯᱟᱲᱦᱟᱭ, ᱞᱟᱲᱟᱭ ᱟᱨ ᱠᱟᱢᱟᱭ᱾ ᱯᱟᱲᱦᱟᱜ ᱢᱮ, ᱦᱟᱲᱟᱢᱚᱜ ᱦᱟᱹᱵᱤᱡ, ᱫᱩᱲᱩᱢᱚᱜ ᱦᱟᱹᱵᱤᱡ ᱯᱟᱲᱦᱟᱣ ᱟᱠᱟᱭ ᱛᱟᱦᱮᱱ ᱢᱮ, ᱟᱹᱣᱨᱤᱢ ᱜᱩᱡᱩᱜ ᱦᱟᱹᱵᱤᱡ ᱵᱷᱳᱨ ᱯᱟᱲᱦᱟᱣ ᱟᱠᱟᱭ ᱛᱟᱦᱮᱱ ᱢᱮ᱾ ᱞᱟᱲᱟᱭ, ᱥᱚᱢᱟᱡᱽ ᱞᱟᱹᱜᱤᱫ ᱡᱟᱦᱟᱸ ᱛᱤᱱᱟᱹᱜ ᱥᱚᱝᱜᱷᱚᱨᱥ ᱦᱩᱭᱩᱜᱼᱟ, ᱩᱱᱟᱹᱜ ᱥᱚᱝᱜᱷᱚᱨᱥ ᱟᱠᱟᱭ ᱛᱟᱦᱮᱱ ᱢᱮ᱾ ᱟᱨ ᱠᱟᱢᱟᱭ, ᱟᱢᱟᱜ ᱡᱤᱵᱚᱱ ᱠᱟᱞ ᱨᱮ ᱡᱚᱠᱷᱚᱱᱮᱢ, ᱢᱟᱱᱮ ᱦᱚᱲᱢᱚ ᱫᱟᱲᱮ ᱦᱮᱡ ᱮᱱᱟ, ᱵᱩᱫᱷᱤ ᱫᱟᱲᱮ ᱦᱮᱡ ᱮᱱᱟ, ᱮᱱᱠᱷᱟᱱ ᱫᱚ ᱠᱟᱢᱟᱣ ᱡᱚᱝ ᱢᱮ᱾ ᱟᱢ ᱪᱟᱥᱵᱟᱥ ᱛᱮᱢ ᱠᱟᱢᱟᱣ, ᱪᱮ ᱟᱢ ᱯᱷᱮᱨ ᱵᱮᱯᱟᱨ ᱛᱮᱢ ᱠᱟᱢᱟᱣ, ᱪᱮ ᱟᱢ ᱱᱚᱠᱨᱤ ᱪᱟᱹᱠᱨᱤ ᱛᱮᱢ ᱠᱟᱢᱟᱣ, ᱟᱢ ᱯᱩᱭᱥᱟᱹ ᱴᱟᱠᱟ ᱠᱟᱢᱟᱣ ᱢᱮ᱾ ᱚᱱᱟ ᱛᱮᱫᱚ ᱪᱤᱠᱟ ᱟᱢᱟᱜ ᱚᱲᱟᱜ ᱫᱩᱣᱟᱹᱨ ᱦᱚᱸ ᱠᱮᱴᱮᱡ ᱛᱟᱦᱮᱱᱟ, ᱟᱨ ᱟᱢᱟᱜ ᱟᱹᱛᱩ ᱴᱚᱞᱟ ᱨᱮ ᱦᱚᱸ ᱱᱟᱭ ᱱᱟᱯᱟᱭ ᱛᱟᱦᱮᱱᱟ, ᱟᱨ ᱥᱟᱱᱟᱢᱟᱜ ᱡᱤᱱᱤᱥ ᱛᱮ ᱟᱢ ᱵᱮᱥ ᱛᱮᱢ ᱛᱟᱦᱮᱱᱟ᱾ ᱟᱨ ᱵᱟᱠᱷᱟᱱ ᱛᱟᱦᱞᱮ ᱱᱚᱣᱟ ᱯᱮᱭᱟ ᱡᱤᱱᱤᱥ ᱡᱩᱫᱤ ᱵᱟᱭ ᱛᱟᱦᱮᱱᱟ ᱛᱟᱢ, ᱯᱟᱲᱦᱟᱭ, ᱞᱟᱲᱟᱭ ᱟᱨ ᱠᱟᱢᱟᱭ, ᱮᱱᱠᱷᱟᱱ ᱫᱚ ᱢᱩᱥᱠᱤᱞ ᱮᱱᱟ᱾ ᱯᱟᱲᱦᱟᱭ ᱵᱟᱭ ᱛᱟᱦᱮᱱᱟ, ᱵᱩᱫᱷᱤ ᱫᱤᱥᱟᱹ ᱛᱟᱢ ᱵᱟᱭ ᱦᱤᱡᱩᱜᱼᱟ, ᱱᱟᱣᱟ ᱪᱮᱫ ᱦᱩᱭᱩᱜ ᱠᱟᱱᱟ ᱵᱟᱭ ᱦᱩᱭᱩᱜ ᱠᱟᱱᱟ ᱟᱯᱰᱮᱴ ᱵᱟᱢ ᱧᱟᱢᱟ᱾ ᱮᱱᱠᱷᱟᱱ ᱚᱱᱟ ᱠᱷᱟᱹᱛᱤᱨ ᱯᱟᱲᱦᱟᱭ ᱟᱹᱰᱤ ᱡᱚᱨᱩᱨᱤ ᱜᱮᱭᱟ᱾ ᱟᱨ ᱞᱟᱲᱟᱭ, ᱥᱚᱢᱟᱡᱽ ᱞᱟᱹᱜᱤᱫ ᱥᱚᱝᱜᱷᱚᱨᱥ ᱠᱚᱱᱴᱤᱱᱤᱭᱩ ᱛᱟᱦᱮᱱ ᱢᱮ ᱥᱚᱢᱟᱡᱽ ᱨᱮ, ᱠᱚᱱᱴᱤᱱᱤᱭᱩ, ᱴᱷᱤᱠ ᱜᱮᱭᱟ᱾ ᱟᱨ ᱫᱩᱥᱨᱟᱹ ᱦᱩᱭᱩᱜ ᱠᱟᱱᱟ ᱠᱟᱢᱟᱭ᱾ ᱠᱟᱢᱟᱭ ᱵᱟᱝᱠᱷᱟᱱ ᱫᱚ ᱟᱢᱟᱜ ᱥᱚᱯᱷᱚᱨ ᱛᱟᱢ ᱵᱟᱹᱱᱩᱜ ᱟᱹᱱᱤᱡ, ᱞᱚᱝ ᱞᱟᱥᱴᱤᱝ ᱵᱟᱢ ᱛᱟᱦᱮᱸ ᱫᱟᱲᱮᱭᱟᱜᱼᱟ᱾ ᱠᱟᱨᱚᱱ ᱞᱚᱝ ᱞᱟᱥᱴᱤᱝ ᱞᱟᱹᱜᱤᱫ ᱫᱚ ᱠᱟᱢᱟᱭ᱾ ᱛᱮᱦᱮᱧ ᱥᱩᱠᱢᱟ ᱥᱚᱨᱮᱱ ᱟᱜᱟᱨ ᱠᱚᱱᱴᱤᱱᱤᱭᱩ ᱟᱯᱮ ᱥᱟᱶ ᱩᱭᱦᱟᱹᱨ ᱯᱮ ᱛᱤᱱᱟᱹᱜ ᱫᱤᱱ ᱠᱷᱚᱱᱮ ᱡᱩᱲᱟᱹᱣ ᱟᱠᱟᱱᱟ, 17 ᱠᱷᱚᱱ ᱤᱧ ᱠᱚᱱᱴᱤᱱᱤᱭᱩ ᱥᱚᱢᱟᱡᱽ ᱨᱮ ᱠᱟᱹᱢᱤᱧ ᱮᱦᱚᱵ ᱟᱠᱟᱫᱼᱟ, ᱟᱨ 17, 18, 19, 20, 21 ᱪᱟᱞᱟᱜ ᱠᱟᱱᱟ, ᱱᱤᱛᱚᱜ 22 ᱦᱤᱡᱩᱜ ᱞᱟᱹᱜᱤᱫ, ᱢᱟᱱᱮ 6 ᱥᱟᱞ ᱤᱧ ᱠᱚᱱᱴᱤᱱᱤᱭᱩ ᱞᱟᱜᱟᱛᱟᱨ ᱨᱟᱱᱤᱝ ᱨᱮ ᱢᱤᱱᱟᱹᱧᱟ᱾ ᱤᱧ ᱥᱟᱶ ᱜᱮ ᱟᱹᱰᱤ ᱜᱟᱱ ᱠᱚᱲᱟ ᱠᱚ ᱮᱦᱚᱵ ᱞᱮᱫᱟ, 1 ᱥᱟᱞ 2 ᱥᱟᱞ ᱨᱮ ᱫᱷᱟᱸᱭ ᱫᱷᱩᱸᱭ ᱦᱟᱱᱛᱮ ᱪᱟᱵᱟᱭᱮᱱᱟ ᱠᱚ, ᱱᱟᱛᱮ ᱪᱟᱵᱟᱭᱮᱱᱟ ᱠᱚ, ᱚᱠᱟ ᱯᱷᱮᱢᱤᱞᱤ ᱢᱟᱱᱮ ᱨᱟᱹᱯᱩᱫ ᱮᱱᱟ, ᱚᱠᱟ ᱪᱤᱠᱟᱭᱮᱱᱟ, ᱱᱚᱠᱨᱤ ᱵᱟᱹᱱᱩᱜ ᱟᱹᱱᱤᱡ, ᱦᱟᱱᱠᱟ ᱱᱟᱝᱠᱟ ᱥᱚᱢᱟᱡᱽ ᱨᱮ ᱟᱹᱰᱤ ᱜᱟᱱ ᱦᱚᱲ ᱠᱟᱹᱢᱤ ᱠᱚ ᱤᱪᱪᱷᱟᱹ ᱞᱮᱫᱟ, ᱡᱮᱛᱮ ᱠᱚ ᱪᱟᱵᱟᱭᱮᱱᱟ᱾ ᱞᱮᱠᱤᱱ ᱟᱯᱱᱟᱨ ᱫᱚ ᱨᱮᱜᱩᱞᱟᱨ, ᱢᱮᱱᱠᱷᱟᱱ ᱟᱯᱱᱟᱨ ᱴᱷᱮᱱ ᱚᱱᱟ ᱯᱷᱚᱨᱢᱩᱞᱟ ᱢᱮᱱᱟᱜᱼᱟ᱾ ᱚᱱᱟ ᱯᱷᱚᱨᱢᱩᱞᱟ ᱟᱫᱷᱟᱨ ᱛᱮᱜᱮ ᱠᱟᱹᱢᱤ ᱪᱟᱞᱟᱜ ᱠᱟᱱᱟ᱾ ᱛᱚᱵᱮ ᱮᱱᱟᱝ ᱤᱧ ᱱᱤᱛᱚᱜ ᱦᱟᱹᱵᱤᱡ ᱢᱤᱱᱟᱹᱧ ᱜᱮᱭᱟ, ᱟᱨ ᱠᱤ ᱵᱟᱝ ᱦᱤᱡᱩᱜ ᱦᱟᱹᱵᱤᱡ ᱦᱚᱸ ᱱᱚᱝᱠᱟ ᱜᱮ ᱠᱟᱹᱢᱤ ᱨᱮᱱᱟᱜ ᱤᱧᱟᱹᱜ ᱯᱩᱨᱟᱹ ᱪᱮᱥᱴᱟ ᱛᱟᱦᱮᱱᱟ᱾ ᱴᱷᱤᱠᱟ, ᱪᱚᱞᱚ ᱥᱟᱱᱟᱢ ᱠᱚ ᱟᱹᱰᱤ ᱟᱹᱰᱤ ᱥᱟᱨᱦᱟᱣ ᱛᱮᱦᱮᱧᱟᱜ ᱜᱟᱞᱚᱪ ᱠᱚ ᱟᱸᱡᱚᱢ ᱞᱟᱹᱜᱤᱫ ᱛᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱫᱚ ᱱᱚᱰᱮ ᱜᱮᱵᱚᱱ ᱢᱩᱪᱟᱹᱫᱟ᱾ ᱢᱟ ᱥᱟᱱᱟᱢ ᱠᱚ ᱡᱚᱦᱟᱨ ᱜᱮ, ᱥᱟᱱᱟᱢ ᱠᱚ ᱵᱤᱫᱟᱹᱭ᱾ ᱡᱚᱦᱟᱨ, ᱡᱚᱦᱟᱨ᱾ ᱡᱚᱦᱟᱨ᱾ ᱡᱚᱦᱟᱨ, ᱡᱚᱦᱟᱨ ᱜᱚᱢᱠᱮ᱾ ᱡᱚᱦᱟᱨ᱾ ᱟᱨᱚ ᱱᱚᱝᱠᱟ ᱜᱮ ᱢᱤᱫ ᱵᱟᱨ ᱦᱚᱲ ᱵᱚᱱ ᱡᱚᱴᱟᱣ ᱧᱟᱢ ᱠᱚᱣᱟ, ᱯᱟᱱᱛᱮ ᱧᱟᱢ ᱠᱚᱣᱟ ᱵᱚᱱ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾